ᱡᱚᱦᱟᱨ ᱜᱮ ᱥᱟᱱᱟᱢ ᱠᱚ, ᱥᱟᱹᱜᱩᱱ ᱡᱚᱦᱟᱨ᱾ ᱟᱨ ᱛᱮᱦᱮᱧᱟᱜ ᱞᱟᱭᱤᱵᱷ ᱨᱮ, ᱛᱮᱦᱮᱧᱟᱜ ᱚᱭᱮᱫᱟᱨ ᱢᱟ ᱱᱚᱛᱮ ᱫᱚ ᱥᱮᱛᱟᱜ ᱯᱟᱹᱞᱤ ᱠᱷᱚᱱᱟᱜ ᱜᱮ ᱟᱹᱰᱤ ᱵᱟᱹᱲᱛᱤ ᱫᱟᱜ ᱮᱫ ᱛᱟᱦᱮᱱ, ᱡᱷᱤᱨᱤ ᱡᱷᱤᱨᱤ ᱫᱟᱜ ᱮᱫ ᱛᱟᱦᱮᱱ᱾ ᱚᱭᱮᱫᱟᱨ ᱫᱚ ᱠᱷᱩᱵ ᱮᱠᱴᱟ ᱥᱩᱵᱤᱫᱷᱟ ᱫᱚ ᱵᱟᱹᱱᱩᱜ ᱛᱟᱵᱚᱱᱟ᱾ ᱟᱨ ᱛᱮᱦᱮᱧ ᱤᱧ ᱫᱚ ᱠᱟᱹᱢᱤ ᱫᱤᱥᱚᱢ ᱨᱮᱜᱮ ᱢᱮᱱᱟᱧ ᱛᱟᱵᱚᱱᱟ᱾ ᱛᱮᱦᱮᱧ ᱫᱚ ᱠᱟᱹᱢᱤ ᱠᱚ ᱵᱚᱱᱫ ᱟᱠᱟᱱᱟ᱾ ᱟᱨ ᱵᱟᱨᱥᱤᱧ, ᱟᱨ ᱢᱤᱫ ᱫᱤᱱᱟᱜ ᱠᱟᱹᱢᱤ ᱛᱟᱦᱮᱸᱭᱮᱱᱟ, ᱟᱫᱚ ᱫᱤᱥᱚᱢ ᱥᱮᱫ ᱨᱩᱣᱟᱹᱲ ᱪᱟᱞᱟᱣ ᱦᱩᱭᱩᱜᱼᱟ᱾ ᱟᱨ ᱛᱮᱦᱮᱧ ᱢᱟ ᱯᱩᱨᱟᱹ ᱪᱷᱩᱴᱤ ᱨᱮᱜᱮ ᱢᱮᱱᱟᱧᱟ᱾ ᱢᱮᱱᱟᱜ ᱞᱤᱧᱟ, ᱵᱟᱨ ᱦᱚᱲ ᱜᱮ ᱢᱮᱱᱟᱜ ᱞᱤᱧᱟ ᱦᱟᱸᱜ᱾ ᱡᱟᱦᱟᱸᱭ ᱤᱧ ᱥᱟᱶᱛᱮ ᱡᱚᱴᱟᱣᱮ ᱛᱟᱦᱮᱸ ᱠᱟᱱᱟ, ᱩᱱᱤ ᱦᱚᱸ ᱢᱮᱱᱟᱭ ᱜᱮᱭᱟ᱾ ᱟᱨ ᱛᱮᱦᱮᱧ ᱫᱚ ᱦᱟᱸᱜ ᱫᱟᱠᱟ ᱠᱚ ᱡᱚᱢ ᱵᱟᱲᱟ ᱦᱩᱭᱱᱟ, ᱠᱟᱹᱢᱤ ᱠᱚᱫᱚ ᱵᱟᱝ ᱦᱩᱭ ᱞᱮᱱᱟ, ᱥᱩᱫᱷᱩ ᱱᱚᱣᱟ ᱫᱤᱥᱚᱢ ᱠᱚᱨᱮ ᱜᱮ ᱟᱹᱪᱩᱨ ᱵᱟᱲᱟ ᱦᱩᱭᱱᱟ᱾ ᱥᱮᱨᱚᱠᱚᱢ ᱱᱚᱣᱟ ᱠᱚᱨᱮ ᱢᱟ ᱚᱱᱠᱟᱱᱟᱜ ᱡᱟᱭᱜᱟ ᱠᱚᱦᱚᱸ ᱵᱟᱹᱱᱩᱜᱼᱟ ᱡᱮ ᱠᱟᱹᱴᱤᱡ ᱟᱯᱮ ᱠᱚᱦᱚᱸᱧ ᱫᱮᱠᱷᱟᱣ ᱫᱟᱲᱮᱭᱟᱯᱮ, ᱚᱱᱠᱟᱱᱟᱜ ᱵᱟᱹᱱᱩᱜᱼᱟ᱾ ᱥᱩᱫᱷᱩ ᱪᱟᱥ ᱫᱤᱥᱚᱢ ᱠᱟᱱᱟ, ᱮᱴᱟᱜ ᱠᱤᱪᱷᱩ ᱫᱚ ᱟᱫᱚ ᱪᱮᱫ ᱦᱚᱸ ᱵᱟᱹᱱᱩᱜᱼᱟ᱾ ᱚᱱᱠᱟᱱ ᱡᱟᱭᱜᱟ ᱠᱚᱫᱚ ᱵᱟᱹᱱᱩᱜᱼᱟ ᱦᱟᱸᱜ ᱫᱤᱥᱚᱢ ᱱᱚᱣᱟ ᱤᱭᱟᱹ ᱨᱮᱫᱚ᱾ ᱢᱚᱴᱟᱢᱩᱴᱤ ᱴᱷᱤᱠ ᱜᱮᱭᱟ᱾ ᱛᱮᱦᱮᱧ ᱫᱚ ᱥᱮᱛᱟᱜ ᱠᱷᱚᱱᱟᱜ ᱜᱮ ᱫᱟᱜ ᱟᱠᱟᱫᱟᱭ, ᱠᱚᱢ ᱠᱚᱢ ᱫᱟᱜ ᱮ ᱧᱩᱨᱦᱟᱹ ᱟᱠᱟᱫᱟᱭ᱾ ᱟᱨ ᱨᱟᱪᱟ ᱠᱚ ᱞᱚᱥᱚᱫ ᱞᱮᱠᱟ, ᱛᱟᱨᱯᱚᱨ ᱦᱩᱭᱩᱜ ᱠᱟᱱᱟ ᱢᱮᱜᱽᱞᱟ ᱢᱮᱜᱽᱞᱟ ᱚᱭᱮᱫᱟᱨ᱾ ᱛᱤᱠᱤᱱ ᱠᱟᱹᱴᱤᱡ ᱱᱟᱥᱮ ᱫᱷᱟᱨᱟ ᱵᱮᱲᱟᱭ ᱧᱮᱧᱟᱢ ᱞᱮᱱᱟᱭ, ᱟᱫᱚ ᱵᱟᱭ ᱧᱮᱧᱟᱢ ᱟᱠᱟᱱᱟᱭ᱾ ᱟᱨ ᱱᱤᱝᱠᱟᱹ ᱜᱮ ᱱᱤᱛᱚᱜ ᱦᱚᱸ ᱚᱭᱮᱫᱟᱨ ᱚᱱᱠᱟᱱ ᱜᱮᱭᱟ, ᱴᱷᱤᱠ ᱜᱮᱭᱟ ᱢᱚᱴᱟᱢᱩᱴᱤ᱾ ᱱᱤᱢᱱᱚ ᱪᱟᱯ ᱞᱮᱠᱟ ᱢᱮᱱᱟᱜᱼᱟ ᱛᱚ, ᱟᱨ ᱚᱱᱟ ᱠᱚᱫᱚ ᱡᱚᱛᱚᱢᱟᱜ ᱜᱮ ᱴᱷᱤᱠ ᱜᱮᱭᱟ᱾ ᱟᱨ ᱛᱟᱦᱮᱱᱟ ᱛᱮᱦᱮᱧ ᱫᱷᱟᱹᱨᱤᱡ, ᱜᱟᱯᱟ ᱠᱷᱟᱱ ᱜᱮ ᱟᱫᱚ ᱵᱟᱝ ᱛᱟᱦᱮᱱᱟ᱾ ᱟᱨ ᱵᱟᱹᱲᱛᱤ ᱫᱟᱜ ᱨᱮᱭᱟᱜ ᱡᱟᱦᱟᱸ ᱠᱚ ᱞᱟᱹᱭ ᱞᱮᱫ ᱛᱟᱦᱮᱸᱫ, ᱚᱱᱠᱟ ᱫᱚ ᱵᱟᱭ ᱫᱟᱜ ᱟᱠᱟᱫᱟᱭ᱾ ᱟᱫᱚ ᱚᱱᱟ ᱠᱷᱟᱹᱛᱤᱨ ᱛᱮ ᱛᱮᱦᱮᱧ ᱫᱚ ᱪᱮᱫ ᱦᱚᱸ ᱠᱟᱹᱢᱤ ᱵᱟᱝ ᱦᱩᱭ ᱞᱮᱱᱟ, ᱯᱩᱨᱟᱹ ᱪᱷᱩᱴᱤ ᱨᱮᱜᱮ ᱢᱮᱱᱟᱜ ᱞᱤᱧᱟ ᱵᱟᱱᱟ ᱦᱚᱲ ᱜᱮ᱾ ᱟᱨ ᱜᱟᱯᱟ ᱢᱤᱫ ᱜᱷᱟᱹᱲᱤ, ᱜᱟᱯᱟ ᱢᱤᱫ ᱫᱤᱱᱟᱜ ᱠᱟᱹᱢᱤ ᱢᱮᱱᱟᱜᱼᱟ, ᱚᱱᱟ ᱪᱟᱵᱟ ᱞᱮᱱᱠᱷᱟᱱ ᱜᱮ ᱦᱟᱸᱜ ᱟᱫᱚ ᱫᱤᱥᱚᱢ ᱛᱮᱞᱤᱧ ᱨᱩᱣᱟᱹᱲ ᱪᱟᱞᱟᱜᱼᱟ, ᱟᱞᱮ ᱫᱤᱥᱚᱢ ᱛᱮ᱾ ᱟᱨ ᱥᱟᱱᱟᱢ ᱠᱚᱜᱮ ᱡᱚᱲᱟᱜ ᱛᱟᱵᱚᱱ ᱯᱮ ᱞᱟᱭᱤᱵᱷ ᱨᱮ, ᱚᱠᱚᱭ ᱠᱚᱯᱮ ᱧᱮᱞᱮᱫ ᱛᱟᱵᱚᱱᱟ ᱵᱟᱯᱮ ᱧᱮᱞᱮᱫ ᱛᱟᱵᱚᱱᱟ, ᱥᱟᱱᱟᱢ ᱠᱚᱜᱮ ᱡᱚᱲᱟᱜ ᱛᱟᱵᱚᱱ ᱯᱮ, ᱨᱚᱯᱚᱲᱟᱵᱚᱱ᱾ ᱚᱱᱟ ᱠᱷᱟᱹᱛᱤᱨ ᱞᱟᱭᱤᱵᱷ ᱦᱮᱡ ᱦᱩᱭ ᱟᱠᱟᱱᱟ ᱦᱟᱸᱜ᱾ ᱟᱨ ᱵᱷᱤᱰᱤᱭᱳ ᱠᱚᱨᱟᱣ ᱢᱟ ᱥᱚᱢᱚᱭ ᱵᱟᱭ ᱧᱟᱢᱚᱜ ᱠᱟᱱ ᱜᱮᱭᱟ ᱚᱱᱠᱟ ᱞᱮᱠᱟᱛᱮ᱾ ᱠᱟᱹᱢᱤ ᱛᱟᱞᱟᱨᱮ ᱛᱟᱦᱮᱸ ᱞᱮᱱᱠᱷᱟᱱ ᱵᱷᱤᱰᱤᱭᱳ ᱠᱚᱦᱚᱸ ᱴᱷᱤᱠ ᱥᱟᱺᱦᱤᱡ ᱵᱟᱝ ᱵᱮᱱᱟᱜᱼᱟ᱾ ᱟᱨ ᱛᱟᱨᱯᱚᱨ ᱵᱷᱤᱰᱤᱭᱳ ᱵᱮᱱᱟᱣ ᱠᱟᱛᱮ ᱦᱚᱸ ᱮᱰᱤᱴᱤᱝ ᱠᱚᱨᱮᱱᱟᱜ ᱥᱚᱢᱚᱭ ᱛᱟᱦᱮᱱᱟ, ᱟᱯᱞᱳᱰ ᱠᱚᱨᱮᱱᱟᱜ ᱥᱚᱢᱚᱭ ᱦᱚᱸ ᱮᱢ ᱫᱚᱨᱠᱟᱨ, ᱛᱟᱦᱚᱞᱮ ᱵᱮᱥ ᱥᱟᱺᱦᱤᱡ ᱟᱯᱞᱳᱰ ᱠᱚᱦᱚᱸ ᱦᱩᱭᱩᱜᱼᱟ᱾ ᱟᱫᱚ ᱟᱯᱞᱳᱰ ᱢᱟ ᱵᱟᱹᱧ ᱫᱟᱲᱮᱭᱟᱜ ᱠᱟᱱ ᱜᱮᱭᱟ, ᱵᱷᱤᱰᱤᱭᱳ ᱵᱮᱱᱟᱣ ᱦᱚᱸ ᱵᱟᱹᱧ ᱫᱟᱲᱮᱭᱟᱜ ᱠᱟᱱᱟ ᱚᱱᱠᱟ ᱞᱮᱠᱟ ᱫᱚ᱾ ᱟᱫᱚ ᱠᱟᱹᱢᱤ ᱛᱟᱞᱟᱨᱮ ᱛᱟᱦᱮᱸ ᱞᱮᱱᱠᱷᱟᱱ ᱵᱷᱟᱹᱭ ᱪᱮᱫ ᱦᱚᱸ ᱥᱚᱢᱚᱭ ᱜᱮ ᱵᱟᱭ ᱧᱟᱢᱚᱜᱼᱟ, ᱥᱟᱹᱨᱤ ᱩᱛᱟᱹᱨ ᱥᱚᱢᱚᱭ ᱜᱮ ᱵᱟᱝ ᱧᱟᱢᱚᱜᱼᱟ᱾ ᱚᱱᱟ ᱵᱷᱤᱛᱤᱨ ᱠᱷᱚᱱᱟᱜ ᱜᱮ ᱥᱚᱨᱴ ᱢᱤᱫ ᱵᱟᱨᱤᱧ ᱮᱢ ᱮᱫᱟ, ᱟᱫᱚ ᱵᱟᱝᱠᱷᱟᱱ ᱞᱚᱝ ᱫᱚ ᱵᱟᱹᱧ ᱮᱢ ᱫᱟᱲᱮᱭᱟᱜ ᱠᱟᱱᱟ᱾ ᱦᱩᱭᱱᱟ ᱢᱤᱫ ᱦᱚᱯᱛᱟ ᱞᱮᱠᱟ ᱯᱟᱞᱮ ᱞᱚᱝ ᱵᱷᱤᱰᱤᱭᱳ ᱠᱚᱫᱚ ᱵᱟᱹᱧ ᱮᱢ ᱫᱟᱲᱮ ᱠᱟᱣᱫᱟ᱾ ᱢᱤᱫ ᱦᱚᱯᱛᱟ ᱞᱮᱠᱟ ᱜᱮ ᱦᱩᱭᱱᱟ, ᱵᱟᱹᱲᱛᱤ ᱜᱮ ᱦᱩᱭ ᱜᱚᱫ ᱮᱱᱟ᱾ ᱟᱫᱚ ᱠᱟᱹᱢᱤ ᱛᱟᱞᱟ ᱛᱟᱞᱟ ᱛᱮᱫᱚ ᱵᱟᱭ ᱜᱟᱱᱚᱜ, ᱵᱮᱱᱟᱣ ᱢᱟ ᱵᱟᱭ ᱜᱟᱱᱚᱜ ᱠᱟᱱ ᱜᱮᱭᱟᱭ, ᱪᱮᱫᱟᱜ ᱥᱮ ᱱᱩᱠᱩᱣᱟᱜ ᱠᱟᱹᱢᱤ ᱵᱷᱤᱛᱤᱨ ᱨᱮ ᱢᱮᱱᱟᱜ ᱵᱚᱱᱟ᱾ ᱦᱟᱭ, ᱦᱮᱞᱳ, ᱱᱚᱢᱚᱥᱛᱮ᱾ ᱵᱚᱝᱜᱮ ᱠᱷᱤᱞᱮ एम्बिलियस। हाय, हेलो, नमस्ते, नमस्ते। और बताओ, आप कहाँ से भाई? ᱵᱚᱝᱜᱮ, ᱵᱚᱝᱜᱮ ᱠᱷᱤᱞᱮ, ᱵᱚᱝᱜᱮ ᱠᱷᱤᱞᱮ। You good? I am very good. और बताओ। और you? I am very good. I am fine. ᱵᱚᱝᱜᱮ ᱠᱷᱤᱞᱮ, where are you from? ᱵᱚᱝᱜᱮ ᱠᱷᱤᱞᱮ᱾ I am good, good. How are day? How is our day? ᱱᱚᱰᱮ ᱠᱷᱟᱱ ᱜᱮᱛᱚ ᱵᱷᱟᱹᱭᱮᱢ ᱡᱟᱞᱟ ᱠᱤᱫᱤᱧᱟ᱾ I am from India. I am from India. Where are you from? ᱵᱚᱝᱜᱮ ᱠᱷᱤᱞᱮ, ᱠᱷᱤᱞᱮ, ᱠᱷᱤᱞᱮ᱾ ᱟᱹᱰᱤ ᱠᱚᱨᱟ ᱠᱚᱨᱟ ᱧᱩᱛᱩᱢ ᱛᱟᱠᱚ᱾ ᱢᱟᱹᱭᱤᱠ ᱢᱟ ᱵᱟᱹᱧ ᱞᱟᱜᱟᱣ ᱫᱟᱲᱮᱭᱟᱫᱟ, ᱦᱤᱲᱤᱧ ᱜᱚᱫ ᱠᱟᱫᱟ, ᱳᱯᱮᱱ ᱨᱮᱜᱮ ᱛᱟᱦᱮᱸᱭᱮᱱᱟ ᱱᱚᱣᱟ ᱫᱚ᱾ I am good, good, good. ᱪᱮᱫ ᱟᱫᱚ ᱱᱩᱭ ᱥᱟᱝ ᱫᱚ ᱪᱮᱫᱠᱟᱢ ᱨᱚᱲᱟ? ᱟᱫᱚ ᱢᱟ ᱨᱚᱲ ᱢᱮ᱾ ᱵᱟᱪᱷᱟ, ᱱᱚᱝᱠᱟᱱ ᱠᱚ ᱡᱩᱫᱤ ᱯᱮᱭᱟ ᱯᱩᱱᱭᱟ ᱠᱚ ᱡᱚᱴᱟᱜᱼᱟ ᱥᱮ, ᱪᱮᱫ ᱛᱮᱞᱟ ᱦᱚᱸ ᱵᱟᱢ ᱮᱢ ᱦᱚᱴᱚ ᱟᱠᱚ, ᱞᱟᱥᱴᱮ ᱮᱜᱮᱨ ᱠᱟᱛᱮ ᱠᱚ ᱫᱟᱹᱲᱟ ᱠᱚ᱾ ᱟᱨᱦᱚᱸ ᱚᱱᱠᱟ ᱜᱮ ᱞᱟᱭᱤᱠ ᱛᱟᱵᱚᱱ, ᱠᱚᱢᱮᱱᱴ ᱛᱟᱵᱚᱱ ᱯᱮ᱾ ᱟᱨ ᱱᱩᱭ ᱢᱟ ᱟᱫᱚ ᱱᱩᱭ ᱥᱟᱝ ᱫᱚ ᱫᱚᱢᱮ ᱫᱚ ᱦᱟᱸᱜ ᱵᱟᱹᱧ ᱜᱟᱱ ᱫᱟᱲᱮᱭᱟ ᱛᱟᱵᱚᱱᱟ᱾ ᱟᱨ ᱵᱟᱹᱠᱤ ᱡᱟᱦᱟᱸ ᱛᱤᱱᱟᱹᱜ ᱜᱮ ᱢᱮᱱᱟᱜ ᱠᱚ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ, ᱟᱯᱮ ᱥᱮᱱᱟᱜ ᱚᱭᱮᱫᱟᱨ ᱠᱚ ᱪᱮᱫᱠᱟ ᱢᱮᱱᱟᱜᱼᱟ? ᱵᱮᱥᱟ ᱥᱮ ᱵᱟᱝ ᱵᱮᱥᱟ, ᱱᱟᱯᱟᱭᱟ ᱥᱮ ᱵᱟᱝ ᱱᱟᱯᱟᱭᱟ? ᱚᱨ ᱵᱟᱛᱟᱣ᱾ ᱫᱟᱜ ᱠᱟᱹᱴᱤᱡ ᱤᱧ ᱧᱩ ᱞᱮᱜᱮ᱾ ᱛᱮᱦᱮᱧ ᱫᱚ ᱮᱠᱫᱚᱢ ᱵᱟᱭᱨᱮ ᱫᱤᱥᱚᱢ ᱜᱮ ᱪᱟᱞᱟᱣᱮᱱ ᱫᱚ ᱞᱟᱭᱤᱵᱷ ᱞᱟᱲᱟ ᱥᱟᱶᱛᱮ᱾ ᱱᱚᱣᱟ ᱫᱤᱥᱚᱢ ᱨᱮᱜᱮ ᱵᱟᱝ ᱟᱹᱪᱩᱨ ᱵᱟᱲᱟ ᱞᱮᱱᱟ᱾ ᱦᱟᱯᱮ ᱟᱨᱚ ᱚᱱᱛᱮ ᱨᱮ ᱛᱤᱱ ᱜᱷᱟᱹᱲᱤᱡ ᱛᱟᱦᱮᱱᱟ, ᱛᱟᱨᱯᱚᱨᱮ ᱟᱫᱚ ᱱᱚᱣᱟ ᱫᱤᱥᱚᱢ ᱨᱮ ᱟᱹᱪᱩᱨ ᱦᱤᱡᱩᱜᱼᱟ, ᱛᱟᱨᱯᱚᱨᱮ ᱱᱟ ᱦᱚᱲ ᱠᱚ ᱧᱟᱢᱟ ᱠᱚ᱾ ᱦᱮᱞᱳ, ᱱᱚᱢᱚᱥᱛᱮ, ᱡᱚᱦᱟᱨ᱾ ᱟᱨᱚ ᱠᱚᱢᱮᱱᱴ ᱛᱟᱵᱚᱱ ᱯᱮ, ᱱᱤᱱᱟᱹᱜ ᱜᱟᱱ ᱦᱚᱲ ᱯᱮ ᱠᱚᱭᱚᱜ ᱟᱠᱟᱫ ᱛᱟᱵᱚᱱᱟ, ᱠᱚᱠᱚᱨ ᱞᱮᱠᱟ ᱠᱚᱢᱮᱱᱴ ᱛᱟᱵᱚᱱ ᱯᱮ᱾ ᱠᱷᱚᱵᱚᱨ ᱠᱚ ᱞᱟᱹᱭ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱵᱟᱹᱱᱩᱜ ᱯᱮᱭᱟ, ᱛᱟᱨᱯᱚᱨ ᱚᱭᱮᱫᱟᱨ ᱠᱚᱨᱮᱱᱟᱜ ᱦᱩᱞᱪᱩᱞ ᱪᱮᱫᱠᱟ ᱢᱮᱱᱟᱜᱼᱟ᱾ ᱥᱮᱛᱟᱜ ᱠᱷᱚᱱᱟᱜ ᱱᱚᱛᱮ ᱢᱟ ᱠᱟᱹᱴᱤᱡ ᱠᱟᱹᱴᱤᱡ ᱮ ᱫᱟᱜ ᱠᱮᱫᱟᱭ, ᱢᱚᱴᱟᱢᱩᱴᱤ ᱴᱷᱤᱠ ᱜᱮᱭᱟ, ᱵᱟᱹᱲᱛᱤ ᱵᱟᱭ ᱫᱟᱜ ᱠᱟᱫᱟ, ᱟᱹᱰᱤ ᱢᱚᱡᱽ ᱜᱮ ᱵᱩᱡᱷᱟᱹᱣ ᱮᱱᱟ, ᱟᱹᱰᱤ ᱱᱟᱯᱟᱭ ᱜᱮ ᱵᱩᱡᱷᱟᱹᱣ ᱮᱱᱟ᱾ ᱟᱨ ᱚᱱᱛᱮ ᱪᱮᱫᱠᱟᱭ ᱫᱟᱜ ᱮᱫᱟᱭ ᱥᱮ ᱵᱟᱝ, ᱞᱟᱹᱭ ᱛᱟᱵᱚᱱ ᱯᱮ᱾ ᱫᱤᱥᱚᱢ ᱫᱤᱥᱚᱢᱤᱧ ᱫᱟᱬᱟ ᱠᱮᱫᱟ᱾ ᱛᱷᱟᱨ ᱛᱷᱟᱨᱟᱜ ᱠᱟᱱᱟ ᱪᱷᱟᱸᱫᱽ ᱦᱚᱸ, ᱩᱱᱟᱹᱜ ᱮ ᱦᱟᱢᱟᱞ ᱟᱠᱟᱱ ᱛᱟᱹᱞᱤᱧᱟ ᱡᱚᱢ ᱡᱚᱢ ᱠᱟᱛᱮ᱾ ᱜᱚᱴᱟ ᱫᱤᱥᱚᱢᱮᱢ ᱫᱟᱬᱟ ᱠᱮᱫᱟ᱾ ᱫᱮᱞᱟ ᱫᱮᱞᱟ ᱛᱮ᱾ ᱤᱧᱟᱹᱜ ᱨᱟᱦᱟ ᱠᱚᱫᱚ ᱵᱟᱭ ᱵᱷᱟᱜᱮᱭᱟ᱾ ᱥᱮᱨᱮᱧ ᱨᱮᱱᱟᱜ ᱤᱪᱪᱷᱟᱹ ᱫᱚ ᱛᱟᱦᱮᱸ ᱠᱟᱱ ᱛᱤᱧᱟᱹ, ᱟᱥᱚᱞ ᱠᱟᱛᱷᱟ ᱦᱩᱭᱩᱜ ᱠᱟᱱᱟ, ᱨᱟᱦᱟ ᱡᱩᱫᱤ ᱵᱮᱥ ᱫᱷᱟᱨᱟ ᱦᱩᱭ ᱠᱚᱜᱼᱟ ᱥᱮ, ᱵᱮᱱᱟᱣ ᱨᱮᱱᱟᱜ ᱥᱩᱡᱳᱜᱽ ᱠᱚ ᱥᱩᱵᱤᱫᱷᱟ ᱠᱚ ᱧᱟᱢ ᱠᱚᱜᱼᱟ ᱥᱮ, ᱨᱟᱦᱟ ᱫᱚ ᱟᱹᱰᱤ ᱢᱚᱡᱽ ᱥᱟᱺᱦᱤᱡ ᱤᱧ ᱵᱮᱱᱟᱣ ᱠᱟᱛᱮ ᱡᱷᱟᱠᱟᱥ ᱡᱷᱟᱠᱟᱥ ᱤᱧ ᱥᱮᱨᱮᱧ ᱠᱮᱭᱟ, ᱟᱹᱰᱤ ᱱᱟᱯᱟᱭ ᱱᱟᱯᱟᱭ ᱤᱧ ᱥᱮᱨᱮᱧ ᱠᱮᱭᱟ᱾ ᱛᱚ ᱠᱟᱛᱷᱟ ᱦᱩᱭᱩᱜ ᱠᱟᱱᱟ, ᱨᱟᱦᱟ ᱨᱮᱦᱚᱸ ᱥᱚᱢᱚᱭ ᱮᱢᱟᱭ ᱦᱩᱭᱩᱜ ᱛᱟᱢᱟ, ᱚᱱᱟ ᱨᱮᱣᱟᱡᱽ ᱦᱩᱭᱩᱜ ᱛᱟᱢᱟ, ᱯᱨᱮᱠᱴᱤᱥ ᱦᱩᱭᱩᱜ ᱛᱟᱢᱟ, ᱛᱟᱦᱚᱞᱮ ᱢᱚᱡᱽ ᱥᱮᱨᱮᱧ ᱟᱸᱡᱚᱢᱚᱜᱼᱟ᱾ ᱟᱨ ᱠᱟᱹᱢᱤ ᱦᱚᱲ ᱢᱟ ᱚᱱᱠᱟ ᱥᱚᱢᱚᱭ ᱜᱮ ᱵᱟᱢ ᱮᱢ ᱫᱟᱲᱮᱭᱟᱜᱼᱟ ᱟᱹᱰᱤ ᱠᱤᱪᱷᱩ ᱡᱤᱱᱤᱥ ᱨᱮᱭᱟᱜ ᱜᱮ᱾ ᱟᱢ ᱞᱟᱡ ᱡᱟᱞᱟᱢ ᱟᱹᱥᱩᱞᱚᱜᱼᱟ ᱥᱮ ᱮᱠᱷᱚᱱ ᱱᱚᱣᱟ ᱠᱚᱨᱮᱱᱟᱜ ᱥᱚᱢᱚᱭ ᱮᱢ ᱮᱢᱟ, ᱟᱹᱰᱤ ᱢᱩᱥᱠᱤᱞ ᱜᱮᱢ ᱯᱟᱲᱟᱣ ᱜᱚᱫᱚᱜᱼᱟ᱾ ᱟᱹᱰᱤ ᱠᱷᱟᱱ ᱟᱹᱰᱤ ᱢᱩᱥᱠᱤᱞ ᱨᱮᱜᱮᱢ ᱧᱩᱨᱦᱟᱹ ᱜᱚᱫᱚᱜᱼᱟ᱾ ᱪᱮᱫᱟᱜ ᱥᱮ ᱱᱚᱣᱟ ᱡᱟᱦᱟᱱ ᱡᱤᱱᱤᱥ ᱨᱮᱭᱟᱜ ᱜᱮ ᱡᱩᱫᱤ ᱥᱚᱢᱚᱭᱮᱢ ᱮᱢ ᱫᱟᱲᱮᱭᱟᱜᱼᱟ, ᱚᱱᱟ ᱡᱤᱱᱤᱥ ᱫᱚ ᱟᱹᱰᱤ ᱱᱟᱯᱟᱭ ᱜᱮ ᱦᱩᱭᱩᱜᱼᱟ ᱟᱨ ᱵᱮᱥ ᱦᱩᱭᱩᱜᱼᱟ᱾ ᱟᱨ ᱡᱩᱫᱤ ᱥᱚᱢᱚᱭ ᱵᱟᱢ ᱮᱢ ᱫᱟᱲᱮᱭᱟᱜᱼᱟ ᱥᱮ ᱵᱟᱢ, ᱥᱚᱢᱚᱭ ᱵᱟᱭ ᱦᱩᱭᱩᱜᱼᱟ, ᱵᱟᱭ ᱤᱭᱟᱹᱜᱼᱟ᱾ ᱛᱟᱦᱟᱸ ᱨᱮ ᱛᱟᱱᱟᱱᱟ ᱛᱟᱨᱱᱟ, ᱛᱟᱦᱟᱸ ᱨᱮ ᱛᱟᱨᱮ, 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 ᱛᱟᱦᱟᱸ ᱨᱮ ᱛᱟᱱᱟᱱᱟ ᱛᱟᱨᱱᱟ, ᱛᱟᱦᱟᱸ ᱨᱮ ᱛᱟᱨᱮ᱾ ᱵᱟᱭ ᱤᱭᱟᱹ ᱞᱮᱱ ᱜᱮ᱾ ᱞᱟᱲᱟ ᱠᱟᱜ ᱜᱤᱧ᱾ ᱤᱧ ᱢᱟᱧ ᱦᱤᱲᱤᱧ ᱜᱚᱫ ᱠᱟᱫᱟ, ᱪᱮᱫ ᱠᱚᱪᱚᱧ ᱢᱚᱱᱮᱭᱟ, ᱢᱟᱭᱤᱠ ᱥᱮᱴ ᱦᱚᱸᱧ ᱦᱤᱲᱤᱧ ᱜᱚᱫ ᱠᱟᱫᱟ᱾ ᱛᱚ ᱢᱟᱭᱤᱠ ᱴᱟᱜ ᱵᱟᱹᱧ ᱥᱮᱴ ᱞᱮᱫᱟ, ᱟᱹᱰᱤ ᱢᱩᱥᱠᱤᱞ ᱜᱤᱧ ᱵᱩᱡᱷᱟᱹᱣ ᱠᱟᱫᱟ᱾ ᱛᱟᱭᱱᱚᱢ ᱛᱤᱧ ᱦᱮᱛᱮᱡ, ᱦᱮᱸ, ᱢᱟᱭᱤᱠ ᱫᱚ ᱵᱟᱹᱧ ᱥᱮᱴ ᱟᱠᱟᱫᱟ᱾ ᱡᱟᱦᱟᱸ ᱱᱚᱣᱟ ᱨᱮᱱᱟᱜ ᱢᱟᱭᱤᱠ ᱠᱟᱱᱟ ᱥᱮ, ᱚᱱᱟᱜᱮ ᱵᱟᱹᱧ ᱥᱮᱴ ᱜᱤᱧ ᱦᱤᱲᱤᱧ ᱜᱚᱫ ᱠᱟᱫᱟ᱾ ᱟᱹᱴᱩ ᱯᱟᱹᱴᱩ ᱞᱟᱭᱤᱵᱷ ᱤᱧ ᱞᱟᱲᱟ ᱜᱚᱫ ᱠᱟᱫᱟ᱾ ᱞᱟᱭᱤᱵᱷ ᱢᱟᱧ ᱞᱟᱲᱟ ᱠᱮᱫ ᱠᱷᱟᱱ ᱫᱚ ᱟᱫᱚ ᱱᱤᱛᱚᱜ ᱵᱚᱱᱫ ᱛᱚ ᱵᱟᱭ ᱜᱟᱱᱚᱜᱼᱟ᱾ ᱟᱫᱚ ᱨᱚᱲ ᱫᱚ ᱦᱟᱸᱜ ᱵᱮᱥ ᱫᱷᱟᱨᱟ ᱵᱟᱯᱮ ᱟᱸᱡᱚᱢ ᱞᱮᱠᱟᱧ ᱵᱩᱡᱷᱟᱹᱣ ᱮᱫᱟ᱾ ᱢᱟᱭᱤᱠ ᱨᱮᱠᱷᱟᱱ ᱫᱚ ᱟᱹᱰᱤ ᱢᱚᱡᱽ ᱫᱷᱟᱨᱟ ᱟᱸᱡᱚᱢ ᱠᱚᱜᱼᱟ᱾ ᱟᱨ ᱢᱟᱭᱤᱠ ᱢᱟᱧ ᱥᱮᱴᱤᱝ ᱴᱟᱜ ᱤᱧ ᱦᱤᱲᱤᱧ ᱠᱮᱫᱟ᱾ ᱟᱢ ᱛᱟᱺᱜᱤ ᱛᱟᱺᱜᱤ ᱛᱮ ᱵᱮᱲᱟᱭ ᱦᱟᱹᱥᱩᱨᱮᱱᱟ, ᱤᱧ ᱛᱟᱺᱜᱤ ᱛᱟᱺᱜᱤ ᱛᱮ ᱵᱮᱲᱟᱭ ᱦᱟᱹᱥᱩᱨᱮᱱᱟ᱾ ᱠᱚᱢᱮᱱᱴ ᱛᱟᱵᱚᱱ ᱯᱮᱭᱟ, ᱠᱚᱢᱮᱱᱴ ᱯᱮ, ᱠᱚᱢᱮᱱᱴ ᱯᱮ᱾ ᱱᱟᱯᱟᱭ ᱱᱟᱯᱟᱭ, ᱢᱚᱡᱽ ᱢᱚᱡᱽ, ᱥᱤᱵᱤᱞ ᱥᱤᱵᱤᱞ ᱠᱚᱢᱮᱱᱴ ᱛᱟᱵᱚᱱ ᱯᱮ᱾ ᱟᱨ ᱯᱮ ᱧᱮᱞᱮᱫ ᱛᱟᱵᱚᱱᱟ᱾ ᱫᱷᱤᱨᱤ ᱛᱤᱧ ᱛᱚᱞᱟ, ᱜᱟᱛᱮ ᱨᱮ ᱢᱚᱱᱮ ᱛᱤᱧ ᱛᱚᱞᱟ᱾ ᱚᱠᱚᱭᱮᱢ ᱠᱚᱭᱚᱜ ᱠᱟᱜ ᱛᱟᱵᱚᱱᱟ, ᱠᱚᱢᱮᱱᱴ ᱢᱮᱥᱮ᱾ ᱡᱟᱦᱟᱸᱭ ᱜᱮ ᱢᱤᱫ ᱦᱚᱲ ᱢᱮᱱᱟᱢ ᱛᱟᱵᱚᱱᱟ, ᱠᱚᱢᱮᱱᱴ ᱛᱟᱵᱚᱱ ᱯᱮ᱾ ᱨᱚᱯᱚᱲᱟᱵᱚᱱ, ᱫᱟᱜ ᱮᱫᱟᱭ ᱥᱮ ᱵᱟᱝ, ᱚᱭᱮᱫᱟᱨ ᱪᱮᱫ ᱠᱟᱱᱟ ᱟᱯᱮ ᱥᱮᱫ? ᱟᱞᱮ ᱥᱮᱱᱟᱜ ᱚᱭᱮᱫᱟᱨ ᱫᱚ ᱥᱮᱛᱟᱜ ᱠᱷᱚᱱᱟᱜ ᱜᱮ ᱢᱮᱜᱷᱞᱟ ᱚᱭᱮᱫᱟᱨ ᱛᱟᱦᱮᱸ ᱠᱟᱱᱟ, ᱱᱤᱛ ᱫᱷᱟᱹᱵᱤᱡ ᱠᱟᱴᱟᱣ ᱠᱟᱱᱟ᱾ ᱟᱨ ᱠᱚᱢ ᱠᱚᱢᱮ ᱫᱟᱜ ᱮᱫ ᱛᱟᱦᱮᱸᱫ, ᱚᱱᱟ ᱢᱟ ᱱᱤᱛ ᱫᱚ ᱵᱟᱹᱱᱩᱜᱼᱟ, ᱟᱹᱰᱤ ᱵᱮᱥ ᱜᱮᱭᱟ ᱱᱤᱛᱚᱜ ᱫᱷᱟᱹᱵᱤᱡ ᱛᱮᱫᱚ᱾ ᱛᱮᱦᱮᱧ ᱫᱚ ᱥᱟᱨᱟᱫᱤᱱ ᱡᱟᱹᱯᱤᱫ ᱛᱮᱜᱮᱞᱤᱧ ᱯᱟᱨᱚᱢ ᱠᱮᱫᱟ ᱱᱤᱱ ᱢᱟᱨᱟᱝ ᱫᱤᱱ᱾ ᱥᱩᱫᱷᱩ ᱞᱤᱧ ᱡᱟᱹᱯᱤᱫ ᱠᱮᱫᱟ, ᱟᱹᱰᱤ ᱢᱚᱡᱽ ᱜᱮᱞᱤᱧ ᱵᱩᱡᱷᱟᱹᱣ ᱠᱮᱫᱟ᱾ ᱫᱤᱱᱟᱹᱢ ᱫᱤᱱ ᱠᱟᱹᱢᱤ ᱵᱟᱲᱟ ᱦᱩᱭ ᱠᱚᱜ ᱛᱟᱦᱮᱸᱫ, ᱟᱫᱚ ᱠᱟᱹᱢᱤ ᱡᱚᱠᱷᱚᱱ ᱪᱷᱩᱴᱤ ᱛᱟᱦᱮᱱᱟ, ᱯᱩᱨᱟᱹᱴᱟ ᱡᱟᱹᱯᱤᱫ, ᱡᱟᱹᱯᱤᱫ ᱠᱷᱚᱱ ᱮᱵᱷᱮᱱ ᱠᱟᱛᱮᱫ ᱜᱮ ᱛᱩᱯᱩᱭᱮᱱᱟᱞᱤᱧ, ᱫᱟᱠᱟ ᱠᱚᱞᱤᱧ ᱡᱚᱢ ᱠᱮᱫ ᱛᱮ ᱦᱚᱸᱜᱼᱚᱭ ᱠᱟᱹᱴᱤᱡ ᱚᱱᱟ ᱠᱚᱨᱮ ᱫᱟᱬᱟ ᱵᱟᱲᱟ ᱦᱩᱭᱱᱟ᱾ ᱠᱚᱢ ᱫᱷᱟᱨᱟ ᱜᱮ ᱫᱟᱬᱟ ᱵᱟᱲᱟ ᱦᱩᱭᱱᱟ, ᱜᱚᱴᱟ ᱥᱮᱫ ᱪᱟᱣ ᱵᱟᱝ ᱦᱩᱭᱱᱟ᱾ ᱛᱟᱨᱟᱥᱤᱧ ᱠᱟᱹᱴᱤᱡ ᱚᱱᱛᱮ ᱪᱟᱣ ᱵᱟᱲᱟ ᱦᱩᱭᱩᱜᱼᱟ᱾ ᱱᱤᱝᱠᱟᱹ ᱠᱟᱛᱮ ᱜᱮ ᱛᱮᱦᱮᱧᱟᱜ ᱫᱤᱱ ᱫᱚᱞᱤᱧ ᱯᱟᱨᱚᱢ ᱦᱚᱪᱚ ᱠᱮᱫᱟ᱾ ᱵᱮᱥ ᱜᱮ ᱵᱩᱡᱷᱟᱹᱣ ᱮᱱᱟ᱾ ᱥᱟᱱᱛᱟᱞ ᱦᱚᱯᱚᱱ ᱫᱚᱯᱮ ᱚᱠᱟ ᱪᱟᱵᱟᱭᱮᱱ ᱛᱟᱵᱚᱱᱟ? ᱵᱟᱹᱱᱩᱜ ᱯᱮᱭᱟ, ᱵᱟᱯᱮ ᱠᱚᱢᱮᱱᱮᱫ ᱛᱟᱵᱚᱱᱟ ᱛᱮᱦᱮᱧ ᱫᱚ᱾ ᱡᱷᱟᱠᱟᱥ ᱡᱷᱟᱠᱟᱥ ᱠᱚᱢᱮᱱ ᱛᱟᱵᱚᱱ ᱯᱮ, ᱟᱹᱰᱤ ᱩᱥᱟᱹᱨᱟ ᱜᱮ ᱠᱚᱢᱮᱱ ᱛᱟᱵᱚᱱ ᱯᱮ, ᱞᱚᱜᱚᱱ ᱞᱚᱜᱚᱱ ᱠᱚᱢᱮᱱ ᱛᱟᱵᱚᱱ ᱯᱮ᱾ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱱᱚᱣᱟ ᱦᱚᱸ ᱞᱟᱹᱭ ᱛᱟᱵᱚᱱ ᱯᱮ᱾ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱ ᱠᱷᱟᱱ, ᱥᱟᱵᱥᱠᱨᱟᱭᱤᱵ ᱠᱟᱛᱟᱵᱚᱱ ᱯᱮ᱾ ᱟᱨ ᱵᱞᱚᱜ ᱵᱷᱤᱰᱤᱭᱳ ᱠᱚᱧ ᱟᱲᱟᱜᱟ, ᱟᱯᱞᱳᱰᱟ, ᱥᱚᱨᱴ ᱵᱷᱤᱰᱤᱭᱳ ᱠᱚᱧ ᱟᱯᱞᱳᱰᱟ, ᱥᱟᱶᱛᱮ ᱪᱮᱫ ᱠᱚ ᱞᱟᱹᱭᱟᱠᱚ, ᱞᱟᱭᱤᱵᱷ ᱠᱚᱧ ᱦᱤᱡᱩᱜ ᱛᱟᱵᱚᱱᱟ, ᱱᱤᱭᱟᱹ ᱠᱚᱜᱮ᱾ ᱟᱨ ᱵᱞᱚᱜ ᱵᱷᱤᱰᱤᱭᱳ ᱫᱚ ᱟᱹᱛᱩ ᱫᱤᱥᱚᱢ ᱨᱮᱱᱟᱜ ᱵᱞᱚᱜ, ᱫᱤᱱᱟᱹᱢ ᱫᱤᱱ ᱟᱞᱮᱭᱟᱜ ᱛᱟᱦᱮᱱ ᱡᱚᱢ ᱧᱩ ᱠᱚᱨᱮᱱᱟᱜ ᱵᱞᱚᱜ ᱵᱷᱤᱰᱤᱭᱳ ᱠᱚᱜᱮᱧ ᱟᱯᱞᱳᱰᱟ, ᱥᱚᱨᱴ ᱵᱷᱤᱰᱤᱭᱳ ᱠᱚ, ᱱᱤᱝᱠᱟᱹᱱᱟᱜ ᱵᱷᱤᱰᱤᱭᱳ ᱠᱚᱜᱮᱧ ᱟᱯᱞᱳᱰ ᱛᱟᱵᱚᱱᱟ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱵᱟᱲᱟᱭ ᱦᱚᱪᱚᱧ ᱛᱟᱵᱚᱱ ᱯᱮ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ ᱟᱨ ᱪᱮᱫ ᱞᱮᱠᱟ ᱢᱮᱱᱟᱜ ᱯᱮᱭᱟ, ᱯᱷᱟᱥᱴ ᱱᱚᱣᱟ ᱠᱟᱹᱴᱤᱡ ᱞᱟᱹᱭ ᱛᱟᱵᱚᱱ ᱯᱮ᱾ ᱪᱤᱠᱟᱹ ᱫᱟᱜ ᱮᱢ ᱟᱨᱮᱡ ᱟᱫᱟ ᱥᱮ ᱪᱮᱫ? ᱪᱮᱫ? ᱚᱱᱛᱮ ᱨᱮ ᱡᱚᱜ ᱟᱫᱟᱢ ᱥᱮ ᱪᱤᱠᱟᱹ ᱟᱫᱟᱢ? ᱟᱫᱟᱹᱧ᱾ ᱡᱚᱜ ᱟᱫᱟᱢ᱾ ᱫᱟᱜ ᱫᱚᱧ ᱫᱩᱞ ᱪᱟᱵᱟ ᱠᱟᱫᱟ, ᱢᱟ ᱪᱮᱫ ᱠᱟᱛᱮ ᱧᱩᱭᱟ? ᱟᱢ ᱠᱤ ᱧᱩᱭᱟ? ᱛᱮᱦᱮᱧ ᱫᱚ ᱫᱟᱜ ᱦᱚᱸ ᱵᱟᱞᱟᱝ ᱟᱹᱜᱩ ᱠᱟᱫᱟ, ᱱᱚᱰᱮ ᱦᱚᱸᱛᱚ ᱵᱟᱠᱚ ᱟᱲᱟᱜ ᱠᱟᱫᱟ᱾ ᱛᱮᱦᱮᱧ ᱫᱚ ᱟᱹᱰᱤ ᱛᱟᱜᱽᱲᱟ ᱞᱟᱭᱤᱵᱷ ᱤᱧ ᱞᱟᱲᱟ ᱠᱮᱫ ᱛᱮ ᱦᱚᱲ ᱵᱟᱠᱚ ᱡᱚᱲᱟᱜ ᱠᱟᱱᱟ ᱥᱮ ᱪᱮᱫ? ᱠᱟᱹᱢᱤ ᱨᱮᱠᱚ ᱵᱮᱥᱛᱚ ᱟᱠᱟᱱᱟ᱾ ᱱᱤᱝᱠᱟᱹᱱ ᱚᱭᱮᱫᱟᱨ ᱨᱮᱫᱚ ᱦᱚᱲ ᱠᱚ ᱛᱟᱦᱮᱱᱟ ᱭᱟ᱾ ᱚᱠᱟ ᱪᱟᱵᱟᱭᱮᱱᱟ ᱠᱚ? 14 ᱢᱤᱱᱤᱴ ᱦᱩᱭᱮᱱ ᱨᱮᱦᱚᱸ ᱦᱚᱲ ᱜᱮ ᱵᱟᱠᱚ ᱦᱮᱡ ᱞᱮᱱᱟ᱾ ᱚᱠᱟ ᱫᱤᱥᱚᱢ ᱨᱮ ᱪᱚ ᱪᱟᱣ ᱮᱱᱟ, ᱪᱮᱫ ᱠᱚᱪᱚ ᱠᱚᱢᱮᱱᱴ ᱟᱠᱟᱫ ᱛᱮ ᱤᱝᱞᱤᱥ ᱛᱮ᱾ ᱯᱮᱭᱟᱭ ᱠᱚᱢᱮᱱᱴ ᱠᱮᱫᱟ, ᱵᱟᱝ ᱵᱷᱟᱜᱮᱭᱮᱱᱟ᱾ ᱠᱚᱢᱮᱱᱴ ᱠᱟᱫᱟᱭ, ᱱᱚᱣᱟ ᱜᱮ ᱟᱹᱰᱤ ᱢᱟᱨᱟᱝ᱾ ᱱᱮᱜᱽᱨᱳ ᱯᱷᱮᱜᱽᱨᱳ ᱵᱟᱠᱷᱟᱱ ᱵᱟᱠᱚ ᱦᱩᱭᱩᱜᱼᱟ, ᱚᱱᱠᱟ ᱫᱚ ᱵᱟᱝ᱾ ᱡᱟᱹᱯᱤᱫ ᱥᱟᱱᱟᱧ ᱠᱟᱱ ᱫᱚ ᱫᱚᱦᱲᱟ ᱛᱮ ᱟᱨᱦᱚᱸ᱾ ᱥᱟᱰᱮᱭᱮᱱᱟ 3ᱴᱟ᱾ ᱛᱮᱛᱟᱝ ᱥᱤᱨᱟᱞᱤ ᱠᱤᱥᱠᱩ, ᱥᱟᱹᱜᱩᱱ ᱡᱚᱦᱟᱨ᱾ ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮ ᱫᱚ ᱫᱟᱫᱟ? ᱯᱞᱤᱡᱽ ᱞᱟᱹᱭ ᱢᱮ᱾ ᱟᱹᱰᱤ ᱢᱚᱡᱽ ᱟᱨ ᱟᱹᱰᱤ ᱨᱟᱹᱥᱠᱟᱹ ᱥᱟᱞᱟᱜ ᱜᱮ ᱢᱮᱱᱟᱜ ᱞᱮᱭᱟ᱾ ᱟᱨ ᱤᱧ ᱢᱟ ᱦᱟᱱᱮ ᱠᱟᱹᱢᱤ ᱫᱤᱥᱚᱢ ᱨᱮᱧ ᱥᱮᱴᱮᱨ ᱟᱠᱟᱱ ᱛᱟᱵᱚᱱᱟ, ᱱᱚᱛᱮ ᱨᱮᱜᱮ ᱢᱮᱱᱟᱧ ᱜᱮᱭᱟ᱾ ᱟᱨ ᱜᱟᱯᱟ ᱫᱷᱟᱹᱵᱤᱡ ᱛᱟᱦᱮᱸ ᱦᱩᱭᱩᱜᱼᱟ, ᱢᱮᱭᱟᱝ ᱛᱮᱫᱚ ᱚᱲᱟᱜ ᱛᱮ ᱥᱮᱴᱮᱨ ᱦᱩᱭᱩᱜᱼᱟ ᱦᱟᱸᱜ᱾ ᱟᱢᱜᱮ ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱢᱮ ᱛᱟᱵᱚᱱᱟ? ᱵᱮᱥ ᱜᱮᱭᱟᱢ ᱥᱮ ᱵᱟᱝ? ᱛᱮᱛᱟᱝ ᱥᱤᱨᱟᱞᱤ ᱠᱤᱥᱠᱩ᱾ ᱤᱧ ᱫᱚ ᱦᱟᱸᱜ ᱢᱚᱡᱽ ᱜᱮ ᱢᱤᱱᱟᱹᱧᱟ ᱟᱨ ᱵᱮᱥ ᱜᱮ᱾ ᱚᱲᱟᱜ ᱥᱮᱫ ᱦᱚᱸᱧ ᱯᱷᱳᱱ ᱞᱮᱫᱟ ᱦᱟᱸᱜ, ᱩᱱᱠᱩ ᱦᱚᱸ ᱱᱟᱯᱟᱭ ᱜᱮᱭᱟ ᱠᱚ᱾ ᱱᱤᱭᱟᱹ ᱜᱷᱟᱹᱲᱤ ᱫᱚ ᱪᱟᱸᱫᱚ ᱵᱚᱸᱜᱟ ᱟᱥᱤᱨᱵᱟᱫᱽ ᱛᱮ ᱟᱹᱰᱤ ᱢᱚᱡᱽ ᱫᱷᱟᱨᱟ ᱜᱮ ᱢᱮᱱᱟᱜ ᱞᱮᱭᱟ ᱥᱟᱱᱟᱢ ᱠᱚᱜᱮ, ᱚᱲᱟᱜ ᱨᱮᱱ ᱥᱟᱱᱟᱢ ᱠᱚᱜᱮ᱾ ᱤᱧ ᱦᱚᱸ ᱢᱚᱡᱽ ᱜᱤᱭᱟᱹᱧ᱾ ᱟᱨ ᱥᱮᱛᱟᱜ ᱜᱮ ᱦᱟᱸᱜ ᱵᱷᱤᱰᱤᱭᱳ ᱠᱚᱞ ᱠᱚᱛᱮ ᱜᱮ ᱨᱚᱯᱚᱲ ᱵᱟᱲᱟ ᱦᱩᱭᱱᱟ᱾ ᱟᱨ ᱛᱮᱦᱮᱧ ᱫᱚ ᱵᱟᱝ, ᱜᱟᱯᱟ ᱦᱟᱸᱜ ᱛᱮᱦᱮᱧ ᱪᱟᱞᱟᱣ ᱨᱮᱭᱟᱜ ᱠᱟᱛᱷᱟ ᱛᱟᱦᱮᱸ ᱠᱟᱱᱟ᱾ ᱤᱧ ᱫᱚ ᱱᱟᱯᱟᱭ ᱜᱮ ᱢᱮᱱᱟᱧᱟ ᱫᱟᱫᱟ᱾ ᱟᱪᱪᱷᱟ, ᱟᱹᱰᱤ ᱢᱚᱡᱽ᱾ ᱱᱤᱝᱠᱟᱹ ᱜᱮᱵᱚ ᱛᱟᱦᱮᱱᱟ ᱟᱹᱰᱤ ᱯᱷᱩᱨᱛᱤ ᱥᱟᱞᱟᱜ ᱟᱨ ᱱᱟᱯᱟᱭ ᱜᱮ᱾ ᱟᱨ ᱱᱚᱛᱮᱱᱟᱜ ᱠᱟᱹᱢᱤ ᱢᱟᱧ ᱯᱩᱨᱟᱹᱣ ᱜᱚᱫ ᱠᱟᱫᱟ᱾ ᱛᱮᱦᱮᱧ ᱪᱟᱞᱟᱣ ᱨᱮᱭᱟᱜ ᱠᱟᱛᱷᱟ ᱛᱟᱦᱮᱸ ᱠᱟᱱᱟ, ᱛᱮᱦᱮᱧ ᱢᱟ ᱵᱟᱝ ᱠᱚ ᱪᱟᱞᱟᱣ ᱦᱚᱪᱚᱣᱟᱜ ᱞᱤᱧᱟ᱾ ᱜᱟᱯᱟ ᱦᱟᱸᱜ, ᱜᱟᱯᱟ ᱦᱚᱸᱠᱚ ᱞᱟᱹᱭᱫᱟ ᱦᱟᱸᱜ ᱛᱟᱦᱮᱱ ᱵᱤᱱ ᱟᱨ ᱢᱮᱭᱟᱝ ᱛᱮᱫᱚ ᱪᱟᱞᱟᱜ ᱵᱤᱱ, ᱠᱟᱹᱢᱤ ᱠᱚᱞᱤᱧ ᱪᱟᱵᱟ ᱟᱠᱟᱫ ᱛᱟᱠᱚᱣᱟ ᱦᱟᱸᱜ᱾ ᱟᱨ ᱜᱟᱯᱟ ᱛᱮᱫᱚ ᱦᱟᱸᱜ ᱟᱞᱮ ᱚᱲᱟᱜ ᱛᱤᱧ ᱥᱮᱴᱮᱨ ᱜᱚᱫᱚᱜᱼᱟ᱾ ᱟᱨ ᱱᱚᱰᱮ ᱢᱟ ᱛᱟᱦᱮᱸ ᱠᱟᱛᱮ ᱵᱷᱤᱰᱤᱭᱳ ᱵᱮᱱᱟᱣ ᱜᱮ ᱵᱟᱝ ᱦᱩᱭ ᱞᱮᱱᱟ, ᱞᱚᱝ ᱵᱷᱤᱰᱤᱭᱳ ᱦᱚᱸ ᱵᱮᱱᱟᱣ ᱜᱮ ᱵᱟᱝ ᱦᱩᱭ ᱞᱮᱱᱟ, ᱥᱚᱨᱴ ᱵᱷᱤᱰᱤᱭᱳ ᱢᱤᱫ ᱵᱟᱨ ᱵᱮᱱᱟᱣ ᱵᱟᱲᱟ ᱦᱩᱭᱩᱜ ᱠᱟᱱ ᱛᱟᱦᱮᱸᱫ᱾ ᱟᱨ ᱞᱚᱝ ᱵᱷᱤᱰᱤᱭᱳ ᱢᱟ ᱵᱮᱱᱟᱣ ᱜᱮ ᱵᱟᱹᱧ ᱫᱟᱲᱮᱭᱟᱫᱟ, ᱱᱚᱝᱠᱟ ᱵᱮᱥᱛᱚ ᱟᱨ ᱠᱟᱹᱢᱤ ᱛᱟᱞᱟᱨᱮ ᱛᱟᱦᱮᱸ ᱦᱩᱭ ᱞᱮᱱᱟ᱾ ᱚᱲᱟᱜ ᱤᱧ ᱪᱟᱞᱟᱜ ᱠᱟᱱᱟ ᱫᱟᱫᱟ᱾ ᱟᱪᱪᱷᱟ, ᱫᱤᱥᱚᱢ ᱛᱮᱢ ᱥᱮᱴᱮᱨᱚᱜ ᱠᱟᱱ ᱛᱟᱵᱚᱱᱟ, ᱟᱹᱰᱤ ᱟᱭᱢᱟ᱾ ᱟᱨ ᱜᱟᱹᱰᱤ ᱫᱚ ᱛᱤᱥᱮᱢ ᱫᱮᱡᱚᱜ ᱠᱟᱱ ᱛᱟᱵᱚᱱᱟ ᱦᱟᱸᱜ? ᱟᱹᱰᱤ ᱱᱟᱯᱟᱭ ᱠᱟᱛᱷᱟ, ᱟᱹᱰᱤ ᱫᱤᱱ ᱯᱚᱨᱮᱢ ᱪᱟᱞᱟᱜ ᱠᱟᱱ ᱛᱟᱵᱚᱱᱟ, ᱟᱹᱰᱤ ᱨᱟᱹᱥᱠᱟᱹ ᱨᱮᱭᱟᱜ ᱠᱷᱚᱵᱚᱨ ᱠᱟᱱᱟ᱾ ᱟᱨ ᱵᱮᱥᱛᱮ ᱪᱟᱞᱟᱜ ᱛᱟᱵᱚᱱ ᱢᱮ᱾ ᱟᱨ ᱱᱚᱝᱠᱟ ᱞᱟᱭᱤᱵᱷ ᱨᱮᱞᱮ ᱦᱤᱡᱩᱜᱼᱟ ᱦᱟᱸᱜ, ᱡᱚᱭᱮᱱᱚᱜ ᱛᱟᱵᱚᱱ ᱢᱮ ᱟᱹᱛᱩ ᱫᱤᱥᱚᱢ ᱠᱷᱚᱱᱟᱜ ᱦᱚᱸ᱾ ᱟᱹᱛᱩ ᱫᱤᱥᱚᱢ ᱨᱮ ᱪᱟᱞᱟᱣ ᱞᱮᱱᱠᱷᱟᱱ ᱢᱟ ᱟᱹᱰᱤ ᱜᱟᱱ ᱜᱮ ᱠᱟᱹᱢᱤ ᱛᱟᱦᱮᱸ ᱜᱚᱫᱚᱜᱼᱟ, ᱮᱱᱛᱮ ᱨᱮᱦᱚᱸ ᱥᱚᱢᱚᱭ ᱡᱩᱫᱤ ᱱᱟᱥᱮ ᱫᱷᱟᱨᱟᱢ ᱧᱟᱢ ᱠᱷᱟᱱ ᱦᱤᱡᱩᱜ ᱢᱮ᱾ ᱜᱳᱣᱟ ᱨᱮ ᱯᱟᱞᱮᱱ ᱢᱮᱱᱟᱭᱟ, ᱴᱷᱤᱠ ᱵᱟᱹᱧ ᱩᱭᱦᱟᱹᱨ ᱫᱟᱲᱮᱭᱟᱜ ᱠᱟᱱᱟ᱾ ᱛᱮᱛᱟᱝ ᱥᱤᱨᱟᱞᱤ ᱠᱤᱥᱠᱩ ᱦᱟᱸᱜ, ᱛᱤᱥ ᱠᱚᱛᱮᱢ ᱜᱟᱹᱰᱤ ᱨᱮᱢ ᱫᱮᱡᱚᱜ ᱛᱟᱵᱚᱱᱟ? ᱚᱲᱟᱜ ᱤᱧ ᱪᱟᱞᱟᱜ ᱠᱟᱱᱟ ᱫᱟᱫᱟ᱾ ᱯᱟᱞᱮᱱ ᱫᱮᱡ ᱨᱮᱜᱮ ᱢᱮᱱᱟᱭᱟ, ᱜᱟᱹᱰᱤ ᱪᱮᱛᱟᱱ ᱨᱮᱜᱮ᱾ ᱢᱟᱹᱱᱤ ᱵᱟᱭ ᱡᱚᱲᱟᱣ ᱞᱮᱱᱟ ᱫᱟᱫᱟ? ᱵᱟᱝ, ᱵᱟᱭ ᱦᱮᱡ ᱟᱠᱟᱱᱟ ᱛᱮᱦᱮᱧ ᱢᱟ᱾ ᱦᱚᱸᱜᱼᱚᱭ ᱠᱷᱟᱹᱱᱤᱠ ᱠᱷᱚᱱ 18 ᱢᱤᱱᱤᱴ ᱦᱩᱭᱩᱜ ᱠᱟᱱᱟ ᱛᱮᱦᱮᱧ ᱞᱟᱭᱤᱵᱷ ᱞᱟᱲᱟ ᱠᱟᱛᱮᱫ, ᱵᱟᱭ ᱥᱮᱴᱮᱨ ᱟᱠᱟᱱᱟ ᱦᱟᱸᱜ᱾ ᱯᱟᱞᱮᱱ ᱵᱮᱥᱛᱚ ᱜᱮᱭᱟᱭ, ᱵᱟᱝᱠᱷᱟᱱ ᱩᱱᱤ ᱫᱚᱭ ᱦᱤᱡᱩᱜ ᱜᱮᱭᱟᱭ, ᱡᱚᱭᱮᱱ ᱜᱮᱭᱟᱭ᱾ ᱟᱨ ᱱᱤᱛ ᱢᱟ ᱵᱟᱭ ᱦᱮᱡ ᱟᱠᱟᱱᱟ ᱦᱟᱸᱜ᱾ ᱟᱨ 18 ᱢᱤᱱᱤᱴ ᱦᱩᱭ ᱟᱠᱟᱱᱟ ᱪᱟᱹᱞᱩ ᱠᱟᱛᱮᱫ᱾ ᱟᱫᱚ ᱵᱮᱥᱛᱚᱭ ᱛᱟᱦᱮᱱ ᱢᱟ ᱵᱟᱭ ᱦᱤᱡᱩᱜᱼᱟ ᱯᱟᱞᱮᱱ᱾ ᱟᱨ ᱱᱤᱛᱚᱜ ᱢᱟ ᱵᱮᱥᱛᱚ ᱴᱟᱭᱤᱢ ᱵᱟᱝ, ᱛᱮᱦᱮᱧ ᱛᱚ ᱣᱮᱫᱟᱨ, ᱛᱮᱦᱮᱧ ᱢᱟ ᱥᱮᱴᱟᱨᱰᱮ ᱥᱚᱱᱤᱵᱟᱨ ᱠᱟᱱᱟ, ᱵᱟᱹᱲᱛᱤ ᱥᱚᱢᱚᱭ ᱦᱚᱲ ᱜᱮ ᱦᱟᱸᱜ ᱪᱷᱩᱴᱤ ᱠᱚᱨᱮ ᱠᱚ ᱛᱟᱦᱮᱱᱟᱠᱚ᱾ ᱦᱟᱯ ᱰᱮ ᱞᱮᱠᱟ ᱠᱚ ᱠᱟᱹᱢᱤᱭᱟᱠᱚ ᱥᱚᱨᱠᱟᱨᱤ ᱵᱞᱚᱠ, ᱦᱮᱸ, ᱥᱚᱨᱠᱟᱨᱤ ᱦᱚᱲ ᱢᱟ᱾ ᱟᱨ ᱟᱯᱱᱟᱨ ᱠᱚᱢᱟ ᱫᱤᱱᱟᱹᱢ ᱜᱮ ᱦᱟᱸᱜ ᱪᱷᱩᱴᱤ ᱜᱮ ᱵᱟᱝ ᱛᱟᱦᱮᱱ ᱛᱟᱵᱚᱱᱟ, ᱚᱲᱟᱜ ᱠᱚᱨᱮᱱᱟᱜ ᱠᱟᱹᱢᱤ, ᱛᱟᱨᱯᱚᱨ ᱦᱩᱭᱩᱜ ᱠᱟᱱᱟ ᱠᱟᱹᱢᱤ ᱫᱤᱥᱚᱢ ᱨᱮᱦᱚᱸ᱾ ᱫᱟᱫᱟ, ᱢᱟᱹᱱᱤ ᱵᱮᱜᱚᱨ ᱢᱚᱱᱮ ᱜᱮ ᱵᱟᱝ᱾ ᱥᱟᱹᱨᱤ ᱫᱚ ᱥᱟᱹᱨᱤ ᱜᱮ ᱢᱤᱫᱴᱟᱝ ᱤᱭᱟᱹᱨᱠᱤ ᱴᱷᱟᱴᱴᱟ ᱢᱟᱡᱟᱠ ᱟᱹᱰᱤ ᱢᱚᱡᱽ ᱵᱩᱡᱷᱟᱹᱜᱼᱟ ᱩᱱᱤ ᱥᱟᱞᱟᱜ᱾ ᱟᱨ ᱟᱹᱵᱤᱱ ᱜᱮ ᱦᱟᱸᱜ ᱟᱹᱰᱤ ᱢᱚᱡᱽ ᱢᱚᱥᱛᱤ ᱥᱟᱞᱟᱜ ᱵᱤᱱ ᱠᱟᱛᱷᱟ ᱵᱟᱛᱨᱟᱭ ᱛᱟᱵᱚᱱᱟ, ᱟᱹᱰᱤ ᱢᱚᱡᱟ ᱵᱩᱡᱷᱟᱹᱜᱼᱟ ᱟᱨ ᱞᱟᱭᱤᱵᱷ ᱠᱚᱨᱮ ᱦᱚᱸ᱾ ᱟᱨ ᱱᱤᱛ ᱢᱟ ᱵᱟᱭ ᱦᱮᱡ ᱟᱠᱟᱱᱟᱭ᱾ ᱟᱹᱰᱤ ᱨᱟᱹᱥᱠᱟᱹ ᱜᱮ ᱵᱩᱡᱷᱟᱹᱜᱼᱟ᱾ ᱩᱱᱤ ᱢᱟ ᱵᱟᱭ ᱦᱮᱡ ᱟᱠᱟᱱᱟᱭ, ᱵᱟᱠᱷᱟᱱ ᱟᱹᱰᱤ ᱢᱚᱡᱟ ᱧᱚᱜ ᱵᱩᱡᱷᱟᱹᱜᱼᱟ, ᱟᱹᱰᱤ ᱮᱱᱴᱟᱨᱴᱮᱱᱢᱮᱱᱴ ᱵᱩᱡᱷᱟᱹᱜᱼᱟ ᱥᱟᱹᱨᱤᱜᱮ᱾ ᱫᱟᱫᱟ ᱛᱟᱹᱠᱤᱱᱟᱜ ᱞᱟᱭᱤᱵᱷ ᱨᱮᱦᱚᱸ ᱵᱚ ᱡᱚᱲᱟᱜᱼᱟ ᱥᱮ, ᱟᱹᱰᱤ ᱩᱱᱤ ᱵᱟᱭ ᱛᱟᱦᱮᱸ ᱞᱮᱱᱠᱷᱟᱱ ᱢᱚᱡᱟ ᱜᱮ ᱵᱟᱝ ᱟᱹᱭᱠᱟᱹᱜᱼᱟ᱾ ᱛᱟᱨᱯᱚᱨ ᱜᱟᱰᱟ ᱟᱲᱮ ᱫᱟᱫᱟ ᱦᱚᱸᱭ ᱛᱟᱦᱮᱱ ᱢᱟᱭ, ᱟᱨᱦᱚᱸ ᱟᱹᱰᱤ ᱮᱱᱴᱟᱨᱴᱮᱱᱢᱮᱱᱴ, ᱚᱱᱟ ᱞᱟᱭᱤᱵᱷ ᱫᱚ ᱟᱹᱰᱤ ᱢᱚᱡᱽ ᱜᱮ ᱵᱩᱡᱷᱟᱹᱣ ᱜᱚᱫᱚᱜ ᱜᱮᱭᱟ᱾ ᱟᱫᱚ ᱩᱱ ᱠᱚᱛᱚ ᱜᱩᱞᱟᱹ ᱦᱚᱲ ᱢᱮᱱᱟᱜ ᱵᱚᱱᱟ ᱦᱟᱸᱜ, ᱵᱟᱠᱚ ᱡᱚᱲᱟᱣ ᱜᱚᱫᱚᱜ ᱢᱟ, ᱢᱚᱱᱮ ᱠᱟᱹᱴᱤᱡ ᱟᱹᱲᱤᱥ ᱜᱚᱫᱚᱜᱼᱟ᱾ ᱛᱟᱦᱮᱸ ᱞᱮᱱᱠᱷᱟᱱᱮ ᱵᱮᱥ ᱧᱚᱜ, ᱠᱚᱢᱮᱱᱴ ᱠᱚᱨᱮ ᱦᱚᱸ ᱱᱟᱯᱟᱭ ᱵᱩᱡᱷᱟᱹᱜᱼᱟ᱾ ᱛᱟᱨᱯᱚᱨ ᱥᱟᱱᱟᱢ ᱦᱚᱲ ᱠᱚᱢᱮᱱᱴ ᱛᱤᱱᱟᱹᱜ ᱜᱟᱱ ᱠᱚ ᱧᱮᱞᱟ ᱠᱚ, ᱟᱹᱰᱤ ᱜᱟᱱ ᱦᱚᱲ ᱜᱮ ᱮᱱᱴᱟᱨᱴᱮᱱᱢᱮᱱᱴ ᱠᱚ ᱵᱩᱡᱷᱟᱹᱣ ᱜᱚᱫᱟ ᱠᱚ᱾ ᱚᱱᱟ ᱠᱚᱢᱮᱱᱴ ᱠᱚ ᱧᱮᱞ ᱠᱟᱛᱮ ᱦᱚᱸ ᱟᱹᱰᱤ ᱢᱚᱡᱟ ᱜᱮ ᱵᱩᱡᱷᱟᱹᱜᱼᱟ, ᱟᱹᱰᱤ ᱨᱟᱹᱥᱠᱟᱹ ᱜᱮ᱾ ᱛᱮᱦᱮᱧ ᱢᱟ ᱵᱟᱭ ᱡᱚᱲᱟᱣ ᱟᱠᱟᱱ ᱛᱟᱵᱚᱱᱟ ᱤᱧᱟᱹᱜ ᱞᱟᱭᱤᱵᱷ ᱨᱮ, ᱵᱟᱝᱠᱷᱟᱱ ᱦᱤᱡᱩᱜ ᱜᱮᱭᱟᱭ, ᱤᱧᱟᱹᱜ ᱞᱟᱭᱤᱵᱷ ᱨᱮᱦᱚᱸᱭ ᱦᱤᱡᱩᱜ ᱜᱮᱭᱟᱭ᱾ ᱥᱚᱢᱚᱭ ᱠᱚᱨᱮ ᱟᱹᱰᱤ ᱜᱷᱟᱹᱲᱤᱡ ᱜᱮ ᱛᱟᱦᱮᱸ ᱜᱚᱫᱚᱜᱼᱟᱭ᱾ ᱦᱟᱱᱟ ᱢᱟᱲᱟᱝ ᱫᱷᱟᱣ ᱱᱚᱰᱮ ᱠᱷᱚᱱᱟᱜ ᱜᱮ ᱢᱤᱫ ᱫᱷᱟᱣ ᱞᱟᱭᱤᱵᱷ ᱤᱧ ᱪᱟᱹᱞᱩ ᱞᱮᱫ ᱛᱟᱵᱚᱱᱟ, ᱟᱹᱰᱤ ᱜᱷᱟᱹᱲᱤᱡ ᱜᱮ ᱛᱟᱦᱮᱸ ᱠᱟᱱᱟᱭ᱾ ᱟᱹᱰᱤ ᱜᱟᱱ ᱠᱟᱛᱷᱟ ᱠᱚᱜᱮ ᱠᱩᱠᱞᱤ ᱨᱚᱯᱚᱲ ᱵᱟᱲᱟ ᱦᱩᱭᱩᱜ ᱠᱟᱱ ᱛᱟᱦᱮᱸᱫ᱾ ᱢᱟᱹᱱᱤ ᱫᱚ ᱡᱩᱨᱤ ᱯᱟᱹᱨᱤᱭᱟᱭ᱾ ᱫᱟᱫᱟ ᱢᱟᱹᱱᱤ ᱫᱚ ᱡᱩᱨᱤ ᱥᱟᱹᱨᱤᱭᱟᱭ᱾ ᱡᱩᱨᱤ ᱥᱟᱹᱨᱤᱭᱟ, ᱡᱩᱨᱤ ᱯᱟᱹᱨᱤᱭᱟᱭ ᱥᱮ ᱵᱟᱝ ᱦᱟᱸᱜ ᱴᱷᱤᱠ ᱵᱟᱹᱧ ᱞᱟᱹᱭ ᱫᱟᱲᱮᱭᱟᱜ ᱠᱟᱱᱟ ᱦᱟᱸᱜ᱾ ᱟᱫᱚ ᱟᱯᱮ ᱵᱟᱝ ᱠᱩᱞ, ᱥᱤᱝᱜᱮᱞ ᱜᱮᱭᱟᱭ ᱛᱚ, ᱩᱱᱤ ᱛᱚ ᱵᱟᱭ ᱵᱟᱯᱞᱟ ᱟᱠᱟᱱᱟ ᱦᱟᱸᱜ, ᱢᱩᱱᱤ ᱫᱚ᱾ ᱛᱚᱵᱮ ᱟᱹᱰᱤ ᱵᱮᱥ ᱧᱚᱜ ᱜᱮ ᱵᱟᱭ ᱟᱹᱲᱤᱥᱚᱜ ᱜᱮᱭᱟ᱾ ᱢᱤᱫᱴᱟᱝ ᱱᱚᱣᱟ ᱛᱮᱫ ᱟᱹᱰᱤ ᱵᱷᱟᱜᱮ ᱵᱩᱡᱷᱟᱹᱜ ᱛᱟᱭᱟ, ᱟᱹᱰᱤ ᱨᱚᱠᱚᱢ ᱤᱭᱟᱹᱨᱠᱤ ᱴᱷᱟᱴᱴᱟ ᱥᱟᱞᱟᱜ ᱠᱚ ᱢᱮᱱᱟᱭ ᱨᱮᱦᱚᱸ ᱵᱟᱭ ᱟᱹᱲᱤᱥ ᱜᱚᱫᱚᱜ ᱜᱮᱭᱟ᱾ ᱟᱹᱰᱤ ᱵᱮᱥ ᱜᱮ, ᱵᱷᱟᱜᱮ ᱜᱮᱭᱟ ᱢᱚᱴᱟᱢᱩᱴᱤ᱾ ᱟᱹᱰᱤ ᱨᱚᱠᱚᱢᱟᱜ ᱢᱤᱫᱴᱟᱝ, ᱵᱟᱠᱷᱟᱱ ᱡᱷᱚᱛᱚᱢ ᱠᱩᱲᱤ ᱜᱤᱫᱽᱨᱟᱹ ᱵᱟᱝ ᱠᱚ ᱥᱟᱦᱟᱣ ᱠᱚᱣᱟ, ᱟᱹᱰᱤ ᱨᱚᱠᱚᱢ ᱵᱷᱟᱵᱽ ᱛᱮᱠᱚ ᱢᱟᱡᱟᱠ ᱠᱚᱨᱮ ᱦᱚᱸ ᱟᱹᱲᱤᱥ ᱜᱚᱫᱚᱜ ᱟᱠᱚ ᱡᱮ ᱱᱩᱭ ᱫᱚ ᱵᱟᱭ ᱤᱱᱠᱟᱹᱱᱟ᱾ ᱟᱵᱚ ᱢᱟ ᱟᱹᱰᱤ ᱨᱚᱠᱚᱢ ᱴᱷᱟᱴᱴᱟᱭᱟᱵᱚᱱ᱾ ᱛᱚ ᱢᱟᱹᱱᱤ ᱫᱚ ᱤᱧᱤᱡ ᱜᱮ ᱡᱩᱨᱤ ᱥᱟᱹᱨᱤᱭᱟ᱾ ᱟᱪᱪᱷᱟ, ᱚᱱᱟ ᱛᱚ ᱟᱹᱰᱤ ᱱᱟᱯᱟᱭ ᱠᱟᱛᱷᱟ ᱠᱟᱱᱟ᱾ ᱚᱱᱟ ᱫᱚ ᱟᱹᱰᱤ ᱵᱮᱥ ᱠᱟᱛᱷᱟ ᱠᱟᱱᱟ ᱛᱚ᱾ ᱟᱫᱚ ᱯᱷᱳᱱ ᱱᱟᱢᱵᱟᱨ ᱠᱚᱵᱤᱱ ᱮᱯᱮᱢ ᱪᱟᱯᱟᱞ ᱟᱠᱟᱱᱟ ᱥᱮ ᱵᱟᱝ? ᱯᱷᱳᱱ ᱱᱟᱢᱵᱟᱨ ᱛᱟᱦᱮᱸ ᱞᱮᱱᱠᱷᱟᱱ ᱛᱚ ᱟᱹᱰᱤ ᱢᱚᱡᱽ ᱫᱷᱟᱨᱟ ᱜᱮ ᱨᱚᱯᱚᱲ ᱠᱚᱜᱼᱟ ᱵᱤᱱ᱾ ᱟᱫᱚ ᱯᱷᱳᱱ ᱱᱟᱢᱵᱟᱨ ᱠᱚᱢ ᱠᱷᱚᱭ ᱟᱠᱟᱫᱮᱭᱟ ᱥᱮ ᱵᱟᱝ? ᱟᱨ ᱨᱚᱯᱚᱲ ᱠᱚ ᱦᱩᱭ ᱟᱠᱟᱱ ᱛᱟᱵᱤᱱᱟ ᱥᱮ ᱵᱟᱝ? ᱞᱟᱭᱤᱵᱷ ᱨᱮᱢᱟ ᱦᱩᱭᱩᱜ ᱠᱟᱱᱟ᱾ ᱯᱷᱳᱱ ᱱᱟᱢᱵᱟᱨ ᱟᱛᱮᱫ᱾ ᱟᱹᱰᱤ ᱨᱟᱹᱥᱠᱟᱹ ᱨᱮᱭᱟᱜ ᱠᱷᱚᱵᱚᱨ ᱛᱚ᱾ ᱟᱫᱚᱭ ᱨᱮᱵᱮᱱ ᱟᱠᱟᱱᱟᱭ ᱥᱮ ᱵᱟᱝ ᱟᱡ? ᱯᱟᱨᱥᱚᱱᱟᱞ ᱵᱤᱱ ᱨᱚᱯᱚᱲ ᱟᱠᱟᱱᱟ ᱥᱮ ᱵᱟᱝ ᱟᱹᱵᱤᱱ, ᱢᱟᱱᱮ ᱯᱟᱨᱥᱚᱱᱟᱞ ᱵᱷᱟᱵᱽᱛᱮ? ᱱᱚᱣᱟ ᱢᱟ ᱟᱹᱰᱤ ᱨᱟᱹᱥᱠᱟᱹ ᱜᱮ, ᱟᱹᱰᱤ ᱨᱟᱹᱥᱠᱟᱹ᱾ ᱟᱫᱚ ᱟᱹᱵᱤᱱ ᱛᱟᱞᱟ ᱨᱮᱜᱮ ᱦᱟᱸᱜ ᱨᱚᱯᱚᱲ ᱠᱚ ᱟᱫᱚ ᱪᱮᱫᱠᱟ ᱦᱩᱭᱩᱜ ᱠᱟᱱ ᱛᱟᱹᱵᱤᱱᱟ ᱥᱮ ᱵᱟᱝ ᱦᱟᱸᱜ? 2025 ᱨᱮ ᱫᱟᱫᱟ, ᱟᱪᱪᱷᱟ, 2025 ᱨᱮ᱾ 25 ᱢᱟ ᱮᱠᱫᱚᱢ ᱥᱩᱨ ᱨᱮᱜᱮ ᱢᱮᱱᱟᱜᱼᱟ, ᱠᱷᱩᱵ ᱡᱟᱹᱥᱛᱤ ᱥᱟᱺᱜᱤᱧ ᱨᱮ ᱵᱟᱹᱱᱩᱜᱼᱟ᱾ ᱮᱠᱫᱚᱢ ᱛᱮᱦᱮᱧ ᱛᱤᱱᱟᱹᱜ 21 ᱦᱩᱭ ᱜᱚᱫ ᱟᱠᱟᱱᱟ, ᱟᱨ ᱵᱮᱥᱤ ᱫᱤᱱ ᱵᱟᱹᱱᱩᱜᱼᱟ 25 ᱨᱮᱢᱟ᱾ ᱟᱹᱰᱤ ᱥᱩᱨ ᱜᱮᱭᱟ᱾ 2025 ᱫᱚ ᱥᱮᱴᱮᱨ ᱜᱚᱫ ᱠᱟᱫᱟ ᱵᱚᱱ᱾ ᱱᱤᱭᱟᱹ ᱥᱮᱨᱢᱟ ᱫᱚᱵᱚᱱ ᱴᱟᱴᱟ ᱵᱟᱭ ᱵᱟᱭ ᱜᱚᱫ ᱟᱭᱟ, ᱟᱨ ᱱᱚᱜᱼᱚᱭ ᱛᱚ ᱱᱟᱣᱟ ᱥᱮᱨᱢᱟ ᱛᱮᱵᱚ ᱵᱚᱞᱚ ᱞᱮᱱᱠᱷᱟᱱ ᱦᱟᱸᱜ ᱱᱟᱣᱟ ᱥᱮᱨᱢᱟ ᱨᱮᱫᱚ ᱟᱹᱰᱤ ᱟᱭᱢᱟ ᱠᱤᱪᱷᱩ ᱡᱤᱱᱤᱥ ᱢᱚᱱᱮ ᱠᱷᱚᱱᱟᱜ ᱦᱚᱸ ᱟᱹᱨᱩ ᱯᱷᱮᱨᱟᱣ ᱦᱩᱭᱩᱜᱼᱟ᱾ ᱛᱟᱨᱯᱚᱨ ᱛᱤᱱᱟᱹᱜ ᱜᱟᱱ ᱡᱟᱞᱟ ᱡᱷᱟᱢᱮᱞᱟ ᱠᱚ ᱛᱟᱦᱮᱱᱟ, ᱠᱤᱪᱷᱩ ᱠᱚᱴᱷᱟ ᱯᱷᱟᱨᱪᱟ ᱠᱟᱛᱮ ᱱᱟᱣᱟ ᱛᱮ ᱡᱤᱭᱚᱱ ᱛᱟᱲᱟᱢ ᱨᱮᱭᱟᱜ ᱢᱤᱫᱴᱟᱝ ᱟᱹᱰᱤ ᱢᱟᱨᱟᱝ ᱢᱤᱫᱴᱟᱝ ᱩᱫᱽᱫᱚᱢ ᱦᱤᱡᱩᱜᱼᱟ ᱢᱚᱱᱮᱨᱮ, ᱡᱮ ᱱᱟᱣᱟ ᱥᱮᱨᱢᱟ ᱨᱮᱫᱚ ᱱᱟᱣᱟ ᱢᱤᱫᱴᱟᱝ ᱡᱟᱦᱟᱱ ᱡᱤᱱᱤᱥ ᱜᱮ ᱩᱫᱽᱫᱳᱜᱽ ᱤᱧ ᱫᱚᱦᱚᱭᱟ ᱡᱮ ᱱᱚᱣᱟ ᱥᱮ ᱚᱱᱟ ᱢᱤᱫᱴᱟᱝ ᱠᱟᱹᱢᱤ ᱠᱟᱡᱽ ᱦᱚᱲ ᱫᱚ ᱚᱱᱠᱟᱱ ᱡᱟᱦᱟᱱᱟᱜ ᱴᱟᱨᱜᱮᱴ ᱡᱩᱫᱤ ᱛᱟᱦᱮᱱ ᱠᱷᱟᱱ, ᱚᱱᱠᱟ ᱴᱟᱨᱜᱮᱴ ᱥᱟᱵ ᱠᱟᱛᱮ ᱜᱮ ᱤᱱᱟᱹ ᱥᱮᱨᱢᱟ ᱫᱚ ᱦᱟᱸᱜ ᱡᱚᱥ ᱫᱚᱦᱚ ᱦᱩᱭᱩᱜᱼᱟ᱾ ᱟᱨ ᱱᱚᱣᱟ 25 ᱨᱮᱢᱟ ᱟᱹᱰᱤ ᱨᱟᱹᱥᱠᱟᱹ ᱨᱮᱭᱟᱜ ᱠᱷᱚᱵᱚᱨ ᱠᱟᱱᱟ᱾ ᱛᱟᱦᱚᱞᱮ ᱟᱫᱚ ᱵᱤᱱ ᱨᱚᱯᱚᱲ ᱠᱟᱱᱟ ᱥᱮ ᱵᱟᱝ ᱦᱟᱸᱜ ᱯᱷᱳᱱ ᱱᱟᱢᱵᱟᱨ ᱛᱟᱞᱟᱛᱮ? ᱵᱟᱝ, ᱟᱹᱰᱤ ᱵᱷᱟᱜᱮ ᱜᱮᱭᱟ ᱢᱚᱴᱟᱢᱩᱴᱤ, ᱠᱟᱛᱷᱟ ᱵᱟᱛᱨᱟ ᱠᱚᱦᱚᱸ ᱴᱷᱤᱠ ᱜᱮᱛᱟᱭᱟ᱾ ᱡᱟᱦᱟᱸ ᱡᱚᱛᱚ ᱫᱩᱨ ᱱᱚᱣᱟ ᱠᱚᱢᱮᱱᱴ ᱢᱟᱫᱽᱫᱷᱚᱢ ᱛᱮᱜᱮ ᱵᱟᱲᱟᱭ ᱦᱩᱭᱩᱜ ᱠᱟᱱᱟ᱾ ᱮᱵᱟᱨ ᱡᱟ ᱠᱤᱪᱷᱩ ᱦᱚᱞᱮᱣ ᱢᱤᱫᱴᱟᱝ ᱵᱩᱡᱽ ᱧᱟᱢᱚᱜᱼᱟ ᱠᱚ, ᱡᱟᱦᱟᱸᱭ ᱦᱚᱲ ᱜᱮ ᱪᱮᱫ ᱠᱟᱱᱟ ᱠᱚ ᱵᱟᱠᱚ ᱪᱮᱫ ᱠᱟᱱᱟ ᱠᱚ, ᱨᱟᱹᱜᱤ ᱠᱚᱦᱚᱸ ᱵᱟᱹᱱᱩᱜ ᱛᱟᱭᱟ᱾ ᱢᱤᱫᱴᱟᱝ ᱟᱵᱚᱱᱟᱜ ᱞᱟᱭᱤᱵᱷ ᱨᱮᱜᱮ ᱡᱚᱠᱷᱚᱱ ᱵᱚᱱ ᱛᱟᱦᱮᱸ ᱠᱟᱱᱟ, ᱢᱤᱫ ᱵᱟᱨ ᱡᱮ ᱠᱚᱢᱮᱱᱴ ᱞᱮᱫ ᱛᱟᱦᱮᱸᱫ, ᱥᱚᱨᱵᱚᱯᱨᱚᱛᱷᱚᱢ ᱯᱨᱚᱴᱮᱥᱴ ᱫᱚ ᱟᱡ ᱜᱮ ᱦᱟᱛᱟᱣ ᱞᱮᱫ ᱛᱟᱦᱮᱸᱫ ᱡᱮ ᱪᱮᱫᱟᱜ ᱚᱱᱠᱟᱭ ᱠᱚᱢᱮᱱᱟᱭ᱾ ᱟᱹᱰᱤ ᱢᱤᱫᱴᱟᱝ ᱞᱟᱭᱤᱵᱷ ᱨᱮᱜᱮ, ᱱᱚᱣᱟ ᱡᱮ ᱫᱟᱫᱟ ᱛᱟᱹᱠᱤᱱᱟᱜ ᱞᱟᱭᱤᱵᱷ ᱨᱮᱜᱮ, ᱮᱥᱴᱤ ᱫᱟᱫᱟ ᱛᱟᱹᱠᱤᱱᱟᱜ ᱞᱟᱭᱤᱵᱷ ᱨᱮᱜᱮ᱾ ᱟᱫᱚ ᱩᱱᱤ ᱦᱚᱸ, ᱟᱫᱚ ᱠᱚᱛᱚ ᱜᱩᱞᱟᱹ ᱵᱟᱹᱧ ᱞᱟᱹᱭ ᱠᱮᱫᱟ, ᱠᱚᱛᱚ ᱜᱩᱞᱟᱹ ᱦᱚᱲ ᱫᱚ ᱦᱟᱸᱜ ᱢᱟᱡᱟᱠ ᱠᱚ ᱵᱟᱠᱚ ᱥᱚᱡᱽᱡᱚᱭᱟ᱾ ᱛᱚ ᱟᱫᱚ ᱟᱵᱚ ᱢᱟ ᱫᱤᱱᱟᱹᱢ ᱵᱚᱱ ᱢᱟᱡᱟᱠ ᱵᱟᱲᱟᱭᱟᱵᱚᱱ, ᱮᱱᱴᱟᱨᱴᱮᱱᱢᱮᱱᱴ ᱯᱟᱨᱯᱟᱥ ᱛᱮᱜᱮ ᱵᱚᱱ ᱨᱚᱯᱚᱲ ᱵᱟᱲᱟᱜ ᱟᱵᱚᱱ᱾ ᱟᱫᱚ ᱩᱱᱤ ᱫᱚ ᱱᱟᱣᱟᱭ ᱦᱮᱡ ᱞᱮᱱᱟᱭ, ᱟᱫᱚ ᱵᱟᱭ ᱵᱩᱡᱽ ᱫᱟᱲᱮ ᱠᱟᱣᱫᱟᱭ, ᱩᱱᱤᱭᱟᱜ ᱦᱚᱸ ᱜᱟᱹᱞᱛᱤ ᱫᱚ ᱵᱟᱝ ᱠᱟᱱ ᱛᱟᱭᱟ᱾ ᱦᱮᱸ, ᱡᱟᱦᱟᱸᱭ ᱤᱭᱟᱹᱭᱮᱫ ᱛᱟᱦᱮᱸᱫ, ᱩᱱᱤ ᱦᱚᱸ ᱴᱷᱤᱠ ᱜᱮ ᱟᱫᱚ ᱠᱚᱢᱮᱱᱴ ᱞᱮᱫ ᱛᱟᱦᱮᱸᱫ᱾ ᱟᱫᱚ ᱦᱟᱹᱱᱤ ᱫᱚ ᱥᱤᱨᱤᱭᱟᱥ ᱧᱚᱜ ᱞᱮᱱᱟᱭ ᱚᱱᱟᱛᱮ᱾ ᱫᱟᱫᱟ ᱟᱹᱰᱤ ᱠᱩᱲᱤ ᱠᱟᱱᱟᱭ᱾ ᱦᱮᱸ, ᱥᱟᱹᱨᱤ ᱩᱛᱟᱹᱨ ᱜᱮ ᱤᱧ ᱦᱚᱧ ᱞᱟᱹᱭᱫᱟ, ᱟᱹᱰᱤ ᱵᱷᱟᱜᱮ ᱜᱮ᱾ ᱡᱚᱛᱚᱴᱟ ᱢᱚᱴᱟᱢᱩᱴᱤᱧ ᱵᱟᱲᱟᱭ ᱧᱟᱢᱮ ᱠᱟᱱᱟ, ᱠᱚᱢ ᱵᱮᱥᱤ ᱜᱚᱲᱦᱚᱱ ᱥᱮ ᱯᱷᱮᱥ ᱧᱮᱞ ᱛᱮᱦᱚᱸ ᱠᱤᱪᱷᱩ ᱦᱚᱲ ᱫᱚᱠᱚ ᱵᱟᱲᱟᱭ ᱧᱟᱢᱚᱜᱼᱟ, ᱱᱩᱭ ᱦᱚᱲ ᱪᱮᱫ ᱠᱟᱱᱟᱭ ᱵᱟᱭ ᱪᱮᱫ ᱠᱟᱱᱟᱭ, ᱠᱤᱪᱷᱩ ᱢᱟᱱᱮ ᱟᱸᱜᱚᱪ ᱧᱟᱢᱚᱜᱼᱟ ᱠᱚ, ᱵᱩᱡᱽ ᱧᱟᱢᱚᱜᱼᱟ ᱠᱚ ᱡᱮ ᱱᱩᱭ ᱫᱚ ᱱᱚᱝᱠᱟ ᱜᱮᱭᱟᱭ᱾ ᱵᱟᱝ, ᱟᱹᱰᱤ ᱢᱚᱡᱽ ᱜᱮ, ᱤᱧ ᱦᱚᱸ ᱢᱚᱴᱟᱢᱩᱴᱤ ᱵᱷᱟᱜᱮ ᱜᱮ ᱵᱩᱡᱷᱟᱹᱣᱮᱭᱟ᱾ ᱚᱱᱠᱟ ᱤᱭᱟᱹ ᱫᱚ ᱵᱟᱝ, ᱵᱟᱹᱲᱤᱡ ᱞᱮᱠᱟ ᱫᱚ ᱵᱟᱹᱧ ᱵᱩᱡᱷᱟᱹᱣᱮᱭᱟ, ᱴᱷᱤᱠ ᱴᱷᱟᱠ ᱜᱤᱧ ᱵᱩᱡᱷᱟᱹᱣᱮᱭᱟ᱾ ᱡᱚᱛᱚᱴᱟᱧ ᱵᱩᱡᱷᱟᱹᱣ ᱫᱟᱲᱮᱭᱟᱭ ᱠᱟᱱᱟ᱾ ᱟᱫᱚ ᱨᱚᱯᱚᱲ ᱞᱮᱱ ᱠᱷᱟᱱᱮᱢ ᱛᱟᱦᱚᱞᱮ ᱟᱨᱦᱚᱸ ᱵᱟᱹᱲᱛᱤ ᱵᱩᱡᱷᱟᱹᱜᱼᱟ᱾ ᱩᱱᱤ ᱥᱟᱞᱟᱜ ᱵᱩᱜᱤ ᱧᱚᱜ ᱯᱷᱳᱱ ᱱᱟᱢᱵᱟᱨ ᱛᱟᱞᱟᱛᱮ ᱡᱩᱫᱤᱢ ᱨᱚᱯᱚᱲ ᱠᱚᱜᱼᱟ, ᱟᱨᱦᱚᱸ ᱵᱮᱥ ᱵᱩᱡᱷᱟᱹᱜᱼᱟ᱾ ᱛᱟᱦᱚᱞᱮ ᱟᱨᱦᱚᱸ ᱜᱚᱵᱷᱤᱨ ᱵᱷᱟᱵᱽ ᱛᱮᱦᱚᱸᱢ ᱵᱩᱡᱽ ᱫᱟᱲᱮᱭᱟᱭᱟ᱾ ᱟᱨ ᱵᱟᱝ ᱡᱚᱛᱚᱴᱟ ᱠᱚᱢᱮᱱᱴ ᱢᱟᱫᱽᱫᱷᱚᱢ ᱛᱮᱜᱮ, ᱞᱟᱭᱤᱵᱷ ᱠᱚᱨᱮ ᱠᱚᱢᱮᱱᱴ ᱢᱟᱫᱽᱫᱷᱚᱢ ᱛᱮᱜᱮ ᱵᱟᱲᱟᱭ ᱧᱟᱢᱚᱜᱼᱟ᱾ ᱟᱹᱰᱤ ᱵᱮᱥ, ᱟᱹᱰᱤ ᱵᱮᱥ ᱜᱮᱭᱟ ᱢᱚᱴᱟᱢᱩᱴᱤ ᱟᱹᱰᱤ ᱜᱟᱱ᱾ ᱛᱚᱵᱩ ᱡᱮ ᱛᱟᱦᱮᱱᱟᱭ ᱟᱵᱚ ᱥᱟᱞᱟᱜ ᱩᱱᱟᱹᱜ ᱞᱟᱭᱤᱵᱷ ᱨᱮ, ᱮᱱᱴᱟᱨᱴᱮᱱᱢᱮᱱᱴ ᱵᱚᱱ ᱠᱚᱢᱮᱱᱴ ᱵᱟᱲᱟᱭᱟᱵᱚᱱ, ᱨᱟᱹᱥᱠᱟᱹ ᱥᱟᱞᱟᱜ ᱵᱚᱱ ᱠᱚᱢᱮᱱᱴ ᱵᱟᱲᱟᱭᱟᱵᱚᱱ ᱱᱟᱱᱟ ᱦᱩᱱᱟᱹᱨ᱾ ᱟᱹᱰᱤ ᱜᱟᱱ ᱠᱩᱲᱤ ᱜᱤᱫᱽᱨᱟᱹ ᱠᱚᱢᱟ ᱵᱟᱠᱚ ᱛᱟᱦᱮᱸ ᱞᱟᱹᱜᱤᱫᱚᱜᱼᱟ, ᱞᱟᱹᱭᱟ ᱠᱚ ᱵᱟᱠᱚ ᱠᱩᱥᱤᱭᱟᱜᱼᱟ᱾ ᱟᱫᱚ ᱚᱱᱟ ᱞᱟᱭᱤᱵᱷ ᱨᱮᱢᱟ ᱵᱟᱹᱲᱛᱤ ᱦᱚᱲ ᱜᱮ ᱟᱹᱰᱤ, ᱪᱮᱫ ᱤᱧ ᱞᱟᱹᱭᱟ, ᱟᱹᱰᱤ ᱮᱱᱴᱟᱨᱴᱮᱱᱢᱮᱱᱴ ᱦᱚᱲ ᱠᱟᱱᱟ ᱵᱚᱱ᱾ ᱛᱤᱱᱟᱹᱜ ᱜᱟᱱ ᱵᱚᱱ ᱡᱚᱲᱟᱜᱼᱟ ᱥᱮ, ᱟᱹᱰᱤ ᱡᱷᱚᱛᱚ ᱜᱮ ᱟᱹᱰᱤ, ᱢᱟᱱᱮ, ᱪᱮᱫ ᱠᱚ ᱞᱟᱹᱭᱟ ᱠᱚ, ᱩᱡᱟᱹᱲ ᱢᱚᱱᱮ ᱟᱛᱮᱫ, ᱢᱟᱱᱮ, ᱟᱹᱰᱤ ᱨᱟᱹᱥᱠᱟᱹ ᱥᱟᱞᱟᱜ ᱜᱮ ᱚᱱᱟ ᱞᱟᱭᱤᱵᱷ ᱨᱮᱫᱚ ᱨᱚᱯᱚᱲ ᱠᱚ ᱦᱩᱭᱩᱜ ᱛᱟᱵᱚᱱᱟ᱾ ᱟᱹᱰᱤ ᱵᱮᱥ ᱜᱮ, ᱩᱱᱤ ᱦᱚᱸ ᱵᱮᱥ ᱜᱮᱭᱟᱭ, ᱡᱷᱚᱞᱢᱩᱞᱤ ᱦᱚᱸ ᱵᱮᱥ ᱜᱮᱭᱟᱭ, ᱡᱷᱚᱞᱢᱩᱞᱤ ᱦᱚᱸ, ᱩᱱᱤ ᱦᱚᱸ ᱢᱚᱴᱟᱢᱩᱴᱤ ᱟᱹᱰᱤ ᱨᱟᱹᱥᱠᱟᱹᱣᱟᱱ ᱦᱚᱲ ᱜᱮ᱾ ᱠᱚᱢᱮᱱᱴ ᱛᱮᱜᱮ ᱯᱨᱚᱯᱳᱡᱽ ᱦᱩᱭᱩᱜ ᱠᱟᱱᱟ ᱫᱟᱫᱟ᱾ ᱟᱪᱪᱷᱟ, ᱠᱚᱢᱮᱱᱴ ᱢᱟᱫᱽᱫᱷᱚᱢ ᱛᱮᱜᱮ ᱪᱟᱞᱟᱜ ᱠᱟᱱᱟ᱾ ᱟᱫᱚ ᱟᱡ ᱯᱟᱦᱴᱟ ᱠᱷᱚᱱᱟᱜ ᱫᱚ ᱪᱮᱫ, ᱟᱡ ᱥᱮᱫ ᱠᱷᱚᱱᱟᱜ ᱪᱮᱫ ᱨᱮᱵᱮᱱ ᱨᱮᱭᱟᱜ ᱠᱟᱛᱷᱟᱭ ᱫᱟᱭ ᱥᱮ ᱵᱟᱝ? ᱚᱱᱟ ᱢᱟ ᱵᱮᱥ ᱠᱟᱛᱷᱟ ᱠᱟᱱ ᱜᱮᱭᱟ᱾ ᱟᱫᱚ ᱟᱡ ᱮ ᱨᱮᱵᱮᱱ ᱞᱮᱱᱠᱷᱟᱱ ᱛᱟᱦᱚᱞᱮ ᱫᱚ ᱴᱷᱤᱠ ᱜᱮᱭᱟ᱾ ᱟᱫᱚ ᱱᱟᱢᱵᱟᱨ ᱛᱮᱵᱤᱱ ᱨᱚᱯᱚᱲ ᱞᱮᱱᱠᱷᱟᱱ ᱟᱨᱦᱚᱸ ᱯᱟᱞᱮᱱ ᱤᱧᱟᱹᱜ ᱦᱤᱥᱟᱹᱵ ᱛᱮᱫᱚ ᱟᱨᱦᱚᱸ ᱱᱟᱯᱟᱭ ᱠᱚᱜᱼᱟ᱾ ᱟᱫᱚ ᱚᱱᱟ ᱠᱷᱟᱱ ᱫᱚ ᱟᱨᱦᱚᱸ ᱵᱷᱟᱜᱮ ᱵᱮᱥ ᱫᱷᱟᱨᱟ ᱜᱮᱵᱤᱱ ᱨᱚᱯᱚᱲ ᱠᱚᱜᱼᱟ ᱦᱟᱸᱜ᱾ ᱠᱚᱢᱮᱱᱴ ᱢᱟᱫᱽᱫᱷᱚᱢ ᱛᱮᱜᱮ ᱡᱷᱚᱛᱚ ᱠᱤᱪᱷᱩ ᱪᱟᱞᱟᱜ ᱠᱟᱱᱟ᱾ ᱱᱚᱣᱟ ᱢᱟ ᱱᱟᱣᱟ ᱢᱤᱫᱴᱟᱝ ᱴᱨᱮᱱᱰᱤᱝ ᱞᱮᱠᱟ ᱵᱩᱡᱷᱟᱹᱜ ᱠᱟᱱᱟ᱾ ᱯᱟᱹᱦᱤᱞ ᱡᱮᱢᱚᱱ ᱛᱟᱦᱮᱸ ᱠᱟᱱᱟ ᱪᱤᱴᱷᱤ ᱥᱟᱠᱟᱢ ᱢᱟᱫᱽᱫᱷᱚᱢ ᱛᱮ ᱟᱹᱰᱤ ᱠᱤᱪᱷᱩ, ᱟᱹᱰᱤ ᱥᱟᱺᱜᱤᱧ ᱥᱟᱺᱜᱤᱧ ᱨᱮᱱᱟᱜ ᱢᱚᱱᱮ ᱨᱮᱭᱟᱜ ᱠᱟᱛᱷᱟ ᱠᱚ ᱚᱞ ᱠᱳᱞ ᱠᱮᱭᱟ ᱠᱚ᱾ ᱟᱨ ᱱᱤᱛᱚᱜ ᱢᱟ ᱵᱟᱝ, ᱟᱹᱰᱤ ᱵᱮᱥ ᱫᱚᱭ ᱵᱮᱥ ᱜᱮᱭᱟᱭ, ᱧᱮᱞ ᱡᱚᱝ ᱛᱮᱦᱚᱸᱭ ᱵᱮᱥᱟᱭ ᱟᱨ ᱥᱟᱱᱟᱢ ᱞᱮᱠᱟ ᱛᱮᱜᱮ᱾ ᱠᱚᱢᱮᱱᱴ ᱛᱤᱧ ᱛᱟᱺᱜᱤ ᱠᱟᱜ ᱫᱟᱫᱟ᱾ ᱟᱪᱪᱷᱟ, ᱦᱤᱡᱩᱜ ᱠᱟᱱᱟᱭ ᱦᱟᱸᱜ᱾ ᱦᱤᱡᱩᱜ ᱜᱮᱭᱟᱭ ᱦᱟᱸᱜ᱾ ᱛᱟᱦᱮᱱ ᱢᱟᱭ ᱦᱤᱡᱩᱜ ᱜᱮᱭᱟᱭ ᱦᱟᱸᱜ, ᱡᱚᱲᱟᱜ ᱜᱮᱭᱟᱭ, ᱟᱹᱰᱤ ᱜᱷᱟᱹᱲᱤ ᱜᱮ ᱛᱟᱦᱮᱱ ᱜᱮᱭᱟᱭ᱾ ᱤᱧ ᱦᱚᱸ ᱢᱟᱲᱟᱝ ᱫᱷᱟᱣ ᱢᱤᱫ ᱫᱷᱟᱣ ᱠᱚᱢ ᱞᱟᱭᱤᱵᱷ ᱨᱮᱜᱤᱧ ᱛᱟᱦᱮᱸ ᱠᱟᱱᱟ, ᱟᱹᱰᱤ ᱜᱷᱟᱹᱲᱤ ᱜᱮ ᱨᱚᱯᱚᱲ, ᱢᱳᱵᱟᱭᱤᱞ ᱢᱟᱱᱮ ᱤᱭᱟᱹ ᱞᱮᱱ ᱛᱟᱭᱟ, ᱞᱟᱹᱭᱫᱟ ᱪᱮᱫ ᱯᱨᱚᱵᱞᱮᱢ ᱠᱟᱹᱴᱤᱡ ᱦᱩᱭ ᱞᱮᱱ ᱛᱟᱭᱟ, ᱠᱮᱢᱨᱟ ᱨᱮᱱᱟᱜ ᱮᱝᱜᱮᱞ ᱠᱚ ᱪᱮᱫ ᱞᱮᱠᱟ ᱪᱚ ᱞᱟᱹᱭᱫᱟ, ᱪᱮᱫᱠᱟ ᱪᱚ ᱨᱟᱠᱟᱵᱚᱜ ᱠᱟᱱ ᱛᱟᱦᱮᱸᱫ, ᱚᱱᱟ ᱨᱮᱱᱟᱜ ᱡᱮ ᱠᱚᱭ ᱠᱩᱞᱤᱧ ᱠᱟᱱ ᱛᱟᱦᱮᱸᱫ᱾ ᱟᱫᱚ ᱚᱱᱟ ᱛᱟᱭᱱᱚᱢ ᱢᱟ ᱵᱟᱹᱧ ᱠᱩᱞᱤ ᱞᱮᱫᱮᱭᱟ ᱠᱮᱢᱨᱟ ᱠᱚ ᱴᱷᱤᱠ ᱴᱷᱟᱠ ᱢᱮᱱᱟᱜᱼᱟ ᱥᱮ ᱵᱟᱝ᱾ ᱟᱫᱚᱧ ᱢᱮᱛᱟᱭ ᱠᱟᱱ ᱛᱟᱦᱮᱸᱫ, ᱤᱫᱤᱭ ᱢᱮ ᱦᱟᱸᱜ ᱢᱳᱵᱟᱭᱤᱞ ᱫᱚᱠᱟᱱ ᱛᱮᱜᱮ, ᱩᱱᱠᱩ ᱜᱮ ᱦᱟᱸᱜ ᱵᱮᱥ ᱠᱚ ᱤᱭᱟᱹ ᱫᱟᱲᱮᱭᱟᱜᱼᱟ, ᱵᱟᱠᱷᱟᱱ ᱥᱮᱴᱤᱝ ᱠᱚᱨᱮᱱᱟᱜ ᱜᱚᱱᱰᱚᱜᱳᱞ ᱡᱩᱫᱤ ᱵᱟᱝ ᱛᱟᱦᱮᱱ ᱠᱷᱟᱱ ᱴᱷᱤᱠ ᱜᱮ ᱛᱟᱦᱮᱱᱟ᱾ ᱞᱟ ᱪᱮᱫᱠᱟ ᱪᱚ ᱪᱟᱭᱞᱟ ᱪᱚᱭᱞᱚ ᱨᱟᱠᱟᱵᱚᱜ ᱠᱟᱱᱟ, ᱪᱷᱚᱵᱤ ᱠᱚᱦᱚᱸ ᱵᱮᱥ, ᱯᱤᱠᱪᱟᱨ ᱠᱚᱦᱚᱸ ᱵᱮᱥ ᱥᱟᱺᱦᱤᱡ ᱵᱟᱭ ᱦᱩᱭᱩᱜ ᱠᱟᱱᱟ ᱟᱨ ᱞᱟᱭᱤᱵᱷ ᱵᱷᱤᱰᱤᱭᱳ ᱠᱚᱦᱚᱸ ᱵᱟᱭ ᱦᱩᱭᱩᱜ ᱠᱟᱱᱟ᱾ ᱟᱫᱚ ᱯᱟᱞᱮᱱᱮ ᱵᱟᱹᱭᱜᱟᱹᱣ ᱠᱮᱫᱟᱭ ᱥᱮ, ᱟᱫᱚ ᱚᱱᱟ ᱯᱚᱨᱮ ᱫᱚ ᱞᱟᱭᱤᱵᱷ ᱦᱚᱸ ᱵᱟᱭ ᱦᱮᱡ ᱵᱟᱲᱟ ᱟᱠᱟᱱᱟ ᱦᱟᱯᱮ ᱦᱟᱸᱜ᱾ ᱟᱭᱟᱜ ᱞᱟᱭᱤᱵᱷ ᱨᱮᱫᱚ ᱵᱟᱭ ᱦᱮᱡ ᱵᱟᱲᱟ ᱟᱠᱟᱱᱟ ᱚᱱᱟ ᱛᱟᱭᱱᱚᱢ ᱫᱚ᱾ ᱟᱫᱚᱭ ᱞᱟᱹᱭᱫᱟ, ᱠᱮᱢᱨᱟ ᱨᱮᱱᱟᱜ ᱜᱮ ᱤᱭᱟᱹ ᱵᱟᱝ ᱦᱤᱡᱩᱜ ᱠᱟᱱ ᱛᱤᱧᱟᱹ, ᱵᱮᱥ ᱧᱚᱜ ᱵᱟᱭ ᱧᱮᱞᱚᱜ ᱠᱟᱱᱟ, ᱪᱮᱫᱠᱟ ᱪᱚᱧ ᱧᱮᱞᱚᱜ ᱠᱟᱱ ᱛᱟᱦᱮᱸᱫ ᱠᱮᱢᱨᱟ, ᱟᱯᱮ ᱠᱚᱣᱟᱜ ᱡᱮᱢᱚᱱ ᱧᱮᱞᱚᱜᱼᱟ ᱚᱱᱠᱟ ᱫᱚ ᱵᱮᱥ ᱵᱟᱭ ᱧᱮᱞᱚᱜ ᱠᱟᱱᱟ ᱤᱧᱟᱹᱜ ᱫᱚ᱾ ᱟᱫᱚ ᱚᱱᱟ ᱯᱨᱚᱵᱞᱮᱢ ᱜᱮ ᱪᱟᱵᱟᱭᱮᱱ ᱛᱟᱭᱟ ᱥᱮ ᱵᱟᱝ ᱦᱟᱸᱜ, ᱟᱫᱚ ᱵᱟᱝ ᱠᱩᱞᱤ ᱦᱩᱭ ᱠᱟᱱᱟ᱾ ᱦᱚᱞᱟ ᱵᱟᱨᱥᱤᱧ ᱯᱮ ᱢᱟᱦᱟ ᱢᱟ ᱤᱧ ᱢᱟ ᱞᱟᱭᱤᱵᱷ ᱨᱮ ᱠᱟᱹᱴᱤᱡ ᱪᱩᱞᱩᱝ ᱛᱟᱦᱮᱸ ᱠᱟᱛᱮ ᱜᱤᱧ ᱫᱟᱹᱲ ᱟᱠᱟᱫᱟ᱾ ᱱᱤᱛᱚᱜ ᱫᱚ ᱢᱟᱹᱱᱤ ᱫᱚᱭ ᱚᱯᱷᱤᱥ ᱨᱮ ᱢᱮᱱᱟᱭᱟ ᱫᱟᱫᱟ᱾ ᱟᱪᱪᱷᱟ, ᱦᱮᱸ, ᱱᱤᱛᱚᱜ ᱢᱟ ᱛᱟᱦᱮᱱᱟ 4ᱴᱟ ᱚᱱᱠᱟ ᱦᱚᱭᱛᱳ ᱠᱚ ᱪᱷᱩᱴᱤᱜ ᱟᱠᱚ᱾ ᱛᱤᱱᱟᱹᱜ ᱥᱟᱰᱮ ᱠᱟᱱᱟ? 4ᱴᱟ, 4:30᱾ ᱟᱫᱚ ᱩᱱᱠᱩ ᱢᱟ ᱱᱟᱨᱥ ᱤᱭᱟᱹ ᱠᱟᱱᱟ ᱠᱚ ᱦᱟᱸᱜ, ᱰᱟᱠᱛᱟᱨᱤ ᱤᱭᱟᱹ ᱠᱟᱱᱟ ᱠᱚ ᱦᱟᱸᱜ᱾ ᱪᱷᱩᱴᱤ ᱢᱟ ᱪᱮᱫᱠᱟ ᱴᱟᱭᱤᱢ ᱤᱧ ᱦᱚᱸ ᱵᱟᱹᱧ ᱠᱩᱞᱤ ᱵᱟᱲᱟ ᱟᱠᱟᱫᱮᱭᱟ᱾ ᱡᱚᱦᱟᱨ ᱜᱮ ᱥᱳᱱᱟᱢᱟᱞᱟ ᱫᱟᱫᱟ ᱟᱨ ᱛᱳᱭᱳ ᱫᱟᱫᱟ ᱟᱨ ᱦᱤᱞᱤ ᱫᱚ ᱦᱟᱸᱜ ᱵᱟᱹᱱᱩᱭ ᱛᱟᱵᱚᱱᱟ, ᱤᱧ ᱫᱚ ᱠᱟᱹᱢᱤ ᱫᱤᱥᱚᱢ ᱨᱮᱜᱮ ᱢᱤᱱᱟᱹᱧᱟ᱾ ᱟᱨ ᱪᱮᱫ ᱤᱧ ᱞᱟᱹᱭᱫᱟ, ᱦᱮᱸ, ᱠᱟᱹᱢᱤ ᱫᱤᱥᱚᱢ ᱨᱮᱜᱮ ᱢᱤᱱᱟᱹᱧᱟ᱾ ᱱᱚᱛᱮ ᱢᱟᱭ ᱫᱟᱜ ᱮᱫᱟᱭ᱾ ᱡᱚᱦᱟᱨ ᱜᱮ, ᱡᱚᱦᱟᱨ ᱜᱮ ᱤᱧ ᱯᱟᱦᱴᱟ ᱠᱷᱚᱱᱟᱜ ᱦᱚᱸ᱾ ᱟᱢᱟᱜ ᱜᱮᱞᱤᱧ ᱠᱟᱛᱷᱟᱭᱮᱫ ᱛᱟᱦᱮᱸᱫ, ᱡᱤᱭᱟᱹᱞ ᱡᱷᱟᱨᱱᱟ ᱚᱯᱷᱤᱥᱤᱭᱟᱞ᱾ ᱛᱮᱛᱟᱝ ᱥᱨᱮᱞᱤ ᱛᱟᱹᱞᱤᱧ ᱜᱮ ᱠᱮᱢᱨᱟ ᱨᱮᱱᱟᱜ ᱤᱭᱟᱹ ᱜᱮ ᱦᱟᱸᱜ ᱵᱮᱥ ᱮᱱᱟ ᱥᱮ ᱵᱟᱝ, ᱦᱟᱱᱮ ᱢᱟᱲᱟᱝ ᱤᱧᱟᱹᱜ ᱞᱟᱭᱤᱵᱷ ᱨᱮᱜᱮ ᱞᱟᱹᱭᱮᱫ ᱛᱟᱦᱮᱸᱫ, ᱠᱮᱢᱨᱟ ᱴᱷᱤᱠ ᱴᱷᱟᱠ ᱞᱟᱭᱤᱵᱷ ᱵᱷᱤᱰᱤᱭᱳ ᱨᱮ ᱠᱮᱢᱨᱟ ᱵᱟᱭ ᱤᱭᱟᱹᱜ ᱠᱟᱱ ᱛᱟᱦᱮᱸᱫ᱾ ᱟᱫᱚ ᱠᱮᱢᱨᱟ ᱨᱮᱱᱟᱜ ᱤᱭᱟᱹ ᱠᱚᱫᱚ ᱦᱟᱸᱜ ᱯᱨᱚᱵᱞᱮᱢ ᱠᱚᱫᱚᱢ ᱪᱟᱵᱟ ᱠᱮᱫᱟ ᱥᱮ ᱵᱟᱝ ᱦᱟᱸᱜ? ᱴᱷᱤᱠ ᱜᱮᱭᱟ, ᱟᱪᱪᱷᱟ, ᱟᱹᱰᱤ ᱱᱟᱯᱟᱭ᱾ ᱟᱨ ᱵᱷᱤᱰᱤᱭᱳ ᱠᱚᱦᱚᱸ ᱟᱯᱞᱳᱰ ᱛᱟᱵᱚᱱ ᱢᱮ, ᱱᱚᱝᱠᱟ ᱜᱮ ᱦᱟᱸᱜ ᱫᱷᱤᱨᱮ ᱫᱷᱤᱨᱮ ᱠᱚ ᱨᱟᱠᱟᱵ ᱤᱫᱤᱜᱼᱟ ᱥᱟᱵᱥᱠᱨᱟᱭᱵᱟᱨ ᱠᱚᱫᱚ᱾ ᱫᱤᱱᱟᱹᱢ ᱯᱳᱭᱞᱳ ᱯᱳᱭᱞᱳ ᱢᱟ ᱦᱟᱸᱜ ᱵᱟᱠᱚ ᱨᱟᱠᱟᱵ ᱞᱟᱹᱜᱤᱫᱚᱜᱼᱟ᱾ ᱟᱹᱰᱤ ᱢᱚᱱᱮ ᱨᱮᱦᱚᱸ ᱟᱹᱰᱤ ᱦᱟᱨᱠᱮᱛ ᱵᱩᱡᱷᱟᱹᱜᱼᱟ, ᱠᱚᱥᱴᱚ ᱜᱮ ᱵᱩᱡᱷᱟᱹᱜᱼᱟ᱾ ᱠᱤᱪᱷᱩ ᱠᱚ ᱛᱟᱦᱮᱱᱟ ᱚᱱᱠᱟ, ᱟᱨᱦᱚᱸ ᱵᱟᱨᱥᱤᱧ ᱯᱮ ᱢᱟᱦᱟ ᱠᱚᱨᱮ ᱠᱚ ᱵᱟᱲᱦᱟᱜ ᱟᱠᱚ᱾ ᱟᱨ ᱯᱷᱟᱥᱴ ᱛᱮᱢᱟ ᱱᱚᱝᱠᱟ ᱦᱩᱭᱩᱜᱼᱟ, ᱟᱨ ᱦᱮᱥᱴᱮᱜᱽ ᱠᱚ ᱴᱷᱤᱠ ᱥᱟᱺᱦᱤᱡ ᱞᱟᱜᱟᱣ ᱦᱩᱭᱩᱜᱼᱟ, ᱰᱤᱥᱠᱨᱤᱯᱥᱚᱱ ᱦᱚᱸ ᱴᱨᱮᱱᱰᱤᱝ ᱨᱮᱱᱟᱜ ᱴᱚᱯᱤᱠ ᱠᱚ ᱦᱟᱛᱟᱣ ᱠᱟᱛᱮᱫ ᱨᱟᱠᱟᱵ ᱤᱫᱤ ᱦᱩᱭᱩᱜᱼᱟ᱾ ᱛᱚᱵᱮ ᱟᱱᱟᱜ ᱱᱤᱛᱚᱜ ᱵᱟᱝ ᱵᱷᱟᱭᱨᱟᱞᱚᱜ ᱨᱮᱦᱚᱸ ᱛᱟᱭᱱᱚᱢ ᱛᱮ ᱵᱷᱟᱭᱨᱟᱞ ᱨᱮ ᱦᱤᱡᱩᱜᱼᱟ ᱦᱟᱸᱜ᱾ ᱫᱟᱫᱟ, 281 ᱥᱟᱵᱥᱠᱨᱟᱭᱵᱟᱨ ᱠᱚ ᱦᱩᱭ ᱮᱱᱟ᱾ ᱟᱪᱪᱷᱟ, ᱟᱹᱰᱤ ᱟᱭᱢᱟ ᱥᱟᱨᱦᱟᱣ᱾ ᱟᱹᱰᱤ ᱜᱟᱱ ᱠᱚ ᱪᱟᱞᱟᱣ ᱠᱟᱱᱟ, ᱟᱹᱰᱤ ᱠᱚᱢ ᱥᱚᱢᱚᱭ ᱢᱚᱫᱽᱫᱷᱮ ᱨᱮ ᱟᱹᱰᱤ ᱜᱟᱱ ᱠᱚ ᱪᱟᱞᱟᱣ ᱠᱟᱱᱟ᱾ 281 ᱥᱟᱵᱥᱠᱨᱟᱭᱵᱟᱨ ᱢᱟᱱᱮ ᱵᱟᱝᱜᱮ ᱫᱟᱫᱟ, ᱵᱷᱤᱰᱤᱭᱳ ᱥᱚᱨᱴ ᱡᱚᱠᱷᱚᱡ ᱜᱮ ᱟᱹᱰᱤ ᱵᱟᱡᱮ ᱞᱮᱠᱟ ᱠᱟᱫᱟ ᱢᱳᱵᱟᱭᱤᱞ, ᱚᱱᱟᱛᱮ ᱠᱮᱢᱨᱟ ᱯᱨᱚᱵᱞᱮᱢ ᱢᱮᱱᱟᱜᱼᱟ᱾ ᱚ ᱟᱪᱪᱷᱟ, ᱠᱮᱢᱨᱟ ᱯᱨᱚᱵᱞᱮᱢ ᱢᱮᱱᱟᱜ ᱜᱮᱭᱟ ᱮᱠᱷᱚᱱ ᱦᱚᱸ᱾ ᱟᱨ 281 ᱥᱟᱵᱥᱠᱨᱟᱭᱵᱟᱨ ᱢᱟᱱᱮ ᱟᱹᱰᱤ, ᱟᱹᱰᱤ, ᱤᱧ ᱫᱩᱧ ᱢᱚᱱᱮᱭᱟ ᱠᱩᱲᱤ ᱦᱚᱯᱚᱱ ᱨᱮᱱ ᱛᱚ ᱟᱹᱰᱤ ᱵᱟᱹᱲᱛᱤ ᱠᱚ ᱦᱤᱡᱩᱜᱼᱟ ᱠᱚ᱾ ᱥᱚᱨᱴ ᱵᱷᱤᱰᱤᱭᱳ ᱨᱮᱢᱟ ᱟᱹᱰᱤ ᱠᱩᱭᱤᱠᱞᱤ ᱠᱚ ᱦᱤᱡᱩᱜᱼᱟ ᱠᱚ, ᱥᱩᱫᱷᱩ ᱵᱷᱤᱰᱤᱭᱳ ᱰᱟᱞᱟᱣ ᱤᱫᱤ ᱞᱮᱠᱷᱟᱱ ᱜᱮ᱾ 500 ᱠᱨᱚᱥ ᱠᱚᱫᱚ, ᱟᱫᱚ ᱥᱚᱢᱚᱭ ᱠᱚᱨᱮᱱᱟᱜ ᱦᱚᱸ ᱢᱤᱫᱴᱟᱝ ᱤᱭᱟᱹ ᱛᱟᱦᱮᱱᱟ ᱛᱚ, ᱵᱟᱝᱠᱷᱟᱱ ᱫᱚ ᱠᱩᱲᱤ ᱦᱚᱯᱚᱱ ᱥᱚᱨᱴ ᱵᱷᱤᱰᱤᱭᱳ ᱨᱮ ᱦᱮᱡ ᱢᱟᱱᱮ ᱟᱹᱰᱤ ᱞᱚᱜᱚᱱ ᱫᱷᱟᱨᱟ ᱠᱚ ᱦᱤᱡᱩᱜᱼᱟ ᱠᱚ᱾ ᱟᱨ ᱠᱚᱲᱟ ᱦᱚᱯᱚᱱ ᱨᱮᱫᱚ ᱩᱱᱟᱹᱜ ᱦᱟᱸᱜ ᱵᱟᱠᱚ ᱦᱤᱡᱩᱜᱼᱟ ᱠᱚ, ᱥᱚᱢᱚᱭ ᱥᱚᱢᱚᱭ ᱛᱮᱠᱚ ᱦᱤᱡᱩᱜᱼᱟ᱾ ᱴᱨᱮᱱᱰᱤᱝ ᱴᱚᱯᱤᱠ ᱨᱮ ᱡᱩᱫᱤ ᱵᱷᱤᱰᱤᱭᱳ ᱵᱟᱢ ᱵᱮᱱᱟᱣᱟ, ᱟᱨ ᱵᱟᱝ ᱠᱚ ᱦᱮᱡ ᱞᱟᱹᱜᱤᱫᱚᱜᱼᱟ᱾ ᱟᱨ ᱠᱩᱲᱤ ᱦᱚᱯᱚᱱᱟᱜ ᱫᱚ ᱡᱟᱦᱟᱸ ᱞᱮᱠᱟᱱᱟᱜ ᱜᱮ ᱥᱚᱨᱴ ᱵᱷᱤᱰᱤᱭᱳ ᱡᱩᱫᱤ ᱛᱟᱦᱮᱱᱟ, 2024 ᱞᱟᱥᱴ ᱛᱮᱫᱚ 300 ᱠᱚ ᱦᱩᱭᱩᱜᱼᱟ᱾ ᱦᱮᱸ, ᱱᱚᱣᱟ ᱛᱮᱫᱚ 300 ᱠᱚ ᱦᱩᱭᱩᱜᱼᱟ, ᱡᱩᱫᱤ ᱵᱷᱤᱰᱤᱭᱳ ᱴᱷᱤᱠ ᱴᱷᱟᱠ ᱮ ᱮᱢ ᱤᱫᱤᱭᱟᱭ, 300 ᱫᱚᱠᱚ ᱯᱩᱨᱟᱹᱜ ᱠᱟᱱ ᱜᱮᱭᱟ᱾ ᱮᱠᱷᱚᱱᱳ ᱢᱮᱱᱟᱜ ᱜᱮᱭᱟ ᱦᱟᱛ ᱨᱮ 10 ᱫᱤᱱ ᱢᱮᱱᱟᱜᱼᱟ, 81 ᱛᱚ, ᱟᱨ 19ᱴᱤ ᱫᱚ ᱪᱮᱫ ᱦᱚᱸ ᱵᱟᱝ ᱠᱟᱱᱟ, ᱟᱹᱰᱤ ᱞᱚᱜᱚᱱ ᱫᱷᱟᱨᱟ ᱜᱮᱠᱚ ᱯᱩᱨᱟᱹᱜ ᱟᱠᱚ ᱦᱟᱸᱜ᱾ ᱟᱨ ᱵᱷᱤᱰᱤᱭᱳ ᱜᱮ ᱮᱢ ᱴᱷᱮᱱ ᱜᱮ ᱦᱟᱸᱜ ᱯᱳᱭᱞᱳ ᱯᱳᱭᱞᱳ ᱫᱚ ᱦᱟᱸᱜ ᱮᱢ ᱟᱠᱟ ᱛᱟᱦᱮᱸ ᱦᱩᱭᱩᱜᱼᱟ, ᱵᱟᱝᱠᱷᱟᱱ ᱵᱟᱝ ᱠᱚ ᱦᱮᱡ ᱞᱟᱹᱜᱤᱫᱚᱜᱼᱟ᱾ ᱱᱟᱣᱟ ᱪᱮᱱᱮᱞ ᱠᱚᱨᱮ ᱫᱚ ᱚᱱᱟᱜᱮ ᱢᱤᱫᱴᱟᱝ ᱯᱨᱚᱵᱞᱮᱢ᱾ ᱟᱞᱮ ᱢᱟ ᱤᱧᱟᱹᱜ ᱵᱞᱚᱜ ᱵᱷᱤᱰᱤᱭᱳ ᱨᱮᱢᱟ ᱪᱮᱫ ᱞᱮᱠᱟ ᱛᱟᱦᱮᱸ ᱠᱟᱱᱟ, ᱵᱷᱤᱰᱤᱭᱳ ᱵᱷᱟᱜᱮ ᱦᱩᱭᱩᱜ ᱵᱟᱝ ᱦᱩᱭᱩᱜ, ᱢᱚᱴᱟᱢᱩᱴᱤ ᱵᱷᱤᱰᱤᱭᱳ ᱨᱤᱧ ᱰᱟᱞᱟᱣ ᱤᱫᱤ ᱞᱮᱫ ᱛᱟᱦᱮᱸᱫ᱾ ᱤᱧ ᱫᱚ ᱫᱟᱫᱟ ᱥᱴᱮᱡᱽ ᱯᱨᱳᱜᱨᱟᱢ ᱨᱮ ᱯᱟᱨᱯᱷᱚᱨᱢᱮᱱᱥ ᱵᱟᱠᱷᱨᱟ ᱫᱚ ᱵᱟᱹᱧ ᱵᱮᱱᱟᱣᱟ ᱮᱫᱟ ᱤᱭᱩᱴᱩᱵᱽ ᱫᱚ᱾ ᱱᱚᱣᱟ ᱤᱭᱩᱴᱩᱵᱽ ᱛᱮᱫᱚ ᱨᱮᱸᱜᱮᱡ ᱦᱚᱲ ᱠᱚᱧ ᱦᱮᱞᱯ ᱠᱚᱣᱟ ᱫᱟᱫᱟ᱾ ᱟᱪᱪᱷᱟ, ᱟᱹᱰᱤ ᱱᱟᱯᱟᱭ ᱠᱟᱱᱟ᱾ ᱨᱮᱸᱜᱮᱡ ᱦᱚᱲ ᱦᱮᱞᱯ, ᱚᱱᱠᱟᱱ ᱵᱷᱤᱰᱤᱭᱳ ᱢᱟ ᱟᱹᱰᱤ ᱠᱚᱢ ᱟᱵᱚ ᱥᱟᱱᱛᱟᱲᱤᱭᱟᱜ ᱨᱮ, ᱥᱟᱱᱛᱟᱲ ᱨᱮᱫᱚ ᱵᱟᱹᱱᱩᱜᱼᱟ᱾ ᱟᱹᱰᱤ 282 ᱨᱤᱢᱤᱞ, ᱚ, ᱟᱹᱰᱤ, ᱦᱚᱸᱜᱼᱚᱭ ᱛᱚ 82, 81 ᱠᱷᱚᱱᱟᱜ 82 ᱠᱟᱱᱟ ᱠᱚ, ᱟᱭᱢᱟ ᱥᱟᱨᱦᱟᱣ᱾ ᱟᱹᱰᱤ ᱞᱚᱜᱚᱱ ᱫᱷᱟᱨᱟ ᱜᱮᱠᱚ ᱦᱩᱭᱩᱜ ᱟᱠᱚ᱾ ᱟᱨ ᱱᱚᱝᱠᱟᱱᱟᱜ ᱵᱷᱤᱰᱤᱭᱳ ᱢᱟ ᱵᱟᱠᱚ ᱮᱢ ᱵᱟᱲᱟᱭ ᱫᱟᱠᱚ᱾ ᱚᱱᱮ ᱡᱷᱟᱨᱱᱟ ᱡᱟᱦᱟᱸᱭ ᱞᱟᱹᱭᱮᱫ ᱛᱟᱵᱚᱱᱟ ᱱᱚᱝᱠᱟᱱᱟᱜ ᱵᱷᱤᱰᱤᱭᱳ ᱵᱮᱱᱟᱣ ᱞᱟᱹᱜᱤᱫ, ᱚᱱᱠᱟᱱᱟᱜ ᱢᱟ ᱵᱟᱠᱚ ᱮᱢ ᱵᱟᱲᱟᱭ ᱫᱟᱠᱚ᱾ ᱚᱱᱠᱟᱱᱟᱜ ᱵᱮᱱᱟᱣ ᱞᱮᱠᱷᱟᱱ ᱢᱟ ᱟᱹᱰᱤ ᱟᱹᱰᱤ ᱜᱮ ᱵᱷᱟᱜᱮᱜᱼᱟ, ᱪᱮᱫᱟᱜ ᱥᱮ ᱵᱷᱟᱜᱮ ᱠᱟᱹᱢᱤ ᱥᱟᱶᱛᱮ ᱵᱷᱤᱰᱤᱭᱳ ᱵᱮᱱᱟᱣ, ᱚᱱᱟ ᱫᱚ ᱟᱨᱦᱚᱸ ᱟᱹᱰᱤ ᱱᱟᱯᱟᱭ ᱡᱤᱱᱤᱥ ᱠᱟᱱᱟ᱾ ᱦᱮᱸ, ᱥᱟᱭᱞᱮᱱᱴ ᱠᱤᱭᱟ, ᱥᱟᱭᱞᱮᱱᱴ ᱠᱤᱭᱟ ᱦᱩᱸ ᱵᱷᱟᱭᱭᱟ 300᱾ ᱟᱪᱪᱷᱟ, ᱥᱤᱞᱮᱱᱥ ᱠᱤᱭᱟ ᱦᱮ ᱵᱷᱟᱭᱭᱟ 300᱾ ᱟᱪᱪᱷᱟ, ᱚᱱᱠᱟᱱᱟᱜ ᱵᱷᱤᱰᱤᱭᱳ ᱢᱟ ᱟᱹᱰᱤ ᱠᱚᱢ ᱫᱷᱟᱨᱟ ᱢᱮᱱᱟᱜᱼᱟ ᱟᱵᱚᱣᱟᱜ᱾ ᱪᱷᱳᱴᱳ ᱡᱚᱛᱚᱴᱟ ᱡᱟᱦᱟᱸ ᱜᱮ ᱡᱟ ᱩᱰᱟᱹᱝ ᱜᱮᱢ ᱚᱱᱠᱟᱱᱟᱜ ᱵᱷᱤᱰᱤᱭᱳ ᱡᱩᱫᱤᱢ ᱟᱹᱜᱩ ᱫᱟᱲᱮᱭᱟᱜ ᱠᱷᱟᱱ ᱟᱹᱰᱤ ᱱᱟᱯᱟᱭᱚᱜᱼᱟ᱾ ᱥᱚᱨᱴ ᱵᱷᱤᱰᱤᱭᱳ ᱚᱱᱠᱟᱱᱟᱜ ᱵᱷᱤᱰᱤᱭᱳ ᱡᱩᱫᱤᱢ ᱟᱹᱜᱩ ᱫᱟᱲᱮᱭᱟᱜᱼᱟ ᱟᱹᱰᱤ ᱱᱟᱯᱟᱭᱚᱜᱼᱟ᱾ ᱚᱱᱠᱟᱱᱟᱜ ᱵᱷᱤᱰᱤᱭᱳ ᱢᱟ ᱱᱤᱛᱚᱜ ᱡᱩᱫᱤᱢ ᱯᱟᱸᱡᱟᱭᱟ, ᱥᱩᱫᱷᱩ ᱵᱤᱡᱚᱭ ᱴᱩᱰᱩ ᱚᱯᱷᱤᱥᱤᱭᱟᱞ ᱜᱮ ᱮᱢ ᱫᱟᱭ ᱞᱚᱝ ᱵᱷᱤᱰᱤᱭᱳ ᱥᱟᱶᱛᱮ ᱤᱱᱠᱟᱹᱱ ᱦᱮᱞᱯ ᱵᱷᱤᱰᱤᱭᱳ ᱫᱚ᱾ ᱟᱨ ᱵᱟᱝᱠᱷᱟᱱ ᱫᱚ ᱚᱱᱠᱟᱱᱟᱜ ᱵᱷᱤᱰᱤᱭᱳ ᱫᱚ ᱟᱵᱚᱣᱟᱜ ᱥᱟᱱᱛᱟᱲᱟᱜ ᱫᱚ ᱟᱹᱰᱤ ᱠᱚᱢ ᱜᱮᱭᱟ, ᱟᱹᱰᱤ ᱠᱷᱟᱱ ᱟᱹᱰᱤ ᱜᱮ ᱠᱚᱢ ᱜᱮᱭᱟ᱾ ᱚᱱᱠᱟᱱᱟᱜ ᱵᱷᱤᱰᱤᱭᱳ ᱡᱩᱫᱤ ᱠᱚ ᱧᱟᱢᱟ ᱟᱨ ᱱᱟᱥᱮ ᱡᱩᱫᱤ ᱢᱤᱫᱴᱟᱝ ᱵᱟᱨᱭᱟ ᱵᱷᱤᱰᱤᱭᱳ ᱵᱷᱟᱭᱨᱟᱞᱚᱜᱼᱟ ᱥᱮ, ᱟᱫᱚ ᱵᱟᱝ, ᱴᱷᱤᱠ ᱜᱮ ᱢᱚᱴᱟᱢᱩᱴᱤ ᱨᱟᱱᱤᱝ ᱩᱛᱟᱹᱨᱚᱜᱼᱟ᱾ ᱟᱫᱚ ᱯᱳᱭᱞᱳ ᱩᱱᱠᱩ 500 ᱫᱷᱟᱹᱵᱤᱡ ᱦᱮᱡ ᱜᱮ ᱡᱷᱚᱛᱚ ᱠᱷᱚᱱᱟᱜ ᱵᱷᱤᱰᱤᱭᱳ ᱦᱚᱸ ᱴᱷᱤᱠ ᱵᱟᱭ ᱪᱟᱞᱟᱜᱼᱟᱭ, ᱟᱹᱰᱤ ᱠᱚᱢ ᱦᱚᱲ ᱴᱷᱮᱱ ᱪᱷᱩᱲᱭᱟᱹᱜᱼᱟ᱾ ᱟᱨ ᱦᱮᱸ, ᱟᱹᱰᱤ ᱠᱚᱢ ᱦᱚᱲ ᱴᱷᱮᱱ 500 ᱫᱷᱟᱹᱵᱤᱡ, ᱛᱮᱛᱠᱷᱚᱱ 500 ᱵᱟᱠᱚ ᱠᱨᱚᱥᱟ, ᱴᱷᱤᱠ ᱥᱟᱺᱦᱤᱡ ᱵᱷᱤᱭᱩᱥ ᱦᱚᱸ ᱵᱟᱝ ᱵᱚᱞᱚᱱᱟ, ᱠᱷᱩᱵ ᱠᱚᱢᱮᱨ ᱵᱷᱤᱭᱩᱥ ᱦᱤᱡᱩᱜ ᱜᱮᱭᱟ᱾ ᱢᱟᱱᱮᱭᱟ ᱡᱤᱵᱚᱱ ᱨᱮ ᱤᱧ ᱜᱮ ᱤᱱᱟᱹᱜ ᱫᱟᱫᱟ᱾ ᱟᱪᱪᱷᱟ, ᱢᱟᱱᱮᱭᱟ ᱡᱤᱵᱚᱱ ᱨᱮ ᱤᱧ ᱦᱮᱱᱟᱧᱟ ᱫᱟᱫᱟ᱾ ᱟᱪᱪᱷᱟ, ᱚᱱᱟ ᱢᱟ ᱱᱟᱯᱟᱭ ᱠᱟᱛᱷᱟ ᱠᱟᱱᱟ ᱦᱟᱸᱜ᱾ ᱛᱮᱛᱟᱝ ᱥᱤᱨᱟᱞᱤ ᱞᱟᱹᱭᱮᱫ ᱛᱟᱵᱚᱱᱟᱭ, ᱢᱟᱹᱱᱤᱭᱟᱜ ᱡᱤᱵᱚᱱ ᱨᱮ ᱤᱧ ᱜᱮ ᱢᱮᱱᱟᱧᱟ ᱫᱟᱫᱟ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱚᱲᱟᱜ ᱤᱧ ᱪᱟᱞᱟᱜ ᱠᱟᱱᱟ, ᱢᱟᱱᱮ, ᱟᱪᱪᱷᱟ, ᱚᱲᱟᱜ ᱮ ᱪᱟᱞᱟᱜ ᱠᱟᱱᱟ ᱦᱟᱸᱜ᱾ ᱟᱨ ᱚᱠᱟᱨᱮᱢ ᱛᱟᱦᱮᱸ ᱠᱟᱱᱟ? ᱜᱳᱣᱟ ᱨᱮ ᱯᱟᱞᱮᱱ ᱵᱟᱝ? ᱤᱧ ᱵᱟᱹᱧ ᱩᱭᱦᱟᱹᱨ ᱫᱟ, ᱢᱟᱲᱟᱝ ᱫᱚᱯᱷᱟᱢ ᱞᱟᱹᱭ ᱞᱮᱫ ᱨᱮᱦᱚᱸᱧ ᱦᱤᱲᱤᱧ ᱠᱟᱫᱟ ᱦᱟᱸᱜ᱾ ᱛᱮᱛᱟᱝ ᱥᱤᱨᱟᱞᱤ ᱠᱤᱥᱠᱩ, ᱚᱠᱟᱨᱮᱢ ᱛᱟᱦᱮᱸ ᱠᱟᱱ ᱛᱟᱵᱚᱱᱟ ᱦᱟᱸᱜ, ᱠᱟᱹᱴᱤᱡ ᱵᱟᱲᱟᱭ ᱦᱚᱪᱚᱧ ᱛᱟᱵᱚᱱ ᱢᱮ᱾ ᱜᱳᱣᱟ ᱨᱮᱜᱮ ᱯᱟᱞᱮᱱ᱾ ᱦᱮᱸ, ᱴᱷᱤᱠ ᱵᱟᱹᱧ ᱩᱭᱦᱟᱹᱨ ᱫᱟ᱾ ᱦᱮᱸ, ᱟᱫᱚ ᱟᱹᱰᱤ ᱜᱟᱱ ᱩᱭᱦᱟᱹᱨ ᱠᱚᱦᱚᱸ ᱵᱟᱝ ᱛᱟᱦᱮᱱ ᱠᱟᱱᱟ ᱱᱮᱛᱟᱨ ᱢᱟ᱾ ᱯᱷᱤᱭᱩᱪᱟᱨ ᱨᱮ ᱡᱩᱫᱤ ᱤᱭᱩᱴᱩᱵᱽ ᱨᱮ ᱥᱟᱠᱥᱮᱥ ᱤᱧ ᱧᱟᱢ ᱠᱷᱟᱱ, ᱚᱱᱟ ᱛᱮᱫᱚ ᱨᱮᱸᱜᱮᱡ ᱦᱚᱲ ᱤᱧ ᱦᱮᱞᱯ ᱠᱚᱣᱟ᱾ ᱟᱹᱰᱤ ᱟᱭᱢᱟ ᱥᱟᱨᱦᱟᱣ᱾ ᱢᱤᱫᱴᱟᱝ ᱩᱭᱦᱟᱹᱨᱮᱢ ᱫᱚᱦᱚ ᱠᱟᱫᱟ, ᱱᱚᱣᱟ ᱜᱮ ᱟᱹᱰᱤ ᱟᱭᱢᱟ ᱥᱟᱨᱦᱟᱣ᱾ ᱱᱚᱣᱟ ᱩᱭᱦᱟᱹᱨ ᱫᱷᱟᱹᱵᱤᱡ ᱦᱚᱸ ᱦᱚᱲ ᱵᱟᱠᱚ ᱫᱚᱦᱚᱭ ᱛᱟᱠᱚ, ᱡᱮ ᱦᱚᱸᱜᱼᱚᱭ ᱩᱭᱦᱟᱹᱨᱮᱢ ᱫᱚᱦᱚ ᱠᱟᱫᱟ, ᱡᱮ ᱨᱮᱸᱜᱮᱡ ᱦᱚᱲ ᱡᱟᱦᱟᱸ ᱩᱰᱟᱹᱝ ᱜᱮ ᱟᱢᱟᱜ ᱤᱭᱩᱴᱩᱵᱽ ᱢᱟᱱᱤ ᱠᱷᱚᱱᱟᱜ ᱯᱷᱤᱭᱩᱪᱟᱨ ᱨᱮ ᱡᱟᱦᱟᱸ ᱜᱮ ᱤᱭᱩᱴᱩᱵᱽ ᱤᱭᱟᱹ ᱠᱷᱚᱱᱟᱜ ᱦᱤᱡᱩᱜᱼᱟ, ᱚᱱᱟᱛᱮᱢ ᱦᱮᱞᱯ ᱠᱚᱣᱟ᱾ ᱱᱚᱜᱼᱚᱭ ᱡᱮ ᱩᱭᱦᱟᱹᱨ, ᱟᱭᱢᱟ ᱟᱭᱢᱟ ᱥᱟᱨᱦᱟᱣ ᱤᱧ ᱯᱟᱦᱴᱟ ᱠᱷᱚᱱᱟᱜ᱾ ᱱᱚᱝᱠᱟᱱ ᱩᱭᱦᱟᱹᱨ ᱜᱮ ᱱᱤᱛ ᱨᱮᱱ ᱠᱩᱲᱤ ᱜᱤᱫᱽᱨᱟᱹ ᱪᱮᱫᱟᱜ ᱟᱹᱰᱤᱜᱟᱱ ᱴᱟᱠᱟ ᱯᱚᱭᱥᱟ ᱦᱚᱲ ᱦᱚᱸ ᱵᱟᱝ ᱠᱚ ᱪᱤᱱᱛᱟᱹᱭᱮᱫᱟ᱾ ᱠᱮᱨᱟᱞᱟ ᱨᱮ, ᱟᱪᱪᱷᱟ, ᱠᱳᱪᱤ ᱨᱮ, ᱠᱮᱨᱟᱞᱟ ᱠᱳᱪᱤ ᱨᱮ, ᱟᱪᱪᱷᱟ᱾ ᱦᱮᱯᱤ ᱡᱟᱨᱱᱤ ᱨᱤᱢᱤᱞ, ᱦᱮᱸ, ᱤᱧ ᱯᱟᱦᱴᱟ ᱠᱷᱚᱱᱟᱜ ᱦᱚᱸ ᱟᱹᱰᱤ ᱟᱭᱢᱟ ᱥᱟᱨᱦᱟᱣ ᱟᱨ ᱱᱟᱯᱟᱭ ᱛᱮ ᱪᱟᱞᱟᱜ ᱢᱮ᱾ ᱦᱳᱭ ᱢᱟᱱᱮ᱾ ᱱᱟᱣᱟ ᱤᱧᱟᱹᱜ ᱜᱤᱫᱽᱨᱟᱹ ᱵᱮᱞᱟ ᱨᱮᱭᱟᱜ ᱠᱩᱠᱢᱩ ᱠᱟᱱᱟ ᱫᱟᱫᱟ᱾ ᱟᱪᱪᱷᱟ, ᱟᱹᱰᱤ ᱟᱭᱢᱟ ᱥᱟᱨᱦᱟᱣ᱾ ᱱᱚᱜᱼᱚᱭ ᱡᱮ ᱩᱭᱦᱟᱹᱨᱮᱢ ᱫᱚᱦᱚ ᱠᱟᱫᱟ, ᱤᱧ ᱫᱚ ᱱᱚᱣᱟ ᱩᱭᱦᱟᱹᱨ ᱜᱮ ᱟᱹᱰᱤᱧ ᱠᱩᱥᱤᱭᱟᱫᱟ, ᱡᱮ ᱱᱤᱛᱚᱜ ᱟᱱ ᱡᱩᱜᱽ ᱨᱮᱦᱚᱸ, ᱱᱤᱛᱚᱜ ᱢᱟ ᱴᱟᱠᱟ ᱯᱚᱭᱥᱟ ᱨᱮᱱᱟᱜ ᱟᱹᱰᱤᱜᱟᱱ ᱦᱚᱲ ᱜᱮᱠᱚ ᱞᱟᱹᱭᱟ ᱠᱚ ᱴᱟᱠᱟ ᱯᱚᱭᱥᱟ ᱵᱮᱜᱚᱨ ᱵᱟᱭ ᱦᱩᱭᱩᱜᱼᱟ᱾ ᱟᱭᱟᱜ ᱵᱮᱠᱛᱤᱜᱚᱛᱚ ᱥᱟᱨᱛᱷᱚ ᱪᱷᱟᱲᱟ ᱮᱴᱟᱜ ᱦᱚᱲᱟᱜ ᱠᱟᱹᱴᱤᱡ ᱦᱚᱸ ᱵᱟᱠᱚ ᱩᱭᱦᱟᱹᱨᱟᱠᱚ᱾ ᱟᱢ ᱡᱮ ᱱᱚᱜᱼᱚᱭ ᱩᱭᱦᱟᱹᱨᱮᱢ ᱫᱚᱦᱚ ᱟᱠᱟᱫ ᱛᱟᱵᱚᱱᱟ, ᱟᱨ ᱩᱭᱦᱟᱹᱨ ᱥᱟᱶᱛᱮ ᱱᱟᱥᱮ ᱫᱷᱟᱨᱟ ᱦᱚᱸ ᱡᱩᱫᱤ ᱟᱥᱛᱮ ᱟᱥᱛᱮ, ᱫᱷᱤᱨᱮ ᱫᱷᱤᱨᱮ ᱠᱟᱹᱢᱤᱢ ᱞᱟᱦᱟ ᱤᱫᱤᱭᱟ, ᱟᱹᱰᱤᱜᱟᱱ ᱢᱤᱫᱴᱟᱝ ᱵᱷᱟᱜᱮ ᱵᱩᱡᱷᱟᱹᱜᱼᱟ᱾ ᱥᱟᱶᱛᱮ ᱟᱢᱟᱜ ᱡᱟᱦᱟᱸ ᱠᱩᱠᱢᱩ, ᱜᱤᱫᱽᱨᱟᱹ ᱩᱢᱮᱨ ᱨᱮᱱᱟᱜ ᱠᱩᱠᱢᱩ ᱛᱟᱦᱮᱸ ᱠᱟᱱ ᱛᱟᱢᱟ ᱡᱮ ᱢᱤᱫᱴᱟᱝ ᱦᱚᱲᱤᱧ ᱩᱯᱚᱠᱟᱨ ᱠᱚᱣᱟ ᱥᱮᱧ ᱦᱮᱞᱯ ᱠᱚᱣᱟ, ᱟᱹᱰᱤ ᱵᱮᱥ ᱠᱟᱹᱢᱤ ᱠᱟᱱᱟ᱾ ᱥᱟᱶᱛᱮ ᱩᱭᱦᱟᱹᱨᱴᱟᱜ ᱡᱷᱚᱛᱚ ᱠᱷᱚᱱᱟᱜ ᱟᱹᱰᱤ ᱵᱷᱟᱜᱮᱧ ᱠᱩᱥᱤ ᱠᱟᱫᱟ, ᱡᱮ ᱱᱚᱜᱼᱚᱭ ᱠᱩᱲᱤ ᱦᱚᱯᱚᱱ ᱦᱩᱭ ᱠᱟᱛᱮ ᱨᱮᱦᱚᱸ ᱢᱤᱫᱴᱟᱝ ᱩᱭᱦᱟᱹᱨᱮᱢ ᱫᱚᱦᱚ ᱠᱟᱫᱟ ᱮᱴᱟᱜ ᱦᱚᱲᱟᱜ ᱤᱫᱤ ᱠᱟᱛᱮ᱾ ᱟᱹᱰᱤ ᱤᱧ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣᱤᱧ ᱪᱟᱞᱟᱢᱟ᱾ ᱱᱤᱛᱚᱜ ᱢᱟ, ᱱᱤᱛᱚᱜ ᱠᱩᱲᱤ ᱜᱤᱫᱽᱨᱟᱹ ᱢᱟ ᱪᱮᱫ ᱤᱧ ᱞᱟᱹᱭᱟ, ᱡᱟᱦᱟᱸᱭ ᱰᱟᱺᱜᱩᱣᱟᱹ, ᱰᱤᱸᱜᱤ ᱰᱟᱺᱜᱩᱣᱟᱹ ᱢᱮᱱᱟᱜ ᱠᱚᱣᱟ, ᱩᱱᱠᱩ ᱢᱟ ᱪᱷᱟᱹᱯᱨᱤ ᱥᱮᱫ ᱜᱮᱠᱚ ᱞᱟᱦᱟᱜ ᱠᱟᱱ ᱛᱟᱵᱚᱱᱟ᱾ ᱟᱨ ᱩᱭᱦᱟᱹᱨ ᱠᱚᱦᱚᱸ ᱵᱟᱝ ᱴᱷᱤᱠ ᱜᱮᱛᱟ ᱠᱚᱣᱟ, ᱮᱢᱱᱤ ᱵᱩᱜᱤ ᱵᱟᱹᱲᱤᱡ ᱮᱢ ᱨᱚᱯᱚᱲᱟ, ᱵᱮᱥ ᱵᱟᱠᱚ ᱨᱚᱯᱚᱲ ᱞᱟᱹᱜᱤᱫᱚᱜᱼᱟ᱾ ST official ᱢᱟᱥᱛᱤ, ᱦᱮᱞᱳ ᱵᱚᱭᱦᱟ, ᱡᱚᱦᱟᱨ ᱜᱮ᱾ ᱦᱮᱸ, ᱤᱧ ᱯᱟᱦᱴᱟ ᱠᱷᱚᱱᱟᱜ ᱡᱚᱦᱟᱨ ᱜᱮ ᱫᱟᱫᱟ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱ ᱛᱟᱵᱚᱱᱟ? ᱟᱨ ᱱᱚᱛᱮ ᱢᱟ ᱚᱭᱮᱫᱟᱨ ᱦᱚᱸᱜᱼᱚ ᱱᱚᱝᱠᱟᱱ᱾ ᱡᱚᱦᱟᱨ ᱜᱮ ST ᱫᱟᱫᱟ, ᱡᱤᱭᱟᱹᱞ ᱡᱷᱟᱨᱱᱟ ᱚᱯᱷᱤᱥᱤᱭᱟᱞ ᱞᱟᱹᱭᱮᱫ ᱛᱟᱵᱚᱱᱟᱭ᱾ ᱟᱨ ᱱᱚᱛᱮ ᱢᱟ ᱛᱮᱦᱮᱧ ᱚᱭᱮᱫᱟᱨ ᱠᱟᱹᱴᱤᱡ ᱢᱮᱜᱷᱞᱟ ᱫᱷᱟᱨᱟ ᱜᱮᱭᱟ᱾ ᱛᱮᱦᱮᱧ ᱢᱟ ᱠᱟᱹᱢᱤ ᱠᱚᱢᱟ ᱵᱟᱭ ᱦᱩᱭ ᱞᱮᱱ ᱛᱟᱞᱮᱭᱟ, ᱪᱷᱩᱴᱤ ᱜᱮᱭᱟ᱾ ᱢᱟᱹᱱᱤ ᱢᱮ ᱠᱟᱛᱷᱟ ᱱᱮ ᱳ ᱢᱤᱫ ᱠᱟᱛᱷᱟ ᱱᱮᱦᱚᱨ ᱛᱟᱦᱮᱱ ᱠᱟᱱᱟ, 8 ᱵᱟᱡᱮ ᱞᱟᱭᱤᱵᱷ ᱨᱮ ᱦᱤᱡᱩᱜᱼᱟ ᱯᱞᱤᱡᱽ᱾ ᱟᱪᱪᱷᱟ, ᱛᱮᱛᱟᱝ ᱥᱮᱨᱟᱞᱤ ᱞᱟᱹᱭᱫᱟ, ᱢᱟᱹᱱᱤ ᱢᱤᱫ ᱠᱟᱛᱷᱟ ᱱᱮᱦᱚᱨ ᱛᱟᱦᱮᱱ ᱠᱟᱱᱟ, 8 ᱵᱟᱡᱮ ᱨᱮ ᱞᱟᱭᱤᱵᱷ ᱨᱮ ᱦᱤᱡᱩᱜ ᱢᱮ ᱯᱞᱤᱡᱽ᱾ ST ᱫᱟᱫᱟ ᱡᱚᱦᱟᱨ ᱜᱮ ᱡᱷᱟᱨᱱᱟ, ᱡᱚᱦᱟᱨ ᱜᱮ᱾ ST ᱫᱟᱫᱟ ᱞᱟᱹᱭᱫᱟ ᱡᱚᱦᱟᱨ ᱜᱮ ᱡᱷᱟᱨᱱᱟ᱾ ᱛᱮᱛᱟᱝ ᱥᱮᱨᱟᱞᱤ ᱠᱤᱥᱠᱩ, ᱥᱟᱹᱜᱩᱱ ᱡᱚᱦᱟᱨ ST ᱢᱟᱥᱛᱤ ᱫᱟᱫᱟ, ᱟᱨ ᱪᱮᱫ ᱞᱮᱠᱟ ᱢᱮᱱᱟᱜ ᱵᱤᱱᱟ? ᱯᱞᱤᱡᱽ ᱞᱟᱹᱭ ᱵᱤᱱ᱾ ᱟᱪᱪᱷᱟ, ᱞᱟᱹᱭ ᱛᱟᱵᱚᱱ ᱵᱤᱱ ᱦᱟᱸᱜ ᱪᱮᱫ ᱞᱮᱠᱟ ᱢᱮᱱᱟᱜ ᱵᱤᱱᱟ᱾ ᱛᱮᱦᱮᱧ ᱦᱚᱸ MB ᱠᱷᱚᱱ ᱠᱚᱢ ᱜᱮᱭᱟ ᱨᱤᱢᱤᱞ᱾ ᱟᱪᱪᱷᱟ, ᱛᱮᱦᱮᱧ ᱢᱟᱭ ᱞᱟᱹᱭᱮᱫ ᱛᱟᱵᱚᱱᱟ MB ᱠᱚᱢ ᱜᱮᱭᱟ ᱦᱟᱸᱜ᱾ ᱡᱤᱭᱟᱹᱞ ᱡᱷᱟᱨᱱᱟ ᱚᱯᱷᱤᱥᱤᱭᱟᱞ ᱞᱟᱹᱭᱫᱟᱭ MB ᱠᱚᱢ ᱜᱮᱭᱟ᱾ ᱥᱚᱨᱤ, 6 ᱵᱟᱡᱮ ᱢᱟᱱᱤ ᱦᱤᱡᱩᱜ ᱢᱮ᱾ ᱦᱳᱭ, ᱛᱮᱛᱟᱝ ᱥᱮᱨᱟᱞᱤ ᱠᱤᱥᱠᱩᱭ ᱞᱟᱹᱭᱮᱫ ᱛᱟᱵᱚᱱᱟ, 6 ᱵᱟᱡᱮ ᱢᱟᱱᱤ ᱦᱤᱡᱩᱜ ᱢᱮ᱾ ᱦᱳᱭ, ST ᱢᱟᱥᱛᱤ ᱚᱯᱷᱤᱥᱤᱭᱟᱞ, ᱡᱚᱦᱟᱨ ᱜᱮ ᱛᱮᱛᱟᱝ ᱥᱮᱨᱟᱞᱤ, ᱟᱹᱞᱤᱧ ᱫᱚ ᱢᱚᱡᱽ ᱜᱮᱭᱟᱞᱤᱧ, ᱟᱢᱜᱮ ᱞᱟᱹᱭ ᱢᱮ᱾ ᱛᱮᱛᱟᱝ ᱥᱮᱨᱟᱞᱤ ᱠᱤᱥᱠᱩ, ᱞᱟᱹᱭ ᱛᱟᱵᱚᱱ ᱢᱮ ᱦᱟᱸᱜ᱾ ST official ᱢᱟᱥᱛᱤ ᱞᱟᱹᱭᱮᱫ ᱛᱟᱵᱚᱱᱟ, ᱪᱮᱫ ᱞᱮᱠᱟ ᱢᱮᱱᱟᱜᱼᱟ? ᱟᱹᱠᱤᱱ ᱢᱟ ᱵᱮᱥ ᱜᱮᱭᱟ ᱠᱤᱱ ᱟᱨ ᱤᱧ ᱦᱚᱸ ᱵᱮᱥ ᱜᱤᱭᱟᱹᱧ ᱦᱟᱸᱜ᱾ ᱟᱨ ᱞᱟᱹᱭᱟᱭ ᱛᱟᱵᱚᱱ ᱢᱮ ᱦᱟᱸᱜ ᱪᱮᱫ ᱞᱮᱠᱟ ᱢᱮᱱᱟᱢᱟ᱾ ᱤᱧᱟᱹᱜ ᱥᱴᱮᱱᱰ ᱠᱚᱜᱮ ᱦᱟᱸᱜ ᱴᱷᱤᱠ ᱢᱚᱛᱚ ᱵᱟᱭ ᱛᱤᱸᱜᱩ ᱞᱟᱹᱜᱤᱫᱚᱜ ᱠᱟᱱᱟ᱾ ᱦᱚᱸ, ᱵᱟᱹᱭ ᱵᱟᱹᱭ ᱛᱮ ᱡᱚᱛᱚᱧ ᱨᱚᱲ ᱮᱫᱟ, ᱵᱟᱹᱭ ᱵᱟᱹᱭ ᱛᱮ, ᱵᱟᱹᱭ ᱵᱟᱹᱭ ᱛᱮ ᱦᱟᱱᱛᱮ ᱯᱩᱪᱩᱡᱚᱜ ᱠᱟᱱᱟ᱾ ᱪᱮᱫ ᱮᱢ ᱪᱤᱠᱟᱹᱭᱮᱫᱟ ᱵᱚᱭᱦᱟ? ᱱᱤᱛ ᱢᱟ ᱛᱮᱦᱮᱧ ᱠᱟᱹᱢᱤ ᱢᱟ ᱪᱷᱩᱴᱤ ᱜᱮᱭᱟ, ᱟᱨ ᱱᱚᱰᱮ ᱢᱟ ᱠᱟᱹᱢᱤᱧ ᱢᱩᱪᱟᱹᱫ ᱞᱮᱠᱟ ᱠᱟᱫᱟ ᱦᱟᱸᱜ᱾ ᱜᱟᱯᱟ ᱛᱮᱫᱚ ᱟᱞᱮ ᱚᱲᱟᱜ ᱛᱤᱧ ᱥᱮᱴᱮᱨᱚᱜᱼᱟ᱾ ᱛᱮᱦᱮᱧ ᱪᱟᱣ ᱨᱮᱭᱟᱜ ᱠᱟᱛᱷᱟ ᱛᱟᱦᱮᱸ ᱠᱟᱱᱟ, ᱛᱮᱦᱮᱧ ᱢᱟ ᱵᱟᱝ ᱠᱚ ᱪᱟᱣ ᱦᱚᱪᱚᱣᱟᱜ ᱞᱤᱧᱟ᱾ ᱛᱮᱦᱮᱧ ᱫᱚ ᱱᱚᱛᱮ ᱥᱮᱛᱟᱜ ᱯᱟᱹᱞᱤ ᱫᱚᱭ ᱫᱟᱜ ᱮᱫ ᱛᱟᱦᱮᱸᱫ, ᱟᱨ ᱠᱟᱹᱢᱤ ᱠᱚᱢᱟ ᱪᱟᱵᱟ ᱟᱠᱟᱱᱟ ᱦᱟᱸᱜ᱾ ᱛᱮᱦᱮᱧ ᱪᱟᱣ ᱨᱮᱭᱟᱜ ᱠᱟᱛᱷᱟ ᱛᱟᱦᱮᱸ ᱠᱟᱱᱟ, ᱛᱮᱦᱮᱧ ᱢᱟ ᱪᱟᱣ ᱵᱟᱝ ᱦᱩᱭ ᱞᱮᱱᱟ᱾ ᱟᱨ ᱜᱟᱯᱟ ᱥᱮᱫ ᱛᱮ ᱦᱟᱸᱜ ᱪᱟᱞᱟᱣ ᱦᱩᱭᱩᱜᱼᱟ᱾ ᱟᱨ ᱱᱤᱛ ᱢᱟ ᱱᱤᱛᱚᱜ ᱫᱚ ᱟᱫᱚ ᱪᱮᱫ ᱦᱚᱸ ᱵᱟᱝ᱾ ᱟᱨ ᱠᱟᱹᱢᱤ ᱫᱤᱥᱚᱢ ᱨᱮᱜᱮ ᱢᱮᱱᱟᱧ ᱛᱟᱵᱚᱱᱟ ᱦᱟᱸᱜ᱾ ᱚᱱᱟᱛᱮ ᱵᱷᱤᱰᱤᱭᱳ ᱠᱚᱦᱚᱸ, ᱞᱚᱝ ᱵᱷᱤᱰᱤᱭᱳ ᱠᱚᱦᱚᱸ ᱵᱟᱹᱧ ᱟᱹᱜᱩ ᱫᱟᱲᱮᱭᱟᱜ ᱠᱟᱱᱟ᱾ ᱛᱮᱛᱟᱝ, ᱚᱲᱟᱜ ᱤᱧ ᱪᱟᱞᱟᱜ ᱠᱟᱱᱟ ᱵᱨᱳ ᱮᱱᱰ ᱥᱤᱥᱴᱟᱨ᱾ ᱚᱲᱟᱜ ᱮ ᱪᱟᱞᱟᱜ ᱠᱟᱱ ᱛᱟᱵᱚᱱᱟ ᱛᱮᱛᱟᱝ ᱥᱮᱨᱟᱞᱤ ᱠᱤᱥᱠᱩ᱾ ᱛᱮᱛᱟᱝ ᱥᱮᱨᱟᱞᱤ ᱠᱤᱥᱠᱩ, ᱤᱧ ᱫᱚ ᱱᱟᱯᱟᱭ ᱜᱮ ᱢᱮᱱᱟᱧᱟ ᱵᱨᱳ ᱮᱱᱰ ᱥᱤᱥᱴᱟᱨ᱾ ᱟᱪᱪᱷᱟ, ᱱᱟᱯᱟᱭ ᱜᱮ ᱛᱟᱵᱚᱱᱟᱭ᱾ ᱟᱨ ᱟᱛᱳ ᱫᱤᱥᱚᱢ ᱛᱮ ᱦᱟᱸᱜ ᱮ ᱪᱟᱞᱟᱜ ᱠᱟᱱᱟᱭ᱾ ᱡᱮᱞ ᱫᱚᱠᱚ ᱡᱚᱢ ᱦᱚᱪᱚᱭᱮᱫ ᱢᱮᱭᱟ ᱥᱮ ᱵᱟᱝ? ᱡᱮᱞ ᱫᱚ ᱦᱚᱸᱜᱼᱚᱭ ᱛᱤᱠᱤᱱ ᱡᱚᱢᱟᱜ ᱨᱮ ᱦᱩᱭ ᱞᱮᱱᱟ, ᱟᱹᱰᱤ ᱵᱮᱥ ᱫᱷᱟᱨᱟ ᱜᱮ ᱦᱩᱭᱱᱟ᱾ ᱟᱨ ᱡᱚᱢ ᱠᱟᱛᱮᱫ ᱜᱮ ᱦᱟᱸᱜ ᱦᱚᱸᱜᱼᱚᱭ ᱞᱟᱭᱤᱵᱷ ᱨᱤᱧ ᱦᱮᱡ ᱟᱠᱟᱱ ᱛᱟᱵᱚᱱᱟ᱾ ᱡᱚᱢ ᱢᱟ ᱟᱹᱰᱤ ᱨᱮᱜᱮ ᱦᱩᱭ ᱟᱠᱟᱱᱟ, ᱛᱩᱯᱩ ᱯᱷᱟᱨᱪᱟ ᱯᱷᱟᱹᱨᱪᱤ ᱠᱟᱛᱮᱫ ᱡᱚᱢ ᱵᱟᱲᱟ ᱠᱚ ᱦᱩᱭᱮᱱᱟ᱾ ᱠᱟᱹᱴᱤᱡ ᱡᱟᱹᱯᱤᱫ ᱡᱤᱨᱟᱹᱣ ᱵᱟᱲᱟ ᱦᱩᱭᱱᱟ᱾ ᱡᱟᱹᱯᱤᱫ ᱡᱤᱨᱟᱹᱣ ᱛᱟᱭᱱᱚᱢ 3ᱴᱟ ᱚᱱᱠᱟ ᱥᱮᱫ ᱛᱮᱜᱮ ᱦᱟᱸᱜ, 3:30ᱴᱟ ᱥᱮᱫ ᱛᱮᱜᱮ ᱞᱟᱭᱤᱵᱷ ᱨᱤᱧ ᱦᱮᱡ ᱮᱱ ᱛᱟᱵᱚᱱᱟ᱾ ᱱᱤᱛᱚᱜ ᱦᱩᱭᱱᱟ 40 ᱢᱤᱱᱤᱴ ᱞᱮᱠᱟ ᱦᱩᱭᱮᱱ ᱛᱟᱵᱚᱱᱟ᱾ ᱟᱨ ᱡᱤᱞ ᱠᱚᱫᱚ ᱡᱚᱢ ᱵᱟᱲᱟ ᱦᱩᱭᱱᱟ ᱦᱟᱸᱜ᱾ ᱟᱨ ᱚᱲᱟᱜ ᱨᱮᱦᱚᱸ ᱱᱟᱯᱟᱭ ᱜᱮ ᱢᱮᱱᱟᱜ ᱠᱚᱣᱟ᱾ ᱩᱱᱠᱩ ᱠᱷᱟᱹᱱᱤᱠ ᱠᱷᱚᱱ ᱜᱷᱚᱱᱴᱟ ᱠᱷᱟᱱᱮᱠ ᱞᱟᱦᱟ ᱨᱮᱜᱮ ᱠᱚ ᱯᱷᱳᱱ ᱞᱮᱫᱟ, ᱛᱮᱦᱮᱧ ᱪᱟᱞᱟᱣ ᱨᱮᱭᱟᱜ ᱜᱮ ᱦᱟᱸᱜ᱾ ᱦᱚᱞᱟ ᱫᱩᱧ ᱢᱮᱛᱟᱜ ᱠᱚ ᱛᱟᱦᱮᱸᱫ, ᱟᱫᱚᱧ ᱢᱮᱛᱟᱜ ᱠᱚᱣᱟ ᱛᱮᱦᱮᱧ ᱞᱮ ᱪᱟᱞᱟᱜᱼᱟ, ᱦᱚᱞᱟ ᱫᱩᱧ ᱢᱮᱱ ᱞᱮᱫᱟ᱾ ᱟᱨ ᱛᱮᱦᱮᱧ ᱢᱟ ᱪᱟᱞᱟᱣ ᱵᱟᱝ ᱦᱩᱭ ᱞᱮᱱᱟ᱾ ᱡᱤᱭᱟᱹᱞ ᱡᱷᱟᱨᱱᱟ ᱚᱯᱷᱤᱥᱤᱭᱟᱞ, ᱛᱳᱭᱳ ᱫᱟᱫᱟ ᱫᱚ ᱚᱠᱟᱢ ᱞᱟᱜᱟ ᱠᱮᱫᱮᱭᱟ ᱥᱳᱱᱟᱢᱟᱞᱟ ᱫᱟᱫᱟ? ᱛᱳᱭᱳ ᱫᱚ ᱱᱩᱱᱟᱹᱜ ᱦᱟᱨᱛᱮ ᱵᱚᱫᱢᱟᱥ ᱟᱠᱟᱱᱟᱭ, ᱥᱟᱹᱨᱤ ᱩᱛᱟᱹᱨ ᱠᱟᱛᱷᱟ ᱢᱮᱱᱛᱮ, ᱤᱧ ᱥᱟᱶᱛᱮ ᱠᱟᱹᱢᱤ ᱫᱤᱥᱚᱢ ᱨᱤᱧ ᱟᱹᱜᱩ ᱞᱮᱫᱮᱭᱟ᱾ ᱟᱨ ᱱᱚᱰᱮ ᱢᱟ ᱱᱟᱣᱟ, ᱟᱨ ᱜᱮᱰᱮ ᱠᱚ ᱥᱤᱢ ᱠᱚ ᱟᱹᱰᱤ ᱵᱟᱹᱲᱛᱤ ᱢᱮᱫ ᱥᱟᱢᱟᱝ ᱨᱮᱠᱚ ᱟᱹᱪᱩᱨ ᱵᱟᱲᱟᱜ ᱠᱟᱱᱛᱮ, ᱟᱫᱚ ᱟᱹᱞᱤᱧ ᱛᱟᱞᱟᱨᱮ ᱟᱹᱰᱤ ᱥᱤᱨᱤᱭᱟᱥ ᱥᱟᱺᱦᱤᱡ ᱜᱮ ᱡᱷᱚᱜᱽᱲᱟ ᱦᱩᱭᱱᱟ᱾ ᱡᱷᱚᱜᱽᱲᱟ ᱫᱚ ᱱᱚᱝᱠᱟ ᱞᱮᱠᱟᱛᱮ, ᱤᱧ ᱢᱮᱛᱟ ᱫᱮᱭᱟᱹᱧ, "ᱤᱧ ᱢᱟ ᱠᱟᱹᱢᱤᱧ ᱪᱟᱞᱟᱜᱼᱟ, ᱟᱨ ᱟᱢ ᱫᱚ ᱱᱚᱣᱟ ᱨᱩᱢ ᱨᱮᱜᱮ ᱛᱟᱦᱮᱱ ᱢᱮ, ᱟᱨ ᱪᱮᱫ ᱦᱚᱸ ᱟᱞᱚᱢ ᱵᱚᱫᱢᱟᱥᱤᱭᱟ᱾" ᱩᱱᱤ ᱦᱮᱸ ᱦᱩᱸ ᱟᱹᱫᱤᱧᱟᱭ, ᱴᱷᱤᱠ ᱜᱮᱭᱟ, ᱩᱠᱩ ᱪᱩᱠᱩ, ᱩᱠᱩ ᱪᱩᱠᱩ ᱛᱮᱜᱮ ᱦᱟᱸᱜ ᱩᱱᱤ ᱫᱚ ᱥᱤᱢ ᱠᱚᱭ ᱡᱚᱢᱮᱫ ᱠᱚᱣᱟ᱾ ᱟᱫᱚ ᱩᱱᱠᱩ ᱚᱲᱟᱜ ᱨᱮᱱ, ᱱᱚᱣᱟ ᱡᱟᱦᱟᱸ ᱴᱷᱮᱱ ᱢᱮᱱᱟᱧᱟ, ᱯᱟᱥᱮ ᱚᱲᱟᱜ ᱨᱮᱱ ᱠᱚ ᱢᱮᱛᱟᱹᱧ ᱠᱟᱱᱟ, ᱟᱹᱵᱤᱱ ᱢᱤᱫᱴᱟᱝ, ᱤᱧ ᱟᱨ ᱡᱚᱴᱟᱣ ᱢᱮᱱᱟᱜ ᱞᱤᱧᱟ, ᱢᱮᱛᱟᱞᱤᱧ ᱠᱟᱱᱟ ᱠᱚ, "ᱟᱹᱵᱤᱱ ᱢᱤᱫᱴᱟᱝ ᱪᱤᱞᱤ ᱵᱤᱱ ᱟᱹᱥᱩᱞ ᱟᱠᱟᱫᱮᱭᱟ?" ᱟᱫᱚᱞᱤᱧ ᱢᱮᱛᱟ ᱠᱚ ᱠᱟᱱᱟ, ᱥᱟᱹᱨᱤ ᱠᱟᱛᱷᱟ ᱢᱮᱱᱛᱮ ᱢᱤᱫᱴᱟᱝ ᱛᱳᱭᱳ ᱟᱹᱞᱤᱧ ᱥᱟᱶ ᱛᱮᱜᱮ ᱛᱟᱦᱮᱱᱟᱭ, ᱟᱨ ᱩᱱᱤ ᱜᱮᱞᱤᱧ ᱟᱹᱜᱩ ᱛᱚᱨᱟ ᱟᱠᱟᱫᱮᱭᱟ ᱱᱚᱣᱟ ᱫᱤᱥᱚᱢ ᱨᱮ᱾ ᱟᱹᱞᱤᱧ ᱥᱟᱶ ᱛᱮᱜᱮ ᱡᱟᱦᱟᱸ ᱨᱮᱜᱮᱧ ᱪᱟᱞᱟᱜᱼᱟ, ᱚᱸᱰᱮ ᱜᱮ ᱦᱟᱸᱜ ᱤᱧ ᱤᱫᱤ ᱛᱚᱨᱟ ᱠᱟᱭᱟ᱾ ᱟᱫᱚ ᱠᱚ ᱞᱟᱹᱭᱫᱟ, ᱟᱹᱰᱤ ᱜᱮ ᱵᱚᱫᱢᱟᱥ ᱠᱟᱱᱟᱭ, ᱯᱚᱱᱭᱟ ᱥᱤᱢᱮ ᱡᱚᱢ ᱟᱠᱟᱫ ᱠᱚᱣᱟ ᱟᱨ ᱯᱮᱭᱟ ᱜᱮᱰᱮ ᱥᱟᱶᱛᱮ ᱵᱤᱞᱤ ᱦᱚᱸᱭ ᱡᱚᱢ ᱛᱚᱨᱟ ᱟᱠᱟᱫᱟᱭ᱾ ᱟᱫᱚ ᱱᱚᱰᱮ ᱟᱹᱞᱤᱧ ᱛᱟᱞᱟ ᱢᱚᱫᱽᱫᱷᱮ, ᱟᱹᱞᱤᱧ ᱛᱟᱞᱟ ᱨᱮᱜᱮ ᱦᱟᱸᱜ ᱡᱷᱚᱜᱽᱲᱟ ᱫᱚ ᱟᱹᱰᱤ ᱵᱟᱹᱲᱛᱤ ᱜᱮ ᱦᱩᱭᱱᱟ᱾ ᱟᱡ ᱦᱚᱸ ᱵᱮᱜᱽ ᱠᱚ ᱛᱟᱦᱮᱸ ᱠᱟᱱ ᱛᱟᱭᱟ, ᱚᱱᱟ ᱠᱚ ᱥᱟᱢᱴᱟᱣ ᱤᱫᱤ ᱠᱮᱫ ᱛᱟᱭ ᱛᱮ, ᱟᱫᱚ ᱩᱱᱤᱭᱟᱜ ᱠᱷᱳᱡᱽ ᱜᱮ ᱱᱤᱛ ᱫᱷᱟᱹᱵᱤᱡ ᱛᱮ ᱵᱟᱝ ᱧᱟᱢᱚᱜ ᱠᱟᱱᱟ᱾ ᱪᱮᱛᱟ ᱮᱥᱴᱤ ᱫᱟ ᱛᱟᱹᱠᱤᱱᱟᱜ ᱞᱟᱭᱤᱵᱷ ᱨᱤᱧ ᱧᱮᱞᱮᱫ ᱛᱟᱦᱮᱸᱫ, ᱤᱧ ᱢᱟ ᱠᱟᱹᱢᱤ ᱞᱟᱸᱜᱟ, ᱞᱟᱭᱤᱵᱷ ᱨᱮ ᱫᱚᱢᱮ ᱵᱟᱹᱧ ᱛᱟᱦᱮᱱ ᱠᱟᱱᱟ᱾ ᱩᱱᱤ ᱢᱟ ᱟᱥᱟᱢ ᱥᱮᱫ ᱮ ᱪᱟᱣ ᱠᱟᱱᱟ ᱜᱟᱹᱰᱤ ᱨᱮ ᱫᱮᱡ ᱠᱟᱛᱮ ᱪᱮᱛᱟ᱾ ᱠᱷᱚᱵᱚᱨ ᱧᱟᱢ ᱟᱠᱟᱱᱟ ᱦᱟᱸᱜ, ᱩᱱᱤᱭᱟᱜ ᱯᱤᱱ ᱠᱳᱰ ᱢᱟ ᱵᱟᱭ ᱧᱟᱢᱚᱜ ᱠᱟᱱᱟ᱾ ᱟᱫᱷᱟᱨ ᱠᱟᱨᱰ ᱛᱟᱦᱮᱸ ᱞᱮᱱᱠᱷᱟᱱ ᱛᱷᱟᱱᱟ ᱠᱚᱨᱮ ᱰᱟᱭᱨᱤ ᱦᱩᱭ ᱠᱚᱜᱼᱟ, ᱚᱱᱠᱟᱱᱟᱜ ᱵᱟᱹᱱᱩᱜᱼᱟ ᱦᱟᱸᱜ ᱟᱫᱷᱟᱨ ᱠᱟᱨᱰ ᱠᱚᱦᱚᱸ᱾ ᱟᱨ ᱤᱱᱟᱹ ᱥᱚᱢᱚᱭ ᱤᱧ ᱦᱚᱸ ᱢᱳᱵᱟᱭᱤᱞ ᱛᱮᱦᱚᱸ ᱵᱟᱹᱧ ᱪᱷᱚᱵᱤ ᱞᱮᱫᱮᱭᱟ, ᱟᱨ ᱛᱷᱟᱱᱟ ᱨᱮᱦᱚᱸ ᱰᱟᱭᱨᱤ ᱵᱟᱝ ᱦᱩᱭᱩᱜ ᱠᱟᱱᱟ᱾ ᱟᱨ ᱵᱟᱹᱦᱩ ᱢᱟ ᱵᱟᱭ ᱵᱟᱲᱟᱭ ᱛᱟᱵᱚᱱᱟ ᱦᱟᱸᱜ, ᱟᱹᱰᱤ, ᱩᱱᱤ ᱵᱟᱲᱟᱭ ᱞᱮᱠᱷᱟᱱ ᱦᱟᱸᱜ ᱠᱷᱟᱡ ᱟᱨᱦᱚᱸ ᱟᱹᱞᱤᱧ ᱛᱟᱞᱟᱨᱮ ᱡᱷᱚᱜᱽᱲᱟ ᱦᱩᱭᱩᱜᱼᱟ᱾ ᱥᱩᱠᱨᱤ ᱡᱤᱞ, ᱥᱩᱠᱨᱤ ᱡᱤᱞ ᱢᱟ ᱵᱟᱝ ᱠᱚ ᱩᱛᱩ ᱞᱮᱫᱟ, ᱛᱮᱦᱮᱧ ᱢᱟ ᱪᱤᱠᱮᱱ ᱠᱚ ᱡᱤᱞ ᱫᱟ, ᱩᱛᱩ ᱞᱮᱫᱟ ᱱᱚᱰᱮ᱾ ᱦᱚᱸᱜᱼᱚ ᱱᱚᱝᱠᱟ ᱠᱟᱱᱟ ᱡᱤᱭᱟᱹᱞ ᱡᱷᱟᱨᱱᱟ ᱚᱯᱷᱤᱥᱤᱭᱟᱞ᱾ ᱟᱨ ᱱᱤᱛ ᱢᱟ ᱠᱷᱳᱡᱽ ᱵᱟᱝ ᱧᱟᱢᱚᱜ ᱠᱟᱱ ᱛᱟᱭᱟ᱾ ᱟᱨ ᱢᱟᱡᱷᱮ ᱢᱟᱡᱷᱮ ᱮᱥᱴᱤ ᱫᱟ ᱛᱟᱹᱠᱤᱱᱟᱜ ᱞᱟᱭᱤᱵᱷ ᱨᱮ ᱪᱮᱛᱟᱭ ᱦᱤᱡᱩᱜ ᱠᱟᱱᱟᱭ, ᱞᱟᱹᱭᱫᱟᱭ ᱟᱥᱟᱢ ᱨᱮ ᱢᱮᱱᱟᱧᱟ᱾ ᱤᱧ ᱢᱟ ᱠᱟᱹᱢᱤ ᱞᱟᱸᱜᱟ ᱦᱟᱸᱜ ᱵᱟᱹᱧ ᱡᱚᱭᱮᱱ ᱫᱟᱲᱮᱭᱟᱜ ᱠᱟᱱᱛᱮ ᱴᱷᱤᱠ ᱥᱟᱺᱦᱤᱡ ᱞᱟᱭᱤᱵᱷ ᱨᱮᱦᱚᱸ᱾ ᱛᱳᱭᱳ ᱜᱮ ᱚᱱᱟ ᱩᱱᱠᱤᱱ ᱫᱟ ᱛᱟᱹᱠᱤᱱᱟᱜ ᱞᱟᱭᱤᱵᱷ ᱨᱮᱜᱮ ᱦᱟᱸᱜ ᱮ ᱛᱟᱦᱮᱱ ᱠᱟᱱᱟᱭ᱾ ᱡᱤᱭᱟᱹᱞ ᱡᱷᱟᱨᱱᱟ ᱚᱯᱷᱤᱥᱟᱨ, ᱫᱟᱫᱟ, ᱤᱧᱟᱹᱜ ᱵᱟᱹᱲᱤ ᱛᱮ ᱪᱮᱫ ᱦᱚᱸ ᱵᱟᱝ ᱵᱟᱲᱟᱭ, ᱨᱤᱢᱤᱞ ᱢᱟ ᱟᱨ ᱤᱧ ᱥᱟᱞᱟᱜ ᱨᱚᱯᱚᱲ ᱥᱟᱱᱟᱭ ᱠᱟᱱᱟ ᱫᱚ ᱫᱟᱫᱟ, ᱤᱧᱟᱹᱜ ᱢᱤᱫᱴᱟᱝ ᱩᱴᱤᱭᱟ ᱢᱮᱱᱟᱜᱼᱟ ᱫᱟᱫᱟ, ᱩᱛᱤᱛᱟ ᱢᱮᱱᱟᱜᱼᱟ᱾ ᱩᱱᱤ ᱢᱟᱭ ᱞᱟᱹᱭᱫᱟ 2025 ᱨᱮᱭᱟᱜ ᱠᱚᱦᱚᱸ ᱠᱟᱛᱷᱟᱭ ᱞᱟᱹᱭᱫᱟᱭ᱾ ᱡᱤᱭᱟᱹᱞ ᱡᱷᱟᱨᱱᱟ ᱚᱯᱷᱤᱥᱤᱭᱟᱞ, ᱪᱮᱫ ᱠᱟᱱᱟ? ᱢᱟᱱᱤ, ᱯᱞᱤᱡᱽ ᱨᱤᱯᱞᱟᱭ ᱢᱮ᱾ ᱠᱚᱱᱴᱨᱟᱠᱴ ᱠᱟᱛᱮᱫ, ᱦᱟᱞᱮ ᱵᱚ ᱠᱚᱱᱴᱮᱱᱴ ᱠᱟᱛᱮᱫ ᱱᱟ ᱤᱧ ᱞᱟᱹᱭ ᱟᱭᱟ᱾ ᱟᱪᱪᱷᱟ, ᱠᱚᱱᱴᱨᱟᱠᱴ ᱠᱟᱛᱮ, ᱦᱳᱭ, ᱚᱱᱟᱜᱤᱧ ᱢᱮᱛᱟᱭ ᱠᱟᱱ ᱛᱟᱦᱮᱸᱫ, ᱨᱚᱯᱚᱲ ᱵᱤᱱ ᱦᱟᱸᱜ᱾ ᱟᱨ ᱡᱤᱭᱟᱹᱞ ᱡᱷᱟᱨᱱᱟ ᱚᱯᱷᱤᱥᱟᱨ ᱦᱟᱞᱮ ᱜᱮ ᱠᱚᱱᱴᱨᱟᱠᱴ ᱠᱟᱛᱮ ᱦᱟᱸᱜ ᱤᱧ ᱞᱟᱹᱭ ᱟᱭᱟ᱾ ᱟᱪᱪᱷᱟ, ᱦᱳᱭ, ᱚᱱᱟᱜᱮ ᱨᱚᱯᱚᱲ ᱵᱤᱱ᱾ ᱩᱱᱟᱹᱜ ᱟᱞᱚᱢ ᱨᱚᱲᱟ ᱢᱟᱱᱤ, ᱯᱞᱤᱡᱽ᱾ ᱛᱚᱵᱮ ᱡᱟᱦᱟᱸ ᱫᱚ ᱡᱟᱦᱟᱸ ᱜᱮ ᱢᱤᱫᱴᱟᱝ ᱟᱹᱰᱤ ᱢᱟᱡᱟ ᱵᱩᱡᱷᱟᱹᱜᱼᱟ, ᱟᱹᱵᱤᱱ ᱵᱤᱱ ᱛᱟᱦᱮᱸ ᱞᱮᱱᱠᱷᱟᱱ ᱡᱷᱚᱛᱚ ᱠᱷᱚᱱᱟᱜ ᱢᱟᱲᱟᱝ ᱵᱮᱥ ᱵᱩᱡᱷᱟᱹᱜᱼᱟ᱾ ᱡᱩᱫᱤ ᱟᱵᱚ ᱠᱚᱵᱚ ᱛᱟᱦᱮᱱᱟ ᱥᱮ, ᱟᱹᱰᱤ ᱢᱟᱡᱟ ᱵᱩᱡᱷᱟᱹᱜᱼᱟ᱾ ᱫᱟᱫᱟ, ᱞᱟᱸᱫᱟ ᱠᱟᱛᱷᱟ ᱫᱚ ᱵᱟᱝ, ᱥᱟᱹᱨᱤ ᱠᱟᱛᱷᱟ ᱜᱮ᱾ ᱦᱳᱭ, ᱥᱟᱹᱨᱤ ᱠᱟᱛᱷᱟ ᱜᱮ ᱠᱟᱱᱟ ᱦᱟᱸᱜ, ᱟᱨ ᱞᱟᱸᱫᱟ ᱠᱟᱛᱷᱟ ᱫᱚ ᱵᱟᱝ ᱠᱟᱱᱟ᱾ ᱟᱫᱚ ᱟᱵᱚ ᱢᱟ ᱵᱟᱹᱲᱛᱤ ᱴᱟᱭᱤᱢ ᱜᱮᱵᱚᱱ ᱮᱱᱴᱟᱨᱴᱮᱱᱢᱮᱱᱟ᱾ ᱟᱫᱚ ᱟᱵᱚᱱᱟᱜ ᱢᱚᱱᱮ ᱨᱮᱢᱟ ᱡᱷᱚᱛᱚ ᱠᱟᱛᱷᱟ ᱜᱮ ᱮᱱᱴᱟᱨᱴᱮᱱᱢᱮᱱᱴ ᱵᱟᱠᱷᱨᱟ ᱛᱮᱜᱮ ᱦᱤᱡᱩᱜᱼᱟ᱾ ᱟᱫᱚ ᱟᱵᱚ ᱫᱚ ᱢᱟ ᱡᱷᱚᱛᱚ ᱜᱮᱵᱚᱱ ᱵᱟᱲᱟᱭᱟᱵᱚᱱ ᱡᱮ ᱡᱟᱦᱟᱱ ᱡᱤᱱᱤᱥ ᱜᱮ ᱟᱵᱚ ᱛᱟᱞᱟ ᱨᱮᱫᱚ ᱪᱮᱫᱟᱜ ᱫᱚ ᱱᱮᱭᱟᱭ ᱠᱷᱟᱹᱯᱟᱹᱨᱤ ᱠᱤᱝᱵᱟ ᱡᱟᱦᱟᱸ ᱞᱮᱠᱟᱱ ᱵᱟᱹᱲᱤᱡ ᱠᱚᱫᱚ ᱵᱚ ᱦᱩᱭ ᱦᱚᱪᱚᱣᱟᱜᱼᱟ᱾ ᱚᱱᱠᱟ ᱠᱟᱛᱷᱟ ᱫᱚ ᱟᱞᱚᱢ ᱨᱚᱲᱟ ᱢᱟᱱᱮ, ᱯᱞᱤᱡᱽ, ᱛᱮᱛᱟᱝ ᱥᱮᱨᱟᱞᱤ ᱞᱟᱹᱭᱫᱟᱭ᱾ ᱟᱨ ᱪᱮᱫ ᱤᱧ ᱞᱟᱹᱭᱮᱫ ᱛᱟᱦᱮᱸᱫ? ᱚ, ᱛᱳᱭᱳᱣᱟᱜ ᱠᱷᱚᱵᱚᱨ᱾ ᱟᱫᱚ ᱚᱱᱠᱟ ᱠᱟᱛᱮ ᱜᱮ ᱦᱟᱸᱜ ᱱᱤᱛ ᱜᱷᱟᱹᱲᱤ ᱫᱚ ᱵᱟᱹᱱᱩᱜ ᱮᱭᱟ ᱤᱧ ᱴᱷᱮᱱ ᱫᱚ ᱦᱟᱸᱜ᱾ ᱟᱨ ᱛᱳᱭᱳ ᱦᱟᱸᱜ ᱩᱱᱤ ᱛᱷᱟᱱᱟ ᱨᱮᱢᱟ ᱵᱟᱹᱧ ᱰᱟᱭᱨᱤ ᱫᱟᱲᱮᱭᱟᱜ ᱠᱟᱱᱟ, ᱚᱠᱟ ᱞᱮᱠᱟᱛᱮ ᱦᱟᱸᱜ ᱩᱱᱤ ᱟᱨᱦᱚᱸ ᱤᱧ ᱴᱷᱮᱱᱤᱧ ᱟᱹᱜᱩ ᱨᱩᱣᱟᱹᱲᱮᱭᱟ᱾ ᱳᱠᱮ, ᱴᱷᱤᱠ ᱜᱮᱭᱟ ᱨᱤᱢᱤᱞ, ᱤᱧᱟᱹᱜ ᱯᱳᱥᱴ ᱟᱢᱠᱮ ᱮᱠᱥᱯᱮᱠᱴ ᱛᱮ ᱦᱩᱭ ᱟᱢᱟ ᱛᱟᱦᱚᱞᱮ᱾ ᱟᱪᱪᱷᱟ᱾ ᱛᱤᱸᱜᱩ ᱜᱮ ᱵᱟᱭ ᱛᱤᱸᱜᱩᱱ ᱠᱟᱱ ᱛᱤᱧ ᱫᱚ ᱦᱟᱸᱜ᱾ ᱛᱚ ᱵᱟᱹᱭ ᱵᱟᱹᱭ ᱛᱮ, ᱵᱟᱹᱭ ᱵᱟᱹᱭ ᱛᱮ ᱚᱱᱟ ᱥᱴᱮᱱᱰ ᱴᱟᱜ ᱦᱤᱞᱚᱜ ᱠᱟᱱᱟ, ᱚᱱᱟᱛᱮ ᱠᱟᱹᱴᱤᱡ ᱤᱧ ᱥᱟᱢᱴᱟᱣᱮᱫ ᱛᱟᱦᱮᱸᱫ᱾ ST official ᱢᱟᱥᱛᱤ, ᱛᱮᱛᱟᱝ ᱥᱤᱨᱟᱞᱤ, ᱪᱮᱫ ᱮᱢ ᱪᱤᱠᱟᱹᱭᱮᱫᱟ ᱵᱚᱭᱦᱟ? ᱟᱪᱪᱷᱟ, ᱞᱟᱹᱭᱟᱭ ᱛᱟᱵᱚᱱ ᱢᱮ ᱦᱟᱸᱜ, ᱪᱮᱫ ᱮᱢ ᱪᱤᱠᱟᱹᱭᱮᱫᱟ? ᱞᱚᱠᱠᱷᱤᱯᱩᱨ ᱦᱟᱸᱥᱫᱟ, ᱡᱚᱦᱟᱨ ᱜᱮ᱾ ᱦᱮᱸ, ᱤᱧ ᱯᱟᱦᱴᱟ ᱠᱷᱚᱱᱟᱜ, ᱟᱞᱮ ᱯᱟᱦᱴᱟ ᱠᱷᱚᱱᱟᱜ ᱥᱟᱹᱜᱩᱱ ᱡᱚᱦᱟᱨ᱾ ᱟᱨ ᱫᱟᱫᱟ ᱢᱚᱡᱽ ᱜᱮ? ᱟᱪᱪᱷᱟ, ᱦᱮᱸ, ᱟᱞᱮ ᱫᱚ ᱟᱹᱰᱤ ᱢᱚᱡᱽ ᱜᱮᱭᱟᱞᱮ, ᱞᱚᱠᱠᱷᱤᱯᱩᱨ ᱦᱟᱸᱥᱫᱟ᱾ ᱟᱨ ᱟᱢ ᱜᱮ ᱞᱟᱹᱭ ᱛᱟᱵᱚᱱ ᱢᱮ ᱦᱟᱸᱜ, ᱟᱭᱢᱟ ᱥᱟᱨᱦᱟᱣ ᱟᱞᱮᱭᱟᱜ ᱞᱟᱭᱤᱵᱷ ᱨᱮ ᱥᱮᱴᱮᱨ ᱞᱟᱹᱜᱤᱫ ᱛᱮ᱾ ᱟᱨ ᱪᱮᱫ ᱞᱮᱠᱟ ᱢᱮᱱᱟᱢᱟ ᱦᱟᱸᱜ, ᱞᱟᱹᱭ ᱛᱟᱵᱚᱱ ᱢᱮ, ᱞᱚᱠᱠᱷᱤᱯᱩᱨ ᱦᱟᱸᱥᱫᱟ᱾ ᱡᱤᱭᱟᱹᱞ ᱡᱷᱟᱨᱱᱟ ᱚᱯᱷᱤᱥᱤᱭᱟᱞ, ᱵᱮᱥ ᱠᱟᱛᱷᱟ ᱜᱮ, ᱵᱟᱹᱲᱤᱡ ᱠᱟᱛᱷᱟ ᱫᱚ ᱵᱟᱝ ᱜᱮ᱾ ᱱᱮᱜᱮᱴᱤᱵᱷ ᱫᱚ ᱟᱞᱚᱢ ᱦᱩᱫᱤᱥᱟ᱾ ᱟᱪᱪᱷᱟ, ᱞᱟᱹᱭᱮᱫ ᱛᱟᱵᱚᱱᱟ ᱵᱮᱥ ᱠᱟᱛᱷᱟ ᱜᱮ, ᱵᱟᱹᱲᱤᱡ ᱠᱟᱛᱷᱟ ᱫᱚ ᱵᱟᱝ ᱜᱮ, ᱟᱨ ᱱᱮᱜᱮᱴᱤᱵᱷ ᱫᱚ ᱟᱞᱚᱢ ᱦᱩᱫᱤᱥᱟ᱾ ST official ᱢᱟᱥᱛᱤ, ᱡᱷᱟᱨᱱᱟ, ᱟᱢ ᱫᱚ ᱪᱮᱫ ᱮᱢ ᱪᱤᱠᱟᱹᱭᱮᱫᱟ? ᱞᱟᱹᱭᱟᱭ ᱛᱟᱵᱚᱱ ᱢᱮ ᱦᱟᱸᱜ, ᱪᱮᱫ ᱮᱢ ᱪᱤᱠᱟᱹᱭᱮᱫᱟ? ᱟᱨ ᱵᱩᱰᱤᱥᱳᱞ ᱦᱮᱢᱵᱨᱚᱢ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱤᱧ ᱯᱟᱦᱴᱟ ᱠᱷᱚᱱᱟᱜ ᱦᱚᱸ ᱵᱩᱫᱤᱥᱳᱞ ᱦᱮᱢᱵᱨᱚᱢ, ᱡᱚᱦᱟᱨ ᱜᱮ, ᱡᱚᱦᱟᱨ ᱜᱮ᱾ ᱟᱨ ᱪᱮᱫ ᱞᱮᱠᱟ ᱢᱮᱱᱟᱢ ᱛᱟᱵᱚᱱᱟ ᱵᱩᱫᱤᱥᱳᱞ ᱦᱮᱢᱵᱨᱚᱢ? ᱞᱟᱹᱭ ᱛᱟᱵᱚᱱ ᱢᱮ᱾ ST official ᱢᱟᱥᱛᱤ, ᱞᱚᱠᱠᱷᱤᱵᱩᱞ ᱵᱚᱭᱦᱟ, ᱡᱚᱦᱟᱨ ᱜᱮ, ᱡᱚᱦᱟᱨᱮ ᱪᱟᱞᱟᱢ ᱠᱟᱱᱟ ᱞᱚᱠᱠᱷᱤᱵᱩᱞ ᱦᱟᱸᱥᱫᱟ, ST ᱫᱟᱫᱟ ᱯᱟᱦᱴᱟ ᱠᱷᱚᱱᱟᱜ᱾ ᱟᱹᱞᱤᱧ ᱦᱚᱸ ᱢᱚᱡᱽ ᱜᱮ ᱫᱟᱫᱟ᱾ ᱞᱚᱠᱠᱷᱤᱵᱩᱞ ᱦᱟᱸᱥᱫᱟᱭ ᱞᱟᱹᱭᱫᱟ ᱢᱚᱡᱽ ᱜᱮᱭᱟ ᱠᱤᱱ᱾ ᱟᱞᱮ ᱦᱚᱸ ᱳᱭ ᱱᱤᱝᱠᱟᱹ ᱵᱮᱥ ᱵᱚ ᱛᱟᱦᱮᱸ ᱞᱮᱱᱠᱷᱟᱱ ᱨᱚᱯᱚᱲ, ᱠᱩᱠᱞᱤ ᱨᱚᱯᱚᱲ ᱠᱚ ᱦᱚᱸ ᱟᱹᱰᱤ ᱱᱟᱯᱟᱭ ᱵᱩᱡᱷᱟᱹᱜᱼᱟ᱾ ᱟᱨ ᱵᱩᱫᱤᱥᱳᱞ ᱦᱮᱢᱵᱨᱚᱢ, ᱢᱚᱡᱽ ᱜᱮ ᱫᱟᱫᱟ᱾ ᱟᱪᱪᱷᱟ, ᱟᱹᱰᱤ ᱨᱟᱹᱥᱠᱟᱹ ᱠᱷᱚᱵᱚᱨ, ᱡᱚᱛᱚ ᱜᱮᱵᱚ ᱢᱚᱡᱽ ᱜᱮᱭᱟ᱾ ᱟᱹᱰᱤ ᱢᱚᱡᱽ ᱵᱩᱡᱷᱟᱹᱜ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ, ᱪᱮᱫᱟᱜ ᱥᱮ ᱟᱵᱚ ᱫᱚ ᱱᱤᱛᱚᱜ ᱤᱭᱩᱴᱩᱵᱽ ᱯᱷᱮᱢᱮᱞᱤ ᱠᱟᱱᱟ ᱵᱚᱱ, ᱤᱭᱩᱴᱩᱵᱽ ᱢᱟᱫᱽᱫᱷᱚᱢ ᱛᱮᱜᱮ ᱦᱟᱸᱜ ᱞᱟᱭᱤᱵᱷ ᱠᱚᱛᱮ ᱜᱮᱵᱚ ᱪᱤᱯᱱᱟᱹᱣ ᱠᱟᱱᱟ, ᱵᱷᱤᱰᱤᱭᱳ ᱢᱟᱫᱽᱫᱷᱚᱢ ᱛᱮᱜᱮ ᱵᱚ ᱪᱤᱯᱱᱟᱹᱣ ᱠᱟᱱᱟ᱾ ᱟᱨ ᱡᱟ ᱩᱰᱟᱹᱝ ᱜᱮ ᱞᱟᱭᱤᱵᱷ ᱠᱚᱨᱮ ᱵᱚ ᱦᱤᱡᱩᱜᱼᱟ ᱦᱟᱸᱜ, ᱢᱚᱡᱽ ᱥᱮ ᱵᱩᱜᱤ ᱵᱟᱹᱲᱤᱡ ᱵᱚ ᱨᱚᱯᱚᱲᱟᱵᱚᱱ ᱟᱨ ᱠᱩᱠᱞᱤ ᱨᱚᱯᱚᱲᱟᱵᱚᱱ, ᱱᱤᱭᱟᱹ ᱛᱮᱜᱮ ᱵᱮᱥ ᱵᱩᱡᱷᱟᱹᱜᱼᱟ᱾ ᱡᱟᱦᱟᱸᱭ ᱟᱵᱚ ᱛᱟᱞᱟᱨᱮ ᱠᱟᱹᱴᱤᱡ ᱫᱩᱠ ᱞᱮᱱᱠᱷᱟᱱ ᱜᱮ ᱟᱹᱰᱤ ᱵᱟᱝ ᱴᱷᱤᱠ ᱜᱮ ᱵᱩᱡᱷᱟᱹᱣ ᱜᱚᱫᱚᱜᱼᱟ, ᱪᱮᱫᱟᱜ ᱥᱮ ᱢᱤᱫᱴᱟᱝ ᱯᱷᱮᱢᱮᱞᱤ ᱯᱚᱨᱤᱵᱟᱨ ᱞᱮᱠᱟ ᱵᱚ ᱦᱩᱭ ᱟᱠᱟᱱᱟ ᱦᱟᱸᱜ᱾ ᱡᱟᱦᱟᱸᱭ ᱪᱟᱸᱫᱚ ᱵᱚᱸᱜᱟ ᱱᱚᱣᱟ ᱜᱤᱧ ᱱᱮᱦᱚᱨᱟᱭᱟ, ᱟᱞᱚ ᱵᱚ ᱫᱩᱠᱚᱜ ᱢᱟ, ᱟᱞᱚ ᱵᱚᱱ, ᱱᱚᱝᱠᱟ ᱜᱮ ᱵᱮᱥ ᱜᱮ ᱫᱚᱦᱚ ᱠᱟᱞᱮ ᱢᱮ ᱡᱷᱚᱛᱚ ᱜᱮ᱾ ᱟᱹᱰᱤ ᱢᱚᱡᱽ ᱞᱮ ᱛᱟᱦᱮᱸ ᱞᱮᱱᱠᱷᱟᱱ ᱟᱹᱰᱤ ᱵᱮᱥ ᱞᱮ ᱛᱟᱦᱮᱱᱟ᱾ ᱡᱟᱦᱟᱸ ᱴᱚᱴᱷᱟ ᱨᱮᱜᱮ ᱢᱮᱱᱟᱜ ᱞᱮᱭᱟ, ᱠᱟᱹᱢᱤ ᱠᱟᱹᱥᱱᱤ ᱛᱟᱞᱟ ᱛᱮᱜᱮ ᱦᱟᱱᱛᱮ ᱱᱟᱛᱮ ᱚᱲᱟᱜ ᱠᱷᱚᱱᱟᱜ ᱥᱟᱦᱟ ᱠᱚᱨᱮ ᱞᱮ ᱛᱟᱦᱮᱱᱟᱞᱮ, ᱡᱟᱦᱟᱸ ᱞᱮᱠᱟ ᱛᱮᱜᱮ ᱟᱹᱰᱤ ᱢᱚᱡᱽ ᱞᱮ ᱛᱟᱦᱮᱱ ᱢᱟ, ᱢᱮᱲᱦᱮᱫ ᱛᱤ ᱢᱮᱲᱦᱮᱫ ᱡᱟᱸᱜᱟ ᱞᱮ ᱛᱟᱦᱮᱱ ᱢᱟ᱾ ᱚᱠᱚᱭ ᱠᱚ ᱥᱩᱠᱨᱤ ᱡᱤᱞ ᱯᱮ ᱡᱚᱢᱟ, ᱞᱟᱹᱭ ᱛᱟᱵᱚᱱ ᱯᱮ᱾ ᱤᱧ ᱢᱟ ᱯᱷᱟᱥᱴᱮ ᱨᱮ ᱛᱤᱧ ᱛᱩᱞᱮᱫ ᱛᱟᱵᱚᱱᱟ, ᱤᱧ ᱫᱩᱧ ᱡᱚᱢᱟ, ᱟᱹᱰᱤ ᱯᱷᱟᱥᱴᱮ ᱨᱮᱧ ᱛᱩᱞᱮᱫ ᱛᱟᱵᱚᱱᱟ᱾ ᱟᱨ ᱟᱹᱰᱤ ᱛᱮᱫ ᱜᱤᱧ ᱠᱩᱥᱤᱭᱟᱜᱼᱟ, ᱥᱟᱹᱨᱤ ᱠᱟᱛᱷᱟ ᱢᱮᱱᱛᱮ᱾ ᱡᱤᱞ ᱨᱮᱭᱟᱜ ᱡᱩᱫᱤ ᱠᱟᱛᱷᱟ ᱦᱤᱡᱩᱜ ᱠᱷᱟᱱ, ᱯᱷᱟᱥᱴ ᱱᱟᱢᱵᱟᱨ ᱨᱮ ᱚᱱᱟᱜᱤᱧ ᱫᱚᱦᱚᱭᱟ, ᱥᱩᱠᱨᱤ ᱡᱤᱞ᱾ ᱟᱨ ᱟᱞᱮ ᱯᱷᱮᱢᱮᱞᱤ ᱨᱮᱫᱚ ᱥᱟᱱᱟᱢ ᱦᱚᱲ ᱜᱮᱠᱚ ᱡᱚᱢᱟ᱾ ᱤᱧ ᱵᱟᱹᱦᱩ ᱜᱮ ᱯᱷᱟᱥᱴᱮ ᱯᱷᱟᱥᱴᱮ ᱡᱚᱠᱷᱚᱱᱤᱧ ᱟᱹᱜᱩ ᱞᱮᱫᱮᱭᱟ, ᱤᱱ ᱥᱚᱢᱚᱭ ᱜᱮ ᱵᱟᱭ ᱡᱚᱢ ᱵᱟᱲᱟᱭᱮᱫ ᱛᱟᱦᱮᱸᱫ᱾ ᱡᱚᱠᱷᱚᱱ ᱡᱷᱚᱛᱚ ᱯᱷᱮᱢᱮᱞᱤ ᱧᱮᱞ ᱠᱮᱫ ᱞᱮᱭᱟ ᱡᱚᱢᱟᱠᱚ, ᱟᱫᱚ ᱛᱟᱭᱱᱚᱢ ᱛᱟᱭᱱᱚᱢ ᱛᱮᱫᱚ ᱩᱱᱤ ᱦᱚᱸᱭ ᱢᱮᱥᱟᱭᱮᱱᱟᱭ᱾ ᱟᱫᱚ ᱱᱤᱛᱚᱜ ᱢᱟ ᱮᱠᱫᱚᱢ ᱟᱞᱮ ᱞᱮᱠᱟᱜᱮ ᱡᱚᱢᱫᱟᱭ᱾ ᱯᱷᱟᱥᱴᱮ ᱡᱚᱠᱷᱚᱱ ᱢᱤᱫ ᱥᱟᱞ ᱞᱮᱠᱟ, ᱢᱤᱫ ᱵᱚᱪᱷᱚᱨ ᱞᱮᱠᱟ ᱫᱚ ᱦᱟᱸᱜ ᱵᱟᱭ ᱡᱚᱢᱮᱫ ᱛᱟᱦᱮᱸᱫ᱾ ᱩᱱᱤ ᱞᱟᱹᱜᱤᱫ ᱛᱮᱫᱚ ᱟᱞᱟᱫᱟ ᱢᱤᱫᱴᱟᱝ ᱵᱮᱵᱚᱥᱛᱷᱟ ᱦᱟᱛᱟᱣ ᱦᱩᱭ ᱠᱚᱜᱼᱟ, ᱡᱟᱦᱟᱱᱟᱜ ᱡᱤᱞ ᱦᱟᱛᱟᱣ ᱞᱮᱱᱠᱷᱟᱱ ᱩᱱᱤ ᱞᱟᱹᱜᱤᱫ ᱛᱮ ᱦᱟᱹᱠᱩ ᱠᱤᱝᱵᱟ ᱥᱤᱢ ᱡᱤᱞ ᱨᱮᱦᱚᱸ ᱦᱟᱛᱟᱣ ᱦᱩᱭ ᱠᱚᱜᱼᱟ᱾ ᱱᱤᱛ ᱫᱚ ᱚᱱᱠᱟ ᱵᱟᱭ ᱦᱩᱭᱩᱜ ᱠᱟᱱᱟᱭ᱾ ᱱᱤᱛ ᱫᱚ ᱥᱩᱠᱨᱤ ᱡᱤᱞ ᱜᱮ ᱡᱚᱢᱫᱟᱭ᱾ ᱟᱨ ᱥᱩᱠᱨᱤ ᱡᱤᱞ ᱫᱚ ᱚᱱᱮᱧ ᱞᱟᱹᱭ ᱠᱮᱫ ᱛᱟᱵᱚᱱᱟ, ᱤᱧ ᱫᱚ ᱯᱷᱟᱥᱴ ᱱᱟᱢᱵᱟᱨ ᱨᱮ ᱡᱩᱫᱤ ᱡᱤᱞ ᱡᱚᱢ ᱨᱮᱭᱟᱜ ᱠᱟᱛᱷᱟ ᱦᱤᱡᱩᱜ ᱠᱷᱟᱱ, ᱯᱷᱟᱥᱴ ᱱᱟᱢᱵᱟᱨ ᱨᱮᱜᱮ ᱛᱟᱦᱮᱱ ᱛᱤᱧᱟ᱾ ᱟᱫᱚ ᱟᱹᱰᱤ ᱜᱟᱱ ᱦᱚᱲ ᱵᱟᱠᱚ ᱡᱚᱢ ᱞᱟᱹᱜᱤᱫᱚᱜᱼᱟ᱾ ᱟᱫᱚ ᱱᱚᱣᱟ ᱫᱚ ᱦᱩᱭᱩᱜ ᱠᱟᱱᱟ ᱡᱮ ᱡᱟᱨᱟᱜ ᱢᱤᱫᱴᱟᱝ ᱢᱚᱱ ᱨᱩᱪᱤ ᱨᱮᱭᱟᱜ ᱦᱚᱸ ᱢᱤᱫᱴᱟᱝ ᱵᱮᱯᱟᱨ ᱛᱟᱦᱮᱱᱟ᱾ ᱛᱮᱦᱮᱧ ᱫᱚ ᱥᱩᱠᱨᱤ ᱡᱤᱞ ᱟᱹᱜᱩ ᱦᱩᱭᱩᱜᱼᱟ᱾ ᱟᱪᱪᱷᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱥᱩᱠᱨᱤ ᱡᱤᱞ ᱢᱟ ᱡᱷᱚᱛᱚ ᱨᱚᱠᱚᱢ ᱠᱟᱛᱮ ᱡᱚᱢ ᱜᱟᱱᱚᱜᱼᱟ, ᱟᱹᱰᱤ ᱢᱚᱡᱽ ᱵᱩᱡᱷᱟᱹᱜᱼᱟ᱾ ᱞᱮᱴᱚ ᱠᱷᱚᱱᱟᱜ ᱥᱟᱵ ᱠᱟᱛᱮᱫ, ᱯᱤᱴᱷᱟᱹ ᱠᱷᱚᱱᱟᱜ ᱥᱟᱵ ᱠᱟᱛᱮᱫ, ᱵᱷᱟᱹᱡᱤ ᱠᱷᱚᱱᱟᱜ ᱥᱟᱵ ᱠᱟᱛᱮᱫ, ᱛᱟᱨᱯᱚᱨ ᱪᱮᱫ ᱠᱚ ᱞᱟᱹᱭᱟ ᱠᱚ, ᱠᱚᱥᱟ ᱠᱷᱚᱱᱟᱜ ᱥᱟᱵ ᱠᱟᱛᱮᱫ, ᱨᱟᱥᱮ ᱠᱷᱚᱱᱟᱜ ᱥᱟᱵ ᱠᱟᱛᱮᱫ, ᱡᱷᱚᱛᱚ ᱞᱮᱠᱟ ᱛᱮᱜᱮ ᱤᱧ ᱫᱚ ᱢᱚᱡᱽ ᱤᱧ ᱵᱩᱡᱷᱟᱹᱣᱟ, ᱟᱹᱰᱤ ᱥᱤᱵᱤᱞ ᱜᱤᱧ ᱵᱩᱡᱷᱟᱹᱣᱟ᱾ ᱟᱫᱚ ᱱᱤᱛᱚᱜ ᱢᱟ ᱥᱩᱠᱨᱤ ᱡᱤᱞ ᱫᱚ ᱵᱟᱝ ᱧᱟᱢ ᱞᱟᱹᱜᱤᱫᱚᱜ ᱠᱟᱱᱟ ᱟᱞᱮ ᱱᱚᱛᱮ᱾ ᱫᱟᱫᱟ, ᱫᱤᱥᱚᱢ ᱫᱚ ᱚᱠᱟᱨᱮ? ᱟᱪᱪᱷᱟ, ᱞᱳᱠᱮᱵᱚᱞ ᱦᱟᱸᱥᱫᱟᱭ ᱞᱟᱹᱭᱮᱫ ᱛᱟᱵᱚᱱᱟ, ᱫᱤᱥᱚᱢ ᱫᱚ ᱚᱠᱟᱨᱮ ᱛᱟᱞᱮ? ᱟᱞᱮ ᱫᱚ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ ᱨᱮ᱾ ᱟᱞᱮᱭᱟᱜ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ, ᱵᱮᱝᱜᱚᱞ ᱫᱤᱥᱚᱢ ᱨᱮᱭᱟᱜ ᱯᱚᱥᱪᱤᱢ ᱢᱮᱫᱽᱱᱤᱯᱩᱨ ᱡᱮᱞᱟ ᱠᱟᱱ ᱛᱟᱞᱮᱭᱟ᱾ ᱟᱨ ᱟᱯᱮ ᱫᱚ ᱯᱟᱞᱮᱱ ᱡᱷᱟᱲᱠᱷᱚᱸᱰ ᱜᱮᱯᱮ ᱧᱩᱨᱩᱜ ᱠᱟᱱᱟ, ᱞᱚᱠᱠᱷᱤᱵᱚᱞ ᱦᱟᱸᱥᱫᱟ᱾ ᱫᱟᱫᱟ, ᱞᱟᱹᱭ ᱛᱟᱵᱚᱱ ᱢᱮ ᱦᱟᱸᱜ, ᱚᱠᱟ ᱫᱤᱥᱚᱢ? ᱟᱹᱞᱤᱧᱟᱜ ᱡᱚᱢ ᱜᱮᱭᱟ ᱥᱩᱠᱨᱤ ᱡᱤᱞ᱾ ᱟᱪᱪᱷᱟ, ᱵᱚᱫᱤᱥᱳᱞ ᱦᱮᱢᱵᱨᱚᱢ ᱞᱟᱹᱭᱫᱟᱭ, ᱟᱞᱮ ᱦᱚᱸ ᱡᱚᱢ ᱡᱤᱞ ᱜᱮᱭᱟᱞᱮ᱾ ᱟᱪᱪᱷᱟ, ᱟᱠᱚ ᱦᱚᱸᱠᱚ ᱡᱚᱢ ᱜᱮᱭᱟ ᱥᱩᱠᱨᱤ ᱡᱤᱞ᱾ ᱦᱮᱸ, ᱟᱹᱰᱤ ᱜᱟᱱ ᱦᱚᱲ ᱠᱚ ᱡᱚᱢᱟ, ᱟᱹᱰᱤ ᱜᱟᱱ ᱦᱚᱲ ᱵᱟᱝ ᱠᱚ ᱡᱚᱢ ᱜᱮᱭᱟ ᱠᱚ᱾ ᱠᱚᱢ ᱦᱚᱲ ᱯᱟᱞᱮᱱ ᱵᱟᱠᱚ ᱡᱚᱢᱟ᱾ ᱵᱟᱝ, ᱱᱤᱛᱚᱜ ᱢᱟᱠᱚ ᱥᱚᱢᱟᱱ ᱥᱚᱢᱟᱱ ᱠᱟᱱᱟ, ᱟᱹᱰᱤ ᱜᱟᱱ ᱦᱚᱲ ᱜᱮ ᱵᱟᱝ ᱠᱚ ᱡᱚᱢ ᱞᱟᱹᱜᱤᱫᱚᱜ ᱠᱟᱱᱟ᱾ ᱟᱨ ᱟᱵᱚ ᱦᱚᱲ ᱠᱷᱚᱱᱟᱜ ᱛᱮ ᱮᱴᱟᱜ ᱡᱟᱹᱛ ᱢᱟ ᱟᱹᱰᱤ ᱵᱟᱹᱲᱛᱤ ᱠᱚ ᱡᱚᱢ ᱫᱟᱠᱚ᱾ ᱟᱹᱰᱤ ᱵᱟᱹᱲᱛᱤ ᱠᱚ ᱡᱚᱢ ᱫᱟᱠᱚ ᱮᱴᱟᱜ ᱡᱟᱹᱛ ᱢᱟᱧ ᱧᱮᱞᱮᱫ ᱠᱚᱣᱟ᱾ ᱪᱮᱫᱟᱜ ᱥᱮ 1 ᱠᱮᱡᱤ ᱞᱤᱧ ᱟᱹᱜᱩᱭᱟ᱾ ᱟᱪᱪᱷᱟ, ᱟᱹᱰᱤ ᱨᱟᱹᱥᱠᱟᱹ ᱨᱮᱭᱟᱜ ᱠᱟᱛᱷᱟ ᱦᱟᱸᱜ, 1 ᱠᱮᱡᱤ ᱢᱟᱱᱮ ᱫᱚ ᱠᱩᱲᱟᱹᱜ ᱟᱵᱚ ᱥᱮ ᱵᱟᱝ ᱦᱟᱸᱜ? 1 ᱠᱮᱡᱤ᱾ ᱟᱫᱚ ᱚᱱᱛᱮᱱᱟᱜ ᱨᱮᱴ ᱛᱤᱱᱟᱹᱜ ᱠᱟᱛᱮ ᱫᱟᱫᱟ, ᱠᱟᱹᱴᱤᱡ ᱞᱟᱹᱭ ᱛᱟᱵᱚᱱ ᱢᱮ, ᱮᱥᱴᱤ ᱚᱯᱷᱤᱥᱤᱭᱟᱞ ᱢᱟᱥᱛᱤ᱾ ᱚᱱᱛᱮᱱᱟᱜ ᱨᱮᱴ ᱠᱚᱫᱚ ᱪᱮᱫ ᱞᱮᱠᱟ? 1 ᱠᱮᱡᱤ ᱨᱮ ᱛᱤᱱᱟᱹᱜ ᱞᱟᱜᱟᱜ ᱠᱟᱱᱟ ᱦᱟᱸᱜ? ᱦᱤᱡᱩᱜ ᱛᱟᱵᱚᱱ ᱯᱮ ᱡᱷᱚᱛᱚ ᱦᱚᱲ ᱜᱮ, ᱤᱧ ᱢᱟ ᱯᱷᱟᱥᱴ ᱨᱮᱜᱤᱧ ᱪᱟᱞᱟᱜᱼᱟ᱾ 1 ᱠᱮᱡᱤ ᱨᱮᱱᱟᱜ ᱚᱱᱛᱮᱱᱟᱜ ᱨᱮᱴ ᱫᱟᱫᱟ ᱠᱟᱹᱴᱤᱡ ᱞᱟᱹᱭ ᱛᱟᱵᱚᱱ ᱢᱮ ᱦᱟᱸᱜ᱾ ᱮᱥᱴᱤ ᱚᱯᱷᱤᱥᱤᱭᱟᱞ ᱢᱟᱥᱛᱤ, 1 ᱠᱮᱡᱤ ᱨᱮᱱᱟᱜ ᱫᱟᱢ ᱛᱤᱱᱟᱹᱜ ᱠᱚ ᱦᱟᱛᱟᱣᱟ ᱠᱚ ᱚᱱᱛᱮᱱᱟᱜ ᱨᱮᱴ ᱞᱮᱠᱟᱛᱮ? 300 ᱴᱟᱠᱟ, ᱟᱪᱪᱷᱟ, ᱟᱪᱪᱷᱟ᱾ ᱱᱚᱛᱮ ᱦᱚᱸ ᱤᱱᱠᱟᱹ ᱜᱮ᱾ ᱡᱷᱟᱲᱠᱷᱚᱸᱰ ᱨᱮᱱ ᱫᱟᱫᱟ, ᱟᱪᱪᱷᱟ, ᱟᱭᱢᱟ ᱥᱟᱨᱦᱟᱣ᱾ ᱟᱞᱮ ᱨᱮᱱ ᱢᱟ ᱜᱟᱛᱮ ᱠᱚᱢᱟ ᱟᱹᱰᱤ ᱵᱟᱹᱲᱛᱤ ᱜᱮᱠᱚ ᱦᱩᱭ ᱟᱠᱟᱱᱟ, ᱡᱷᱟᱲᱠᱷᱚᱸᱰ ᱫᱤᱥᱚᱢ ᱨᱮᱱ ᱜᱮ ᱦᱟᱸᱜ ᱵᱟᱹᱲᱛᱤ ᱜᱮ᱾ ᱟᱨ ᱟᱭᱢᱟ ᱥᱟᱨᱦᱟᱣ ᱞᱚᱠᱠᱷᱤᱵᱚᱞ ᱦᱟᱸᱥᱫᱟ, ᱡᱷᱟᱲᱠᱷᱚᱸᱰ ᱫᱤᱥᱚᱢ ᱠᱷᱚᱱ ᱜᱟᱛᱮᱭᱮᱱᱟ ᱵᱚ, ᱡᱚᱲᱟᱣ ᱮᱱᱟ ᱵᱚ ᱦᱟᱸᱜ, ᱞᱟᱭᱤᱵᱷ ᱢᱟᱫᱽᱫᱷᱚᱢ ᱛᱮᱜᱮ ᱦᱟᱸᱜ ᱪᱤᱯᱱᱟᱹᱣ ᱠᱚ ᱦᱩᱭ ᱟᱠᱟᱱ ᱛᱟᱵᱚᱱᱟ᱾ ᱟᱨ ᱱᱚᱝᱠᱟ ᱜᱮᱵᱚ ᱥᱟᱯᱳᱨᱴ ᱤᱫᱤᱭᱟ ᱥᱟᱱᱟᱢ ᱠᱚᱜᱮ᱾ ᱛᱤᱱᱟᱹᱜ ᱜᱟᱱ ᱱᱚᱰᱮ ᱢᱮᱱᱟᱜ ᱵᱚᱱᱟ, ᱱᱩᱠᱩ ᱢᱟ ᱡᱷᱚᱛᱚ ᱜᱮ ᱤᱭᱩᱴᱩᱵᱟᱨ ᱠᱟᱱᱟ ᱠᱚ, ᱤᱭᱩᱴᱩᱵᱽ ᱪᱮᱱᱮᱞ ᱠᱚ ᱢᱮᱱᱟᱜ ᱛᱟᱵᱚᱱᱟ᱾ ᱱᱚᱝᱠᱟ ᱜᱮᱵᱚ ᱥᱟᱯᱳᱨᱴ ᱤᱫᱤᱭᱟ᱾ ᱦᱟᱯᱮᱱ ᱫᱤᱱ ᱦᱤᱞᱳᱜ ᱦᱟᱸᱜ ᱢᱤᱫ ᱛᱟᱭᱱᱚᱢ ᱢᱤᱫ ᱵᱚ ᱞᱟᱦᱟ ᱤᱫᱤᱭᱟ ᱵᱚᱱ᱾ ᱱᱚᱝᱠᱟ ᱥᱟᱯᱳᱨᱴ ᱵᱚ ᱛᱟᱦᱮᱸ ᱞᱮᱱᱠᱷᱟᱱ ᱦᱟᱸᱜ ᱞᱟᱦᱟ ᱤᱫᱤᱭᱟ ᱵᱚᱱ᱾ ᱟᱨ ᱟᱵᱚ ᱛᱮᱜᱮ ᱟᱵᱚ ᱥᱟᱯᱳᱨᱴ, ᱥᱟᱱᱛᱟᱲ ᱛᱮ ᱥᱟᱱᱛᱟᱲ ᱜᱮ ᱦᱟᱸᱜ ᱥᱟᱯᱳᱨᱴ ᱦᱩᱭᱩᱜ ᱛᱟᱵᱚᱱᱟ᱾ ᱪᱮᱫᱟᱜ ᱥᱮ ᱮᱴᱟᱜ ᱡᱟᱹᱛ ᱢᱟ ᱟᱵᱚᱱᱟᱜ ᱨᱚᱲ ᱵᱟᱝ ᱠᱚ ᱵᱩᱡᱷᱟᱹᱣ ᱞᱟᱹᱜᱤᱫᱚᱜᱼᱟ, ᱚᱱᱟ ᱠᱷᱟᱹᱛᱤᱨ ᱛᱮ ᱪᱮᱱᱮᱞ ᱠᱚᱦᱚᱸ ᱵᱟᱠᱚ ᱥᱟᱵᱥᱠᱨᱟᱭᱤᱵ ᱛᱟᱵᱚᱱᱟ ᱟᱨ ᱧᱮᱞ ᱦᱚᱸ ᱯᱟᱞᱮ ᱵᱟᱠᱚ ᱧᱮᱞ ᱛᱟᱵᱚᱱᱟ᱾ ᱟᱞᱮ ᱢᱟ ᱵᱮᱝᱜᱚᱞ ᱫᱤᱥᱚᱢ ᱨᱮᱱ ᱠᱟᱱᱟᱞᱮ, ᱟᱨ ᱵᱮᱝᱜᱚᱞ ᱠᱷᱚᱱᱟᱜ ᱫᱚ ᱟᱹᱰᱤ ᱜᱟᱱ ᱜᱮ ᱤᱭᱩᱴᱩᱵᱟᱨ ᱢᱟ ᱢᱮᱱᱟᱜ ᱠᱚᱣᱟ᱾ ᱠᱚᱢ ᱫᱷᱟᱨᱟ ᱦᱚᱲ ᱜᱮ ᱤᱧᱟᱹᱜ ᱪᱮᱱᱮᱞ ᱨᱮᱫᱚ ᱢᱮᱱᱟᱜ ᱠᱚᱣᱟ᱾ ᱟᱨ ᱪᱮᱱᱮᱞ ᱢᱟ ᱟᱹᱰᱤ ᱜᱚᱴᱟᱝ ᱜᱮ ᱢᱮᱱᱟᱜ ᱛᱟᱠᱚᱣᱟ, ᱟᱹᱰᱤ ᱠᱚᱢ ᱜᱮ ᱦᱟᱸᱜ, ᱵᱟᱹᱲᱛᱤ ᱡᱷᱟᱲᱠᱷᱚᱸᱰ ᱥᱮᱫ ᱨᱮᱱ ᱜᱮ ᱵᱟᱹᱲᱛᱤ ᱠᱚ ᱧᱮᱞ ᱜᱮᱭᱟ᱾ ᱵᱮᱝᱜᱚᱞ ᱠᱷᱚᱱᱟᱜ ᱦᱚᱸᱠᱚ ᱧᱮᱞᱟ ᱠᱚ, ᱵᱮᱝᱜᱚᱞ ᱫᱤᱥᱚᱢ ᱠᱷᱚᱱᱟᱜ ᱦᱚᱸ᱾ ᱠᱚᱢ ᱧᱚᱜ ᱜᱮ, ᱟᱫᱚ ᱠᱚ ᱧᱮᱞ ᱨᱮᱦᱚᱸ ᱦᱟᱸᱜ ᱠᱚᱢᱮᱱᱴ ᱠᱚᱨᱮ ᱫᱚ, ᱞᱟᱭᱤᱵᱷ ᱠᱚᱨᱮ ᱵᱟᱠᱚ ᱦᱮᱡ ᱵᱟᱲᱟ ᱟᱠᱟᱱᱟ, ᱟᱹᱰᱤ ᱠᱚᱢ ᱫᱷᱟᱨᱟ ᱜᱮᱠᱚ ᱦᱮᱡ ᱵᱟᱲᱟ ᱟᱠᱟᱱᱟ, ᱟᱹᱰᱤ ᱠᱚᱢ ᱜᱮ, ᱦᱮᱸ, ᱵᱟᱠᱚ ᱦᱮᱡ ᱵᱟᱲᱟ ᱟᱠᱟᱱᱟ᱾ ᱟᱨ ᱤᱧᱦᱚᱸ ᱟᱹᱰᱤ ᱞᱚᱜᱚᱱ ᱫᱷᱟᱨᱟ ᱜᱮ ᱦᱟᱸᱜ ᱛᱮᱦᱮᱧ ᱜᱟᱯᱟ ᱵᱷᱤᱛᱤᱨ ᱛᱮᱜᱮ ᱟᱞᱮ ᱚᱲᱟᱜ ᱛᱤᱧ ᱥᱮᱴᱮᱨ ᱜᱚᱫᱚᱜᱼᱟ᱾ ᱤᱧᱦᱚᱸ ᱟᱯᱮ ᱞᱮᱠᱟ ᱜᱮ ᱠᱟᱹᱢᱤ ᱫᱤᱥᱚᱢ ᱛᱮᱜᱮᱧ ᱦᱮᱡ ᱞᱮᱱᱟ᱾ ᱥᱳᱱᱟᱢᱟᱞᱟ ᱫᱟᱫᱟ, ᱡᱚᱢ ᱠᱚᱫᱚ ᱦᱩᱭᱱᱟ, ᱦᱩᱭ ᱵᱟᱲᱟᱭᱮᱱᱟ ᱥᱮ ᱵᱟᱝ? ᱦᱩᱭ ᱟᱠᱟᱱᱟ, ᱡᱚᱢ ᱠᱚᱫᱚ ᱦᱟᱸᱜ ᱦᱩᱭ ᱟᱠᱟᱱᱟ᱾ 1ᱴᱟ ᱥᱮᱫ ᱛᱮᱜᱮ ᱦᱟᱸᱜ ᱫᱟᱠᱟ ᱫᱚ ᱡᱚᱢ ᱦᱩᱭ ᱟᱠᱟᱱᱟ, ᱫᱟᱠᱟ ᱜᱮ ᱡᱚᱢ ᱦᱩᱭ ᱟᱠᱟᱱᱟ᱾ ᱟᱨ ᱛᱮᱦᱮᱧ ᱫᱚ ᱱᱚᱰᱮ ᱦᱟᱸᱜ ᱡᱤᱞ ᱠᱚᱠᱚ ᱩᱛᱩᱣᱟᱜ ᱞᱤᱧ ᱛᱟᱦᱮᱸᱫ᱾ ᱵᱟᱨ ᱦᱚᱲ ᱜᱮ ᱢᱮᱱᱟᱜ ᱞᱤᱧᱟ, ᱠᱟᱹᱢᱤ ᱠᱚᱢᱟ ᱪᱟᱵᱟ ᱟᱠᱟᱱᱟ ᱦᱟᱸᱜ᱾ ᱜᱟᱯᱟ ᱛᱮ ᱟᱞᱮ ᱚᱲᱟᱜ ᱛᱮᱞᱤᱧ ᱥᱮᱴᱮᱨᱚᱜᱼᱟ᱾ ᱟᱨ ᱱᱚᱰᱮ ᱠᱷᱚᱱᱟᱜ ᱫᱚ ᱟᱞᱮ ᱚᱲᱟᱜ ᱫᱚ ᱵᱟᱹᱲᱛᱤ ᱵᱟᱝ ᱥᱟᱺᱜᱤᱧᱟ, 10 ᱠᱤᱞᱳᱢᱤᱴᱟᱨ ᱞᱮᱠᱟ ᱦᱩᱭᱩᱜᱼᱟ᱾ ᱟᱨ ᱛᱮᱦᱮᱧ ᱜᱮ ᱥᱮᱛᱟᱜ ᱨᱮᱠᱚ ᱯᱷᱳᱱ ᱞᱮᱫ ᱛᱟᱦᱮᱸᱫ, ᱵᱟᱨ ᱫᱷᱟᱣ ᱠᱚ ᱯᱷᱳᱱ ᱞᱮᱫ ᱛᱟᱦᱮᱸᱫ, ᱵᱷᱤᱰᱤᱭᱳ ᱠᱚᱞ ᱛᱮᱜᱮ ᱨᱚᱯᱚᱲ ᱵᱟᱲᱟ ᱦᱩᱭᱩᱜ ᱠᱟᱱ ᱛᱟᱦᱮᱸᱫ᱾ ᱞᱟᱹᱭ ᱫᱟᱠᱚ, "ᱦᱤᱡᱩᱜ ᱠᱟᱱᱟ ᱵᱤᱱ ᱥᱮ ᱵᱟᱝ?" ᱟᱫᱚᱞᱤᱧ ᱢᱮᱛᱟ ᱠᱚ ᱠᱟᱱᱟ, "ᱛᱮᱦᱮᱧ ᱢᱟ ᱵᱟᱹᱞᱤᱧ ᱪᱟᱞᱟᱣ ᱫᱟᱲᱮᱭᱟᱜᱼᱟ, ᱜᱟᱯᱟ ᱠᱚ ᱦᱟᱸᱜ, ᱯᱚᱭᱥᱟ ᱠᱚᱦᱚᱸ ᱤᱫᱤ ᱠᱟᱛᱮ ᱪᱟᱞᱟᱣ ᱦᱩᱭᱩᱜᱼᱟ᱾" ᱟᱨ ᱢᱤᱫ ᱦᱚᱯᱛᱟ ᱠᱷᱚᱱᱟᱜ ᱵᱟᱹᱲᱛᱤ ᱯᱟᱞᱮᱱᱤᱧ ᱦᱩᱭ ᱜᱚᱫ ᱮᱱ ᱛᱟᱵᱚᱱᱟ ᱱᱚᱛᱮ ᱨᱮᱜᱮ, ᱠᱟᱹᱢᱤ ᱫᱤᱥᱚᱢ ᱨᱮᱜᱮ᱾ ᱱᱚᱛᱮ ᱢᱟ ᱟᱹᱰᱤ ᱵᱟᱹᱲᱛᱤ ᱠᱟᱹᱢᱤ, ᱟᱨ ᱠᱟᱹᱢᱤ ᱠᱚᱢᱟ ᱪᱟᱵᱟ ᱞᱮᱠᱟ ᱟᱠᱟᱱᱟ᱾ ᱟᱞᱮ ᱥᱮᱫ ᱫᱚ 400 ᱴᱟᱠᱟ ᱠᱮᱡᱤ᱾ ᱟᱪᱪᱷᱟ, ᱥᱩᱠᱨᱤ ᱡᱤᱞ ᱦᱩᱭᱩᱜ ᱠᱟᱱᱟ ᱵᱚᱫᱤᱥᱳᱞ ᱦᱮᱢᱵᱨᱚᱢ, ᱚᱱᱛᱮ ᱫᱚ 400 ᱴᱟᱠᱟ, ᱟᱞᱮ ᱥᱮᱫ ᱫᱚ 300 ᱴᱟᱠᱟ ᱜᱮ ᱱᱤᱛ ᱫᱷᱟᱹᱵᱤᱡ ᱢᱮᱱᱟᱜ ᱜᱮᱭᱟ᱾ ᱟᱨ ᱟᱹᱣᱨᱤ ᱵᱟᱲᱦᱟᱜᱼᱟ ᱦᱟᱸᱜ᱾ ᱟᱫᱚ ᱱᱤᱭᱟᱹ ᱱᱟᱣᱟ ᱥᱮᱨᱢᱟ ᱠᱷᱚᱱᱟᱜ ᱦᱟᱸᱜ ᱪᱮᱫ ᱞᱮᱠᱟᱜᱼᱟ, ᱟᱨ ᱚᱱᱟ ᱫᱚ ᱟᱬᱜᱚ ᱨᱟᱠᱟᱵ ᱦᱩᱭ ᱫᱟᱲᱮᱭᱟᱜᱼᱟ᱾ ᱟᱬᱜᱚ ᱨᱟᱠᱟᱵ ᱵᱚᱞᱛᱮ ᱪᱤᱠᱟ, ᱵᱟᱲᱦᱟᱣ ᱦᱚᱸ ᱦᱩᱭ ᱫᱟᱲᱮᱭᱟᱜᱼᱟ, ᱠᱚᱢ ᱫᱚ ᱯᱟᱞᱮᱱ ᱵᱟᱭ ᱦᱩᱭᱩᱜᱼᱟᱭ᱾ ᱪᱮᱫ 400 ᱴᱟᱠᱟ ᱫᱟᱫᱟ? ᱥᱩᱠᱨᱤ ᱡᱤᱞ ᱨᱮᱭᱟᱜ ᱠᱟᱛᱷᱟ ᱦᱩᱭᱩᱜ ᱠᱟᱱ ᱛᱟᱦᱮᱸᱫ᱾ ᱦᱮᱸ, ᱵᱚᱫᱤᱥᱳᱞ ᱦᱮᱢᱵᱨᱚᱢ ᱞᱟᱹᱭᱫᱟ ᱟᱠᱚ ᱥᱮᱫ ᱫᱚ 400 ᱴᱟᱠᱟ, ᱟᱨ ST ᱢᱟᱥᱛᱤ ᱚᱯᱷᱤᱥᱤᱭᱟᱞ ᱫᱟᱫᱟ ᱛᱟᱠᱚ ᱟᱠᱟ ᱴᱷᱮᱱ ᱢᱮᱱᱟᱜ ᱠᱤᱱᱟ, ᱚᱸᱰᱮ ᱢᱟ 300 ᱴᱟᱠᱟ ᱛᱮᱠᱤᱱ ᱟᱹᱜᱩ ᱠᱟᱫᱟ ᱦᱟᱸᱜ, ᱡᱚᱢ ᱠᱚᱠᱤᱱ ᱱᱮᱣᱛᱟ ᱟᱠᱟᱫ ᱵᱚᱱᱟ, ᱥᱟᱱᱟᱢ ᱠᱚ ᱦᱟᱸᱜ ᱵᱚ ᱪᱟᱞᱟᱜᱼᱟ᱾ 1 ᱠᱮᱡᱤ ᱠᱤᱱ ᱟᱹᱜᱩ ᱠᱟᱫᱟ ᱦᱟᱸᱜ᱾ ᱟᱫᱚ ᱚᱱᱟᱛᱮ ᱛᱤᱱᱟᱹᱜ ᱵᱚ ᱦᱩᱭᱩᱜᱼᱟ ᱥᱮ ᱵᱟᱝ? ᱥᱩᱠᱨᱤ ᱡᱤᱞ 400 ᱴᱟᱠᱟ᱾ ᱚ, ᱟᱞᱮ ᱥᱮᱫ ᱫᱚ 250 ᱴᱟᱠᱟ᱾ ᱟᱹᱰᱤ ᱠᱚᱢ ᱜᱮᱭᱟ ᱡᱷᱟᱨᱱᱟ ᱥᱮᱫ, ᱩᱲᱤᱥᱥᱟ ᱨᱮᱫᱚ ᱟᱹᱰᱤ ᱠᱚᱢ ᱜᱮᱭᱟ ᱯᱟᱞᱮᱱ᱾ 250 ᱴᱟᱠᱟ, 250 ᱴᱟᱠᱟ᱾ ᱥᱩᱠᱨᱤ ᱡᱤᱞ ᱟᱞᱮ ᱥᱮᱫ ᱥᱮᱱᱚᱜ ᱨᱮᱫᱚ, ᱚ, 150 ᱴᱟᱠᱟ᱾ ᱟᱨᱦᱚᱸ ᱚᱱᱛᱮ ᱢᱟ ᱠᱚᱢ ᱜᱮᱭᱟ᱾ ᱥᱩᱠᱨᱤ ᱡᱤᱞ ᱟᱞᱮ ᱥᱮᱫ ᱥᱮ ᱥᱤᱡᱤᱱ ᱨᱮᱫᱚ 150 ᱴᱟᱠᱟ᱾ ᱚᱱᱛᱮ ᱢᱟ ᱟᱨᱦᱚᱸ ᱠᱚᱢ ᱜᱮᱭᱟ᱾ ᱢᱮᱨᱚᱢ ᱡᱤᱞ ᱫᱚ ᱛᱤᱱᱟᱹᱜ ᱫᱟᱫᱟ ᱟᱯᱮ ᱥᱮᱫ? ᱟᱞᱮ ᱥᱮᱫ ᱫᱚ ᱢᱮᱨᱚᱢ ᱡᱤᱞ ᱦᱩᱭᱩᱜ ᱠᱟᱱᱟ 750 ᱴᱟᱠᱟ ᱯᱟᱨ ᱠᱮᱡᱤ ᱨᱮ ᱧᱩᱨᱩᱜ ᱠᱟᱱᱟ᱾ 750 ᱴᱟᱠᱟ ᱯᱟᱨ ᱠᱮᱡᱤ ᱨᱮ ᱠᱷᱟᱹᱥᱤ ᱡᱤᱞ᱾ ᱢᱮᱨᱚᱢ ᱠᱷᱟᱹᱥᱤ ᱦᱩᱭᱩᱜ ᱠᱟᱱᱟ 750 ᱴᱟᱠᱟ ᱯᱟᱨ ᱠᱮᱡᱤ ᱨᱮ ᱧᱩᱨᱩᱜ ᱠᱟᱱᱟ᱾ ᱢᱮᱨᱚᱢ ᱡᱤᱞ ᱫᱚ ᱟᱹᱰᱤ ᱵᱟᱹᱲᱛᱤ ᱜᱮᱭᱟ ᱦᱟᱸᱜ᱾ ᱟᱨ ᱞᱟᱦᱟ ᱞᱮᱠᱟ ᱢᱟ ᱱᱤᱛᱚᱜ ᱫᱚ ᱫᱮᱥᱤ ᱥᱩᱠᱨᱤ ᱠᱚᱦᱚᱸ ᱵᱟᱝ ᱠᱚ ᱧᱟᱢᱚᱜ ᱠᱟᱱᱟ᱾ ᱱᱤᱛᱚᱜ ᱢᱟ ᱩᱱᱠᱩ ᱪᱤᱞᱤ ᱠᱚ ᱢᱮᱛᱟ ᱠᱚᱣᱟ ᱦᱟᱸᱜ, ᱱᱚᱝᱠᱟ ᱢᱟᱨᱟᱝ ᱢᱟᱨᱟᱝ ᱞᱩᱛᱩᱨ ᱢᱮᱱᱟᱜ ᱛᱟᱠᱚ᱾ ᱟᱞᱮ ᱥᱮᱫ ᱫᱚ 750 ᱴᱟᱠᱟ᱾ ᱚᱱᱮ ᱛᱚ ᱟᱯᱮ ᱥᱮᱫ ᱟᱞᱮ ᱥᱮᱫ ᱫᱚ ᱛᱟᱦᱚᱞᱮ ᱥᱚᱢᱟᱱ ᱜᱮᱭᱟ, 750 ᱴᱟᱠᱟ ᱟᱞᱮ ᱥᱮᱫ ᱦᱚᱸ ᱟᱨ ᱚᱱᱛᱮ ᱦᱚᱸ᱾ ᱛᱟᱦᱚᱞᱮ ᱴᱷᱤᱠ ᱜᱮᱭᱟ, ᱥᱚᱢᱟᱱ ᱜᱮ ᱦᱟᱸᱜ᱾ ᱟᱫᱚ ᱵᱚ ᱥᱩᱯᱩᱨ ᱜᱮᱭᱟ ᱥᱮ ᱱᱚᱛᱮ ᱛᱮ, ᱱᱚᱣᱟ ᱪᱮᱫ ᱠᱚ ᱞᱟᱹᱭᱟ, ᱥᱩᱵᱚᱨᱱᱚ ᱨᱮᱠᱷᱟ ᱞᱮᱠᱟ ᱛᱮᱫᱚ ᱵᱚ ᱥᱩᱯᱩᱨᱚᱜ ᱠᱟᱱᱟ᱾ ᱟᱞᱮ ᱦᱚᱸ ᱫᱚᱢᱮ ᱡᱟᱹᱥᱛᱤ ᱫᱚ ᱩᱲᱤᱥᱥᱟ ᱫᱚ ᱵᱟᱞᱮ ᱥᱟᱺᱜᱤᱧᱚᱜᱼᱟ, ᱥᱩᱨ ᱜᱮᱭᱟᱞᱮ᱾ ᱱᱚᱝᱠᱟ ᱞᱮᱠᱟ ᱛᱮᱫᱚ ᱥᱩᱨ ᱜᱮᱭᱟᱞᱮ ᱟᱹᱰᱤ ᱛᱮᱫ ᱜᱮ᱾ ᱱᱚᱣᱟ ᱥᱩᱵᱚᱨᱱᱚ ᱨᱮᱠᱷᱟ, ᱦᱮᱸ, ᱚᱱᱠᱟ ᱛᱮᱜᱮ ᱜᱩᱯᱤ ᱞᱮᱠᱟᱛᱮ ᱥᱩᱨᱩᱜᱼᱟ, ᱟᱹᱰᱤ ᱛᱮᱫ ᱜᱮ ᱥᱩᱨᱩᱜᱼᱟ᱾ ᱢᱤᱫ ᱫᱤᱱ ᱨᱮᱭᱟᱜ ᱦᱟᱱᱛᱮ ᱱᱟᱛᱮ, ᱟᱫᱚ ᱦᱟᱱᱛᱮ ᱫᱚ ᱵᱟᱝ ᱵᱚᱞᱚ ᱤᱫᱤ ᱦᱩᱭ ᱠᱟᱱᱟ ᱵᱷᱤᱛᱤᱨ ᱥᱮᱫ ᱫᱚ᱾ ᱱᱤᱛᱚᱜ ᱫᱚ ᱱᱤᱭᱟᱹ ᱜᱮ ᱦᱟᱭ ᱨᱮ ᱢᱮᱱᱟᱜᱼᱟ, ᱢᱮᱨᱚᱢ ᱡᱤᱞ ᱜᱮ᱾ ᱟᱨ ᱵᱟᱝᱠᱷᱟᱱ ᱫᱚ ᱟᱨᱦᱚᱸ ᱱᱚᱣᱟ ᱠᱷᱚᱱᱟᱜ ᱦᱚᱸ ᱥᱤᱡᱤᱱ ᱨᱮᱫᱚ ᱫᱟᱢᱚᱜ ᱜᱮᱭᱟ, 750 ᱴᱟᱠᱟ ᱠᱷᱚᱱᱟᱜ ᱟᱨᱦᱚᱸ ᱵᱟᱹᱲᱛᱤ ᱜᱮ ᱫᱟᱢ ᱜᱚᱫᱚᱜ ᱜᱮᱭᱟ᱾ ᱟᱞᱮ ᱥᱮᱫ ᱫᱚ ᱢᱮᱨᱚᱢ ᱡᱤᱞ 600 ᱴᱟᱠᱟ᱾ ᱟᱪᱪᱷᱟ, ᱞᱚᱠᱠᱷᱤᱵᱚᱞ ᱦᱟᱸᱥᱫᱟ, ᱡᱷᱟᱲᱠᱷᱚᱸᱰ ᱫᱤᱥᱚᱢ ᱥᱮᱫ ᱫᱚ 600 ᱴᱟᱠᱟ ᱠᱟᱛᱮᱫ, 150 ᱴᱟᱠᱟ ᱦᱟᱸᱜ, 150 ᱴᱟᱠᱟ ᱦᱟᱸᱜ ᱵᱟᱹᱲᱛᱤᱭᱟ ᱟᱞᱮ ᱥᱮᱫ ᱫᱚ᱾ ᱟᱯᱮ ᱥᱮᱫ ᱫᱚ ᱠᱚᱢ ᱜᱮᱭᱟ ᱦᱟᱸᱜ, 600 ᱴᱟᱠᱟ ᱚᱱᱛᱮ ᱫᱚ᱾ ᱟᱫᱚ ᱱᱚᱣᱟ ᱠᱚᱦᱚᱸ ᱦᱟᱸᱜ ᱥᱤᱡᱤᱱ ᱨᱮᱫᱚ ᱟᱨᱦᱚᱸ ᱵᱟᱹᱲᱛᱤ ᱫᱟᱢ ᱜᱚᱫᱚᱜ ᱜᱮᱭᱟ᱾ ᱚᱱᱟ ᱤᱭᱟᱹ ᱥᱤᱡᱤᱱ ᱠᱚᱨᱮ ᱫᱚ ᱪᱮᱫ ᱠᱚ ᱞᱟᱹᱭᱟ ᱠᱚ, ᱟᱞᱮ ᱱᱚᱣᱟ ᱵᱮᱝᱜᱚᱞ ᱨᱮᱫᱚ ᱡᱚᱠᱷᱚᱱ ᱫᱩᱨᱜᱟᱹ ᱯᱩᱡᱟᱹ ᱦᱩᱭᱩᱜᱼᱟ, ᱛᱟᱨᱯᱚᱨᱮ ᱫᱚ ᱫᱟᱢᱚᱜᱼᱟ᱾ 800-900 ᱴᱟᱠᱟ, 900 ᱴᱟᱠᱟ ᱫᱷᱟᱹᱵᱤᱡ ᱱᱮᱥ ᱢᱟ ᱫᱟᱢ ᱞᱮᱱᱟ᱾ ᱚᱱᱟ ᱫᱩᱨᱜᱟᱹ ᱯᱩᱡᱟᱹ ᱵᱟᱥᱟᱱ ᱠᱚ ᱦᱩᱭ ᱛᱟᱭᱱᱚᱢ ᱫᱚ ᱦᱟᱸᱜ ᱵᱟᱹᱲᱛᱤ ᱫᱤᱠᱩ ᱯᱩᱥᱤ ᱠᱚ ᱡᱚᱢᱟ ᱛᱚ, ᱫᱤᱠᱩ ᱠᱚᱠᱚ ᱡᱚᱢᱟᱠᱚ᱾ ᱡᱚᱦᱟᱨ ᱜᱮ ᱞᱚᱠᱠᱷᱤᱵᱚᱞ ᱫᱟᱫᱟ ᱟᱨ ᱦᱤᱞᱤ᱾ ᱡᱤᱭᱟᱹᱞ ᱡᱷᱟᱨᱱᱟᱭ ᱞᱟᱹᱭᱮᱫ ᱛᱟᱵᱚᱱᱟ, ᱡᱚᱦᱟᱨ ᱜᱮ ᱞᱚᱠᱠᱷᱤᱵᱚᱞ ᱫᱟᱫᱟ ᱟᱨ ᱦᱤᱞᱤ, ᱡᱚᱦᱟᱨ ᱟᱹᱵᱤᱱ ᱠᱟᱱᱟᱭ᱾ ᱱᱚᱰᱮ ᱫᱚ ᱟᱞᱚᱴᱟᱜ ᱛᱳᱢᱟᱨ ᱨᱩᱢ ᱵᱷᱤᱛᱤᱨ ᱠᱷᱚᱱᱟᱜ ᱜᱮ ᱞᱟᱭᱤᱵᱷ ᱤᱧ ᱪᱟᱹᱞᱩ ᱟᱠᱟᱫ ᱛᱟᱵᱚᱱᱟ, ᱴᱷᱤᱠ ᱥᱟᱺᱦᱤᱡ ᱟᱞᱚ ᱵᱟᱹᱱᱩᱜᱼᱟ᱾ ᱵᱟᱨᱭᱟ ᱞᱟᱭᱤᱴ ᱞᱮᱠᱷᱟᱱ ᱟᱫᱚ ᱱᱚᱰᱮ ᱢᱟ ᱮᱴᱟᱜ ᱦᱚᱲᱟᱜ ᱡᱟᱭᱜᱟ ᱨᱮ ᱢᱤᱱᱟᱹᱧᱟ᱾ ᱟᱫᱚ ᱟᱞᱮ ᱚᱲᱟᱜ ᱨᱮᱦᱚᱸ ᱴᱟᱣᱟᱨ ᱵᱟᱭ ᱧᱟᱢᱟ᱾ ᱡᱚᱛᱚ ᱠᱷᱚᱱᱟᱜ ᱯᱨᱚᱵᱞᱮᱢ ᱱᱮᱴᱣᱟᱨᱠ ᱨᱮᱱᱟᱜ ᱮᱛᱚ ᱯᱨᱚᱵᱞᱮᱢ ᱛᱟᱦᱮᱱᱟ ᱥᱮ, ᱵᱟᱲᱜᱮ ᱞᱟᱛᱟᱨ ᱪᱟᱞᱟᱣ ᱠᱟᱛᱮ ᱞᱟᱭᱤᱵᱷ ᱪᱟᱹᱞᱩ ᱦᱩᱭᱩᱜ ᱛᱤᱧᱟ, ᱟᱨ ᱵᱟᱝᱠᱷᱟᱱ ᱵᱟᱹᱭᱦᱟᱹᱲ ᱥᱮᱫ᱾ ᱡᱚᱛᱚ ᱠᱷᱚᱱᱟᱜ ᱟᱞᱮ ᱥᱮᱫ ᱨᱮ ᱱᱚᱝᱠᱟ ᱡᱩᱫᱤ ᱛᱟᱦᱮᱸ ᱞᱮᱱᱠᱷᱟᱱ ᱥᱩᱵᱤᱫᱷᱟ ᱱᱮᱴᱣᱟᱨᱠ ᱨᱮᱱᱟᱜ, ᱛᱟᱦᱚᱞᱮ ᱪᱤᱱᱛᱟᱹ ᱜᱮ ᱵᱟᱝ ᱛᱟᱦᱮᱸ ᱠᱟᱱᱟ᱾ ᱟᱹᱰᱤ ᱵᱷᱟᱜᱮ ᱵᱩᱡᱷᱟᱹᱣ ᱠᱚᱜᱼᱟ, ᱚᱲᱟᱜ ᱫᱩᱣᱟᱹᱨ ᱠᱚᱨᱮᱱᱟᱜ ᱡᱷᱚᱛᱚ ᱢᱟᱜ ᱥᱟᱞᱟᱜ ᱜᱮ ᱨᱚᱯᱚᱲ ᱦᱩᱭ ᱠᱚᱜᱼᱟ᱾ ᱟᱫᱚ ᱚᱸᱰᱮ ᱢᱟ ᱚᱱᱠᱟ ᱟᱞᱮ ᱴᱷᱮᱱ ᱡᱷᱚᱛᱚ ᱠᱷᱚᱱᱟᱜ ᱵᱟᱡᱮ ᱡᱟᱭᱜᱟ ᱠᱟᱱᱟ᱾ ᱱᱮᱴᱣᱟᱨᱠ ᱨᱮᱱᱟᱜ ᱮᱛᱚ ᱯᱨᱚᱵᱞᱮᱢ ᱛᱟᱦᱮᱱᱟ ᱥᱮ ᱵᱟᱝ, ᱟᱹᱰᱤ ᱯᱨᱚᱵᱞᱮᱢ ᱛᱟᱦᱮᱱᱟ᱾ ᱞᱟᱭᱤᱵᱷ ᱢᱟ ᱪᱟᱞᱟᱣ ᱵᱟᱭ ᱪᱟᱞᱟᱜᱼᱟᱭ᱾ 4:30 ᱵᱟᱡᱟᱣᱱᱟ, 4:30 ᱵᱟᱡᱟᱣᱱᱟ᱾ ᱨᱮᱭᱟᱲ ᱠᱤᱫᱤᱧᱟ᱾ ᱨᱮᱭᱟᱲ ᱠᱟᱱᱟ᱾ ᱛᱮᱦᱮᱧ ᱢᱟ ᱥᱮᱛᱟᱜ ᱠᱷᱚᱱᱟᱜ ᱱᱚᱛᱮ ᱡᱷᱤᱯᱤᱨ ᱡᱷᱚᱢᱚᱨ ᱡᱟᱹᱲᱤ ᱫᱟᱜ ᱠᱮᱫᱟᱭ᱾ ᱠᱟᱹᱴᱤᱡ ᱠᱟᱹᱴᱤᱡ ᱮ ᱫᱟᱜ ᱠᱮᱫᱟᱭ ᱥᱟᱨᱟᱫᱤᱱ ᱫᱷᱩᱨᱤᱭᱟᱹ ᱜᱮ, ᱠᱚᱢ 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 ᱠᱚᱢ᱾ ᱛᱤᱠᱤᱱ 1 ᱵᱟᱡᱮ ᱥᱮᱫ ᱛᱮ ᱠᱟᱹᱴᱤᱡ ᱮ ᱯᱷᱟᱸᱠᱟ ᱠᱮᱫᱟ, ᱛᱩᱯᱩ ᱯᱷᱟᱨᱪᱟ ᱯᱷᱟᱨᱪᱤᱭᱮᱱᱟᱞᱤᱧ, ᱫᱟᱠᱟ ᱠᱚᱞᱤᱧ ᱡᱚᱢ ᱵᱟᱲᱟ ᱠᱮᱫᱟ, ᱫᱤᱭᱮ ᱟᱨᱦᱚᱸ ᱨᱩᱢ ᱨᱮᱜᱮᱞᱤᱧ ᱦᱮᱡ ᱟᱠᱟᱱᱟ᱾ ᱵᱩᱫᱤᱥᱳᱞ ᱦᱮᱢᱵᱨᱚᱢ, ᱟᱞᱮ ᱥᱮᱫ ᱫᱚ 800 ᱴᱟᱠᱟ ᱡᱤᱞ ᱫᱟᱫᱟ᱾ ᱟᱪᱪᱷᱟ, ᱚᱱᱛᱮ ᱢᱟ ᱟᱨᱦᱚᱸ ᱵᱟᱹᱲᱛᱤ ᱜᱮᱭᱟ᱾ ᱟᱪᱪᱷᱟ, ᱵᱩᱫᱤᱥᱳᱞ ᱦᱮᱢᱵᱨᱚᱢ, ᱞᱟᱹᱭ ᱛᱟᱵᱚᱱ ᱢᱮ ᱚᱠᱟ ᱫᱤᱥᱚᱢ ᱠᱷᱚᱱᱟᱜ ᱦᱟᱸᱜ? ᱤᱧ ᱢᱟ ᱞᱟᱹᱭ ᱠᱟᱜ ᱨᱮᱦᱚᱸᱢ ᱯᱟᱞᱮᱱᱤᱧ ᱦᱤᱲᱤᱧ ᱠᱟᱫᱟ᱾ ᱞᱚᱠᱠᱷᱤᱵᱚᱞ ᱦᱟᱸᱥᱫᱟ, ᱡᱚᱦᱟᱨ ᱜᱮ᱾ ᱪᱮᱫ ᱞᱮᱠᱟ? ᱢᱚᱡᱽ ᱜᱮ, ᱢᱚᱡᱽ ᱜᱮ ᱢᱮ᱾ ᱟᱞᱮ ᱥᱮᱫ ᱫᱟᱜ ᱧᱩᱨ ᱮᱫᱟᱭ ᱫᱟᱫᱟ᱾ ᱟᱪᱪᱷᱟ, ᱱᱚᱛᱮ ᱢᱟ ᱦᱚᱸᱜᱼᱚᱭ ᱱᱤᱛ ᱜᱷᱟᱹᱲᱤ ᱫᱚ ᱦᱟᱸᱜ ᱯᱷᱟᱸᱠ ᱠᱟᱫᱟᱭ, ᱵᱟᱭ ᱫᱟᱜ ᱫᱟᱭ᱾ ᱥᱮᱛᱟᱜ ᱚᱱᱠᱟ 11ᱴᱟ ᱫᱷᱟᱹᱵᱤᱡ ᱫᱚ ᱦᱟᱸᱜ ᱫᱟᱜ ᱮᱫ ᱛᱟᱦᱮᱸᱱ᱾ ᱴᱷᱤᱠ ᱞᱚᱦᱚᱫᱚᱜ ᱞᱮᱠᱟ᱾ ᱛᱮᱛᱟᱝ ᱥᱨᱟᱞᱤ ᱠᱤᱥᱠᱩ, ᱢᱟᱹᱱᱤ ᱪᱮᱫ ᱪᱮᱫ ᱪᱮᱞᱟ ᱟᱢ? ᱪᱮᱫ ᱪᱮᱫ, ᱚ, ᱪᱮᱫ ᱡᱮᱞᱟ ᱟᱢ? ᱡᱮᱞᱟ ᱨᱮᱭᱟᱜ ᱧᱩᱛᱩᱢ ᱞᱟᱹᱭᱟᱭ ᱢᱮ ᱦᱟᱸᱜ᱾ ᱫᱩᱢᱠᱟ, ᱡᱷᱟᱲᱠᱷᱚᱸᱰ᱾ ᱟᱪᱪᱷᱟ, ᱤᱧ ᱢᱟᱧ ᱦᱤᱲᱤᱧ ᱜᱚᱫ ᱠᱮᱭᱟ, ᱟᱞᱚᱯᱮ ᱟᱹᱲᱤᱥᱟᱹᱧ ᱛᱟᱵᱚᱱᱟ ᱦᱟᱸᱜ᱾ ᱟᱫᱚ ᱟᱹᱰᱤ ᱜᱟᱱ ᱦᱚᱲ ᱜᱮᱵᱚ ᱡᱚᱲᱟᱜᱼᱟ ᱦᱟᱸᱜ, ᱠᱤᱪᱷᱩ ᱦᱚᱲᱟᱜ ᱫᱚ ᱦᱟᱸᱜ ᱩᱭᱦᱟᱹᱨ ᱛᱟᱦᱮᱱ ᱜᱮᱭᱟ, ᱠᱤᱪᱷᱩ ᱦᱚᱲᱟᱜ ᱫᱚ ᱦᱤᱲᱤᱧ ᱜᱚᱫᱚᱜ ᱜᱮᱭᱟ᱾ ᱟᱞᱚᱯᱮ ᱟᱹᱲᱤᱥᱚᱜ ᱛᱟᱵᱚᱱᱟ ᱦᱟᱸᱜ᱾ ᱫᱩᱢᱠᱟ, ᱡᱷᱟᱲᱠᱷᱚᱸᱰ ᱠᱷᱚᱱ ᱫᱟᱫᱟ᱾ ᱟᱪᱪᱷᱟ, ᱡᱤᱭᱟᱹᱞ ᱡᱷᱟᱨᱱᱟ ᱚᱯᱷᱤᱥᱤᱭᱟᱞ, ᱵᱟᱹᱧ ᱵᱩᱡᱷᱟᱹᱣ ᱞᱮᱫᱟ ᱥᱤᱨᱟᱞᱤ᱾ ᱟᱪᱪᱷᱟ, ᱞᱟᱹᱭᱟᱭ ᱛᱟᱵᱚᱱ ᱢᱮ, ᱵᱟᱭ ᱵᱩᱡᱷᱟᱹᱣ ᱞᱮᱫᱟᱭ᱾ ᱢᱟᱱᱤ ᱪᱮᱫ ᱡᱤᱞᱟ ᱮᱢ ᱡᱚᱢᱟ? ᱚ, ᱪᱮᱫ ᱪᱮᱫ ᱡᱤᱞ ᱮᱢ ᱡᱚᱢᱟ, ᱯᱞᱤᱡᱽ ᱞᱟᱹᱭᱟᱭ ᱢᱮ᱾ ᱞᱚᱠᱠᱷᱤᱵᱚᱞ ᱦᱟᱸᱥᱫᱟ ᱞᱟᱭᱤᱠ, ᱟᱭᱢᱟ ᱥᱟᱨᱦᱟᱣ ᱞᱚᱠᱠᱷᱤᱵᱚᱞ ᱦᱟᱸᱥᱫᱟ᱾ ᱟᱨ ᱞᱟᱭᱤᱵᱷ ᱠᱚᱨᱮ ᱵᱤᱱ ᱦᱤᱡᱩᱜ ᱠᱷᱟᱱ ᱴᱟᱭᱤᱢᱤᱝ ᱠᱚ ᱞᱟᱹᱭ ᱛᱟᱵᱚᱱ ᱵᱤᱱ ᱦᱟᱸᱜ᱾ ᱟᱹᱵᱤᱱᱟᱜ ᱞᱟᱭᱤᱵᱷ ᱨᱮᱦᱚᱸ ᱦᱟᱸᱜ ᱵᱚ ᱡᱚᱲᱟᱜᱼᱟ ᱥᱟᱱᱟᱢ ᱠᱚᱜᱮ᱾ ᱟᱨ ᱤᱧ ᱢᱟ ᱴᱟᱭᱤᱢ ᱠᱚᱜᱮ ᱵᱟᱝ, ᱪᱮᱫᱠᱟᱧ ᱧᱟᱢ ᱮᱫᱟ ᱚᱱᱠᱟ ᱜᱮ ᱦᱟᱸᱜ ᱤᱧ ᱦᱤᱡᱩᱜ ᱠᱟᱱ ᱛᱟᱵᱚᱱᱟ, ᱯᱷᱤᱠᱥ ᱴᱟᱭᱤᱢ ᱞᱮᱠᱟ ᱛᱮᱫᱚ ᱦᱟᱸᱜ ᱵᱟᱝ᱾ ᱟᱨ ᱛᱮᱦᱮᱧ ᱢᱟ ᱠᱟᱹᱴᱤᱡ ᱪᱷᱩᱴᱤ ᱨᱮ ᱛᱟᱦᱮᱸ ᱦᱩᱭ ᱞᱮᱱᱛᱮ ᱞᱟᱭᱤᱵᱷ ᱨᱤᱧ ᱥᱮᱴᱮᱨᱮᱱ ᱛᱟᱵᱚᱱᱟ᱾ ᱟᱫᱚ ᱱᱤᱭᱟᱹ ᱛᱟᱭᱱᱚᱢ ᱠᱷᱚᱱᱟᱜ ᱚᱲᱟᱜ ᱤᱧ ᱥᱮᱴᱮᱨ ᱞᱮᱱᱠᱷᱟᱱ ᱦᱟᱸᱜ ᱚᱲᱟᱜ ᱨᱮᱫᱚ ᱦᱟᱸᱜ ᱦᱤᱡᱩᱜ ᱜᱤᱭᱟᱹᱧ᱾ ᱟᱫᱚ ᱚᱲᱟᱜ ᱨᱮᱫᱚ ᱵᱟᱲᱜᱮ ᱞᱟᱛᱟᱨ ᱵᱟᱹᱭᱦᱟᱹᱲ ᱥᱮᱫ, ᱚᱸᱰᱮ ᱫᱚ ᱚᱱᱟᱜᱮ ᱯᱨᱚᱵᱞᱮᱢ᱾ ᱥᱤᱞᱟᱹᱭ ᱠᱟᱛᱮ ᱠᱤᱪᱷᱩ ᱚᱱᱛᱮ ᱪᱮᱫ? ᱜᱟᱰᱟ ᱟᱲᱮ ᱥᱮᱫ ᱪᱚ ᱥᱮ ᱠᱟᱹᱴᱤᱡ᱾ ᱜᱟᱰᱟ, ᱟᱪᱪᱷᱟ, ᱟᱪᱪᱷᱟ᱾ ᱯᱞᱤᱡᱽ ᱞᱟᱹᱭ ᱢᱮ ᱢᱟᱱᱤ᱾ ᱤᱭᱟᱹ ᱠᱟᱛᱮ ᱜᱮ ᱤᱭᱟᱹ ᱦᱩᱭᱩᱜ ᱠᱟᱱᱟ᱾ ᱚᱱᱟ ᱠᱚ ᱤᱭᱟᱹᱭ ᱛᱟᱞᱟᱝ ᱢᱮᱥᱮ, ᱪᱚᱞᱚ᱾ ᱚᱱᱟ ᱠᱚ ᱥᱟᱢᱴᱟᱣ ᱜᱮ᱾ ᱚᱱᱟ ᱫᱚ ᱵᱟᱝ᱾ ᱪᱮᱫ? ᱠᱚᱧᱪᱟ ᱩᱱᱠᱤᱱᱟᱜ ᱤᱭᱟᱹ ᱞᱟᱹᱜᱤᱫ ᱛᱮ, ᱠᱚᱧᱪᱟ᱾ ᱦᱟᱹᱱᱠᱤᱱ ᱵᱟᱨᱭᱟ ᱦᱟᱸᱰᱮ ᱱᱩᱠᱤᱱ ᱤᱭᱟᱹ ᱞᱟᱹᱜᱤᱫ ᱛᱮ, ᱯᱟᱠᱲᱟᱣ ᱞᱟᱹᱜᱤᱫ ᱛᱮ᱾ ᱚ, ᱦᱟᱹᱱᱠᱤᱱ ᱞᱟᱹᱜᱤᱫ ᱛᱮ᱾ ᱫᱮᱥᱤ ᱥᱤᱢ ᱡᱤᱞ ᱟᱨ ᱵᱤᱨ ᱡᱤᱞ ᱟᱨ ᱢᱮᱨᱚᱢ ᱡᱤᱞ ᱦᱚᱸ᱾ ᱟᱪᱪᱷᱟ, ᱫᱮᱥᱤ ᱥᱤᱢ ᱡᱤᱞ ᱟᱨ ᱵᱤᱨ ᱡᱤᱞ᱾ ᱟᱨ ᱵᱤᱨ ᱡᱤᱞ ᱢᱚᱛᱞᱚᱵ ᱦᱩᱭᱩᱜ ᱠᱟᱱᱟ ᱵᱤᱨ ᱨᱮ ᱡᱟ ᱜᱮᱠᱚ ᱧᱟᱢᱚᱜᱼᱟ, ᱡᱚᱢ ᱞᱮᱠᱟᱱ ᱠᱚ, ᱩᱱᱠᱩ ᱡᱤᱞ ᱯᱟᱞᱮᱱ, ᱢᱮᱨᱚᱢ ᱡᱤᱞ, ᱡᱚᱛᱚ ᱱᱚᱣᱟ ᱠᱚᱫᱚ ᱤᱧᱟᱹᱜ ᱠᱩᱥᱤ ᱡᱤᱞ᱾ ᱫᱮᱥᱤ ᱥᱤᱢ ᱢᱟ ᱟᱞᱮ ᱢᱟ ᱚᱲᱟᱜ ᱨᱮᱱ ᱜᱮ ᱠᱟᱱᱟ ᱠᱚ, ᱟᱨ ᱫᱮᱥᱤ ᱥᱤᱢ ᱡᱤᱞ ᱫᱚ ᱟᱹᱰᱤ ᱜᱟᱱ ᱦᱚᱲ ᱜᱮᱠᱚ ᱠᱩᱥᱤᱭᱟᱜᱼᱟ ᱠᱚ᱾ ᱢᱮᱨᱚᱢ ᱡᱤᱞ ᱦᱚᱸ ᱟᱹᱰᱤ ᱜᱟᱱ ᱦᱚᱲ ᱜᱮᱠᱚ ᱠᱩᱥᱤᱭᱟᱜᱼᱟ ᱠᱚ, ᱤᱧ ᱦᱚᱸᱧ ᱠᱩᱥᱤᱭᱟᱜᱼᱟ᱾ ᱟᱨ ᱥᱩᱠᱨᱤ ᱡᱤᱞ ᱤᱧ ᱦᱚᱸᱧ ᱠᱩᱥᱤᱭᱟᱜᱼᱟ, ᱵᱟᱨᱭᱟ ᱯᱮᱭᱟ ᱡᱤᱞ᱾ ᱟᱨ ᱡᱤᱞ ᱡᱷᱟᱨᱱᱟᱭ ᱞᱟᱹᱭᱮᱫ ᱛᱟᱵᱚᱱᱟ ᱫᱮᱥᱤ ᱥᱤᱢ ᱡᱤᱞ ᱟᱨ ᱵᱤᱨ ᱡᱤᱞ ᱟᱨ ᱢᱮᱨᱚᱢ ᱡᱤᱞ᱾ ᱤᱧ ᱫᱚ ᱡᱷᱚᱛᱚ ᱡᱤᱞ ᱜᱮ ᱡᱚᱢᱟᱹᱧ ᱢᱟᱱᱮ᱾ ᱟᱪᱪᱷᱟ, ᱱᱩᱭ ᱛᱮᱛᱟᱝ ᱥᱮᱨᱟᱞᱤ ᱠᱤᱥᱠᱩᱭ ᱞᱟᱹᱭᱮᱫ ᱛᱟᱵᱚᱱᱟ ᱡᱷᱚᱛᱚ ᱡᱤᱞ ᱜᱮ ᱱᱩᱭ ᱫᱚᱭ ᱡᱚᱢᱟᱭ᱾ ᱟᱭᱢᱟ ᱥᱟᱨᱦᱟᱣ᱾ ᱡᱷᱚᱛᱚ ᱡᱤᱞ ᱟᱹᱰᱤ ᱜᱟᱱ ᱜᱮ, ᱟᱹᱰᱤ ᱜᱟᱱ ᱦᱚᱲ ᱵᱟᱝ ᱠᱚ ᱡᱚᱢ ᱞᱟᱹᱜᱤᱫᱚᱜᱼᱟ᱾ ᱱᱤᱭᱩ ᱚᱰᱤᱭᱮᱱᱥ ᱢᱮᱛᱟ ᱠᱚᱢᱮ ᱫᱟᱫᱟ, ᱥᱟᱯᱳᱨᱴ ᱞᱟᱹᱜᱤᱫ ᱛᱮ᱾ ᱟᱪᱪᱷᱟ, ᱵᱩᱫᱤᱥᱳᱞ ᱦᱮᱢᱵᱨᱚᱢ, ᱟᱨ ᱡᱟᱦᱟᱸᱭ ᱠᱚ ᱵᱩᱫᱤᱥᱳᱞ ᱦᱮᱢᱵᱨᱚᱢ ᱢᱮᱱᱛᱮ ᱪᱮᱱᱮᱞ ᱢᱮᱱᱟᱜ ᱛᱟᱵᱚᱱᱟ, ᱛᱤᱱᱟᱹᱜ ᱜᱟᱱ ᱱᱚᱣᱟ ᱞᱟᱭᱤᱵᱷ ᱨᱮᱵᱚᱱ ᱡᱚᱲᱟᱣ ᱠᱟᱱᱟ, ᱥᱟᱱᱟᱢ ᱠᱚᱜᱮ ᱱᱩᱭ ᱦᱚᱸᱵᱚᱱ ᱥᱟᱯᱳᱨᱴᱟᱭᱟ ᱟᱨ ᱡᱷᱚᱛᱚ ᱠᱚᱜᱮ ᱵᱚᱱ ᱥᱟᱯᱳᱨᱴᱟᱭ ᱢᱟ ᱵᱩᱫᱤᱥᱳᱞ ᱦᱮᱢᱵᱨᱚᱢ᱾ ᱟᱨ ᱱᱟᱯᱟᱭ ᱱᱟᱯᱟᱭ ᱵᱷᱤᱰᱤᱭᱳ ᱠᱚᱭ ᱰᱟᱞᱟᱣ ᱛᱟᱵᱚᱱᱟ, ᱱᱟᱯᱟᱭ ᱱᱟᱯᱟᱭ ᱵᱷᱤᱰᱤᱭᱳ ᱠᱚᱭ ᱟᱹᱜᱩᱭ ᱛᱟᱵᱚᱱᱟ᱾ ᱟᱨ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ ᱵᱩᱫᱤᱥᱳᱞ ᱦᱮᱢᱵᱨᱚᱢ ᱜᱮ, ᱱᱤᱭᱟᱹ ᱜᱮᱛᱚ? ᱦᱟᱯᱮ ᱡᱟᱥᱴ ᱳᱭᱮᱴ ᱢᱟᱱᱤ ᱢᱚᱱᱤ, ᱦᱤᱥᱟᱹᱵ ᱠᱤᱛᱟᱹᱵ ᱦᱩᱭᱩᱜ ᱠᱟᱱᱟ ᱟᱨ ᱞᱮᱴᱟᱨ ᱠᱚ ᱠᱟᱹᱴᱤᱡ ᱮᱱᱴᱨᱤ ᱦᱩᱭᱩᱜᱼᱟ᱾ ᱰᱤᱵᱤᱥ ᱨᱮ, ᱳ, ᱰᱤᱵᱚᱥ ᱨᱮ᱾ ᱟᱪᱪᱷᱟ, ᱳᱠᱮ, ᱥᱟᱯᱳᱨᱴ ᱮᱢ ᱦᱩᱭᱩᱜᱼᱟ᱾ ᱟᱪᱪᱷᱟ, ᱞᱟᱹᱭᱮᱫ ᱛᱟᱵᱚᱱᱟ ᱡᱤᱭᱟᱹᱞ ᱡᱷᱟᱨᱱᱟ ᱥᱟᱯᱳᱨᱴ ᱮᱢ ᱦᱩᱭᱩᱜᱼᱟ, ᱵᱩᱫᱤᱥᱚᱞ ᱦᱮᱢᱵᱨᱚᱢ᱾ ᱦᱳᱭ ᱢᱟᱱᱮ, ᱛᱮᱛᱟᱝ ᱥᱨᱮᱞᱤ ᱞᱟᱹᱭᱫᱟ, ᱦᱳᱭ ᱢᱟᱱᱮ, ᱵᱩᱫᱤᱥᱚᱞ ᱦᱮᱢᱵᱨᱚᱢ᱾ ᱟᱨ ᱥᱟᱱᱟᱢ ᱠᱚᱜᱮ ᱵᱚᱱ ᱥᱟᱯᱳᱨᱴ ᱮᱢᱟ ᱦᱟᱸᱜ᱾ ᱟᱨ ᱡᱤᱭᱟᱹᱞ ᱡᱷᱟᱨᱱᱟ ᱚᱯᱷᱤᱥᱤᱭᱟᱞ ᱞᱟᱹᱭᱫᱟ, ᱳᱠᱮ, ᱥᱟᱯᱳᱨᱴ ᱮᱢ ᱦᱩᱭᱩᱜᱼᱟ᱾ ᱟᱨ ᱛᱮᱛᱟᱝ ᱥᱮᱨᱟᱞᱤ ᱠᱤᱥᱠᱩ, ᱦᱳᱭ ᱢᱟᱱᱮ᱾ ᱟᱪᱪᱷᱟ, ᱪᱚᱞᱚ, ᱥᱮ ᱪᱮᱫ? ᱟᱪᱪᱷᱟ, ᱱᱤᱛᱚᱜ ᱫᱚ ᱠᱟᱹᱴᱤᱡ ᱵᱟᱭᱨᱮ ᱥᱮᱫ ᱵᱚᱱ ᱪᱟᱞᱟᱜᱼᱟ, ᱚᱱᱛᱮᱱᱟᱜ ᱫᱨᱤᱥᱥᱚ ᱠᱚᱦᱚᱸ ᱵᱚᱱ ᱧᱮᱞ ᱛᱚᱨᱟᱭᱟ᱾ ᱟᱨ ᱱᱚᱸᱰᱮᱱᱟᱜ ᱧᱮᱞ ᱛᱮᱱᱟᱜ ᱢᱟ ᱪᱮᱫ ᱦᱚᱸ ᱚᱱᱠᱟ ᱞᱮᱠᱟᱱᱟᱜ ᱵᱟᱹᱱᱩᱜᱼᱟ ᱦᱟᱸᱜ, ᱮᱱᱛᱮ ᱨᱮᱦᱚᱸ ᱱᱚᱸᱰᱮ ᱫᱚ ᱪᱟᱥ ᱫᱤᱥᱚᱢ ᱠᱟᱱᱟ ᱦᱟᱸᱜ, ᱥᱩᱫᱷᱩ ᱵᱟᱹᱫᱽ ᱵᱟᱹᱭᱦᱟᱹᱲ ᱠᱚᱜᱮ᱾ ᱟᱨ ᱱᱚᱣᱟ ᱥᱩᱨ ᱨᱮ ᱜᱟᱰᱟ ᱢᱮᱱᱟᱜᱼᱟ, ᱚᱸᱰᱮ ᱜᱮᱞᱮ ᱛᱩᱯᱩ ᱵᱟᱲᱟᱜᱼᱟ᱾ ᱟᱨ ᱪᱮᱫ ᱤᱧ ᱢᱮᱱ ᱛᱟᱵᱚᱱᱟ, ᱱᱤᱭᱟᱹ ᱠᱚᱜᱮ ᱚᱱᱠᱟᱱᱟᱜ ᱧᱮᱞ ᱞᱮᱠᱟᱱᱟᱜ ᱛᱮᱢᱟ ᱵᱟᱹᱱᱩᱜᱼᱟ᱾ ᱟᱨ ᱱᱚᱸᱰᱮ ᱤᱧ ᱱᱚᱣᱟ ᱛᱮᱧ ᱩᱰᱩᱠᱚᱜ ᱢᱟ ᱦᱟᱸᱜ, ᱫᱚᱢᱮ ᱵᱟᱹᱲᱛᱤ ᱠᱚ ᱠᱚᱭᱚᱜ ᱤᱧᱟ᱾ ᱮᱢᱱᱤ ᱛᱮᱜᱮ ᱢᱤᱫ ᱵᱟᱨ ᱵᱷᱤᱰᱤᱭᱳ ᱠᱚᱧ ᱵᱮᱱᱟᱣ ᱵᱟᱲᱟᱭᱟ, ᱟᱹᱰᱤ ᱡᱳᱨ ᱠᱚ ᱞᱟᱸᱫᱟᱣᱟᱹᱧ ᱜᱮᱭᱟ᱾ ᱟᱨ ᱫᱤᱠᱩ ᱢᱟ ᱫᱤᱠᱩ ᱜᱮ ᱠᱟᱱᱟ ᱠᱚ, ᱪᱟᱦᱟᱵ ᱠᱟᱛᱮ ᱠᱚ ᱠᱚᱭᱚᱜ ᱠᱟᱜᱼᱟ ᱠᱚ, ᱞᱟᱹᱭᱟ ᱠᱚ, "ᱱᱩᱠᱩ ᱦᱚᱲ ᱢᱟ ᱛᱤᱥ ᱠᱚᱨᱮ ᱠᱚ ᱦᱚᱲᱚᱱᱟ ᱥᱮ ᱪᱤᱠᱟᱹᱭᱮᱱᱟ ᱠᱚ, ᱪᱮᱫ ᱠᱚᱨᱮ ᱠᱚ ᱵᱷᱤᱰᱤᱭᱳ ᱠᱚᱠᱚ ᱰᱟᱞᱟᱣ ᱵᱟᱲᱟᱭᱮᱫᱟ ᱥᱮ ᱪᱮᱫ?" ᱟᱪᱪᱷᱟ, ᱪᱚᱞᱚ, ᱦᱮᱸ᱾ ᱟᱪᱪᱷᱟ, ᱪᱚᱞᱚ, ᱵᱟᱭᱨᱮ ᱥᱮᱫ ᱠᱟᱹᱴᱤᱡ ᱩᱰᱩᱠ ᱦᱩᱭᱩᱜ ᱞᱟᱹᱜᱤᱫ᱾ ᱟᱪᱪᱷᱟ, ᱠᱚᱢᱮᱱᱴ ᱠᱚᱫᱚ ᱦᱟᱸᱜ ᱵᱟᱹᱧ ᱯᱟᱲᱦᱟᱣ ᱟᱠᱟᱫ ᱛᱟᱵᱚᱱᱟ᱾ ᱡᱤᱭᱟᱹᱞ ᱡᱤᱭᱮᱞ ᱡᱷᱟᱨᱱᱟ ᱚᱯᱷᱤᱥᱤᱭᱟᱞ, ᱫᱟᱫᱟ ᱟᱢ ᱟᱢᱟᱜ ᱯᱷᱮᱥ ᱢᱟ ᱤᱧ ᱨᱮᱱ ᱜᱟᱛᱮ ᱠᱩᱞᱤᱭᱟᱜ ᱫᱟᱫᱟ ᱞᱮᱠᱟᱭ ᱧᱮᱞᱚᱜᱼᱟ᱾ ᱟᱪᱪᱷᱟ, ᱤᱧ ᱚᱠᱚᱭᱮ ᱧᱮᱞᱚᱜᱼᱟ? ᱤᱧᱟᱹᱜ ᱯᱷᱮᱥ? ᱟᱢᱨᱮᱱ ᱜᱟᱛᱮ ᱠᱩᱲᱤᱭᱟᱜ ᱞᱮᱠᱟ ᱤᱧᱟᱹᱜ ᱯᱷᱮᱥ ᱧᱮᱞᱚᱜᱼᱟ ᱥᱮ ᱚᱠᱚᱭᱟᱜ ᱯᱷᱮᱥ ᱧᱮᱞᱚᱜᱼᱟ? ᱡᱤᱭᱮᱞ ᱡᱷᱟᱨᱱᱟ ᱚᱯᱷᱤᱥᱤᱭᱟᱞ, ᱞᱟᱹᱭ ᱛᱟᱵᱚᱱ ᱢᱮ᱾ ᱟᱨ ᱠᱩᱣᱟᱹᱥᱟ ᱠᱩᱣᱟᱹᱥᱟ ᱧᱮᱞᱚᱜ ᱠᱟᱱᱟ ᱜᱚᱴᱟ ᱦᱟᱸᱜ, ᱦᱟᱱᱛᱮ ᱧᱚᱜ ᱪᱟᱣ ᱠᱟᱛᱮ ᱤᱧ ᱩᱫᱩᱜ ᱟᱵᱚᱱᱟ᱾ ᱞᱚᱠᱠᱷᱤᱵᱚᱞ ᱦᱟᱸᱥᱫᱟ, ᱡᱤᱭᱮᱞ ᱡᱷᱟᱨᱱᱟ ᱚᱯᱷᱤᱥ, ᱟᱹᱞᱤᱧ ᱦᱚᱸ ᱵᱤᱱᱫᱟᱥ ᱥᱩᱯᱟᱨ ᱜᱮᱭᱟᱞᱤᱧ ᱡᱤᱭᱮᱞ ᱡᱷᱟᱨᱱᱟ᱾ ᱟᱪᱪᱷᱟ, ᱱᱩᱠᱤᱱ ᱦᱚᱸᱠᱤᱱ ᱵᱤᱱᱫᱟᱥ ᱟᱨ ᱥᱩᱯᱟᱨ ᱜᱮᱭᱟ ᱠᱤᱱ, ᱟᱹᱰᱤ ᱱᱟᱯᱟᱭ ᱜᱮ ᱢᱮᱱᱟᱜ ᱠᱤᱱᱟ᱾ ᱛᱮᱛᱟᱝ ᱥᱟᱨᱟᱞᱤᱭᱟᱹ, ᱦᱳᱭ ᱫᱟᱫᱟ᱾ ᱦᱳᱭ, ᱠᱷᱩᱥᱤ ᱨᱮᱵᱚᱱ ᱛᱟᱦᱮᱱ ᱢᱟ᱾ ᱦᱳᱭ, ᱚᱱᱟᱜᱤᱧ ᱢᱮᱱ ᱛᱟᱵᱚᱱᱟ, ᱛᱤᱱᱟᱹᱜ ᱜᱟᱱ ᱦᱚᱲ ᱡᱟ ᱩᱰᱟᱹᱝ ᱜᱮ ᱡᱟᱦᱟᱸ ᱫᱤᱥᱚᱢ ᱠᱷᱚᱱᱟᱜ ᱜᱮᱵᱚᱱ ᱡᱚᱲᱟᱣ ᱠᱚᱜᱼᱟ ᱞᱟᱭᱤᱵᱷ ᱠᱚᱨᱮ, ᱟᱹᱰᱤ ᱠᱩᱥᱤ ᱟᱨ ᱨᱟᱹᱥᱠᱟᱹ ᱨᱮᱵᱚᱱ ᱛᱟᱦᱮᱱᱟ᱾ ᱪᱮᱫᱟᱜ ᱥᱮ ᱡᱤᱭᱚᱱ ᱨᱮᱢᱟ ᱟᱹᱰᱤ ᱨᱚᱠᱚᱢ ᱡᱤᱭᱚᱱ ᱢᱮᱱᱟᱜ ᱜᱮᱛᱟ ᱵᱚᱱᱟ, ᱟᱹᱰᱤ ᱨᱚᱠᱚᱢ ᱥᱚᱢᱚᱥᱥᱟ ᱥᱟᱞᱟᱜ ᱥᱟᱢᱟᱝ ᱫᱟᱯᱨᱟᱢ ᱦᱩᱭᱩᱜ ᱛᱟᱵᱚᱱᱟ᱾ ᱡᱤᱭᱚᱱ ᱢᱟ ᱥᱩᱫᱷᱩ ᱥᱚᱢᱚᱥᱥᱟ ᱛᱮᱜᱮ ᱯᱮᱨᱮᱡ ᱢᱮᱱᱟᱜᱼᱟ, ᱩᱭᱦᱟᱹᱨ ᱞᱮᱠᱷᱟᱱ ᱢᱮᱫ ᱫᱟᱜ ᱜᱮ ᱡᱚᱨᱚᱜᱼᱟ᱾ ᱮᱱᱛᱮ ᱨᱮᱦᱚᱸ ᱚᱱᱟ ᱛᱟᱞᱟ ᱠᱷᱚᱱ ᱡᱟ ᱩᱰᱟᱹᱝ ᱥᱚᱢᱚᱭ ᱵᱚᱱ ᱧᱟᱢᱟ, ᱟᱹᱰᱤ ᱠᱩᱥᱤ ᱟᱨ ᱨᱟᱹᱥᱠᱟᱹ ᱥᱟᱞᱟᱜ ᱜᱮᱵᱚ ᱛᱟᱦᱮᱱ ᱢᱟ᱾ ᱢᱤᱫ ᱵᱮᱲᱟ ᱨᱮᱦᱚᱸ ᱟᱹᱰᱤ ᱢᱚᱱᱮ ᱨᱟᱹᱥᱠᱟᱹ ᱵᱩᱡᱷᱟᱹᱜᱼᱟ᱾ ᱟᱹᱰᱤ ᱢᱚᱡᱽ ᱥᱟᱺᱦᱤᱡ ᱵᱩᱡᱷᱟᱹᱜᱼᱟ, ᱟᱹᱰᱤ ᱵᱷᱟᱜᱮ ᱵᱩᱡᱷᱟᱹᱜᱼᱟ᱾ ᱱᱚᱜᱼᱚᱭ ᱡᱮ ᱤᱧ ᱞᱟᱭᱤᱵᱷ ᱨᱤᱧ ᱦᱮᱡ ᱟᱠᱟᱱ ᱛᱟᱵᱚᱱᱟ, ᱡᱟ ᱩᱰᱟᱹᱝ ᱜᱮ, ᱡᱟᱦᱟᱸ ᱛᱤᱱ ᱩᱰᱟᱹᱝ ᱦᱚᱲ ᱜᱮᱵᱚ ᱡᱚᱲᱟᱣ ᱟᱠᱟᱱᱟ, ᱟᱨ ᱱᱩᱠᱩ ᱦᱚᱲ ᱟᱛᱮᱫ ᱜᱮᱵᱚ ᱨᱚᱯᱚᱲ ᱠᱟᱱᱟ᱾ ᱱᱚᱰᱮ ᱢᱟ ᱫᱚᱢᱮ ᱧᱩᱛ ᱜᱮᱭᱟ ᱦᱟᱸᱜ᱾ ᱦᱟᱯᱮ ᱦᱟᱸᱜ, ᱤᱧᱟᱹᱜ ᱯᱷᱮᱥ ᱜᱮ ᱵᱟᱭ ᱧᱮᱞᱚᱜᱼᱟ᱾ ᱱᱚᱰᱮ ᱫᱚ ᱢᱟᱫ ᱞᱟᱴᱟ, ᱫᱚᱢᱮ ᱞᱟᱴᱟ ᱜᱮᱭᱟ, ᱜᱚᱴᱟ ᱫᱷᱟᱨᱮ ᱢᱟᱫ ᱫᱟᱨᱮ ᱢᱮᱱᱟᱜᱼᱟ᱾ ᱟᱨ ᱱᱚᱣᱟ ᱫᱤᱥᱚᱢ ᱨᱮᱢᱟ ᱚᱱᱠᱟᱱ ᱧᱮᱞ ᱛᱮᱱᱟᱜ ᱢᱟ ᱪᱮᱫ ᱦᱚᱸ ᱵᱟᱹᱱᱩᱜᱼᱟ, ᱥᱩᱫᱷᱩ ᱜᱟᱰᱟ ᱢᱮᱱᱟᱜᱼᱟ᱾ ᱟᱨ ᱪᱟᱥ ᱫᱤᱥᱚᱢ ᱠᱟᱱᱟ, ᱵᱟᱹᱲᱛᱤ ᱟᱹᱞᱩ ᱪᱟᱥ ᱦᱩᱭᱩᱜᱼᱟ, ᱟᱹᱰᱤ ᱵᱟᱹᱲᱛᱤ ᱠᱷᱚᱱ ᱵᱟᱹᱲᱛᱤ ᱟᱹᱞᱩ ᱪᱟᱥ ᱦᱩᱭᱩᱜᱼᱟ᱾ ᱦᱟᱱᱮ ᱚᱱᱛᱮ ᱜᱟᱰᱟ᱾ ᱦᱚᱸᱜᱼᱚᱭ ᱱᱚᱰᱮ ᱜᱮᱞᱮ ᱛᱩᱯᱩᱱᱟᱞᱮ᱾ ᱢᱤᱫ ᱫᱷᱟᱣ ᱞᱟᱭᱤᱵᱷ ᱨᱮᱜᱮᱧ ᱩᱫᱩᱜ ᱞᱮᱫ ᱛᱟᱵᱚᱱᱟ᱾ ᱦᱚᱸᱜᱼᱚᱭ ᱱᱚᱰᱮ ᱞᱮ ᱛᱩᱯᱩᱱᱟ᱾ ᱦᱚᱸᱜᱼᱚᱭ᱾ ᱪᱮᱫ ᱮᱢᱟ ᱤᱥᱤᱱ ᱞᱮᱫᱟ ᱢᱟᱱᱤ, ᱯᱞᱤᱡᱽ ᱞᱟᱹᱭ ᱢᱮ᱾ ᱪᱮᱫ ᱠᱚᱢ ᱤᱥᱤᱱ ᱞᱮᱫᱟ ᱞᱟᱹᱭᱟᱭ ᱛᱟᱵᱚᱱ ᱢᱮ ᱦᱟᱸᱜ, ᱛᱮᱛᱟᱝ ᱥᱤᱨᱟᱞᱤ ᱠᱤᱥᱠᱩ᱾ ᱟᱨ ᱫᱟᱜ, ᱜᱟᱰᱟ ᱨᱮᱱᱟᱜ ᱫᱟᱜ ᱪᱮᱫᱠᱟ ᱵᱟᱹᱲᱛᱤ ᱞᱤᱸᱜᱤᱱ ᱠᱟᱱᱟ, ᱠᱚᱭᱚᱜ ᱯᱮ᱾ ᱟᱭᱟᱜ ᱠᱩᱥᱤ ᱢᱚᱱᱮᱛᱮ ᱞᱤᱸᱜᱤᱱ ᱠᱟᱱᱟᱭ, ᱥᱟᱺᱜᱤᱧ ᱠᱷᱚᱱᱟᱜ ᱵᱟᱭ ᱧᱮᱞ ᱴᱷᱤᱠᱟᱹᱜ ᱠᱟᱱᱟᱭ᱾ ᱛᱮᱦᱮᱧ ᱫᱚ ᱯᱷᱩᱞ ᱠᱚᱵᱤ, ᱯᱚᱴᱮᱴᱳ ᱟᱨ ᱟᱲᱟᱜ ᱵᱷᱟᱹᱡᱤ, ᱟᱹᱰᱤ ᱥᱤᱵᱤᱞ ᱥᱤᱵᱤᱞ ᱩᱛᱩ ᱜᱮ᱾ ᱯᱷᱩᱞ ᱠᱚᱯᱤ ᱢᱟ ᱟᱹᱰᱤ ᱥᱤᱵᱤᱞ ᱡᱤᱱᱤᱥ ᱠᱟᱱᱟ᱾ ᱟᱲᱟᱜ ᱵᱷᱟᱹᱡᱤ ᱫᱚ ᱤᱧᱟᱹᱜ ᱫᱚ ᱯᱷᱮᱵᱟᱨᱮᱴ ᱠᱟᱱᱟ, ᱡᱟᱦᱟᱱ ᱟᱲᱟᱜ ᱵᱷᱟᱹᱡᱤ ᱜᱮ ᱦᱩᱭᱩᱜ᱾ ᱟᱨ ᱦᱟᱯᱮ ᱱᱚᱛᱮ ᱠᱟᱹᱴᱤᱡ ᱤᱧ ᱩᱫᱩᱜ ᱟᱵᱚᱱ ᱜᱮ, ᱪᱮᱫᱠᱟ ᱠᱩᱣᱟᱹᱥᱟ ᱟᱠᱟᱫᱟᱭ᱾ ᱱᱚᱜᱼᱚᱭ ᱱᱚᱛᱮ ᱠᱟᱹᱴᱤᱡ ᱤᱧ ᱩᱫᱩᱜ ᱟᱵᱚᱱ ᱜᱮ᱾ ᱠᱩᱣᱟᱹᱥᱟ ᱜᱮ ᱧᱮᱞᱚᱜ ᱛᱤᱧᱟ, ᱢᱳᱵᱟᱭᱤᱞ ᱴᱟᱜ ᱵᱟᱭ ᱵᱷᱟᱹᱜᱤᱭᱟ, ᱠᱮᱢᱮᱨᱟ ᱠᱚ ᱵᱟᱭ ᱴᱷᱤᱠ ᱴᱷᱟᱠᱟᱭ᱾ ᱟᱨ ᱱᱤᱭᱟᱹ ᱫᱤᱱ ᱢᱟ ᱫᱚᱢᱮ ᱠᱩᱣᱟᱹᱥᱟ ᱜᱮ, ᱱᱚᱜᱼᱚ ᱱᱚᱝᱠᱟᱱ ᱪᱟᱥ ᱫᱤᱥᱚᱢ ᱠᱟᱱᱟ᱾ ᱱᱚᱣᱟ ᱫᱚ ᱟᱹᱞᱩ ᱠᱚ ᱪᱟᱥ ᱠᱟᱫᱟ᱾ ᱱᱚᱜᱼᱚᱭ ᱜᱚᱴᱟ ᱠᱩᱣᱟᱹᱥᱟ, ᱠᱮᱢᱮᱨᱟ ᱨᱮ ᱪᱮᱫᱠᱟ ᱧᱮᱞᱚᱜ ᱠᱟᱱᱟ ᱚᱱᱠᱟ ᱜᱮ ᱧᱮᱞᱚᱜ ᱠᱟᱱᱟ᱾ ᱱᱚᱜᱼᱚᱭ᱾ ᱟᱨ ᱚᱱᱮ ᱜᱚᱴᱟ ᱦᱟᱱᱛᱮ ᱡᱟᱦᱟᱸ ᱧᱮᱞᱚᱜ ᱠᱟᱱᱟ, ᱚᱱᱟ ᱠᱚᱨᱮ ᱫᱚ ᱟᱹᱞᱩ ᱜᱮ ᱪᱟᱥ ᱢᱮᱱᱟᱜᱼᱟ᱾ ᱟᱨ ᱠᱩᱣᱟᱹᱥᱟ ᱢᱟ ᱱᱤᱛ ᱠᱷᱚᱱᱟᱜ ᱜᱮ ᱦᱮᱡ ᱟᱠᱟᱱᱟ ᱟᱹᱰᱤ ᱵᱟᱹᱲᱛᱤ᱾ ᱜᱚᱴᱟ ᱦᱚᱸ ᱚᱱᱟ ᱫᱚ ᱟᱹᱞᱩ ᱫᱟᱨᱮ ᱠᱟᱱᱟ᱾ ᱱᱚᱣᱟ ᱫᱚ ᱢᱟᱲᱟᱝ ᱧᱚᱜ ᱛᱮᱠᱚ ᱨᱚᱦᱚᱭ ᱞᱮᱫᱟ ᱠᱚ᱾ ᱟᱨ ᱱᱟᱛᱮ ᱯᱷᱟᱸᱠ ᱥᱮᱫ ᱠᱟᱹᱴᱤᱡ᱾ ᱢᱟᱱᱤ ᱤᱧ ᱦᱚᱸ ᱟᱨ ᱫᱚ ᱟᱹᱰᱤ ᱯᱷᱮᱵᱟᱨᱮᱴ ᱠᱟᱱᱟ᱾ ᱚ, ᱟᱭᱟᱜ ᱦᱚᱸ ᱟᱹᱰᱤ ᱯᱷᱮᱵᱟᱨᱮᱴ ᱠᱟᱱ ᱛᱟᱭᱟ᱾ ᱱᱟᱛᱮ ᱦᱚᱸ ᱠᱟᱹᱴᱤᱡ ᱤᱧ ᱪᱟᱞᱟᱣ ᱞᱮᱱᱟ᱾ ᱟᱨ ᱟᱹᱰᱤ ᱥᱤᱵᱤᱞ ᱢᱟᱱᱮ, ᱦᱮᱸ, ᱞᱟᱹᱭᱮᱫ ᱛᱟᱵᱚᱱᱟ ᱟᱹᱰᱤ ᱥᱤᱵᱤᱞ ᱜᱮ, ᱥᱤᱵᱤᱞ ᱜᱮᱭᱟ ᱚᱱᱟ ᱠᱤᱱ ᱫᱚ᱾ ᱯᱷᱩᱞ ᱠᱚᱯᱤ ᱢᱟ ᱟᱹᱰᱤ ᱵᱷᱟᱜᱮ ᱡᱤᱱᱤᱥ ᱠᱟᱱᱟ, ᱥᱤᱡᱤᱱ ᱨᱮᱱᱟᱜ ᱡᱤᱱᱤᱥ ᱠᱟᱱᱟ᱾ ᱟᱨ ᱦᱚᱸᱜᱼᱚ ᱱᱚᱣᱟ ᱫᱚ ᱪᱮᱫ ᱫᱟᱨᱮ ᱠᱟᱱ ᱪᱚ ᱦᱚᱸ, ᱫᱟᱨᱮ ᱞᱮᱠᱟ ᱦᱚᱸ ᱧᱮᱞᱚᱜᱼᱟ, ᱜᱟᱰᱟ ᱟᱲᱮ ᱟᱲᱮ ᱛᱮᱜᱮ ᱵᱟᱹᱲᱛᱤ ᱧᱮᱞᱚᱜ ᱠᱟᱱᱟ᱾ ᱱᱚᱛᱮ ᱢᱟ ᱞᱟᱛᱟᱨ ᱨᱮ ᱜᱟᱰᱟ, ᱚᱱᱮ ᱫᱟᱜ ᱠᱟᱹᱴᱤᱡ ᱠᱚᱢ ᱟᱠᱟᱱᱟ᱾ ᱟᱨ ᱚᱱᱮ ᱚᱸᱰᱮ ᱫᱷᱟᱥᱠᱟᱣ ᱡᱟᱦᱟᱸ ᱧᱮᱞᱚᱜ ᱠᱟᱱᱟ, ᱚᱸᱰᱮ ᱫᱚ ᱦᱟᱹᱛᱤ ᱠᱚ ᱟᱬᱜᱚ ᱞᱮᱱ ᱛᱟᱦᱮᱸᱫ᱾ ᱚᱱᱮ ᱯᱩᱸᱰ ᱜᱮ ᱵᱟᱹᱞᱤ ᱠᱚ ᱨᱟᱠᱟᱵ ᱟᱠᱟᱱᱟ ᱥᱮ, ᱚᱸᱰᱮ ᱫᱚ ᱦᱟᱹᱛᱤ ᱠᱚ ᱟᱬᱜᱚ ᱞᱮᱱᱟ ᱠᱚ ᱚᱱᱠᱟ ᱛᱮᱜᱮ, ᱚᱱᱠᱟ ᱛᱮᱠᱚ ᱟᱬᱜᱚ ᱞᱮᱱ ᱛᱟᱦᱮᱸᱫ ᱚᱱᱠᱟᱛᱮ᱾ ᱟᱨ ᱟᱹᱞᱤᱧ ᱫᱚ ᱦᱚᱸᱜᱼᱚᱭ ᱥᱩᱨ ᱨᱮᱜᱮᱞᱤᱧ ᱛᱟᱦᱮᱸ ᱠᱟᱱᱟ ᱤᱱᱟᱹ ᱦᱤᱞᱳᱜ᱾ 50ᱴᱤ ᱞᱮᱠᱟ ᱦᱟᱹᱛᱤ ᱠᱚ ᱛᱟᱦᱮᱸ ᱠᱟᱱᱟ, 50ᱴᱤ ᱞᱮᱠᱟ ᱠᱚ ᱛᱟᱦᱮᱸ᱾ ᱦᱚᱸᱜᱼᱚ ᱱᱚᱣᱟ ᱥᱚᱡᱷᱮ ᱠᱤᱪᱷᱩ ᱠᱚ ᱨᱟᱠᱟᱵ ᱪᱟᱣ ᱠᱟᱱᱟ, ᱛᱟᱨᱯᱚᱨ ᱦᱟᱱᱟ ᱦᱟᱱᱠᱟᱛᱮ ᱠᱤᱪᱷᱩ ᱠᱚ ᱪᱟᱣ ᱠᱟᱱᱟ, ᱱᱚᱣᱟ ᱵᱟᱹᱭᱦᱟᱹᱲ ᱵᱟᱹᱭᱦᱟᱹᱲ ᱛᱮᱠᱚ ᱪᱟᱞᱟᱣ ᱠᱟᱱᱟ, ᱦᱟᱱᱛᱮ ᱠᱚ ᱪᱟᱞᱟᱣ ᱤᱫᱤ ᱠᱟᱱᱟ᱾ ᱟᱨ ᱚᱠᱟ ᱡᱟᱭᱜᱟ ᱨᱮ ᱢᱮᱱᱟᱜ ᱞᱤᱧᱟ, ᱱᱚᱰᱮ ᱠᱷᱚᱱᱟᱜ ᱵᱤᱨ ᱫᱚ ᱡᱟᱹᱥᱛᱤ ᱫᱚ ᱵᱟᱝ ᱥᱟᱺᱜᱤᱧᱟ, ᱠᱷᱩᱵ ᱥᱩᱨ ᱜᱮᱭᱟ, ᱠᱷᱩᱵ ᱜᱮ ᱥᱩᱨ ᱜᱮᱭᱟ᱾ 4 ᱠᱤᱞᱳᱢᱤᱴᱟᱨ ᱤᱱᱠᱟᱹ ᱦᱩᱭᱩᱜᱼᱟ᱾ ᱟᱨ ᱱᱚᱛᱮ ᱢᱟ ᱪᱟᱥ ᱫᱤᱥᱚᱢ ᱜᱮ, ᱜᱚᱴᱟ ᱜᱮ ᱪᱟᱥ ᱢᱮᱱᱟᱜᱼᱟ᱾ ᱱᱚᱣᱟ ᱦᱚᱸ ᱟᱹᱞᱩ ᱜᱮ ᱠᱟᱱᱟ᱾ ᱟᱨ ᱱᱚᱛᱮ ᱡᱟᱭᱜᱟ ᱞᱮᱠᱟᱱᱟᱜ ᱫᱚ ᱪᱮᱫ ᱦᱚᱸ ᱵᱟᱹᱱᱩᱜᱼᱟ ᱦᱟᱸᱜ, ᱚᱱᱠᱟ ᱞᱮᱠᱟᱱᱟᱜ ᱫᱚ᱾ ᱜᱚᱴᱟ ᱵᱟᱹᱭᱦᱟᱹᱲ ᱜᱮ ᱪᱟᱥ ᱟᱨ ᱪᱟᱥ᱾ ᱟᱪᱪᱷᱟ ᱥᱳᱱᱟᱢᱟᱞᱟ ᱫᱟᱫᱟ, ᱤᱧ ᱫᱚ ᱚᱲᱟᱜ ᱚᱦᱚᱧ ᱠᱟᱹᱨᱤ ᱠᱩᱞᱤ ᱞᱮᱠᱷᱟᱱ ᱵᱩᱡᱷᱟᱹᱣᱟ ᱥᱮ ᱵᱟᱝ? ᱟᱪᱪᱷᱟ ᱥᱳᱱᱟᱢᱟᱞᱟ ᱫᱟᱫᱟ, ᱤᱧ ᱫᱚ ᱚᱦᱚᱝᱠᱟᱨᱤ ᱠᱩᱞᱤ ᱞᱮᱠᱷᱟᱱ ᱵᱩᱡᱷᱟᱹᱣᱟ ᱥᱮ ᱵᱟᱝ? ᱚᱱᱟ ᱢᱟ ᱠᱟᱛᱷᱟ ᱠᱟᱱ ᱜᱮᱭᱟ᱾ ᱟᱫᱚ ᱟᱢ ᱫᱚᱞᱮ ᱵᱟᱲᱟᱭ ᱢᱮᱭᱟ, ᱟᱹᱰᱤ ᱵᱮᱥ ᱠᱩᱲᱤ ᱜᱤᱫᱽᱨᱟᱹ ᱠᱟᱱᱟᱢ ᱦᱟᱸᱜ, ᱟᱹᱰᱤ ᱱᱟᱯᱟᱭ ᱠᱩᱲᱤ ᱜᱤᱫᱽᱨᱟᱹ ᱠᱟᱱ ᱜᱮᱭᱟᱢ᱾ ᱛᱚᱵᱮ ᱡᱤᱭᱟᱹᱞ ᱡᱷᱟᱨᱱᱟ ᱚᱯᱷᱤᱥᱤᱭᱟᱞ, ᱢᱚᱴᱟᱢᱩᱴᱤ ᱟᱢ ᱞᱟᱭᱤᱵᱷ ᱨᱮᱢ ᱛᱟᱦᱮᱱ ᱛᱟᱵᱚᱱ ᱢᱟ, ᱟᱹᱰᱤ ᱵᱮᱥ ᱵᱩᱡᱷᱟᱹᱜᱼᱟ᱾ ᱟᱫᱚ ᱟᱹᱰᱤ ᱨᱟᱹᱥᱠᱟᱹ ᱜᱮ ᱵᱩᱡᱷᱟᱹᱣ ᱜᱚᱫᱚᱜ ᱜᱮᱭᱟ᱾ ᱟᱨ ᱵᱮᱥ ᱦᱚᱸᱢ ᱵᱮᱥ ᱜᱮ ᱛᱟᱵᱚᱱᱟ᱾ ᱟᱨ ᱤᱧᱟᱹᱜ ᱢᱟ ᱢᱟᱲᱟᱝ ᱨᱮᱜᱮ ᱞᱟᱸᱫᱟ ᱠᱚᱜᱮ ᱦᱟᱸᱜ ᱦᱤᱡᱩᱜ ᱜᱮᱭᱟ ᱡᱟᱦᱟᱱ ᱠᱟᱛᱷᱟ ᱨᱮᱜᱮ᱾ ᱥᱟᱹᱨᱤ ᱠᱟᱛᱷᱟ ᱞᱟᱹᱭ ᱢᱮ ᱫᱟᱫᱟ᱾ ᱠᱟᱛᱷᱟ ᱢᱟ ᱪᱮᱫ ᱤᱧ ᱞᱟᱹᱭᱟ, ᱥᱟᱹᱨᱤ ᱫᱚ ᱥᱟᱹᱨᱤ ᱜᱮᱛᱮ ᱜᱮᱭᱟ᱾ ᱟᱫᱚ ᱡᱚᱛᱚ ᱠᱷᱚᱱᱟᱜ ᱵᱮᱥ ᱠᱩᱲᱤ ᱜᱤᱫᱽᱨᱟᱹ ᱠᱟᱱ ᱛᱟᱵᱚᱱᱟᱢ ᱦᱟᱸᱜ, ᱟᱞᱚᱢ ᱟᱹᱲᱤᱥᱚᱜ ᱛᱟᱵᱚᱱᱟ ᱫᱚᱢᱮ ᱫᱚ᱾ ᱟᱫᱚ ᱟᱢᱮᱢ ᱛᱟᱦᱮᱸ ᱞᱮᱠᱷᱟᱱ ᱟᱹᱰᱤ ᱮᱱᱴᱟᱨᱴᱮᱱᱢᱮᱱᱴ ᱜᱮ ᱵᱩᱡᱷᱟᱹᱜ ᱜᱮᱭᱟ, ᱟᱹᱰᱤ ᱱᱟᱯᱟᱭ ᱜᱮ ᱵᱩᱡᱷᱟᱹᱜ ᱜᱮᱭᱟ᱾ ᱟᱨ ᱟᱢ ᱫᱚᱞᱮ ᱵᱟᱲᱟᱭ ᱢᱮᱭᱟ ᱦᱟᱸᱜ, ᱟᱹᱰᱤ ᱵᱮᱥ ᱜᱮᱭᱟᱢ᱾ ᱟᱨ ᱟᱞᱚᱢ ᱟᱹᱲᱤᱥᱚᱜ ᱛᱟᱵᱚᱱᱟ, ᱤᱱᱟᱹᱜᱤᱧ ᱢᱮᱱ ᱛᱟᱵᱚᱱᱟ᱾ ᱥᱟᱹᱨᱤ ᱠᱟᱛᱷᱟ ᱢᱮᱱᱛᱮ ᱢᱚᱴᱟᱢᱩᱴᱤ ᱵᱮᱥ ᱜᱮ ᱛᱟᱵᱚᱱᱟᱢ ᱟᱨ ᱱᱟᱯᱟᱭ ᱜᱮᱭᱟᱢ᱾ ᱟᱨ ᱪᱮᱫ ᱤᱧ ᱢᱮᱱ ᱛᱟᱵᱚᱱᱟ, ᱵᱷᱟᱜᱮ ᱵᱚᱱ ᱢᱚᱡᱟᱠ ᱢᱟᱥᱛᱤ ᱵᱟᱲᱟᱭᱟᱵᱚᱱ, ᱟᱹᱰᱤ ᱨᱟᱹᱥᱠᱟᱹ ᱵᱩᱡᱷᱟᱹᱜᱼᱟ᱾ ᱟᱢ ᱦᱚᱸ ᱵᱮᱥᱮᱢ ᱵᱩᱡᱷᱟᱹᱣ ᱛᱟᱵᱚᱱᱟ, ᱟᱞᱮ ᱦᱚᱸ ᱵᱮᱥ ᱞᱮ ᱵᱩᱡᱷᱟᱹᱣᱟᱞᱮ᱾ ᱴᱷᱤᱠ ᱜᱮᱭᱟ ᱢᱚᱴᱟᱢᱩᱴᱤ᱾ ᱟᱨ ᱱᱤᱭᱟᱹ ᱜᱮ ᱡᱤᱭᱚᱱ ᱠᱟᱱᱟ, ᱦᱟᱹᱥᱤ ᱠᱩᱥᱤ ᱟᱛᱮᱫ ᱡᱚᱛᱚ ᱛᱟᱦᱮᱸ ᱞᱮᱱᱠᱷᱟᱱ ᱜᱮ ᱟᱹᱰᱤ ᱵᱮᱥ ᱵᱩᱡᱷᱟᱹᱜᱼᱟ, ᱟᱹᱰᱤ ᱨᱟᱹᱥᱠᱟᱹ ᱵᱩᱡᱷᱟᱹᱜᱼᱟ᱾ ᱱᱤᱝᱠᱟᱹ ᱠᱷᱟᱱ ᱫᱚ ᱵᱷᱟᱜᱮ ᱧᱮᱞ ᱠᱚᱜᱼᱟ᱾ SK Star Vlog MS, ᱦᱟᱭ, ᱦᱮᱞᱳ, ᱱᱚᱢᱚᱥᱛᱮ᱾ ᱢᱟᱱᱮ ᱵᱟᱝ ᱜᱮ ᱢᱟᱱᱮ, ᱟᱪᱪᱷᱟ, ᱞᱟᱹᱭᱮᱫ ᱛᱟᱵᱚᱱᱟ ᱵᱟᱝ ᱜᱮ, ᱵᱟᱝ ᱜᱮ᱾ कैसे हो? हम तो ठीक हूँ भैया, और आप बताओ? ᱛᱮᱛᱟᱝ ᱥᱮᱨᱟᱞᱤ ᱠᱤᱥᱠᱩᱭ ᱞᱟᱹᱭᱫᱟᱭ, ᱵᱟᱝ ᱜᱮ ᱢᱟᱱᱮ ᱵᱟᱝ ᱜᱮ᱾ ᱤᱧᱟᱹᱜ ᱫᱚ ᱥᱩᱫᱷᱩ ᱞᱟᱸᱫᱟ ᱜᱮ ᱩᱰᱩᱠᱚᱜᱼᱟ ᱦᱟᱸᱜ᱾ ᱱᱚᱣᱟ ᱫᱚ ᱜᱟᱰᱟ ᱟᱲᱮ ᱠᱟᱱᱟ᱾ ᱟᱨ ᱜᱟᱰᱟ ᱟᱲᱮ ᱫᱟᱫᱟ ᱢᱟ ᱵᱟᱭ ᱦᱮᱡ ᱟᱠᱟᱱ ᱛᱟᱵᱚᱱᱟ᱾ ᱱᱚᱜᱼᱚᱭ ᱜᱟᱰᱟ ᱠᱟᱱᱟ᱾ ᱟᱨ ᱱᱚᱝᱠᱟ ᱛᱮᱦᱚᱸ ᱟᱹᱰᱤ ᱜᱟᱱ ᱦᱟᱹᱛᱤ ᱠᱚ ᱨᱟᱠᱟᱵ ᱦᱮᱡ ᱞᱮᱱᱟ᱾ ᱚᱱᱮ ᱚᱸᱰᱮ ᱡᱟᱦᱟᱸ ᱚᱱᱮ ᱞᱟᱴᱟ ᱨᱮ ᱚᱱᱮ ᱫᱷᱟᱥᱠᱟᱣ ᱧᱚᱜ ᱧᱮᱞᱚᱜ ᱠᱟᱱᱟ, बहुत दिन के बाद लाइव आए हो, टाइम ही नहीं मिल रहा है भाई। काम पे इतना बिजी हूँ, इसलिए। ᱡᱟᱦᱟᱸᱭ ᱨᱚᱲᱟᱭ, ᱨᱚᱲ ᱨᱮ ᱞᱟᱸᱫᱟ ᱛᱟᱦᱮᱱ ᱛᱟᱭᱟ, ᱩᱱᱤ ᱦᱚᱲ ᱫᱚ ᱫᱤᱞ ᱥᱮ ᱵᱚᱦᱩᱛ ᱵᱮᱥ ᱦᱚᱲ ᱠᱟᱱᱟᱭ᱾ ᱥᱟᱹᱨᱤ ᱩᱛᱟᱹᱨ ᱪᱮ? ᱥᱟᱹᱨᱤᱜᱮ ᱤᱧᱟᱹᱜ ᱢᱟ ᱞᱟᱸᱫᱟ ᱜᱮ ᱢᱟᱲᱟᱝ ᱩᱰᱩᱠᱚᱜᱼᱟ᱾ ᱥᱟᱹᱨᱤ ᱠᱟᱛᱷᱟ ᱢᱮᱱᱛᱮ ᱡᱤᱭᱟᱹᱞ ᱡᱷᱟᱨᱱᱟ ᱚᱯᱷᱤᱥᱤᱭᱟᱞ, ᱪᱮᱫ ᱤᱧ ᱢᱮᱛᱟᱢᱟ, ᱟᱹᱞᱤᱧ ᱦᱚᱸᱜᱼᱚᱭ 2015 ᱞᱤᱧ ᱟᱺᱜᱤᱨ ᱟᱛᱮᱫ ᱜᱮᱞᱤᱧ ᱵᱟᱯᱞᱟ ᱟᱠᱟᱱᱟᱞᱤᱧ᱾ ᱟᱨ ᱱᱤᱛ ᱫᱷᱟᱹᱵᱤᱡ ᱛᱮ ᱦᱤᱞᱤ, ᱟᱢ ᱦᱤᱞᱤ ᱥᱟᱞᱟᱜ ᱢᱟ ᱠᱳᱱᱳ ᱫᱤᱱ ᱠᱟᱹᱭᱡᱟᱹ ᱠᱷᱟᱹᱯᱟᱹᱨᱤ ᱜᱮ ᱵᱟᱹᱱᱩᱜ ᱛᱟᱹᱞᱤᱧᱟ᱾ ᱦᱚᱸᱜᱼᱚᱭ 2015, ᱛᱮᱦᱮᱧ ᱢᱟ 24, ᱟᱨ ᱠᱤᱪᱷᱩ ᱫᱤᱱ ᱛᱟᱭᱱᱚᱢ ᱠᱷᱟᱱ ᱜᱮ ᱦᱟᱸᱜ 25 ᱨᱮ ᱞᱮᱵᱮᱫᱚᱜ ᱠᱟᱱᱟ᱾ 15, 16, 17, 18, 19, 20, 21, 22, 23, 24, ᱢᱟᱱᱮ ᱱᱚᱜᱼᱚᱭ 10, ᱢᱟᱱᱮ 10 ᱥᱟᱞ ᱞᱮᱠᱟᱞᱤᱧ ᱦᱩᱭᱱᱟ᱾ ᱡᱮᱫᱤᱱ ᱠᱷᱚᱱᱟᱜ ᱞᱤᱧ ᱧᱟᱯᱟᱢ ᱟᱠᱟᱱᱟ, ᱨᱚᱯᱚᱲ ᱟᱠᱟᱱᱟᱞᱤᱧ, ᱚᱲᱟᱜ ᱛᱤᱧ ᱟᱹᱜᱩ ᱟᱠᱟᱫᱮᱭᱟ, ᱤᱱᱟᱹ ᱫᱤᱱ ᱠᱷᱚᱱᱟᱜ ᱛᱮᱦᱮᱧ ᱫᱷᱟᱹᱵᱤᱡ ᱛᱮ ᱢᱤᱫ ᱫᱤᱱ ᱫᱚ ᱪᱮᱫᱟᱜ, ᱢᱤᱫ ᱵᱮᱲᱟ ᱦᱚᱸ ᱠᱟᱹᱭᱡᱟᱹ ᱠᱷᱟᱹᱯᱟᱹᱨᱤ ᱜᱮ ᱵᱟᱹᱱᱩᱜ ᱛᱟᱹᱞᱤᱧᱟ᱾ ᱢᱤᱫ ᱵᱮᱲᱟ ᱦᱚᱸ ᱵᱟᱹᱱᱩᱜ ᱛᱟᱹᱞᱤᱧᱟ᱾ ᱟᱡ ᱫᱚ ᱠᱚᱢᱮ ᱨᱚᱲᱟᱭ, ᱛᱚ ᱟᱹᱰᱤ ᱵᱮᱥᱟᱭ, ᱠᱚᱢᱮ ᱨᱚᱲᱟᱭ, ᱟᱹᱰᱤ ᱵᱮᱥᱟᱭ᱾ ᱟᱨ ᱤᱧ ᱢᱟ ᱥᱟᱨᱟ ᱜᱷᱟᱹᱲᱤ ᱜᱤᱧ, ᱤᱧ ᱫᱚ ᱥᱟᱨᱟ ᱜᱷᱟᱹᱲᱤ ᱜᱤᱧ ᱢᱟᱸᱡᱟ ᱠᱮᱭᱟ, ᱵᱟᱭ ᱟᱹᱲᱤᱥᱚᱜᱼᱟᱭ᱾ ᱱᱚᱣᱟ ᱟᱹᱰᱤ ᱡᱚᱠᱷᱚᱱ ᱟᱹᱰᱤ ᱯᱞᱟᱥ ᱯᱚᱭᱮᱱᱴ ᱢᱮᱱᱟᱜ ᱛᱟᱭᱟ, ᱡᱟᱦᱟᱸ ᱞᱮᱠᱟ ᱜᱤᱧ ᱢᱟᱸᱡᱟ ᱠᱮᱭᱟ, ᱟᱹᱲᱤᱥ ᱜᱮ ᱵᱟᱭ ᱟᱹᱲᱤᱥᱚᱜᱼᱟᱭ, ᱟᱹᱰᱤ ᱵᱮᱥᱮ ᱵᱩᱡᱷᱟᱹᱣᱟᱭ᱾ ᱟᱨ ᱞᱟᱹᱭ ᱜᱮᱭᱟᱭ, "ᱟᱢ ᱫᱚ ᱟᱹᱰᱤ ᱠᱷᱩᱥᱤ ᱟᱨ ᱨᱟᱹᱥᱠᱟᱹ ᱜᱮᱢ ᱛᱟᱦᱮᱱᱟ᱾" ᱟᱫᱚᱧ ᱢᱮᱛᱟᱭᱟ, "ᱪᱤᱠᱟᱹᱭᱟᱢ ᱢᱟᱥᱮ ᱞᱟᱹᱭ ᱢᱮ, ᱡᱤᱭᱚᱱ ᱢᱟ ᱱᱚᱝᱠᱟᱱ ᱜᱮᱭᱟ, ᱟᱨ ᱡᱟᱦᱟᱸ ᱞᱮᱠᱟ ᱠᱟᱛᱮᱫ ᱜᱮ ᱡᱤᱭᱚᱱ ᱫᱚ ᱦᱟᱸᱜ ᱠᱷᱟᱸᱰᱟᱣ ᱦᱩᱭᱩᱜ ᱛᱟᱵᱚᱱᱟ᱾ ᱟᱵᱚ ᱢᱟ ᱠᱤᱥᱟᱹᱬ ᱵᱟᱥᱟᱲ ᱦᱚᱲ ᱛᱚ ᱵᱟᱝ ᱠᱟᱱᱟ ᱵᱚᱱ ᱡᱮ ᱚᱴᱷᱮᱞ ᱴᱟᱠᱟ ᱯᱩᱭᱥᱟᱹ ᱢᱮᱱᱟᱜ ᱛᱟᱵᱚᱱᱟ᱾ ᱞᱟᱸᱫᱟ ᱨᱮᱜᱮ ᱢᱟᱱᱤ ᱥᱮᱦᱟᱛ ᱠᱮ ᱞᱤᱭᱮ ᱴᱷᱤᱠ ᱦᱮ᱾" ᱞᱟᱸᱫᱟ ᱫᱚ ᱟᱪᱪᱷᱟᱭ ᱞᱟᱹᱭᱮᱫ ᱛᱟᱵᱚᱱᱟ, ᱞᱟᱸᱫᱟ ᱫᱚ ᱥᱮᱦᱟᱛ ᱠᱮ ᱞᱤᱭᱮ ᱟᱹᱰᱤ ᱱᱟᱯᱟᱭᱟ ᱪᱮᱛᱟ᱾ ᱟᱨ ᱤᱧᱟᱹᱜ ᱛᱟᱦᱮᱱ ᱞᱮᱠᱟ ᱛᱮᱫᱚ ᱟᱹᱰᱤ ᱵᱮᱥ, ᱢᱚᱴᱟᱢᱩᱴᱤ ᱱᱤᱝᱠᱟᱹ ᱜᱮ ᱠᱷᱩᱥᱤ ᱨᱟᱹᱥᱠᱟᱹ ᱥᱟᱞᱟᱜ ᱤᱧ ᱥᱟᱶ ᱡᱚᱛᱚ ᱜᱩᱞᱟᱹ ᱛᱤᱱᱟᱹᱜ ᱜᱟᱱ ᱜᱟᱛᱮ ᱠᱚ ᱢᱮᱱᱟᱜ ᱠᱚᱣᱟ, ᱵᱟᱹᱲᱛᱤ ᱠᱷᱚᱡᱽ ᱜᱮᱠᱚ ᱦᱟᱛᱟᱣ ᱜᱮᱭᱟ ᱠᱚ, ᱚᱠᱟᱨᱮ ᱢᱮᱱᱟᱜ ᱢᱮᱭᱟ? ᱟᱛᱳ ᱠᱷᱚᱱᱟᱜ ᱦᱚᱸ, ᱟᱛᱳ ᱫᱤᱥᱚᱢ ᱠᱷᱚᱱᱟᱜ ᱦᱚᱸ ᱠᱷᱚᱡᱽ ᱫᱤᱱᱟᱹᱢ ᱜᱮᱠᱚ ᱯᱷᱳᱱ ᱟᱠᱚ, "ᱵᱟᱹᱱᱩᱜ ᱢᱮᱛᱮ ᱵᱮᱥ ᱵᱟᱞᱮ ᱵᱩᱡᱷᱟᱹᱣ ᱮᱫᱟ", ᱟᱹᱰᱤ ᱜᱟᱱ ᱦᱚᱲ ᱜᱮᱠᱚ ᱞᱟᱹᱭ ᱜᱮᱭᱟ ᱠᱚ᱾ ᱟᱫᱚ ᱦᱳᱭ, ᱠᱷᱩᱥᱤ ᱟᱨ ᱨᱟᱹᱥᱠᱟᱹ ᱟᱢᱟᱜ ᱚᱱᱛᱚᱨ ᱠᱷᱚᱱᱟᱜ ᱡᱩᱫᱤ ᱩᱰᱩᱠᱚᱜᱼᱟ ᱥᱮ, ᱦᱚᱲᱮ ᱠᱚᱭᱚᱜ ᱛᱮᱜᱮᱭ ᱴᱷᱤᱠᱟᱹ ᱫᱟᱲᱮᱭᱟᱜᱼᱟ ᱡᱮ ᱱᱩᱭ ᱛᱤᱱᱟᱹᱜ ᱴᱟ ᱥᱟᱹᱨᱤ ᱩᱛᱟᱹᱨ ᱠᱷᱩᱥᱤ ᱢᱮᱱᱟᱭᱟ ᱥᱮ ᱨᱟᱹᱥᱠᱟᱹ ᱢᱮᱱᱟᱭᱟ, ᱟᱡ ᱛᱮᱜᱮ ᱵᱟᱲᱟᱭ ᱧᱟᱢ ᱫᱟᱲᱮᱭᱟᱜᱼᱟ, ᱟᱢᱟᱜ ᱯᱷᱮᱥ ᱧᱮᱞ ᱛᱮᱜᱮ ᱵᱩᱡᱽ ᱫᱟᱲᱮᱭᱟᱜᱼᱟᱭ᱾ ᱟᱨ ᱥᱚᱢᱚᱥᱥᱟ ᱢᱟ ᱛᱟᱦᱮᱱ ᱜᱮᱭᱟ, ᱮᱱᱛᱮ ᱨᱮᱦᱚᱸ ᱚᱱᱟ ᱛᱟᱞᱟ ᱠᱷᱚᱱᱟᱜ ᱜᱮ ᱢᱤᱫ ᱵᱮᱲᱟ ᱡᱩᱫᱤ ᱟᱢᱟᱜ ᱞᱟᱸᱫᱟ ᱟᱨ ᱠᱷᱩᱥᱤ ᱧᱮᱞᱛᱮ ᱡᱩᱫᱤ ᱟᱡ ᱦᱚᱸ ᱯᱟᱞᱮᱱ ᱵᱮᱥᱮ ᱵᱩᱡᱷᱟᱹᱣᱟ, ᱚᱱᱟᱜᱮ ᱟᱹᱰᱤ ᱢᱟᱨᱟᱝ ᱤᱧ ᱫᱩᱧ ᱢᱚᱱᱮᱭᱟ ᱵᱷᱟᱜᱮ ᱡᱤᱱᱤᱥ ᱠᱟᱱᱟ᱾ ᱡᱟᱦᱟᱸ ᱛᱤᱱᱟᱹᱜ ᱡᱟᱦᱟᱸ ᱞᱮᱠᱟ ᱦᱚᱲ ᱴᱮᱱᱥᱮᱱ ᱨᱮ ᱛᱟᱦᱮᱸ ᱜᱚᱫᱚᱜ ᱨᱮᱦᱚᱸ, ᱟᱢ ᱥᱟᱞᱟᱜ ᱠᱟᱹᱴᱤᱡ ᱡᱩᱫᱤ ᱨᱚᱲᱟᱭ, ᱡᱟᱦᱟᱸ ᱞᱮᱠᱟᱱ ᱴᱮᱱᱥᱮᱱ ᱨᱮ ᱡᱩᱫᱤ ᱛᱟᱦᱮᱱᱟᱭ, ᱩᱱᱤ ᱦᱚᱸ ᱵᱮᱥ ᱵᱩᱡᱷᱟᱹᱣᱟᱭ᱾ ᱟᱨ ᱪᱟᱸᱫᱳ ᱵᱚᱸᱜᱟ ᱴᱷᱮᱱ ᱱᱤᱭᱟᱹᱜᱤᱧ ᱱᱮᱦᱚᱨᱚᱜᱼᱟ, ᱱᱚᱜᱼᱚᱭ 10 ᱥᱮᱨᱢᱟ ᱞᱮᱠᱟ ᱦᱩᱭᱱᱟ᱾ ᱦᱮᱸ, 10 ᱥᱮᱨᱢᱟ ᱞᱮᱠᱟ ᱜᱮ ᱦᱩᱭᱩᱜ ᱠᱟᱱ ᱛᱟᱹᱞᱤᱧᱟ ᱟᱹᱞᱤᱧᱟᱜ ᱵᱟᱯᱞᱟ᱾ ᱱᱤᱛ ᱫᱷᱟᱹᱵᱤᱡ ᱛᱮ ᱠᱟᱹᱭᱡᱟᱹ ᱠᱷᱟᱹᱯᱟᱹᱨᱤ ᱵᱟᱹᱱᱩᱜᱼᱟ᱾ ᱦᱟᱯᱮᱱ ᱫᱤᱱ ᱦᱚᱸ ᱡᱮᱢᱚᱱ ᱟᱞᱚ ᱛᱟᱦᱮᱱ ᱢᱟ, ᱟᱨ ᱟᱹᱰᱤ ᱵᱮᱥ ᱞᱤᱧ ᱛᱟᱦᱮᱱ ᱢᱟ, ᱱᱚᱝᱠᱟ ᱠᱩᱥᱤ ᱞᱟᱸᱫᱟ ᱟᱛᱮᱫ ᱜᱮ ᱨᱟᱹᱥᱠᱟᱹ ᱥᱟᱞᱟᱜ ᱜᱮᱞᱤᱧ ᱛᱟᱦᱮᱱ ᱢᱟ, ᱟᱞᱚ ᱦᱩᱭᱩᱜ ᱢᱟ ᱠᱟᱹᱭᱡᱟᱹ ᱠᱷᱟᱹᱯᱟᱹᱨᱤ ᱠᱚ᱾ ᱟᱨ ᱯᱟᱞᱮᱱ ᱵᱟᱝ ᱦᱩᱭᱩᱜᱼᱟ᱾ ᱪᱟᱸᱫᱚ ᱵᱚᱸᱜᱟ ᱴᱷᱮᱱ ᱱᱤᱭᱟᱹᱜᱤᱧ ᱱᱮᱦᱚᱨᱚᱜᱼᱟ, ᱡᱮᱢᱚᱱ ᱤᱱᱠᱟᱹ ᱜᱮ ᱠᱩᱥᱤ ᱞᱤᱧ ᱛᱟᱦᱮᱱ ᱢᱟ᱾ ᱱᱚᱜᱼᱚ ᱱᱚᱝᱠᱟ ᱱᱚᱣᱟ ᱠᱚᱨᱮ ᱫᱚ ᱪᱟᱥ ᱜᱚᱴᱟ᱾ ᱟᱪᱪᱷᱟ, ᱤᱧᱟᱹᱜ ᱯᱷᱮᱥ ᱧᱮᱞᱛᱮ ᱟᱢ ᱪᱮᱫ ᱞᱮᱠᱟᱢ ᱵᱩᱡᱷᱟᱹᱣᱟ ᱫᱟᱫᱟ? ᱥᱟᱹᱨᱤ ᱠᱟᱛᱷᱟ ᱢᱮᱱᱛᱮ ᱟᱢᱟᱜ ᱯᱷᱮᱥ ᱫᱚ ᱟᱹᱰᱤ ᱟᱹᱰᱤ ᱢᱚᱡᱽ ᱤᱧ ᱵᱩᱡᱷᱟᱹᱣᱟ, ᱵᱮᱥ ᱤᱧ ᱵᱩᱡᱷᱟᱹᱣᱟ, ᱥᱟᱶᱛᱮ ᱮᱱᱴᱟᱨᱴᱮᱱᱢᱮᱱᱴ ᱧᱚᱜ ᱜᱮᱛᱟᱵᱚᱱᱟᱢ᱾ ᱢᱟᱱᱮ ᱡᱚᱛᱚᱴᱟ ᱥᱚᱢᱵᱷᱚᱵ ᱤᱧᱤᱧ ᱟᱭ ᱩᱢᱟᱹᱱ ᱫᱟᱲᱮᱭᱟᱜ ᱠᱟᱱᱟ, ᱦᱟᱹᱥᱤ ᱢᱟᱡᱟᱠ ᱫᱚᱢ ᱠᱩᱥᱤᱭᱟᱛᱟᱵᱚᱱ ᱜᱮᱭᱟ᱾ ᱟᱨ ᱥᱟᱶᱛᱮ ᱦᱚᱲᱟᱜ ᱪᱤᱱᱛᱟᱹ ᱨᱮᱦᱚᱸ ᱟᱢᱮᱢ ᱪᱤᱱᱛᱟᱹ ᱜᱚᱫᱚᱜ ᱜᱮᱭᱟ᱾ ᱡᱟᱦᱟᱸᱭ ᱡᱩᱫᱤ ᱵᱤᱯᱚᱫ ᱟᱯᱚᱫ ᱨᱮ ᱧᱩᱨᱦᱟᱹᱜ ᱟᱭ, ᱵᱟᱹᱲᱛᱤᱢ ᱪᱤᱱᱛᱟᱹ ᱧᱚᱜᱚᱜ ᱜᱮᱭᱟ, ᱟᱹᱰᱤ ᱵᱟᱹᱲᱛᱤ ᱠᱷᱚᱱ ᱵᱟᱹᱲᱛᱤ ᱜᱮᱢ ᱪᱤᱱᱛᱟᱹ ᱧᱚᱜᱚᱜ ᱜᱮᱭᱟ᱾ ᱨᱟᱹᱜᱤ ᱞᱮᱠᱟ ᱫᱚ ᱵᱟᱢ ᱧᱮᱞᱚᱜᱼᱟ᱾ ᱟᱫᱚ ᱧᱮᱞ ᱛᱮᱢᱟ ᱦᱚᱲ ᱪᱮᱫᱠᱟ ᱠᱚ ᱧᱮᱞ ᱠᱚᱣᱟ, ᱤᱧ ᱢᱟ ᱨᱟᱹᱜᱤ ᱞᱮᱠᱟ ᱢᱟ ᱵᱟᱹᱧ ᱵᱩᱡᱷᱟᱹᱣ ᱢᱮᱭᱟ᱾ ᱨᱟᱹᱜᱤ ᱞᱮᱠᱟ ᱫᱚ ᱵᱟᱢ ᱧᱮᱞᱚᱜᱼᱟ, ᱟᱹᱰᱤ ᱵᱮᱥ ᱜᱮᱢ ᱧᱮᱞᱚᱜᱼᱟ᱾ ᱵᱟᱹᱲᱛᱤ ᱪᱤᱱᱛᱟᱹ ᱜᱚᱫ ᱜᱮᱭᱟᱢ, ᱡᱟᱦᱟᱸᱭ ᱦᱚᱲᱟᱜ ᱜᱮ ᱠᱟᱹᱴᱤᱡ ᱮᱢ ᱪᱤᱱᱛᱟᱹ ᱧᱚᱜ, "ᱤᱦ, ᱩᱱᱤ ᱦᱚᱲ ᱱᱚᱝᱠᱟᱱᱟᱜ ᱜᱷᱚᱴᱚᱱᱟ ᱟᱸᱡᱚᱢ ᱮᱱᱟ, ᱠᱟᱹᱴᱤᱡ ᱵᱮᱥ ᱵᱟᱢ ᱵᱩᱡᱷᱟᱹᱣ ᱞᱮᱫᱟ", ᱱᱚᱝᱠᱟ ᱢᱤᱫᱴᱟᱝ ᱵᱩᱡᱷᱟᱹᱣ ᱜᱚᱫᱚᱜ ᱜᱮᱭᱟ᱾ ᱟᱨ ᱱᱤᱝᱠᱟᱹ ᱜᱮ ᱵᱷᱟᱜᱮᱭᱟ, ᱡᱟᱦᱟᱸᱭᱟᱜ ᱵᱤᱯᱚᱫ ᱨᱮᱦᱚᱸ ᱟᱢ ᱡᱟᱦᱟᱱᱟᱜ ᱵᱟᱢ ᱫᱟᱲᱮᱭᱟᱜ ᱨᱮᱦᱚᱸ ᱠᱟᱹᱴᱤᱡ ᱪᱩᱞᱩᱝ ᱨᱮᱦᱚᱸ ᱪᱤᱱᱛᱟᱹ ᱥᱟᱞᱟᱜᱚᱜ ᱢᱮ ᱩᱱᱤ ᱥᱟᱞᱟᱜ ᱢᱤᱫ ᱵᱮᱲᱟ ᱨᱮᱦᱚᱸ᱾ ᱱᱤᱭᱟᱹᱜᱮ ᱤᱧ ᱫᱩᱧ ᱢᱚᱱᱮᱭᱟ ᱵᱷᱟᱜᱮ ᱡᱤᱱᱤᱥ ᱠᱟᱱᱟ᱾ ᱨᱟᱹᱜᱤ ᱞᱮᱠᱟ ᱫᱚ ᱵᱟᱢ ᱧᱮᱞᱚᱜᱼᱟ, ᱟᱹᱰᱤ ᱵᱮᱥ᱾ ᱟᱫᱚ ᱚᱠᱚᱭ ᱪᱮᱫ ᱞᱮᱠᱟ ᱠᱚ ᱧᱮᱞ ᱢᱮᱭᱟ ᱦᱟᱸᱜ, ᱤᱧ ᱫᱚ ᱴᱮᱱᱥᱚᱱ ᱨᱤᱧ ᱛᱟᱦᱮᱱ ᱠᱟᱱ ᱠᱟᱹᱴᱤᱡ ᱨᱟᱹᱜᱤ ᱟᱹᱧ ᱫᱟᱫᱟ᱾ ᱟᱪᱪᱷᱟ, ᱴᱮᱱᱥᱚᱱ ᱨᱮᱢ ᱛᱟᱦᱮᱸ ᱞᱮᱱᱠᱷᱟᱱ᱾ ᱟᱫᱚ ᱨᱟᱹᱜᱤ ᱫᱚ, ᱥᱟᱹᱨᱤ ᱠᱟᱛᱷᱟ ᱢᱮᱱᱛᱮ, ᱨᱟᱹᱜᱤ ᱫᱚ ᱠᱟᱹᱴᱤᱡ ᱠᱷᱟᱨᱟᱯ ᱫᱚ ᱠᱷᱟᱨᱟᱯ ᱜᱮᱭᱟ᱾ ᱟᱫᱚ ᱨᱟᱹᱜᱤ ᱫᱚ ᱠᱤᱪᱷᱩ ᱠᱤᱪᱷᱩ ᱦᱚᱲᱟᱜ ᱫᱚ ᱵᱟᱝ ᱠᱚᱱᱴᱨᱳᱞᱚᱜᱼᱟ, ᱠᱚᱱᱴᱨᱳᱞ ᱵᱟᱭᱨᱮ ᱪᱟᱞᱟᱣ ᱜᱚᱫᱚᱜ ᱜᱮᱭᱟ᱾ ᱠᱤᱪᱷᱩ ᱠᱤᱪᱷᱩ ᱨᱟᱹᱜᱤ ᱟᱹᱰᱤ ᱦᱚᱲᱟᱜ ᱜᱮ ᱛᱟᱦᱮᱱ ᱜᱮᱭᱟ᱾ ᱥᱟᱹᱨᱤ ᱠᱟᱛᱷᱟ ᱞᱟᱹᱭ ᱢᱮ ᱫᱟᱫᱟ, ᱥᱟᱹᱨᱤ ᱩᱛᱟᱹᱨ ᱜᱮ ᱞᱟᱹᱭᱫᱟᱹᱧ, ᱴᱮᱱᱥᱮᱱ ᱨᱮᱫᱚ ᱨᱟᱹᱜᱤ ᱠᱚᱱᱴᱨᱳᱞ ᱵᱟᱭᱨᱮ ᱜᱚᱫᱚᱜᱼᱟ᱾ ᱟᱨ ᱟᱫᱚ ᱨᱟᱹᱜᱤ ᱫᱚ ᱵᱟᱝ ᱵᱷᱟᱜᱮᱭᱟ᱾ ᱨᱟᱹᱜᱤ ᱡᱚᱛᱚ, ᱢᱟᱱᱮ ᱨᱟᱹᱜᱤ ᱡᱩᱫᱤᱢ ᱢᱮᱱᱴᱮᱱ ᱫᱟᱲᱮᱭᱟᱜᱼᱟ, ᱧᱮᱞ ᱢᱮ ᱡᱚᱛᱚᱢᱟᱜ ᱴᱷᱤᱠᱚᱜᱼᱟ᱾ ᱨᱟᱹᱜᱤ ᱫᱚ ᱵᱟᱭ ᱵᱮᱥᱟᱭ ᱨᱟᱹᱜᱤ ᱫᱚ᱾ ᱤᱧ ᱫᱩᱧ ᱞᱟᱹᱭᱟ ᱨᱟᱹᱜᱤ ᱫᱚ ᱵᱟᱭ ᱵᱮᱥᱟᱭ᱾ ᱡᱟᱦᱟᱸ ᱞᱮᱠᱟᱱ ᱥᱚᱢᱚᱥᱥᱟ ᱨᱮᱜᱮ ᱠᱟᱹᱴᱤᱡ ᱛᱷᱤᱨᱚᱜ ᱢᱮ, ᱛᱷᱤᱨ ᱠᱟᱛᱮ ᱪᱤᱱᱛᱟᱹᱭ ᱢᱮ ᱡᱮ ᱡᱳᱛᱤᱥᱤ ᱞᱮᱠᱟᱧ ᱞᱟᱹᱭᱮᱫᱟ, 20% ᱨᱟᱹᱜᱤ ᱢᱮᱱᱟᱜ ᱛᱟᱢ ᱢᱟᱱᱮ᱾ ᱟᱪᱪᱷᱟ, ᱱᱩᱭ ᱞᱟᱹᱭᱫᱟᱭ 20% ᱨᱟᱹᱜᱤ ᱢᱮᱱᱟᱜ᱾ ᱨᱟᱹᱜᱤ ᱫᱚ ᱥᱟᱱᱟᱢ ᱦᱚᱲᱟᱜ ᱜᱮ ᱛᱟᱦᱮᱱᱟ, ᱟᱫᱚ ᱨᱟᱹᱜᱤ ᱠᱚᱱᱴᱨᱳᱞ, ᱚᱱᱟᱜᱮ ᱟᱹᱰᱤᱜᱟᱱ ᱦᱚᱲ ᱦᱟᱸᱜ ᱵᱟᱝᱠᱚ ᱫᱟᱲᱮᱭᱟᱜᱼᱟ᱾ ᱨᱟᱹᱜᱤ ᱢᱟ ᱯᱨᱚᱛᱛᱮᱠᱴᱤ ᱦᱚᱲᱟᱜ ᱜᱮ ᱛᱟᱦᱮᱱᱟ, ᱟᱫᱚ ᱚᱠᱚᱭ ᱚᱠᱟ ᱞᱮᱠᱟᱛᱮᱭ ᱠᱚᱱᱴᱨᱳᱞ ᱫᱟᱲᱮᱭᱟᱜᱼᱟᱭ, ᱱᱤᱭᱟᱹᱜᱮ ᱡᱷᱚᱛᱚ ᱠᱷᱚᱱᱟᱜ ᱢᱟᱨᱟᱝ ᱢᱮᱱᱴᱮᱱ ᱠᱟᱱᱟ, ᱨᱟᱹᱜᱤ ᱢᱮᱱᱴᱮᱱ᱾ ᱟᱨ ᱢᱩᱦᱩᱨᱛ ᱨᱮ ᱠᱤᱪᱷᱩ ᱦᱚᱲ ᱢᱮᱱᱟᱜ ᱠᱚᱣᱟ, ᱨᱟᱹᱜᱤ ᱵᱟᱭ ᱢᱮᱱᱴᱮᱱ ᱫᱟᱲᱮᱭᱟᱜ ᱢᱟᱭ, ᱥᱟᱢᱤ ᱥᱛᱨᱤ ᱵᱷᱤᱛᱤᱨ ᱨᱮ ᱛᱷᱟᱯᱟᱭᱮᱭᱟᱭ, ᱛᱷᱟᱯᱟ ᱜᱚᱫᱮᱭᱟᱭ, ᱠᱤ ᱛᱤ ᱨᱟᱠᱟᱵ ᱠᱮᱫᱟᱭ, ᱠᱤ ᱦᱟᱯᱟ ᱛᱟᱱᱟᱜ ᱛᱮᱦᱚᱸ ᱢᱚᱴᱟᱢᱩᱴᱤ ᱪᱟᱹᱞᱩ ᱜᱚᱫᱟᱭ᱾ ᱟᱫᱚ ᱚᱱᱟ ᱢᱮᱱᱴᱮᱱ ᱜᱮ, ᱨᱟᱹᱜᱤ ᱫᱚ ᱯᱨᱚᱛᱛᱮᱠᱴᱤ ᱢᱟᱹᱱᱢᱤᱭᱟᱜ ᱜᱮ ᱛᱟᱦᱮᱱᱟ, ᱡᱚᱛᱚᱢ ᱜᱮ ᱢᱮᱱᱟᱜ ᱛᱟᱵᱚᱱᱟ᱾ ᱟᱫᱚ ᱚᱱᱟ ᱠᱚᱫᱚ ᱵᱷᱮᱜᱟᱨ ᱵᱷᱮᱜᱟᱨ ᱡᱤᱱᱤᱥ ᱞᱮᱠᱟᱛᱮ ᱢᱮᱱᱴᱮᱱ ᱦᱩᱭᱩᱜᱼᱟ᱾ ᱡᱟᱦᱟᱱ ᱨᱟᱹᱜᱤ ᱜᱮ ᱠᱟᱹᱴᱤᱡ ᱢᱮᱱᱴᱮᱱ ᱦᱩᱭᱩᱜᱼᱟ᱾ ᱡᱟᱦᱟᱱ ᱠᱟᱹᱢᱤ ᱢᱟᱲᱟᱝ ᱨᱮ ᱵᱟᱠᱚ ᱞᱟᱹᱭᱟ ᱠᱚ, ᱪᱤᱱᱛᱟᱹ ᱞᱮᱠᱷᱟᱱ ᱪᱮᱫ ᱞᱮᱠᱟᱛᱮ ᱠᱟᱹᱢᱤ ᱜᱟᱱᱚᱜᱼᱟ᱾ ᱨᱟᱹᱜᱤ ᱢᱟ ᱛᱟᱦᱮᱱᱟ, ᱚᱱᱟ ᱠᱚᱦᱚᱸ ᱢᱮᱱᱴᱮᱱ ᱞᱮᱠᱷᱟᱱ ᱛᱟᱦᱚᱞᱮ ᱤᱧ ᱫᱩᱧ ᱢᱚᱱᱮᱭᱟ ᱦᱚᱴ ᱢᱮᱱᱛᱮ ᱠᱷᱟᱨᱟᱯ ᱵᱟᱝ ᱦᱩᱭᱩᱜᱼᱟ᱾ ᱨᱟᱹᱜᱤ ᱫᱟᱨᱟᱭ ᱛᱮᱫᱚ ᱟᱹᱰᱤ ᱠᱤᱪᱷᱩ ᱵᱟᱝ, ᱟᱹᱰᱤ ᱠᱤᱪᱷᱩ ᱠᱚᱨᱟᱣ ᱞᱮᱠᱷᱟᱱ ᱠᱚᱨᱟᱜᱼᱟ᱾ ᱟᱫᱚ ᱚᱱᱟ ᱢᱮᱱᱴᱮᱱ ᱜᱮ ᱟᱹᱰᱤ ᱢᱟᱨᱟᱝ ᱡᱤᱱᱤᱥ᱾ ᱦᱳᱭ ᱨᱤᱢᱤᱞ, ᱥᱚᱠᱛᱚᱧ ᱨᱟᱹᱜᱤᱜ ᱛᱟᱦᱮᱸᱫ ᱢᱟ ᱯᱮᱦᱞᱮ, ᱞᱮᱠᱤᱱ ᱱᱮᱛᱟᱨ ᱫᱩᱧ ᱠᱚᱱᱴᱨᱳᱞ ᱟᱠᱟᱫᱟ᱾ ᱟᱪᱪᱷᱟ, ᱚᱱᱮ ᱵᱟᱹᱧ ᱞᱟᱹᱭ ᱠᱮᱫᱟ, ᱠᱚᱱᱴᱨᱳᱞ ᱜᱮ ᱟᱹᱰᱤ ᱢᱟᱨᱟᱝ ᱡᱤᱱᱤᱥ ᱠᱟᱱᱟ᱾ ᱛᱮᱛᱟᱝ ᱥᱮᱨᱟᱞᱤ ᱥᱠᱩᱞ, ᱤᱧ ᱢᱮᱱᱟᱧᱟ, ᱟᱞᱚᱢ ᱨᱟᱹᱜᱤᱜᱼᱟ ᱠᱚᱱᱴᱨᱳᱞ ᱞᱟᱹᱜᱤᱫ ᱛᱮ᱾ ᱠᱚᱱᱴᱨᱳᱞ ᱜᱮ ᱢᱟᱨᱟᱝ ᱡᱤᱱᱤᱥ ᱠᱟᱱᱟ, ᱢᱤᱫᱴᱟᱝ ᱢᱮᱱᱴᱮᱱ, ᱨᱟᱹᱜᱤ ᱡᱮ ᱢᱤᱫᱴᱟᱝ ᱢᱮᱱᱴᱮᱱ, ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ᱾ ᱨᱟᱹᱜᱤ ᱢᱟ ᱯᱨᱚᱛᱛᱮᱠ, ᱨᱟᱹᱜᱤ ᱜᱮ ᱡᱷᱚᱛᱚ ᱠᱷᱚᱱᱟᱜ, ᱤᱧ ᱫᱚ ᱡᱷᱚᱛᱚ ᱠᱷᱚᱱᱟᱜ ᱢᱟᱲᱟᱝ ᱛᱤᱧ ᱴᱟᱨᱜᱮᱴᱟ ᱪᱮᱫ, ᱡᱤᱭᱚᱱ ᱨᱮ ᱡᱮᱢᱚᱱ ᱟᱞᱚᱧ ᱨᱟᱹᱜᱤᱜ ᱢᱟ᱾ ᱡᱟᱦᱟᱸ ᱞᱮᱠᱟᱱᱟᱜ ᱨᱟᱹᱜᱤ ᱞᱮᱠᱟᱱ ᱡᱤᱱᱤᱥ ᱦᱩᱭ ᱜᱚᱫᱚᱜ ᱨᱮᱦᱚᱸ, ᱚᱠᱟ ᱞᱮᱠᱟᱛᱮ ᱚᱱᱟ ᱥᱤᱪᱩᱭᱮᱥᱚᱱ ᱢᱮᱱᱴᱮᱱᱟᱹᱧ, ᱚᱱᱟᱴᱟᱜ ᱯᱷᱟᱥᱴᱤᱧ ᱪᱤᱱᱛᱟᱹᱭᱟ ᱡᱮ ᱱᱚᱰᱮ ᱫᱚ ᱨᱟᱹᱜᱤ ᱯᱚᱡᱤᱥᱚᱱ ᱦᱮᱡ ᱟᱠᱟᱱᱟ, ᱚᱱᱟᱧ ᱢᱮᱱᱴᱮᱱᱟ ᱪᱤᱠᱟᱹ ᱞᱮᱠᱟᱛᱮ, ᱚᱱᱟᱜᱮ ᱟᱜᱮ ᱯᱷᱟᱥᱴ ᱨᱮ ᱵᱚᱦᱚᱜ ᱨᱤᱧ ᱟᱹᱜᱩᱭ ᱛᱤᱧᱟᱹ ᱡᱮ ᱪᱤᱠᱟᱹ ᱞᱮᱠᱟᱛᱤᱧ ᱢᱮᱱᱴᱮᱱᱟ᱾ ᱟᱨ ᱚᱱᱟ ᱢᱮᱱᱴᱮᱱ ᱞᱮᱠᱷᱟᱱ ᱧᱮᱞ ᱢᱮ, ᱚᱴᱳᱢᱮᱴᱤᱠᱞᱤ ᱟᱢ ᱟᱹᱰᱤ ᱵᱮᱥᱮᱢ ᱛᱟᱦᱮᱱᱟ ᱟᱨ ᱟᱹᱰᱤ ᱠᱷᱩᱥᱤᱢ ᱛᱟᱦᱮᱱᱟ ᱟᱨ ᱯᱷᱩᱨᱛᱤ ᱧᱚᱜ ᱮᱢ ᱛᱟᱦᱮᱱᱟ᱾ ᱤᱧ ᱢᱮᱱᱟᱧ, ᱟᱪᱪᱷᱟ, ᱚᱱᱟ ᱫᱚᱧ ᱯᱟᱲᱦᱟᱣ ᱟᱠᱟᱫ ᱛᱟᱵᱚᱱᱟ᱾ ᱱᱚᱜᱼᱚ ᱱᱚᱝᱠᱟᱱ ᱡᱤᱱᱤᱥ ᱠᱟᱱᱟ᱾ ᱥᱟᱹᱨᱤ ᱠᱟᱛᱷᱟ ᱢᱮᱱᱛᱮ, ᱤᱧ ᱫᱚ ᱨᱟᱹᱜᱤ ᱞᱮᱠᱟ ᱫᱚ ᱡᱤᱭᱟᱹᱞ ᱡᱷᱟᱨᱱᱟ ᱚᱯᱷᱤᱥᱤᱭᱟᱞ ᱵᱟᱹᱧ ᱧᱮᱞ ᱢᱮᱭᱟ, ᱟᱹᱰᱤ ᱵᱮᱥ ᱜᱤᱧ ᱧᱮᱞ ᱢᱮᱭᱟ᱾ ᱨᱟᱹᱜᱤ ᱫᱚ ᱵᱟᱹᱱᱩᱜ ᱛᱟᱢ ᱞᱮᱠᱟ ᱜᱤᱧ ᱵᱩᱡᱟ, ᱟᱫᱚ ᱛᱟᱣ ᱛᱟᱦᱮᱱ ᱜᱮᱭᱟ, ᱯᱨᱚᱛᱛᱮᱠᱴᱤ ᱦᱚᱲᱟᱜ ᱜᱮ ᱛᱟᱦᱮᱱ ᱜᱮᱭᱟ᱾ ᱟᱫᱚ ᱢᱮᱱᱴᱮᱱ ᱜᱮ ᱟᱹᱰᱤ ᱢᱟᱨᱟᱝ ᱡᱤᱱᱤᱥ ᱠᱟᱱᱟ᱾ ᱤᱧ ᱫᱚ ᱡᱟᱜᱟᱫᱟ ᱫᱚ ᱵᱟᱹᱧ ᱠᱩᱥᱤᱭᱟᱜᱼᱟ᱾ ᱟᱪᱪᱷᱟ, ᱡᱟᱹᱥᱛᱤ ᱫᱚ ᱵᱟᱭ ᱠᱩᱥᱤᱭᱟᱜᱼᱟᱭ᱾ ᱵᱟᱹᱧ ᱠᱩᱥᱤᱭᱟᱜᱼᱟ᱾ ᱟᱪᱪᱷᱟ, ᱡᱟᱫᱟ ᱫᱚ ᱵᱟᱭ ᱠᱩᱥᱤᱭᱟᱜᱼᱟ, ᱢᱟᱱᱮ ᱵᱟᱹᱲᱛᱤ ᱫᱚ ᱵᱟᱭ ᱠᱩᱥᱤᱜ ᱜᱮᱭᱟᱭ᱾ ᱵᱟᱝ, ᱠᱷᱩᱥᱤ ᱨᱟᱹᱥᱠᱟᱹ ᱥᱟᱞᱟᱜ ᱛᱟᱦᱮᱸ ᱜᱮ ᱟᱹᱰᱤ ᱢᱟᱨᱟᱝ ᱡᱤᱱᱤᱥ ᱠᱟᱱᱟ᱾ ᱟᱨ ᱚᱱᱟ ᱠᱚᱫᱚ ᱢᱮᱱᱴᱮᱱ ᱦᱩᱭᱩᱜ ᱛᱟᱵᱚᱱᱟ᱾ ᱟᱵᱚ ᱡᱚᱠᱷᱚᱱ ᱢᱟᱹᱱᱢᱤ ᱞᱮᱠᱟᱛᱮ ᱵᱚᱱ ᱡᱟᱱᱟᱢ ᱠᱟᱱᱟ, ᱡᱷᱚᱛᱚ ᱨᱚᱠᱚᱢ ᱪᱟᱸᱫᱚ ᱵᱚᱸᱜᱟ ᱡᱚᱠᱷᱚᱱ ᱡᱟᱦᱟᱸᱭ ᱥᱤᱨᱡᱚᱱᱤᱭᱟᱹᱭ ᱥᱤᱨᱡᱟᱹᱣ ᱟᱠᱟᱫ ᱵᱚᱱᱟᱭ ᱥᱮ ᱡᱷᱚᱛᱚ ᱨᱚᱠᱚᱢ ᱢᱮᱥᱟ ᱠᱟᱛᱮ ᱜᱮᱭ ᱵᱮᱱᱟᱣ ᱟᱠᱟᱫ ᱵᱚᱱᱟᱭ, ᱟᱫᱚ ᱚᱱᱟ ᱫᱚ ᱵᱷᱮᱜᱟᱨ ᱵᱷᱮᱜᱟᱨ ᱦᱚᱲ ᱚᱠᱟ ᱞᱮᱠᱟ ᱛᱮᱠᱚ ᱢᱮᱱᱴᱮᱱᱟᱠᱚ, ᱱᱚᱣᱟᱴᱟᱜ ᱜᱮ ᱟᱹᱰᱤ ᱢᱟᱨᱟᱝ ᱢᱤᱫᱴᱟᱝ ᱩᱯᱨᱩᱢᱮ ᱩᱫᱩᱜ ᱛᱟᱵᱚᱱᱟ ᱱᱚᱣᱟ ᱠᱚᱜᱮ ᱟᱨᱠᱤ᱾ मनी डॉक्टर के पास ले जाएंगे। ᱟᱪᱪᱷᱟ᱾ ᱟᱫᱚ ᱢᱤᱫᱴᱟᱝ ᱢᱟᱹᱱᱢᱤ ᱵᱮᱱᱟᱣ ᱨᱮ ᱥᱟᱹᱨᱤ ᱠᱟᱛᱷᱟ ᱢᱮᱱᱛᱮ ᱩᱱᱤᱭᱟᱜ ᱨᱟᱹᱥᱠᱟᱹ ᱦᱚᱸ ᱛᱟᱦᱮᱸ ᱫᱚᱨᱠᱟᱨᱚᱜ ᱠᱟᱱᱟ, ᱨᱟᱹᱜᱤ ᱦᱚᱸ ᱛᱟᱦᱮᱸ ᱫᱚᱨᱠᱟᱨᱚᱜ ᱠᱟᱱᱟ, ᱟᱨ ᱫᱤᱥᱟᱹ ᱦᱩᱫᱤᱥ ᱦᱚᱸ ᱛᱟᱦᱮᱸ ᱫᱚᱨᱠᱟᱨ, ᱡᱷᱚᱛᱚ ᱨᱚᱠᱚᱢ᱾ ᱟᱫᱚ ᱱᱚᱣᱟ ᱠᱚᱫᱚ ᱵᱷᱮᱜᱟᱨ ᱵᱷᱮᱜᱟᱨ ᱡᱤᱱᱤᱥ, ᱚᱠᱚᱭ ᱱᱚᱣᱟ ᱠᱚᱫᱚ ᱢᱤᱫᱴᱟᱝ ᱢᱮᱥᱤᱱ ᱞᱮᱠᱟᱱ ᱡᱤᱱᱤᱥ ᱠᱟᱱᱟ ᱡᱮ, ᱪᱮᱫ ᱠᱚ ᱞᱟᱹᱭᱟᱠᱚ, ᱢᱮᱥᱤᱱ ᱞᱮᱠᱟᱭ ᱠᱟᱹᱢᱤᱭᱟᱭ ᱱᱚᱣᱟ ᱠᱚᱫᱚ᱾ ᱟᱫᱚ ᱚᱠᱟᱴᱟᱜ ᱢᱮᱥᱤᱱ ᱵᱟᱹᱲᱛᱤ ᱞᱮᱱᱠᱷᱟᱱ ᱚᱱᱟᱴᱟᱜ ᱫᱚ ᱠᱷᱟᱨᱟᱯᱚᱜ ᱜᱮᱭᱟ᱾ ᱞᱮᱠᱤᱱ ᱤᱧ ᱫᱚ ᱡᱟᱦᱟᱸᱭ ᱠᱚᱜᱮ ᱞᱚᱜᱚᱱ ᱜᱤᱧ ᱵᱤᱥᱣᱟᱥ ᱟᱠᱚᱣᱟ᱾ ᱱᱚᱣᱟ ᱢᱟ ᱟᱹᱰᱤ ᱠᱟᱛᱷᱟ ᱠᱟᱱᱟ, ᱟᱹᱰᱤ ᱱᱟᱯᱟᱭ ᱠᱟᱛᱷᱟ ᱠᱟᱱᱟ, ᱵᱤᱥᱣᱟᱥ ᱫᱚ ᱫᱚᱨᱠᱟᱨ ᱠᱟᱱᱟ᱾ ᱮᱵᱟᱨ ᱚᱠᱚᱭ ᱦᱚᱲ ᱪᱮᱫ ᱠᱟᱱᱟᱭ ᱵᱟᱭ ᱪᱮᱫ ᱠᱟᱱᱟᱭ, ᱚᱱᱟ ᱫᱚ ᱛᱟᱭᱱᱚᱢ ᱨᱮᱭᱟᱜ ᱠᱟᱛᱷᱟ ᱠᱟᱱᱟ᱾ ᱟᱨ ᱵᱤᱥᱣᱟᱥ ᱦᱚᱸ ᱤᱧ ᱦᱚᱸ ᱚᱱᱠᱟ ᱜᱮ ᱟᱢ ᱞᱮᱠᱟ ᱜᱮ ᱟᱹᱰᱤ ᱞᱚᱜᱚᱱ ᱫᱷᱟᱨᱟ ᱜᱮ ᱡᱟᱦᱟᱸᱭ ᱜᱤᱧ ᱵᱤᱥᱣᱟᱥ ᱟᱠᱚᱣᱟ᱾ ᱟᱨ ᱵᱤᱥᱣᱟᱥ ᱜᱮᱛᱚ ᱢᱟᱲᱟᱝ ᱯᱷᱟᱥᱴᱮ ᱩᱯᱨᱩᱢ ᱦᱩᱭᱩᱜ ᱠᱟᱱᱟ, ᱵᱤᱥᱣᱟᱥ᱾ ᱟᱫᱚ ᱡᱟᱦᱟᱸᱭ ᱦᱚᱲ ᱟᱫᱚ ᱟᱭᱟᱜ ᱪᱮᱫ ᱢᱚᱱᱮ ᱛᱟᱦᱮᱱ ᱛᱟᱭᱟ ᱵᱟᱭ ᱛᱟᱦᱮᱱ ᱛᱟᱭᱟ, ᱚᱱᱟ ᱫᱚ ᱟᱭᱟᱜ ᱯᱟᱨᱥᱚᱱᱟᱞ ᱵᱮᱯᱟᱨ ᱠᱟᱱ ᱛᱟᱭᱟ᱾ ᱟᱫᱚ ᱡᱩᱫᱤᱭᱳ ᱵᱤᱥᱥᱟᱥ ᱜᱷᱟᱛᱚᱠ ᱞᱮᱠᱟᱱᱟᱜ ᱩᱱᱤ ᱦᱚᱲ ᱟᱢ ᱥᱟᱞᱟᱜ ᱮ ᱠᱚᱨᱟᱣᱟᱭ, ᱛᱟᱦᱚᱞᱮ ᱩᱱᱤ ᱫᱚᱢ ᱴᱷᱤᱠᱟᱹ ᱵᱩᱴᱟᱹ ᱠᱮᱫᱮᱭᱟ ᱡᱮ ᱱᱩᱭ ᱫᱚ ᱵᱟᱭ ᱵᱮᱥᱟᱭ᱾ ᱡᱟᱫᱟ ᱫᱚ ᱵᱟᱹᱧ ᱠᱩᱥᱤᱜᱼᱟ᱾ ᱟᱪᱪᱷᱟ, ᱵᱟᱹᱲᱛᱤ ᱫᱚ ᱵᱟᱭ ᱠᱩᱥᱤᱜ ᱜᱮᱭᱟᱭ᱾ ᱤᱧ ᱫᱚ ᱟᱞᱚᱢ ᱵᱤᱥᱥᱟᱹᱥᱟᱹᱧᱟ᱾ ᱛᱮᱛᱟᱝ ᱥᱤᱨᱟᱞᱤ ᱠᱤᱥᱠᱩᱭ ᱞᱟᱹᱭᱫᱟ, "ᱤᱧ ᱫᱚ ᱟᱞᱚᱢ ᱵᱤᱥᱥᱟᱹᱥᱟᱹᱧᱟ ᱢᱟᱹᱱᱤ᱾" ᱟᱪᱪᱷᱟ, ᱢᱚᱱᱤ ᱠᱤ ᱢᱟᱹᱱᱤ ᱠᱤ ᱟᱢᱟᱜ ᱧᱩᱛᱩᱢ ᱠᱟᱱᱟ ᱡᱤᱭᱟᱹᱞ ᱡᱷᱟᱨᱱᱟ ᱚᱯᱷᱤᱥᱤᱭᱟᱞ? ᱤᱧ ᱢᱟ ᱵᱟᱹᱧ ᱠᱩᱞᱤ ᱵᱟᱲᱟ ᱟᱠᱟᱫ ᱢᱮᱭᱟ ᱦᱟᱸᱜ, ᱤᱧ ᱫᱚ ᱡᱤᱭᱟᱹᱞ ᱡᱷᱟᱨᱱᱟ ᱛᱮᱜᱮ ᱦᱟᱸᱜ᱾ ᱢᱤᱫ ᱦᱚᱲ ᱵᱚᱦᱚᱜ ᱠᱷᱟᱹᱛᱤᱨ, ᱵᱚᱠ ᱵᱚᱞ ᱠᱷᱟᱹᱛᱤᱨ ᱡᱷᱚᱛᱚ ᱫᱚ ᱵᱩᱞ ᱵᱟᱹᱧ ᱢᱮᱛᱟ ᱫᱟᱲᱮᱭᱟᱠᱚᱣᱟ᱾ ᱦᱮᱸ, ᱢᱤᱫ ᱦᱚᱲ ᱵᱷᱩᱞ ᱠᱷᱟᱹᱛᱤᱨ ᱡᱷᱚᱛᱚ ᱦᱚᱲ ᱫᱚ ᱵᱩᱞ ᱟᱞᱚᱢ, ᱵᱟᱝ ᱢᱮᱱ, ᱚᱱᱟ ᱫᱚ ᱡᱷᱚᱛᱚᱢ ᱠᱟᱛᱷᱟ ᱨᱮᱜᱮ, ᱡᱟᱦᱟᱸ ᱡᱤᱱᱤᱥ ᱨᱮᱜᱮ ᱢᱤᱫ ᱦᱚᱲ ᱜᱮ ᱡᱟᱦᱟᱸᱭ ᱡᱩᱫᱤ ᱵᱟᱹᱲᱤᱡ ᱮ ᱠᱚᱨᱟᱣ ᱠᱟᱫᱟ, ᱩᱱᱤ ᱜᱮ ᱵᱟᱹᱲᱤᱡ ᱦᱚᱲ ᱠᱟᱱᱟᱭ, ᱡᱷᱚᱛᱚᱢ ᱦᱚᱲ ᱫᱚ ᱵᱟᱝ ᱠᱟᱱᱟ ᱠᱚ᱾ ᱤᱧ ᱫᱚ ᱟᱹᱰᱤ ᱵᱷᱟᱜᱮ ᱦᱚᱲ ᱠᱟᱹᱱᱟᱹᱧ᱾ ᱟᱪᱪᱷᱟ, ᱢᱟᱹᱱᱤ ᱫᱚ ᱟᱢᱟᱜ ᱧᱩᱛᱩᱢ ᱠᱟᱱᱟ, ᱡᱷᱟᱹᱞ ᱡᱷᱟᱨᱱᱟ ᱚᱯᱷᱤᱥᱤᱭᱟᱞ? ᱚᱯᱷᱤᱥᱤᱭᱟᱞ᱾ ᱫᱟᱫᱟ, ᱵᱮᱥ ᱴᱷᱤᱠ ᱯᱟᱲᱦᱟᱣ ᱢᱮ᱾ ᱞᱟᱸᱫᱟ ᱜᱮ ᱢᱟᱲᱟᱝᱚᱜ ᱠᱟᱱ ᱛᱤᱧᱟ, ᱯᱟᱲᱦᱟᱣ ᱛᱟᱭᱱᱚᱢ, ᱵᱮᱥ ᱵᱟᱹᱧ ᱯᱟᱲᱦᱟᱣ ᱫᱟᱲᱮᱭᱟᱜ ᱠᱟᱱᱟ᱾ ᱡᱚᱵᱟᱢᱚᱱᱤ ᱥᱚᱨᱮᱱ, ᱟᱪᱪᱷᱟ, ᱡᱚᱵᱟᱢᱚᱱᱤ ᱠᱟᱹᱱᱟᱹᱧ ᱫᱟᱫᱟ, ᱟᱪᱪᱷᱟ, ᱥᱚᱨᱮᱱ ᱯᱟᱹᱨᱤᱥ ᱨᱮᱱ ᱵᱟᱝ? ᱟᱭᱢᱟ ᱥᱟᱨᱦᱟᱣ ᱡᱚᱵᱟᱢᱚᱱᱤ᱾ ᱟᱪᱪᱷᱟ, ᱚᱱᱟᱛᱮ ᱢᱟᱹᱱᱤ ᱢᱟᱹᱱᱤ ᱱᱩᱭ ᱠᱚᱢᱮᱱᱟᱭ, ᱤᱧ ᱫᱚ ᱵᱟᱹᱧ ᱵᱟᱲᱟᱭ ᱫᱟᱲᱮᱭᱟᱜ ᱠᱟᱱᱟ᱾ ᱟᱫᱚ ᱡᱤᱭᱟᱹᱞ ᱡᱷᱟᱨᱱᱟ ᱛᱮᱜᱮ ᱦᱟᱸᱜ ᱤᱧ ᱵᱟᱲᱟᱭᱟ᱾ ᱟᱨ ᱯᱟᱲᱦᱟᱣ ᱠᱚᱢᱟ ᱞᱟᱸᱫᱟ ᱜᱮ ᱢᱟᱲᱟᱝ ᱮᱱ ᱛᱤᱧᱟ᱾ ᱡᱚᱵᱟᱢᱚᱱᱤ, ᱟᱹᱰᱤ ᱱᱟᱯᱟᱭ ᱧᱩᱛᱩᱢ ᱠᱟᱱᱟ, ᱡᱚᱵᱟᱢᱚᱱᱤ ᱥᱚᱨᱮᱱ, ᱟᱹᱰᱤ ᱱᱟᱯᱟᱭ ᱧᱩᱛᱩᱢ ᱠᱟᱱᱟ, ᱵᱮᱥ ᱧᱩᱛᱩᱢ ᱜᱮ ᱠᱟᱱᱟ᱾ ᱛᱮᱛᱟᱝ ᱥᱮᱨᱟᱞᱤ ᱞᱟᱹᱭ᱾ ᱛᱮᱛᱟᱝ ᱥᱮᱨᱟᱞᱤ ᱠᱤᱥᱠᱩᱭ ᱞᱟᱹᱭᱫᱟ, ᱡᱚᱵᱟᱢᱩᱱᱤ ᱥᱚᱨᱮᱱ ᱠᱤᱥᱠᱩ᱾ ᱤᱧ ᱢᱟ ᱞᱟᱸᱫᱟ ᱜᱮ ᱢᱟᱲᱟᱝᱚᱜ ᱛᱤᱧᱟ᱾ ᱪᱮᱫ ᱫᱚ ᱵᱟᱝ, ᱵᱟᱠᱚ ᱞᱟᱸᱫᱟᱭᱟᱠᱚ, ᱮᱱᱛᱮ ᱨᱮᱦᱚᱸ ᱟᱨ ᱱᱚᱛᱮ ᱨᱮᱢᱟ ᱤᱧ ᱮᱠᱞᱟ ᱜᱮ ᱢᱮᱱᱟᱧᱟ, ᱚᱠᱚᱭ ᱦᱚᱸ ᱵᱟᱹᱱᱩᱜ ᱠᱚᱣᱟ᱾ ᱱᱚᱝᱠᱟᱛᱮ ᱢᱤᱫᱴᱟᱝ ᱰᱟᱦᱟᱨ ᱪᱟᱞᱟᱣ ᱠᱟᱱᱟ ᱟᱨ ᱦᱟᱱᱛᱮ ᱪᱟᱣ ᱤᱫᱤ ᱠᱟᱱᱟ᱾ ᱠᱩᱣᱟᱹᱥᱟ ᱫᱚᱢᱮ ᱦᱤᱡᱩᱜ ᱠᱟᱱᱟ ᱥᱮ, ᱟᱨ ᱱᱚᱛᱮ ᱠᱷᱚᱱᱟᱜ ᱤᱧ ᱦᱮᱡ ᱟᱠᱟᱱᱟ᱾ ᱟᱨ ᱱᱚᱣᱟ ᱫᱚ ᱜᱟᱰᱟ ᱠᱟᱱᱟ ᱦᱟᱸᱜ, ᱜᱟᱰᱟ ᱱᱚᱣᱟ ᱯᱟᱲ ᱨᱮ, ᱟᱲᱮ ᱨᱮᱦᱚᱸ ᱱᱚᱣᱟ ᱫᱷᱟᱨᱮ ᱠᱤᱪᱷᱩ ᱡᱟᱭᱜᱟ ᱢᱮᱱᱟᱜᱼᱟ, ᱱᱚᱰᱮ ᱦᱚᱸᱠᱚ ᱪᱟᱥ ᱠᱟᱫᱟ ᱠᱚ᱾ ᱟᱨ ᱚᱸᱰᱮ ᱧᱮᱞᱚᱜ ᱠᱟᱱᱟ, ᱚᱱᱟ ᱫᱚ ᱜᱟᱰᱟ ᱠᱟᱱᱟ, ᱦᱟᱱᱟ ᱥᱟᱦᱟ ᱨᱮᱦᱚᱸ ᱪᱟᱥ ᱠᱟᱫᱟ ᱠᱚ᱾ ᱱᱚᱣᱟ ᱫᱤᱥᱚᱢ ᱨᱮᱫᱚ ᱥᱩᱫᱷᱩ ᱪᱟᱥ ᱜᱮ, ᱵᱟᱹᱲᱛᱤ ᱪᱟᱥ᱾ ᱵᱟᱹᱧ ᱢᱮᱛᱟᱯᱮ ᱠᱟᱱᱟ, ᱱᱚᱣᱟ ᱫᱚ ᱪᱟᱥ ᱫᱤᱥᱚᱢ ᱠᱟᱱᱟ, ᱠᱟᱹᱢᱤ ᱫᱤᱥᱚᱢ ᱠᱟᱱᱟ᱾ ᱵᱟᱹᱲᱛᱤ ᱪᱟᱥ, ᱦᱳᱲᱳ ᱠᱚ ᱪᱟᱥ ᱦᱩᱭᱩᱜᱼᱟ᱾ ᱛᱮᱛᱟᱝ ᱥᱤᱨᱟᱞᱤ ᱠᱤᱥᱠᱩ, ᱤᱧ ᱨᱮ ᱫᱩᱞᱟᱹᱲ ᱠᱟᱹᱱᱟᱹᱧ ᱥᱮ ᱚᱱᱛᱮ ᱢᱟᱹᱱᱤ ᱫᱚ? ᱤᱧ ᱨᱮ ᱫᱩᱞᱟᱹᱲ ᱠᱟᱱᱟᱭ ᱥᱮ ᱵᱟᱝ ᱚᱱᱛᱮ ᱢᱟᱹᱱᱤ? ᱟᱪᱪᱷᱟ, ᱫᱩᱞᱟᱹᱲ ᱠᱟᱱᱟᱭ ᱥᱮ ᱚᱱᱛᱮ ᱢᱟᱹᱱᱤ ᱫᱚ ᱵᱟᱝ᱾ ᱟᱨ ᱱᱚᱣᱟ ᱫᱚ ᱪᱟᱨᱟ ᱠᱟᱱᱟ᱾ ᱦᱚᱸᱜᱼᱚ ᱱᱚᱰᱮ ᱫᱚ ᱪᱟᱨᱟ ᱠᱚ ᱪᱟᱨᱟ ᱠᱟᱫᱟ, ᱚᱱᱮ ᱠᱚᱯᱤ ᱪᱟᱨᱟ ᱠᱟᱱᱟ᱾ ᱟᱨ ᱦᱟᱱᱮ ᱢᱟᱨᱟᱝ ᱢᱟᱨᱟᱝ ᱟᱜ ᱫᱚ ᱵᱤᱞᱟᱹᱛᱤ ᱪᱟᱨᱟ᱾ ᱠᱤᱪᱷᱩ ᱠᱚ ᱤᱫᱤ ᱠᱟᱫᱟ ᱛᱩᱫ ᱠᱟᱛᱮᱫ᱾ ᱟᱨ ᱠᱤᱪᱷᱩ ᱚᱱᱟ ᱠᱚᱫᱚ ᱡᱷᱚᱛᱚ ᱪᱟᱨᱟ ᱠᱟᱱᱟ᱾ ᱚᱱᱮ ᱦᱩᱰᱤᱧ ᱥᱟᱺᱦᱤᱡ ᱧᱮᱞᱚᱜ ᱠᱟᱱ ᱫᱚ ᱦᱟᱱᱟ ᱫᱷᱟᱨᱮ, ᱚᱱᱟ ᱫᱚ ᱪᱟᱨᱟ ᱠᱟᱱᱟ ᱡᱷᱚᱛᱚ, ᱢᱟᱱᱮ ᱠᱚᱯᱤ ᱨᱮᱭᱟᱜ᱾ ᱟᱨ ᱦᱚᱸᱜᱼᱚ ᱱᱚᱣᱟ ᱫᱚ ᱤᱭᱟᱹ ᱠᱟᱱᱟ, ᱫᱷᱩᱱᱤᱭᱟ᱾ ᱴᱷᱤᱠᱟᱹᱜ ᱠᱟᱱᱟ, ᱚᱱᱮ ᱫᱷᱩᱱᱤᱭᱟ ᱠᱟᱱᱟ᱾ ᱟᱨ ᱱᱚᱣᱟ ᱫᱚ ᱢᱩᱞᱟᱹ ᱟᱲᱟᱜ᱾ ᱢᱟᱹᱱᱤ, ᱨᱟᱹᱜᱤᱜ ᱠᱟᱱᱟᱢ ᱥᱮ? ᱯᱞᱤᱡᱽ ᱟᱞᱚᱢ ᱨᱟᱹᱜᱤᱜᱼᱟ᱾ ᱪᱮᱫ ᱞᱟᱹᱭᱮᱫ ᱛᱟᱵᱚᱱᱟ ᱢᱟᱹᱱᱤ? ᱨᱟᱹᱜᱤᱜ ᱠᱟᱱᱟᱢ? ᱟᱞᱚᱢ ᱨᱟᱹᱜᱤᱜ ᱛᱟᱵᱚᱱᱟ᱾ ᱵᱟᱝ, ᱵᱟᱭ ᱨᱟᱹᱜᱤᱜ ᱛᱟᱵᱚᱱᱟ᱾ ᱫᱟᱫᱟ, ᱱᱚᱛᱮ ᱦᱚᱸ ᱥᱚᱠᱛᱚ ᱠᱚ ᱪᱟᱥ ᱯᱚᱨᱤᱵᱟᱥ ᱠᱚ᱾ ᱟᱪᱪᱷᱟ, ᱚᱱᱛᱮ ᱦᱚᱸ ᱥᱚᱠᱛᱚ ᱠᱚ, ᱱᱚᱛᱮ ᱢᱟ ᱯᱚᱴᱮᱴᱳ, ᱡᱟᱦᱟᱸ ᱟᱹᱞᱩ ᱠᱚ ᱢᱮᱛᱟᱜ ᱠᱟᱱᱟ, ᱟᱨᱦᱚᱸ ᱤᱧ ᱯᱚᱴᱮᱴᱳᱧ ᱞᱟᱹᱭᱫᱟ, ᱟᱹᱞᱩ ᱠᱚ ᱢᱮᱛᱟᱜ ᱠᱟᱱᱟ᱾ ᱱᱚᱛᱮ ᱫᱚ ᱵᱟᱹᱲᱛᱤ ᱟᱹᱞᱩ ᱪᱟᱥ ᱜᱮ ᱦᱩᱭᱩᱜᱼᱟ᱾ ᱦᱚᱸᱜᱼᱚᱭ ᱛᱤᱱ ᱢᱟᱨᱟᱝ ᱛᱮ ᱯᱷᱟᱸᱠᱟ ᱧᱮᱞᱚᱜ ᱠᱟᱱᱟ, ᱦᱟᱱᱛᱮ ᱢᱟᱨᱟᱝ ᱜᱮᱭᱟ, ᱠᱩᱣᱟᱹᱥᱟ ᱛᱮᱢᱟ ᱵᱟᱭ ᱧᱮᱞᱚᱜ ᱠᱟᱱᱟ, ᱦᱟᱱᱮ ᱦᱟᱱᱛᱮ ᱨᱮ ᱟᱹᱛᱩ ᱧᱮᱞᱚᱜ ᱠᱟᱱᱟ᱾ ᱱᱚᱣᱟ ᱠᱚᱨᱮ ᱫᱚ ᱥᱩᱫᱷᱩ ᱟᱹᱞᱩ, ᱥᱩᱫᱷᱩ ᱟᱹᱞᱩ ᱵᱮᱜᱚᱨ ᱟᱫᱚ ᱮᱴᱟᱜ ᱪᱟᱥ ᱜᱮ ᱵᱟᱹᱱᱩᱜᱼᱟ, ᱥᱩᱫᱷᱩ ᱟᱹᱞᱩ, ᱥᱩᱫᱷᱩ ᱟᱹᱞᱩ ᱜᱮ᱾ ᱱᱚᱣᱟ ᱠᱚᱨᱮ ᱫᱚ ᱥᱩᱫᱷᱩ ᱟᱹᱞᱩ ᱜᱮ ᱪᱟᱥ᱾ ᱦᱚᱸᱜᱼᱚ ᱱᱚᱣᱟ ᱠᱚᱢᱟ, ᱱᱚᱣᱟ ᱫᱚ ᱢᱟᱲᱟᱝ ᱛᱮᱠᱚ ᱨᱚᱦᱚᱭ ᱠᱟᱜ ᱛᱮ ᱦᱚᱸᱜᱼᱚᱭ ᱧᱮᱧᱟᱢᱚᱜ ᱠᱟᱱᱟ, ᱟᱨ ᱦᱟᱱᱛᱮ ᱨᱮᱫᱚ ᱵᱟᱝ ᱧᱮᱧᱟᱢᱚᱜ ᱠᱟᱱᱟ, ᱚᱱᱮ ᱚᱱᱟ ᱠᱚᱦᱚᱸ ᱟᱹᱞᱩ ᱜᱮ᱾ ᱵᱟᱝᱜᱮ ᱨᱤᱢᱤᱞ, ᱫᱤᱞ ᱛᱮᱫᱚ ᱵᱟᱹᱧ ᱤᱫᱤᱭᱮᱫᱟ ᱛᱚ, ᱨᱟᱹᱜᱤᱱᱟᱜ ᱪᱤᱠᱟᱹᱛᱮ? ᱟᱪᱪᱷᱟ, ᱵᱟᱭ ᱨᱟᱹᱜᱤᱜ ᱛᱟᱵᱚᱱᱟ᱾ ᱞᱟᱹᱭᱫᱟᱭ, "ᱫᱤᱞ ᱛᱮᱫᱚ ᱵᱟᱹᱧ ᱤᱫᱤᱭᱮᱫᱟ, ᱪᱤᱠᱟᱹᱛᱤᱧ ᱨᱟᱹᱜᱤᱜᱼᱟ?" ᱫᱩᱞᱟᱹᱲ ᱛᱮ ᱢᱮᱛᱟᱢ ᱫᱟᱫᱟ ᱢᱟᱹᱱᱤ ᱫᱚ᱾ ᱟᱪᱪᱷᱟ, ᱫᱩᱞᱟᱹᱲ ᱛᱮᱢ ᱢᱮᱛᱟᱭᱟ ᱩᱱᱤ ᱫᱚ ᱢᱟᱹᱱᱤ ᱫᱚ᱾ ᱟᱪᱪᱷᱟ, ᱚᱱᱟ ᱦᱚᱸ ᱱᱟᱯᱟᱭ ᱠᱟᱛᱷᱟ ᱠᱟᱱᱟ, ᱟᱹᱰᱤ ᱵᱮᱥ ᱠᱟᱛᱷᱟ ᱠᱟᱱ ᱜᱮᱭᱟ᱾ ᱟᱨ ᱱᱚᱛᱮ ᱢᱟ ᱥᱩᱫᱷᱩ ᱚᱱᱟᱜᱮ ᱪᱟᱥ, ᱟᱫᱚ ᱪᱮᱫ ᱦᱚᱸ ᱵᱟᱹᱱᱩᱜᱼᱟ᱾ ᱦᱳᱲᱳ ᱪᱟᱥ ᱟᱨ ᱤᱱᱟᱹᱜᱮ᱾ ᱵᱟᱹᱲᱛᱤ ᱚᱱᱟᱜᱮ ᱪᱟᱥ᱾ ᱱᱚᱣᱟ ᱫᱷᱟᱨᱮ ᱢᱟ ᱦᱚᱸᱜᱼᱚᱭ ᱜᱚᱴᱟ ᱫᱷᱟᱨᱮ ᱜᱮ ᱱᱚᱣᱟ ᱫᱚ, ᱟᱫᱚ ᱧᱮᱞ ᱛᱮᱱᱟᱜ ᱢᱟ ᱱᱚᱛᱮ ᱪᱮᱫ ᱦᱚᱸ ᱵᱟᱹᱱᱩᱜᱼᱟ᱾ ᱵᱟᱝᱜᱮ ᱨᱤᱢᱤᱞ ᱫᱤᱞ ᱛᱮᱫᱚ ᱵᱟᱝ, ᱚᱱᱟᱜᱤᱧ ᱯᱟᱲᱦᱟᱣ ᱫᱟ ᱟᱨ ᱫᱚᱦᱲᱟ ᱜᱮ᱾ ᱚᱱᱟ ᱢᱟ ᱟᱹᱣᱨᱤ ᱨᱟᱠᱟᱵ, ᱵᱟᱝ ᱧᱮᱞᱚᱜ ᱠᱟᱱᱟ᱾ ᱦᱚᱸᱜᱼᱚᱭ ᱟᱹᱣᱨᱤ, ᱦᱚᱸᱜᱼᱚᱭ ᱱᱤᱭᱟᱹ ᱫᱷᱟᱣ ᱫᱟᱜ ᱮ ᱧᱟᱢ ᱟᱠᱟᱫᱟᱭ᱾ ᱟᱨ ᱩᱲᱤᱥᱥᱟ ᱨᱮᱦᱚᱸ ᱛᱚ ᱪᱟᱥ ᱫᱚ ᱦᱩᱭᱩᱜᱼᱟ, ᱟᱫᱚ ᱟᱹᱞᱩ ᱪᱟᱥ ᱜᱮ ᱛᱤᱱᱟᱹᱜ ᱴᱟ ᱦᱩᱭᱩᱜᱼᱟ ᱥᱮ ᱵᱟᱝ ᱵᱟᱹᱧ ᱵᱟᱲᱟᱭᱟ᱾ ᱱᱚᱛᱮ ᱢᱟ ᱵᱟᱹᱲᱛᱤ ᱟᱹᱞᱩ ᱪᱟᱥ ᱜᱮ ᱦᱩᱭᱩᱜᱼᱟ, ᱟᱹᱰᱤ ᱵᱟᱹᱲᱛᱤ ᱠᱷᱚᱱ ᱵᱟᱹᱲᱛᱤ᱾ ᱡᱚᱠᱷᱚᱱ ᱟᱹᱞᱩ ᱦᱩᱭᱩᱜᱼᱟ, ᱚᱛ ᱠᱷᱚᱱᱟᱜ ᱠᱚ, ᱱᱚᱣᱟ ᱤᱭᱟᱹ ᱦᱟᱥᱟ ᱠᱷᱚᱱᱟᱜ ᱠᱚ ᱨᱟᱠᱟᱵᱟ, ᱩᱱ ᱢᱟ ᱜᱚᱴᱟ ᱢᱟᱴᱷ ᱜᱮ ᱜᱟᱹᱰᱤ ᱛᱮ ᱯᱮᱨᱮᱡᱚᱜᱼᱟ᱾ ᱱᱚᱰᱮ ᱠᱷᱚᱱᱟᱜ ᱜᱮ ᱞᱳᱰᱤᱝᱚᱜᱼᱟ, ᱱᱚᱰᱮ ᱠᱷᱚᱱᱟᱜ ᱜᱮ ᱳᱡᱚᱱᱟᱠᱚ, ᱱᱚᱰᱮ ᱠᱷᱚᱱᱟᱜ ᱜᱮ ᱵᱟᱭᱨᱮ ᱪᱟᱞᱟᱱ ᱪᱟᱞᱟᱜᱼᱟ᱾ ᱟᱨ ᱠᱤᱪᱷᱩ ᱫᱚ ᱥᱴᱳᱨ ᱨᱮᱠᱚ ᱫᱚᱦᱚᱭᱟᱠᱚ, ᱱᱚᱜᱼᱚ ᱱᱚᱝᱠᱟ᱾ ᱛᱮᱦᱮᱧ ᱛᱤᱱᱟᱹᱜ, ᱛᱮᱦᱮᱧ ᱛᱮᱢᱟ ᱦᱟᱹᱲᱤᱭᱮᱱᱟ ᱛᱮ, ᱦᱮᱨᱤᱭᱮᱢᱟ ᱛᱟᱦᱮᱱᱟ᱾ ᱢᱟᱱᱮ ᱯᱞᱤᱡᱽ ᱞᱟᱹᱭ ᱢᱮ᱾ ᱟᱪᱪᱷᱟ, ᱛᱮᱦᱮᱧ ᱴᱟᱭᱤᱢ ᱦᱟᱹᱨᱤ ᱮᱢᱟ ᱛᱟᱦᱮᱱᱟ, ᱢᱟᱱᱮ ᱞᱟᱹᱭ, ᱯᱞᱤᱡᱽ ᱞᱟᱹᱭ ᱢᱮ᱾ ᱫᱟᱫᱟ, 90% MB ᱪᱟᱵᱟᱭᱮᱱᱟ ᱫᱟᱫᱟ᱾ ᱟᱪᱪᱷᱟ, 90% ᱪᱟᱵᱟᱭᱮᱱ ᱛᱟᱢᱟ᱾ ᱤᱧ ᱦᱚᱸ ᱟᱹᱰᱤ ᱜᱷᱟᱹᱲᱤᱡ ᱜᱮ ᱞᱟᱭᱤᱵᱷ ᱨᱤᱧ ᱦᱩᱭᱮᱱ ᱛᱟᱵᱚᱱᱟ᱾ 1 ᱜᱷᱚᱱᱴᱟ, 1.5 ᱜᱷᱚᱱᱴᱟ ᱞᱮᱠᱟᱧ ᱦᱩᱭᱮᱱ ᱛᱟᱵᱚᱱᱟ᱾ 34 ᱢᱤᱱᱤᱴ, 1 ᱜᱷᱚᱱᱴᱟ 34 ᱢᱤᱱᱤᱴ ᱦᱩᱭᱮᱱ ᱛᱟᱵᱚᱱᱟᱹᱧ᱾ ᱟᱨ ᱱᱤᱛ ᱠᱚᱦᱚᱸ ᱵᱷᱟᱜᱮ ᱡᱩᱛ ᱵᱟᱭ ᱧᱮᱞᱚᱜ ᱠᱟᱱᱟ, ᱦᱚᱸᱜᱼᱚ ᱱᱚᱝᱠᱟ᱾ ᱱᱤᱝᱠᱟᱹ᱾ ᱱᱚᱣᱟ ᱫᱟᱨᱮ ᱫᱚ ᱪᱮᱫ ᱠᱟᱱ ᱪᱚ, ᱪᱮᱫ ᱠᱚ ᱢᱮᱛᱟᱜᱼᱟ ᱠᱚ? ᱡᱟᱦᱟᱸᱭ ᱡᱩᱫᱤ ᱯᱮ ᱴᱷᱤᱠᱟᱹ ᱫᱟᱲᱮᱭᱟᱜ ᱠᱷᱟᱱ ᱞᱟᱹᱭ ᱯᱮ᱾ ᱡᱮᱞᱮᱧ ᱡᱮᱞᱮᱧ ᱢᱟᱫ ᱥᱟᱠᱟᱢ ᱞᱮᱠᱟ ᱥᱟᱠᱟᱢ ᱠᱟᱱᱟ᱾ ᱟᱨ ᱱᱚᱣᱟ ᱜᱟᱰᱟ ᱟᱲᱮ ᱟᱲᱮ ᱛᱮᱜᱮ ᱦᱟᱸᱜ ᱵᱟᱹᱲᱛᱤ ᱢᱮᱱᱟᱜᱼᱟ᱾ ᱱᱚᱰᱮ ᱢᱮᱱᱟᱜᱼᱟ, ᱦᱟᱱᱮ ᱦᱟᱸᱰᱮ ᱢᱮᱱᱟᱜᱼᱟ, ᱦᱟᱱᱮ ᱦᱟᱸᱰᱮ ᱢᱮᱱᱟᱜᱼᱟ, ᱦᱟᱱᱛᱮ ᱟᱹᱰᱤ ᱵᱟᱹᱲᱛᱤ ᱢᱮᱱᱟᱜᱼᱟ ᱱᱚᱣᱟ ᱠᱚᱨᱮ᱾ ᱪᱤᱞᱤ ᱪᱚᱭ ᱨᱟᱜᱟ, ᱪᱤᱞᱤ ᱪᱚᱭ ᱠᱷᱟᱲ ᱠᱷᱚᱲ ᱠᱮᱫᱟᱹᱧ, ᱵᱚᱛᱚᱨ ᱮᱱᱟ᱾ ᱚᱱᱟᱛᱮ ᱵᱷᱟᱹᱜᱤ ᱫᱟᱫᱟ, ᱵᱷᱟᱹᱜᱤ ᱫᱟᱫᱟ, ᱩᱱᱟᱹᱜ ᱫᱚ ᱵᱟᱭ ᱦᱩᱭᱩᱜᱼᱟ᱾ ᱟᱪᱪᱷᱟ, ᱵᱟᱹᱧ ᱵᱩᱡᱷᱟᱹᱣ ᱞᱮᱫᱟ ᱥᱤᱨᱟᱞᱤ᱾ ᱟᱪᱪᱷᱟ, ᱵᱟᱭ ᱵᱩᱡᱷᱟᱹᱣ ᱞᱮᱫᱟᱭ, ᱞᱟᱹᱭ ᱛᱟᱵᱚᱱ ᱢᱮ ᱟᱨ ᱢᱤᱫ ᱫᱷᱟᱣ ᱫᱚᱦᱲᱟ ᱛᱮ᱾ ᱟᱨ ᱤᱧ ᱢᱟ ᱠᱩᱣᱟᱹᱥᱟ ᱜᱤᱧ ᱧᱮᱞᱚᱜ ᱠᱟᱱᱛᱮ ᱵᱮᱠ ᱠᱮᱢᱨᱟᱧ ᱪᱟᱹᱞᱩ ᱟᱠᱟᱫᱟ ᱦᱟᱱᱛᱮ᱾ ᱱᱚᱝᱠᱟᱭ ᱞᱮᱠᱷᱟᱱᱤᱧ ᱵᱟᱹᱧ ᱧᱮᱞ ᱴᱷᱤᱠᱟᱹᱜᱼᱟ ᱦᱟᱸᱜ ᱠᱷᱟᱡ, ᱵᱮᱥ ᱫᱷᱟᱨᱟ ᱵᱟᱭ ᱧᱮᱞᱚᱜᱼᱟ᱾ ᱱᱚᱛᱮ ᱠᱷᱟᱱ ᱫᱚ ᱦᱟᱸᱜ ᱢᱮᱱᱟᱢ ᱜᱮᱭᱟ ᱦᱮᱸᱭᱟ᱾ ᱡᱚᱴᱟᱣ ᱛᱤᱧ ᱤᱧ ᱥᱟᱶᱛᱮ ᱡᱟᱦᱟᱸᱭ ᱛᱟᱦᱮᱸ ᱠᱟᱱᱟ, ᱩᱱᱤ ᱢᱟ ᱱᱚᱛᱮ ᱨᱮ ᱛᱟᱦᱮᱸ ᱠᱟᱱᱟᱭ, ᱤᱧ ᱫᱚᱧ ᱨᱚᱯᱚᱲ ᱤᱫᱤᱜ ᱠᱟᱱ ᱛᱟᱦᱮᱸᱫ ᱦᱟᱸᱜ᱾ ᱟᱵᱚᱣᱟᱜ ᱠᱟᱛᱷᱟ ᱟᱸᱡᱚᱢ ᱛᱮ ᱥᱟᱱᱟᱢ ᱠᱚ ᱫᱟᱹᱲ ᱪᱟᱵᱟ ᱠᱮᱫᱟ᱾ ᱥᱟᱹᱨᱤ ᱩᱛᱟᱹᱨ ᱜᱮ, ᱟᱵᱚ ᱜᱮᱵᱚ ᱨᱚᱯᱚᱲ ᱤᱫᱤᱭᱮᱱᱟ, ᱟᱫᱚ ᱚᱠᱚᱭ ᱦᱚᱸ ᱵᱟᱠᱚ ᱛᱟᱦᱮᱸ ᱞᱮᱱᱟ ᱠᱚ᱾ ᱴᱷᱮᱸᱜᱟ ᱴᱟᱭᱤᱢ ᱥᱟᱹᱨᱤᱭᱮᱱ ᱛᱟᱦᱮᱱᱟ ᱰᱤᱭᱩᱴᱤ ᱨᱮᱫᱚ ᱢᱟᱱᱮ᱾ ᱚ, ᱛᱤᱱᱟᱹᱜ ᱴᱟᱭᱤᱢ ᱦᱟᱹᱨᱤᱡ ᱮᱢ ᱛᱟᱦᱮᱱᱟ ᱰᱤᱭᱩᱴᱤ ᱨᱮᱫᱚ ᱢᱟᱱᱮ? ᱞᱟᱹᱭᱮᱫ ᱛᱟᱵᱚᱱᱟᱭ ᱛᱮᱛᱟᱝ ᱥᱮᱨᱟᱞᱤ ᱠᱤᱥᱠᱩ᱾ ᱟᱵᱚᱱᱟᱜ ᱠᱟᱛᱷᱟ ᱟᱸᱡᱚᱢ ᱛᱮᱫᱚ ᱥᱟᱹᱨᱤ ᱩᱛᱟᱹᱨ ᱜᱮ ᱟᱹᱰᱤᱜᱟᱱ ᱦᱚᱲ ᱠᱚᱭᱚᱜ ᱦᱚᱴᱚ ᱠᱟᱛᱮ ᱠᱚ ᱥᱟᱦᱟᱭᱮᱱᱟ᱾ ᱱᱤᱛᱚᱜ ᱦᱚᱸ ᱚᱯᱷᱤᱥ ᱨᱮ ᱢᱮᱱᱟᱧᱟ᱾ ᱟᱪᱪᱷᱟ, ᱱᱤᱛ ᱦᱚᱸ ᱚᱯᱷᱤᱥ ᱨᱮᱜᱮ ᱢᱮᱱᱟᱭᱟ᱾ ᱛᱤᱱᱟᱹᱜ ᱴᱟᱭᱤᱢ ᱨᱮ ᱦᱟᱸᱜ ᱪᱷᱩᱴᱤ ᱢᱮᱱᱟᱜ ᱛᱟᱯᱮᱭᱟ ᱥᱮ ᱟᱱᱞᱤᱢᱤᱴᱮᱰ ᱴᱟᱭᱤᱢ ᱜᱮᱭᱟ? 5 ᱵᱟᱡᱮ, 5 ᱵᱟᱡᱮ ᱛᱚ ᱵᱟᱡᱟᱣ ᱮᱱᱟ ᱯᱟᱞᱮᱱ, ᱦᱟᱯᱮ ᱧᱮᱞ ᱞᱮᱜᱮ᱾ 5, ᱦᱮᱸ, ᱚ, 5:30 ᱵᱟᱡᱮ ᱫᱷᱟᱹᱵᱤᱡ᱾ ᱟᱨ ᱱᱤᱛ ᱦᱩᱭᱩᱜ ᱠᱟᱱᱟ 5ᱴᱟ 14 ᱢᱤᱱᱤᱴ ᱦᱩᱭᱩᱜ ᱠᱟᱱᱟ᱾ ᱛᱟᱨ ᱢᱟᱱᱮ ᱮᱠᱷᱚᱱᱳ 14-15 ᱢᱤᱱᱤᱴ ᱞᱮᱠᱟ ᱛᱟᱦᱮᱸ ᱦᱩᱭᱩᱜ ᱛᱟᱭᱟ ᱦᱟᱸᱜ, ᱛᱚᱵᱮ ᱟᱱᱟ ᱜᱩᱰᱩ ᱠᱚ ᱥᱟᱦᱟᱜᱼᱟᱭ᱾ ᱟᱪᱪᱷᱟ᱾ ᱠᱩᱣᱟᱹᱥᱟ ᱠᱟᱫᱟᱭ ᱥᱮ, ᱫᱚᱢᱮ ᱠᱩᱣᱟᱹᱥᱟ ᱨᱮ ᱦᱟᱸᱜ ᱫᱟᱬᱟ ᱞᱮᱠᱷᱟᱱ ᱱᱚᱣᱟ ᱠᱩᱣᱟᱹᱥᱟ ᱫᱚ ᱵᱟᱭ ᱵᱮᱥᱟᱭ᱾ ᱪᱮᱫᱠᱟᱭ ᱠᱩᱣᱟᱹᱥᱟ ᱠᱟᱫᱟᱭ ᱧᱮᱞ ᱫᱟᱯᱮ? ᱟᱹᱰᱤ ᱵᱟᱝ ᱴᱷᱤᱠ ᱜᱮ ᱠᱩᱣᱟᱹᱥᱟ ᱱᱤᱛ ᱢᱟ ᱦᱤᱡᱩᱜ ᱠᱟᱱᱟ᱾ ᱟᱨ ᱤᱧᱦᱚᱸ ᱨᱩᱢ ᱛᱤᱧ ᱪᱟᱞᱟᱜ ᱛᱮ ᱦᱟᱸᱜ ᱥᱳᱭᱮᱴᱟᱨ ᱠᱚ ᱡᱟᱠᱮᱴ ᱠᱚ ᱦᱟᱸᱜ ᱤᱧ ᱨᱤᱢᱤᱞ, ᱞᱟᱭᱤᱵᱷ ᱨᱮ ᱵᱮᱥᱤ ᱟᱞᱚᱢ ᱥᱟᱨᱦᱟᱣᱤᱧᱟ, ᱵᱩᱡᱽ ᱠᱮᱫᱟᱢ? ᱟᱪᱪᱷᱟ, ᱞᱟᱭᱤᱵᱷ ᱨᱮ ᱵᱮᱥᱤ ᱟᱞᱚᱢ ᱥᱟᱨᱦᱟᱣᱮᱭᱟ, ᱵᱩᱡᱽ ᱠᱮᱫᱟᱢ? ᱦᱳᱭ ᱢᱟᱹᱱᱤ, ᱢᱚᱡᱽ ᱛᱮ ᱨᱩᱣᱟᱹᱲᱟᱢ ᱫᱩᱞᱟᱹᱲ ᱢᱟᱹᱱᱤ᱾ ᱟᱪᱪᱷᱟ᱾ ᱥᱟᱨᱤᱛᱟ, ᱦᱟᱭ ᱫᱟᱫᱟ ᱥᱟᱨᱤᱛᱟ, ᱜᱩᱰ ᱤᱵᱷᱤᱱᱤᱝ᱾ ᱦᱮᱸ, ᱟᱭᱢᱟ ᱥᱟᱨᱦᱟᱣ ᱥᱟᱨᱤᱛᱟ, ᱥᱟᱨᱤᱛᱟ ᱠᱩᱲᱤ᱾ ᱟᱨ ᱦᱟᱯᱮ ᱠᱟᱹᱴᱤᱡ ᱤᱧ ᱥᱟᱦᱟ ᱧᱚᱜ ᱞᱮᱱ ᱛᱟᱵᱚᱱ ᱜᱮ᱾ ᱟᱨ ᱪᱮᱫ ᱞᱮᱠᱟ ᱢᱮᱱᱟᱢ ᱛᱟᱵᱚᱱᱟ? ᱟᱹᱰᱤ ᱞᱮᱴ ᱛᱮᱢ ᱡᱚᱲᱟᱣᱮᱱ ᱛᱟᱵᱚᱱᱟ ᱦᱟᱸᱜ᱾ ᱟᱹᱰᱤ ᱜᱷᱟᱹᱲᱤ ᱜᱮ ᱦᱩᱭ ᱟᱠᱟᱱ ᱛᱟᱵᱚᱱᱟ᱾ ᱱᱤᱛᱚᱜ ᱢᱟ ᱵᱚᱱᱫ ᱨᱮᱱᱟᱜ ᱴᱟᱭᱤᱢ ᱠᱚᱦᱚᱸ ᱦᱩᱭ ᱜᱚᱫ ᱟᱠᱟᱱᱟ ᱯᱟᱞᱮᱱ᱾ ᱟᱹᱰᱤ ᱜᱷᱟᱹᱲᱤ ᱜᱤᱧ ᱦᱩᱭ ᱟᱠᱟᱱ ᱛᱟᱵᱚᱱᱟ᱾ ᱟᱨ ᱪᱮᱫ ᱞᱮᱠᱟ ᱢᱮᱱᱟᱢ ᱛᱟᱵᱚᱱᱟ? ᱢᱟ ᱠᱟᱹᱴᱤᱡ ᱞᱟᱹᱭ ᱟᱵᱚᱱ ᱢᱮ ᱥᱟᱱᱟᱢ ᱠᱚᱜᱮ᱾ ᱥᱟᱨᱤᱛᱟ ᱠᱩᱲᱤ, ᱪᱮᱫ ᱞᱮᱠᱟ ᱢᱮᱱᱟᱜ ᱯᱮᱭᱟ? ᱟᱞᱮ ᱫᱚ ᱱᱟᱯᱟᱭ ᱜᱮᱭᱟᱞᱮ, ᱥᱟᱱᱟᱢ ᱠᱚᱜᱮ ᱟᱹᱰᱤ ᱵᱮᱥ ᱟᱨ ᱱᱟᱯᱟᱭ ᱜᱮᱭᱟᱞᱮ ᱦᱟᱸᱜ᱾ ᱡᱟᱹᱯᱤᱫ ᱠᱟᱜ ᱛᱟᱦᱮᱸ ᱤᱧ᱾ ᱟᱪᱪᱷᱟ, ᱟᱹᱰᱤ ᱱᱟᱯᱟᱭ ᱡᱤᱱᱤᱥ ᱠᱟᱱᱟ ᱱᱤᱝᱠᱟᱹᱱ ᱚᱭᱮᱫᱟᱨ ᱨᱮ᱾ ᱟᱸᱡᱚᱢ ᱞᱟᱭᱤᱵᱷ ᱨᱮᱫᱚ ᱞᱟᱭᱤᱵᱷ ᱞᱮᱠᱟ ᱜᱟᱞᱢᱟᱨᱟᱣ ᱨᱚᱯᱚᱲᱟ, ᱟᱨ ᱵᱟᱝᱠᱷᱟᱱ ᱟᱹᱰᱤ ᱠᱷᱟᱨᱟᱯ ᱠᱚ ᱢᱮᱛᱟ ᱵᱚᱱᱟ᱾ ᱚᱱᱟ ᱢᱟ ᱠᱟᱛᱷᱟ ᱠᱟᱱ ᱜᱮᱭᱟ᱾ ᱞᱟᱭᱤᱵᱷ ᱨᱮᱫᱚ ᱡᱚᱛᱚ ᱦᱚᱲᱟᱜ ᱠᱚᱢᱮᱱᱴ ᱡᱩᱫᱤ ᱵᱟᱵᱚ ᱨᱤᱯᱞᱟᱭ ᱫᱟᱲᱮᱭᱟᱜᱼᱟ, ᱡᱟᱦᱟᱸᱭᱟᱜ ᱞᱟᱭᱤᱵᱷ ᱨᱮᱜᱮ ᱵᱮᱥ ᱵᱟᱠᱚ ᱵᱩᱡᱷᱟᱹᱣᱟ, ᱚᱱᱟ ᱛᱮᱜᱮ ᱠᱚ ᱵᱟᱹᱜᱤᱭᱟᱵᱚᱱᱟ᱾ ᱤᱧ ᱫᱚ ᱵᱮᱥ ᱜᱮ᱾ ᱟᱪᱪᱷᱟ, ᱟᱹᱰᱤ ᱱᱟᱯᱟᱭ, ᱟᱞᱮ ᱦᱚᱸᱞᱮ ᱱᱟᱯᱟᱭ ᱜᱮᱭᱟ᱾ ᱛᱮᱛᱟᱝ, ᱦᱳᱭ, ᱢᱟᱱᱮ ᱚᱱᱟ ᱢᱟ ᱠᱟᱛᱷᱟ ᱠᱟᱱ ᱜᱮᱭᱟ᱾ ᱟᱫᱚ ᱟᱵᱚ ᱢᱟ ᱟᱵᱚᱱᱟᱜ ᱠᱟᱛᱷᱟ ᱠᱚᱨᱮ ᱜᱮᱵᱚᱱ ᱠᱟᱛᱷᱟ ᱤᱫᱤᱜ ᱛᱮ ᱯᱟᱞᱮᱱ ᱵᱟᱹᱲᱛᱤ ᱦᱚᱲ ᱯᱟᱞᱮᱱ ᱵᱟᱠᱚ ᱡᱚᱲᱟᱜᱼᱟ ᱥᱮ ᱪᱮᱫ? ᱟᱨ ᱢᱚᱡᱟ ᱜᱮ ᱵᱩᱡᱷᱟᱹᱜᱼᱟ᱾ ᱥᱟᱹᱜᱩᱱ ᱡᱚᱦᱟᱨ ᱥᱟᱨᱤᱛᱟ ᱠᱩᱲᱤ, ᱛᱮᱛᱟᱝ ᱥᱤᱨᱟᱞᱤ ᱠᱤᱥᱠᱩᱭ ᱞᱟᱹᱭᱮᱫ ᱛᱟᱵᱚᱱᱟᱭ᱾ ᱛᱤ ᱦᱚᱸ ᱟᱫᱚ ᱵᱟᱹᱧ ᱛᱩᱞᱮᱫ ᱛᱤᱧᱟᱹ ᱚᱱᱛᱮ᱾ ᱡᱚᱦᱟᱨ ᱜᱮ ᱫᱟᱫᱟ᱾ ᱦᱮᱸ, ᱥᱟᱨᱤᱛᱟ ᱠᱩᱲᱤ ᱞᱟᱹᱭᱫᱟ, ᱡᱚᱦᱟᱨ ᱜᱮ ᱫᱟᱫᱟ᱾ ᱟᱨ ᱟᱯᱮ ᱥᱮᱫ ᱮ ᱫᱟᱜ ᱟᱠᱟᱫᱟ ᱥᱮ ᱵᱟᱝ ᱦᱟᱸᱜ, ᱥᱟᱨᱤᱛᱟ ᱠᱩᱲᱤ, ᱞᱟᱹᱭ ᱢᱮ? ᱟᱞᱮ ᱥᱮᱫ ᱢᱟ ᱱᱚᱜᱼᱚ ᱱᱚᱝᱠᱟ ᱨᱤᱢᱤᱞ ᱠᱟᱱᱟ ᱦᱚᱸᱜᱼᱚᱭ᱾ ᱟᱨ ᱱᱤᱛ ᱢᱟ ᱠᱩᱣᱟᱹᱥᱟ ᱦᱮᱡ ᱟᱠᱟᱱᱟ, ᱥᱮᱛᱟᱜ ᱦᱚᱸ ᱱᱚᱝᱠᱟ ᱜᱮ ᱛᱟᱦᱮᱸ ᱠᱟᱱ ᱛᱟᱦᱮᱸᱫ᱾ ᱫᱟᱫᱟ, ᱪᱮᱫ ᱠᱚᱯᱮ ᱨᱚᱦᱚᱭ ᱟᱠᱟᱫᱟ? ᱱᱚᱣᱟ ᱠᱚᱢᱟ ᱟᱞᱮᱭᱟᱜ ᱵᱟᱝ ᱠᱟᱱᱟ, ᱱᱚᱣᱟ ᱫᱚ ᱮᱴᱟᱜ ᱦᱚᱲᱟᱜ ᱠᱟᱱᱟ, ᱟᱞᱮᱭᱟᱜ ᱫᱚ ᱵᱟᱝ ᱠᱟᱱᱟ᱾ ᱱᱚᱣᱟ ᱠᱚᱫᱚ ᱟᱹᱞᱩ ᱠᱟᱱᱟ, ᱟᱹᱞᱩ ᱠᱚ ᱪᱟᱥ ᱠᱟᱫᱟ᱾ ᱱᱚᱣᱟ ᱢᱟᱴᱷ ᱨᱮᱫᱚ, ᱵᱟᱹᱭᱦᱟᱹᱲ ᱨᱮᱫᱚ ᱜᱚᱴᱟ ᱵᱟᱹᱭᱦᱟᱹᱲ ᱜᱮ ᱟᱹᱞᱩ ᱪᱟᱥ ᱢᱮᱱᱟᱜᱼᱟ᱾ ᱱᱚᱜᱼᱚᱭ ᱱᱤᱛ ᱢᱟ ᱵᱟᱭ ᱧᱮᱞ ᱴᱷᱤᱠᱟᱹᱜ ᱠᱟᱱᱟᱭ᱾ ᱥᱟᱨᱤᱛᱟ ᱠᱩᱲᱤ, ᱛᱮᱛᱟᱝ ᱥᱤᱨᱟᱞᱤ ᱠᱤᱥᱠᱩᱭ ᱞᱟᱹᱭᱫᱟ, ᱪᱮᱫ ᱞᱮᱠᱟ ᱢᱮᱱᱟᱢᱟ ᱥᱟᱨᱤᱛᱟ ᱠᱩᱲᱤ? ᱯᱞᱤᱡᱽ ᱞᱟᱹᱭ ᱢᱮ, ᱟᱨ ᱨᱤᱯᱞᱟᱭ ᱛᱟᱵᱚᱱ ᱢᱮ᱾ ᱟᱪᱪᱷᱟ, ᱟᱫᱚ ᱦᱟᱸᱜ ᱞᱟᱭᱤᱵᱷ ᱠᱷᱚᱱᱟᱜ ᱫᱩᱧ ᱵᱚᱱᱫᱚᱭ ᱛᱟᱵᱚᱱᱟ᱾ ᱟᱨ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱟᱨᱦᱚᱸ ᱵᱚᱱ ᱧᱟᱯᱟᱢᱟ ᱦᱟᱸᱜ᱾ ᱟᱹᱰᱤ ᱜᱷᱟᱹᱲᱤᱡ ᱜᱮᱵᱚᱱ ᱦᱩᱭ ᱜᱚᱫ ᱟᱠᱟᱱᱟ᱾ ᱟᱹᱰᱤ ᱢᱚᱡᱽ ᱜᱮ ᱫᱟᱫᱟ ᱠᱤᱥᱠᱩ᱾ ᱟᱪᱪᱷᱟ, ᱟᱹᱰᱤ ᱢᱚᱡᱽ ᱜᱮᱭᱟᱭ᱾ ᱟᱨ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱟᱯᱟᱱ ᱟᱹᱯᱤᱱ ᱡᱤᱭᱚᱱ ᱨᱮ ᱵᱮᱥ ᱛᱮ ᱢᱚᱡᱽ ᱛᱮᱵᱚᱱ ᱛᱟᱦᱮᱱ ᱢᱟ, ᱟᱨ ᱱᱚᱝᱠᱟ ᱜᱮ ᱠᱩᱥᱤ ᱨᱟᱹᱥᱠᱟᱹ ᱥᱟᱞᱟᱜ ᱵᱚ ᱛᱟᱦᱮᱱᱟ᱾ ᱟᱨ ᱵᱷᱟᱜᱮ ᱵᱚᱱ ᱛᱟᱦᱮᱱᱟ᱾ ᱪᱮᱫ ᱤᱧ ᱞᱟᱹᱭ ᱛᱟᱵᱚᱱᱟ, ᱟᱹᱰᱤ ᱢᱚᱡᱽ ᱵᱚᱱ ᱛᱟᱦᱮᱱᱟ, ᱟᱹᱰᱤ ᱠᱩᱥᱤ ᱨᱟᱹᱥᱠᱟᱹ ᱥᱟᱞᱟᱜ᱾ ᱟᱨ ᱞᱟᱭᱤᱵᱷ ᱨᱮᱵᱚᱱ ᱧᱟᱯᱟᱢ ᱜᱮᱭᱟ ᱦᱟᱸᱜ᱾ ᱟᱨ ᱟᱹᱰᱤ ᱜᱷᱟᱹᱲᱤ ᱦᱩᱭᱱᱟ᱾ ᱟᱨ ᱪᱮᱫ ᱤᱧ ᱢᱮᱱ ᱛᱟᱵᱚᱱᱟ, ᱱᱤᱛᱚᱜ ᱢᱟ ᱤᱧ ᱫᱚ ᱟᱨᱦᱚᱸ ᱦᱚᱲ ᱦᱚᱸᱧ ᱦᱮᱸᱫᱮ ᱜᱮᱭᱟ ᱦᱟᱸᱜ, ᱵᱮᱥ ᱵᱟᱹᱧ ᱧᱮᱞᱚᱜᱼᱟ, ᱵᱷᱩᱛ ᱞᱮᱠᱟᱧ ᱧᱮᱞᱚᱜᱼᱟ ᱦᱟᱸᱜ᱾ ᱠᱩᱣᱟᱹᱥᱟ ᱦᱤᱡᱩᱜ, ᱠᱩᱣᱟᱹᱥᱟ ᱢᱟ ᱚᱞᱨᱮᱰᱤ ᱦᱮᱡ ᱟᱠᱟᱱᱟ᱾ ᱟᱨ ᱱᱚᱛᱮ ᱢᱟ ᱫᱚᱢᱮ ᱧᱩᱛ ᱜᱮ ᱧᱮᱞᱚᱜ ᱠᱟᱱᱟ, ᱱᱚᱛᱮ ᱪᱮᱫᱠᱟ ᱧᱩᱛ ᱜᱮ ᱧᱮᱞᱚᱜ ᱠᱟᱱᱟ, ᱫᱚᱢᱮ ᱧᱩᱛ ᱜᱮ ᱧᱮᱞᱚᱜ ᱠᱟᱱᱟ᱾ ᱟᱨ ᱤᱧᱟᱹᱜ ᱯᱷᱮᱥ ᱠᱚᱦᱚᱸ ᱪᱮᱫᱠᱟ ᱪᱚ ᱧᱮᱞᱚᱜ ᱠᱟᱱᱟ ᱱᱤᱛᱚᱜ ᱫᱚ᱾ ᱟᱫᱚ ᱮᱢᱱᱤ ᱛᱮᱜᱮ ᱦᱚᱲ ᱦᱟᱸᱜ ᱤᱧ ᱦᱮᱸᱫᱮ ᱧᱚᱜ ᱜᱮᱭᱟ᱾ ᱟᱨ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱡᱚᱛᱚᱢ ᱠᱚᱜᱮ ᱤᱧ ᱯᱟᱦᱴᱟ ᱠᱷᱚᱱᱟᱜ, ᱟᱞᱮ ᱥᱳᱱᱟᱢᱟᱞᱟ ᱵᱞᱚᱜ ᱯᱟᱦᱴᱟ ᱠᱷᱚᱱᱟᱜ ᱥᱟᱱᱟᱢ ᱠᱚᱜᱮ ᱡᱚᱦᱟᱨ᱾ ᱫᱟᱫᱟ, ᱟᱯᱮ ᱥᱮᱫ ᱯᱮᱲᱟ ᱪᱟᱞᱟᱜ ᱦᱩᱭᱩᱜᱼᱟ᱾ ᱦᱮᱸ, ᱟᱹᱰᱤ ᱢᱚᱡᱽ᱾ ᱟᱯᱮ ᱥᱮᱫ ᱫᱚ ᱠᱷᱟᱡᱟᱠ ᱪᱟᱥ ᱦᱩᱭᱩᱜᱼᱟ᱾ ᱟᱪᱪᱷᱟ, ᱟᱹᱰᱤ ᱞᱚᱜᱚᱱ ᱫᱷᱟᱨᱟ ᱦᱤᱡᱩᱜ ᱛᱟᱵᱚᱱ ᱯᱮ ᱱᱚᱛᱮ ᱟᱞᱮ ᱫᱤᱥᱚᱢ, ᱟᱨ ᱡᱟᱦᱟᱸ ᱛᱤᱥ ᱜᱮᱯᱮ ᱦᱤᱡᱩᱜᱼᱟ ᱦᱟᱸᱜ, ᱱᱚᱝᱠᱟ ᱜᱮᱵᱚ ᱨᱚᱯᱚᱲᱟ᱾ ᱟᱨ ᱡᱩᱫᱤ ᱟᱞᱮ ᱫᱤᱥᱚᱢ, ᱵᱮᱝᱜᱚᱞ ᱫᱤᱥᱚᱢ ᱯᱮ ᱦᱤᱡᱩᱜ ᱠᱷᱟᱱ, ᱱᱟᱥᱮᱱᱟᱜ ᱯᱮ ᱵᱟᱲᱟᱭ ᱦᱚᱪᱚᱧᱟ᱾ ᱟᱞᱮ ᱥᱮᱫ ᱦᱚᱸᱞᱮ ᱟᱹᱜᱩ ᱫᱚᱦᱚ ᱯᱮᱭᱟᱞᱮ, ᱫᱚᱦᱚ ᱠᱟᱛᱮᱫ ᱜᱚᱴᱟ ᱫᱤᱥᱚᱢ ᱠᱚᱞᱮ ᱩᱫᱩᱜ ᱟᱯᱮᱭᱟ᱾ ᱟᱨ ᱱᱮᱛᱟᱨ ᱢᱟ ᱞᱟᱭᱤᱵᱷ ᱨᱮᱜᱮ ᱵᱟᱢ ᱜᱮᱢ ᱦᱤᱡᱩᱜ ᱠᱟᱱᱟ ᱥᱟᱨᱤᱛᱟ ᱠᱩᱲᱤ᱾ ᱦᱮᱸ, ᱱᱮᱛᱟᱨ ᱢᱟ ᱞᱟᱭᱤᱵᱷ ᱨᱮᱜᱮ ᱟᱹᱰᱤ ᱠᱚᱢ ᱫᱷᱟᱨᱟᱢ ᱦᱤᱡᱩᱜ ᱛᱟᱵᱚᱱᱟ ᱟᱨ ᱟᱹᱰᱤ ᱠᱚᱢ ᱴᱟᱭᱤᱢ ᱮᱢ ᱦᱤᱡᱩᱜ ᱛᱟᱵᱚᱱᱟ᱾ ᱢᱮᱠᱥᱤᱢᱟᱢ ᱟᱫᱷᱟ ᱜᱷᱚᱱᱴᱟ, 1 ᱜᱷᱚᱱᱴᱟ ᱛᱟᱦᱮᱱ ᱛᱟᱵᱚᱱ ᱢᱮ, ᱛᱟᱛᱮ ᱪᱤᱠᱟᱹᱜᱼᱟ, ᱣᱟᱪ ᱴᱟᱭᱤᱢ ᱦᱚᱸ ᱵᱟᱲᱦᱟᱜ ᱛᱟᱢᱟ, ᱥᱟᱶᱛᱮ ᱥᱟᱵᱥᱠᱨᱟᱭᱵᱟᱨ ᱦᱚᱸᱠᱚ ᱵᱟᱲᱦᱟᱜ ᱟᱠᱚ᱾ ᱟᱨ ᱠᱚᱢ ᱠᱚᱢ ᱥᱚᱢᱚᱭ ᱛᱟᱦᱮᱸ ᱞᱮᱱᱠᱷᱟᱱ ᱚᱱᱠᱟ ᱢᱟ ᱵᱟᱠᱚ ᱛᱟᱦᱮᱱ ᱞᱟᱹᱜᱤᱫ, ᱵᱟᱠᱚ ᱵᱟᱲᱦᱟᱣ ᱞᱟᱹᱜᱤᱫᱚᱜᱼᱟ, ᱣᱟᱪ ᱴᱟᱭᱤᱢ ᱦᱚᱸ ᱵᱟᱹᱲᱛᱤ ᱵᱟᱝ ᱦᱤᱡᱩᱜᱼᱟ᱾ ᱵᱟᱹᱲᱛᱤ ᱴᱟᱭᱤᱢ ᱧᱚᱜ ᱛᱟᱦᱮᱱ ᱛᱟᱵᱚᱱ ᱢᱮ, ᱥᱚᱢᱚᱭ ᱛᱟᱦᱮᱱ ᱨᱮ, ᱥᱚᱢᱚᱭ ᱡᱮ ᱦᱤᱞᱳᱜ ᱮᱢ ᱧᱟᱢᱟ, 1 ᱜᱷᱚᱱᱴᱟ, 1 ᱜᱷᱚᱱᱴᱟ ᱞᱮᱠᱟ ᱫᱚ ᱛᱟᱦᱮᱱ ᱛᱟᱵᱚᱱ ᱢᱮ᱾ ᱱᱟᱣᱟ ᱥᱟᱵᱥᱠᱨᱟᱭᱵᱟᱨ ᱦᱚᱸᱠᱚ ᱵᱟᱲᱦᱟᱜ ᱟᱠᱚ ᱞᱟᱭᱤᱵᱷ ᱨᱮ ᱥᱮᱴᱮᱨ ᱞᱮᱱᱠᱷᱟᱱ᱾ ᱟᱨ ᱥᱟᱱᱟᱢ ᱠᱚᱜᱮ ᱢᱮᱛᱟ ᱠᱚᱢ, ᱪᱮᱱᱮᱞ ᱨᱮ ᱡᱟᱦᱟᱸᱭ ᱠᱚᱯᱮ ᱱᱟᱣᱟ ᱜᱮᱛᱟ ᱵᱚᱱᱟ, ᱥᱟᱵᱥᱠᱨᱟᱭᱤᱵᱽ ᱛᱟᱵᱚᱱ ᱯᱮ᱾ ᱱᱚᱝᱠᱟ ᱠᱟᱛᱮᱫ ᱥᱟᱵᱥᱠᱨᱟᱭᱵᱟᱨ ᱵᱟᱲᱦᱟᱣ ᱦᱩᱭᱩᱜᱼᱟ᱾ ᱥᱟᱶᱛᱮ ᱪᱮᱫ ᱤᱧ ᱞᱟᱹᱭᱟ ᱫᱟᱫᱟ, ᱴᱟᱭᱤᱢ ᱜᱮ ᱵᱟᱹᱧ ᱧᱟᱢ ᱮᱫᱟ ᱢᱚᱡᱽ ᱛᱮ᱾ ᱟᱪᱪᱷᱟ, ᱡᱩᱫᱤ ᱴᱟᱭᱤᱢ ᱠᱚᱢ ᱧᱟᱢ ᱛᱟᱵᱚᱱᱟ, ᱵᱟᱹᱲᱛᱤ ᱴᱟᱭᱤᱢ ᱧᱚᱜ ᱛᱟᱦᱮᱱ ᱛᱟᱵᱚᱱ ᱢᱮ, ᱪᱤᱠᱟᱹᱜᱼᱟ, ᱣᱟᱪ ᱴᱟᱭᱤᱢ ᱦᱚᱸ ᱵᱟᱲᱦᱟᱜᱼᱟ, ᱥᱟᱶᱛᱮ ᱥᱟᱵᱥᱠᱨᱟᱭᱵᱟᱨ ᱦᱚᱸᱠᱚ ᱵᱟᱲᱦᱟᱜ ᱟᱠᱚ᱾ ᱟᱨ ᱥᱟᱱᱟᱢ ᱠᱚᱜᱮᱢ ᱞᱟᱹᱭ ᱫᱟᱲᱮᱭᱟᱠᱚᱣᱟ ᱡᱮ ᱱᱚᱣᱟ ᱪᱮᱱᱮᱞ ᱥᱟᱵᱥᱠᱨᱟᱭᱤᱵᱽ ᱠᱟᱜ ᱯᱮ᱾ ᱵᱟᱹᱲᱛᱤ ᱴᱟᱭᱤᱢ ᱛᱟᱦᱮᱸ ᱨᱮᱫᱚ ᱦᱟᱸᱜ ᱵᱟᱹᱲᱛᱤ ᱴᱟᱭᱤᱢ ᱠᱟᱛᱮᱫ ᱜᱮ ᱛᱟᱦᱮᱱ ᱢᱮ᱾ ᱟᱨ ᱠᱚᱢ ᱥᱚᱢᱚᱭ ᱨᱮ ᱛᱟᱦᱮᱸ ᱞᱮᱱᱠᱷᱟᱱ ᱢᱟ, ᱱᱟᱣᱟ ᱪᱮᱱᱮᱞ ᱠᱟᱱᱟ ᱛᱚ ᱦᱟᱸᱜ, ᱵᱟᱠᱚ ᱤᱭᱟᱹ ᱜᱚᱫᱟ᱾ ᱟᱨ ᱪᱮᱫ ᱤᱧ ᱢᱮᱱ ᱛᱟᱵᱚᱱᱟ, ᱛᱤ ᱢᱟ ᱫᱚᱢᱮᱧ ᱛᱩᱞ ᱮᱫᱟ, ᱦᱟᱹᱥᱩᱧ ᱠᱟᱱᱟ᱾ ᱟᱨ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱢᱟ ᱤᱧ ᱯᱟᱦᱴᱟ ᱠᱷᱚᱱᱟᱜ ᱢᱩᱪᱟᱹᱫ ᱡᱚᱦᱟᱨᱤᱧ ᱮᱢᱟ ᱵᱚᱱᱟ᱾ ᱟᱨ ᱱᱚᱣᱟ ᱥᱳᱱᱟᱢᱟᱞᱟ ᱵᱞᱚᱜ ᱥᱮᱫ ᱠᱷᱚᱱᱟᱜ ᱥᱟᱱᱟᱢ ᱠᱚᱜᱮ ᱥᱟᱹᱜᱩᱱ ᱧᱤᱫᱟᱹ, ᱥᱟᱶᱛᱮ ᱜᱩᱰ ᱱᱟᱭᱤᱴ᱾ ᱟᱨ ᱪᱮᱫ ᱤᱧ ᱢᱮᱱ ᱛᱟᱵᱚᱱᱟ, ᱤᱱᱟᱹ ᱠᱚᱜᱮᱧ ᱢᱮᱱ ᱛᱟᱵᱚᱱᱟ᱾ ᱢᱟ ᱛᱚᱵᱮ ᱵᱤᱫᱟᱹᱭ ᱦᱟᱛᱟᱣ ᱤᱫᱟᱹᱧ ᱥᱤᱥᱴᱟᱨ ᱮᱱᱰ ᱵᱨᱟᱫᱟᱨ᱾ ᱦᱮᱸ, ᱟᱭᱢᱟ ᱥᱟᱨᱦᱟᱣ ᱤᱧ ᱯᱟᱦᱴᱟ ᱠᱷᱚᱱᱟᱜ ᱦᱚᱸ᱾ ᱟᱨ ᱟᱹᱰᱤ ᱟᱭᱢᱟ ᱜᱷᱟᱹᱲᱤ ᱜᱮᱵᱚ ᱛᱟᱦᱮᱸᱭᱮᱱᱟ᱾ ᱟᱪᱪᱷᱟ ᱫᱟᱫᱟ, ᱟᱜᱟᱨ ᱞᱟᱭᱤᱵᱷ ᱤᱧ ᱪᱟᱹᱞᱩᱭ ᱠᱷᱟᱱ ᱠᱳᱭ ᱟᱨ ᱨᱤᱱᱤᱡ ᱠᱟᱹᱭ ᱥᱮᱨᱮᱧ ᱟᱸᱡᱚᱢ ᱠᱷᱟᱡ ᱠᱚᱯᱤᱨᱟᱭᱤᱴ ᱦᱤᱡᱩᱜᱼᱟ ᱥᱮ ᱪᱮᱫ? ᱥᱮᱨᱮᱧ ᱠᱚ, ᱡᱚᱠᱷᱚᱱ ᱞᱟᱭᱤᱵᱷ ᱮᱢ ᱪᱟᱹᱞᱩᱭᱟ, ᱚᱸᱰᱮ ᱫᱚ ᱥᱮᱨᱮᱧ ᱠᱚ ᱟᱞᱚ ᱪᱟᱹᱞᱩᱜ ᱢᱟ, ᱥᱩᱫᱷᱩ ᱟᱢᱟᱜ ᱨᱚᱲ, ᱟᱢᱟᱜ ᱨᱚᱲ ᱵᱮᱜᱚᱨ ᱮᱴᱟᱜ ᱟᱣᱟᱡᱽ ᱟᱞᱚ ᱛᱟᱦᱮᱱ ᱢᱟ᱾ ᱚᱱᱠᱟᱱᱟᱜ ᱥᱮᱨᱮᱧ ᱞᱮᱠᱟᱱᱟᱜ ᱠᱚᱫᱚ, ᱢᱤᱭᱩᱡᱤᱠ ᱵᱚᱞᱚ, ᱥᱮᱨᱮᱧ ᱵᱚᱞᱚ, ᱚᱱᱠᱟᱱᱟᱜ ᱟᱞᱚ ᱛᱟᱦᱮᱱ ᱢᱟ, ᱛᱟᱛᱮ ᱪᱤᱠᱟᱹᱜᱼᱟ, ᱠᱚᱯᱤᱨᱟᱭᱤᱴ ᱦᱩᱭᱩᱜᱼᱟ ᱟᱨ ᱮᱴᱟᱜ ᱦᱚᱲ ᱴᱷᱮᱱ ᱵᱟᱝ ᱪᱟᱞᱟᱜᱼᱟ᱾ ᱚᱱᱠᱟᱱᱟᱜ ᱟᱞᱚ ᱛᱟᱦᱮᱱ ᱢᱟ, ᱵᱟᱹᱲᱛᱤ ᱠᱟᱭᱛᱮ ᱢᱤᱭᱩᱡᱤᱠ ᱠᱚ ᱟᱞᱚ ᱛᱟᱦᱮᱱ ᱢᱟ᱾ ᱟᱢᱟᱜ ᱨᱚᱲ ᱜᱮ ᱥᱩᱫᱷᱩ, ᱦᱚᱸᱜᱼᱚᱭ ᱡᱮᱢᱚᱱ ᱤᱧᱤᱧ ᱪᱟᱹᱞᱩ ᱟᱠᱟᱫ ᱛᱟᱵᱚᱱᱟ, ᱠᱳᱱᱳ ᱟᱣᱟᱡᱽ ᱵᱟᱹᱱᱩᱜᱼᱟ ᱟᱥᱮ ᱯᱟᱥᱮ ᱨᱮ, ᱥᱩᱫᱷᱩ ᱤᱧᱟᱹᱜ ᱨᱚᱲ ᱜᱮ ᱛᱟᱦᱮᱱ ᱠᱟᱱᱟ᱾ ᱱᱤᱭᱟᱹ ᱠᱷᱟᱱ ᱫᱚ ᱱᱟᱣᱟ ᱚᱰᱤᱭᱮᱱᱥ ᱴᱷᱮᱱ ᱪᱟᱞᱟᱜᱼᱟ᱾ ᱟᱨ ᱡᱩᱫᱤ ᱢᱤᱭᱩᱡᱤᱠᱮᱢ ᱪᱟᱹᱞᱩᱭᱟ, ᱤᱭᱩᱴᱩᱵᱽ ᱨᱮᱱᱟᱜ ᱮᱞᱜᱳᱨᱤᱫᱟᱢ ᱡᱟᱦᱟᱸᱭ ᱠᱟᱹᱢᱤ ᱠᱟᱱᱟ, ᱪᱷᱩᱲᱭᱟᱹᱣᱟᱭ, ᱱᱟᱣᱟ ᱱᱟᱣᱟ ᱦᱚᱲ ᱴᱷᱮᱱ ᱵᱟᱭ ᱪᱷᱩᱲᱭᱟᱹᱣᱟ, ᱥᱟᱶᱛᱮ ᱠᱚᱯᱤᱨᱟᱭᱤᱴ ᱦᱚᱸ ᱦᱤᱡᱩᱜᱼᱟ᱾ ᱟᱨ ᱥᱮᱨᱮᱧ ᱠᱚ ᱟᱞᱚᱢ ᱪᱟᱹᱞᱩᱭᱟ ᱞᱟᱭᱤᱵᱷ ᱪᱟᱹᱞᱩ ᱠᱟᱛᱮᱫ ᱫᱚ᱾ ᱠᱚᱯᱤᱨᱟᱭᱤᱴ ᱦᱤᱡᱩᱜᱼᱟ᱾ ᱱᱤᱛᱚᱜ ᱯᱨᱚᱵᱞᱮᱢ ᱵᱟᱝ ᱦᱤᱡᱩᱜᱼᱟ, ᱛᱟᱭᱱᱚᱢ ᱛᱮ ᱠᱚᱯᱤᱨᱟᱭᱤᱴ ᱠᱚ ᱵᱟᱹᱭᱥᱟᱹᱣᱟ ᱠᱚ ᱪᱮᱱᱮᱞ ᱨᱮ᱾ ᱛᱟᱦᱚᱞᱮ ᱪᱮᱱᱮᱞ ᱢᱚᱱᱤᱴᱟᱭᱡᱮᱥᱚᱱ ᱨᱮᱦᱚᱸ ᱵᱟᱝ ᱤᱭᱟᱹ ᱚᱱᱚᱜᱼᱟ, ᱟᱹᱰᱤ ᱨᱚᱠᱚᱢ ᱥᱚᱢᱚᱥᱥᱟ ᱦᱤᱡᱩᱜᱼᱟ᱾ ᱡᱚᱠᱷᱚᱱ ᱞᱟᱭᱤᱵᱷ ᱮᱢ ᱪᱟᱹᱞᱩᱭᱟ, ᱡᱮᱢᱚᱱ ᱱᱚᱜᱼᱚᱭ ᱱᱤᱛᱚᱜ ᱤᱧᱤᱧ ᱪᱟᱹᱞᱩ ᱟᱠᱟᱫ ᱛᱟᱵᱚᱱᱟ, ᱠᱳᱱᱳ ᱟᱣᱟᱡᱽ ᱵᱟᱹᱱᱩᱜᱼᱟ, ᱢᱟᱱᱮ ᱢᱤᱭᱩᱡᱤᱠ ᱞᱮᱠᱟᱱᱟᱜ ᱟᱣᱟᱡᱽ ᱜᱮ ᱵᱟᱹᱱᱩᱜᱼᱟ᱾ ᱱᱚᱝᱠᱟᱱ ᱥᱚᱢᱚᱭ ᱨᱮ ᱪᱟᱹᱞᱩ ᱦᱩᱭᱩᱜᱼᱟ, ᱡᱮᱢᱚᱱ ᱥᱩᱱᱥᱟᱱ ᱛᱟᱦᱮᱱ ᱢᱟ, ᱥᱩᱫᱷᱩ ᱟᱢᱟᱜ ᱨᱚᱲ ᱟᱨ ᱟᱢᱨᱮᱱ ᱚᱰᱤᱭᱮᱱᱥ ᱡᱟᱦᱟᱸ ᱠᱚ ᱛᱟᱦᱮᱱᱟᱠᱚ ᱩᱱᱠᱩᱣᱟᱜ ᱛᱮᱞᱟ ᱠᱚᱢ ᱮᱢᱟ, ᱠᱚᱢᱮᱱᱴ ᱠᱚᱢ ᱨᱤᱯᱞᱟᱭᱟ, ᱟᱨ ᱱᱟᱯᱟᱭ ᱫᱷᱟᱨᱟ ᱨᱚᱲ ᱟᱠᱚ ᱠᱷᱟᱱ ᱜᱮ ᱦᱟᱸᱜ ᱟᱹᱰᱤ ᱜᱷᱟᱹᱲᱤ ᱠᱚ ᱛᱟᱦᱮᱱᱟᱠᱚ᱾ ᱡᱟᱥᱴ ᱳᱭᱮᱴ ᱢᱤ, ᱞᱟᱭᱤᱵᱷ ᱨᱮ ᱟᱨ ᱠᱚᱢᱮᱱᱴ ᱨᱮ SMS ᱜᱮ ᱵᱟᱭ ᱦᱩᱭᱩᱜᱼᱟᱭ᱾ ᱟᱪᱪᱷᱟ, ᱴᱷᱤᱠ ᱜᱮᱭᱟ᱾ ᱱᱩᱭ ᱢᱟ MB ᱪᱟᱵᱟ ᱟᱠᱟᱱ ᱛᱟᱭᱟ ᱦᱟᱸᱜ, ᱡᱤᱭᱟᱹᱞ ᱡᱷᱟᱨᱱᱟᱭ ᱞᱟᱹᱭᱫᱟᱭ᱾ 90% ᱮ ᱞᱟᱹᱭᱮᱫ ᱛᱟᱭ ᱛᱟᱦᱮᱸᱫ᱾ ᱟᱨ ᱥᱟᱨᱤᱛᱟ ᱠᱩᱲᱤ, ᱱᱤᱭᱟᱹᱜᱤᱧ ᱢᱮᱛᱟᱢᱟ, ᱡᱚᱠᱷᱚᱱ ᱞᱟᱭᱤᱵᱷ ᱮᱢ ᱪᱟᱹᱞᱩᱭᱟ, ᱢᱤᱭᱩᱡᱤᱠ ᱠᱚᱫᱚ ᱟᱞᱚ ᱪᱟᱹᱞᱩᱜ ᱢᱟ, ᱟᱨ ᱠᱚᱢᱮᱱᱴ ᱠᱚ ᱱᱟᱯᱟᱭ ᱵᱷᱟᱵᱽᱛᱮ ᱨᱤᱯᱞᱟᱭ ᱛᱟᱠᱚ ᱢᱮ ᱦᱟᱸᱜ᱾ ᱟᱨ ᱠᱩᱲᱤ ᱜᱤᱫᱽᱨᱟᱹ ᱠᱟᱱᱟᱢ, ᱢᱟᱱᱮ ᱟᱹᱰᱤ ᱡᱟᱹᱥᱛᱤ ᱠᱷᱚᱱ ᱡᱟᱹᱥᱛᱤ ᱠᱚ ᱠᱚᱢᱮᱱᱴ ᱵᱚᱞᱚᱱᱟ ᱛᱚ᱾ ᱟᱨ ᱚᱰᱤᱭᱮᱱᱥ ᱥᱟᱝ ᱵᱷᱟᱜᱮ ᱧᱚᱜ ᱵᱮᱵᱚᱦᱟᱨ ᱫᱚᱦᱚᱭ ᱢᱮ᱾ ᱵᱮᱵᱚᱦᱟᱨ ᱵᱚᱞᱛᱮ ᱪᱮᱫᱠᱟ, ᱵᱮᱥ ᱫᱷᱟᱨᱟ ᱠᱚᱢᱮᱱᱴ ᱠᱚᱢ ᱨᱤᱯᱞᱟᱭ ᱞᱮᱠᱷᱟᱱ ᱜᱮ ᱱᱤᱭᱟᱹ ᱜᱮ ᱵᱮᱵᱚᱦᱟᱨ ᱠᱟᱱᱟ᱾ ᱱᱟᱯᱟᱭ ᱫᱷᱟᱨᱟ ᱠᱩᱞᱤ ᱠᱚᱢ, ᱚᱠᱟ ᱫᱤᱥᱚᱢ ᱠᱷᱚᱱ, ᱪᱮᱫ ᱞᱮᱠᱟ ᱢᱮᱱᱟᱜ ᱠᱚᱣᱟ ᱵᱟᱹᱱᱩᱜ ᱠᱚᱣᱟ, ᱱᱤᱝᱠᱟᱹ᱾ ᱟᱨ ᱵᱮᱠᱜᱨᱟᱣᱩᱱᱰ ᱨᱮ ᱢᱤᱭᱩᱡᱤᱠ ᱟᱞᱚᱢ ᱪᱟᱹᱞᱩᱭᱟ, ᱢᱤᱭᱩᱡᱤᱠ ᱜᱮ ᱟᱞᱚ ᱪᱟᱹᱞᱩᱜ ᱢᱟ, ᱡᱮᱢᱚᱱ ᱥᱩᱱᱥᱟᱱ, ᱟᱢᱟᱜ ᱨᱚᱲ ᱵᱮᱜᱚᱨ ᱮᱴᱟᱜ ᱦᱚᱲᱟᱜ ᱢᱤᱭᱩᱡᱤᱠ ᱠᱚ ᱟᱞᱚ ᱟᱸᱡᱚᱢ ᱢᱟ᱾ ᱢᱤᱭᱩᱡᱤᱠ ᱵᱟᱹᱲᱛᱤ ᱠᱟᱭᱛᱮ ᱥᱮᱨᱮᱧ ᱨᱮᱱᱟᱜ ᱢᱤᱭᱩᱡᱤᱠ ᱠᱚ, ᱚᱱᱟ ᱠᱚᱫᱚ ᱠᱚᱯᱤᱨᱟᱭᱤᱴ ᱦᱤᱡᱩᱜᱼᱟ᱾ ᱤᱧ ᱢᱟ ᱡᱟᱦᱟᱸ ᱞᱟᱭᱤᱵᱷ ᱨᱮ ᱪᱟᱞᱟᱣ ᱢᱟ, ᱚᱱᱟ ᱜᱷᱟᱹᱲᱤᱡ ᱜᱮ ᱥᱮᱨᱮᱧ ᱟᱲᱟᱜ ᱠᱟᱛᱮ ᱠᱚ ᱦᱤᱡᱩᱜᱼᱟ᱾ ᱩᱱᱠᱩ ᱢᱮᱛᱟ ᱠᱚᱢ, ᱟᱞᱚᱯᱮ ᱦᱤᱡᱩᱜᱼᱟ, ᱤᱧ ᱫᱚ ᱞᱟᱭᱤᱵᱷ ᱤᱧ ᱪᱟᱹᱞᱩ ᱟᱠᱟᱫᱟ, ᱥᱮᱨᱮᱧ ᱠᱚᱫᱚ ᱟᱞᱚᱯᱮ ᱦᱤᱡᱩᱜᱼᱟ᱾ ᱡᱩᱫᱤ ᱯᱮ ᱫᱟᱲᱮᱭᱟᱜ ᱠᱷᱟᱱ ᱤᱧ ᱥᱟᱶ ᱨᱮ ᱛᱟᱦᱮᱱ ᱯᱮ, ᱟᱨ ᱱᱚᱰᱮ ᱠᱚᱢᱮᱱᱴ ᱵᱚᱱ ᱧᱮᱞ ᱛᱟᱠᱚᱣᱟ, ᱨᱤᱯᱞᱟᱭ ᱛᱟᱠᱚᱣᱟ ᱵᱚᱱ, ᱟᱨ ᱥᱮᱨᱮᱧ ᱟᱞᱚᱢ ᱟᱲᱟᱜᱟ, ᱠᱚᱯᱤᱨᱟᱭᱤᱴ ᱦᱤᱡᱩᱜᱼᱟ᱾ ᱛᱟᱦᱚᱞᱮ ᱵᱷᱤᱰᱤᱭᱳ ᱴᱟᱜ ᱜᱮ ᱟᱢᱟᱜ ᱤᱭᱩᱴᱩᱵᱽ ᱨᱮ ᱠᱟᱹᱢᱤ ᱜᱮ ᱵᱮᱠᱟᱨ ᱩᱛᱟᱹᱨᱚᱜ ᱛᱟᱢᱟ᱾ ᱢᱟᱱᱮ ᱠᱳᱱᱳ ᱠᱟᱹᱢᱤ ᱨᱮᱜᱮ ᱵᱟᱭ, ᱠᱚᱯᱤᱨᱟᱭᱤᱴ ᱡᱩᱫᱤ ᱦᱤᱡᱩᱜᱼᱟ ᱥᱮ ᱵᱮᱠᱟᱨ ᱩᱛᱟᱹᱨᱚᱜᱼᱟ᱾ ᱯᱮᱭᱟ ᱠᱚᱯᱤᱨᱟᱭᱤᱴ ᱡᱩᱫᱤ ᱦᱤᱡᱩᱜᱼᱟ, ᱛᱟᱦᱚᱞᱮ ᱥᱴᱨᱟᱭᱤᱠ ᱡᱩᱫᱤ ᱦᱤᱡᱩᱜᱼᱟ, ᱛᱟᱭᱱᱚᱢ ᱠᱚᱯᱤᱨᱟᱭᱤᱴ ᱦᱮᱡ ᱯᱚᱨᱮ ᱯᱮᱭᱟ ᱨᱮᱫᱚ ᱥᱴᱨᱟᱭᱤᱠ ᱠᱚ ᱮᱢᱚᱜᱼᱟ ᱠᱚ᱾ ᱟᱪᱪᱷᱟ, ᱵᱟᱭ ᱫᱟᱫᱟ, ᱵᱤᱫᱟᱹᱭ ᱡᱚᱦᱟᱨ᱾ ᱟᱪᱪᱷᱟ, ᱡᱚᱦᱟᱨ ᱜᱮ ᱤᱧ ᱯᱟᱦᱴᱟ ᱠᱷᱚᱱᱟᱜ, ᱡᱤᱭᱟᱹᱞ ᱡᱷᱟᱨᱱᱟ, ᱡᱚᱦᱟᱨ ᱜᱮ᱾ ᱢᱮᱛᱟ ᱠᱚᱢ ᱟᱞᱚ ᱥᱮᱨᱮᱧ ᱟᱲᱟᱜ ᱠᱟᱛᱮ ᱫᱚ ᱟᱞᱚᱯᱮ ᱦᱤᱡᱩᱜᱼᱟ ᱤᱧ ᱴᱷᱮᱱ, ᱮᱢᱱᱤ ᱜᱮ ᱦᱤᱡᱩᱜ ᱯᱮ᱾ ᱫᱚᱨᱠᱟᱨ ᱦᱩᱭᱩᱜᱼᱟ, ᱤᱧᱟᱹᱜ ᱵᱷᱤᱰᱤᱭᱳ ᱨᱮᱯᱮ ᱛᱟᱦᱮᱱ ᱠᱷᱟᱱ ᱦᱟᱸᱜ ᱨᱚᱯᱚᱲ ᱯᱮ, ᱠᱚᱢᱮᱱᱴ ᱠᱚᱧ ᱨᱤᱯᱞᱟᱭ ᱫᱟ, ᱟᱸᱡᱚᱢ ᱯᱮ᱾ ᱟᱨ ᱥᱮᱨᱮᱧ ᱠᱚᱫᱚ ᱟᱞᱚᱯᱮ ᱟᱲᱟᱜᱟ, ᱠᱚᱯᱤᱨᱟᱭᱤᱴ ᱦᱤᱡᱩᱜᱼᱟ᱾ ᱟᱪᱪᱷᱟ, ᱢᱟ ᱦᱟᱸᱜ ᱱᱤᱛ ᱫᱚ ᱤᱧ ᱦᱚᱸ ᱵᱤᱫᱟᱹᱭᱤᱧ ᱦᱟᱛᱟᱣ ᱛᱟᱵᱚᱱᱟ᱾ ᱟᱨ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱥᱟᱨᱤᱛᱟ ᱠᱩᱲᱤ, ᱤᱱᱟᱹᱜᱤᱧ ᱢᱮᱛᱟᱢᱟ, ᱡᱚᱠᱷᱚᱱ ᱞᱟᱭᱤᱵᱷ ᱮᱢ ᱪᱟᱹᱞᱩᱭᱟ, ᱵᱟᱹᱲᱛᱤ ᱴᱟᱭᱤᱢ ᱛᱟᱦᱮᱱ ᱛᱟᱢᱟ ᱡᱚᱠᱷᱚᱱ, ᱛᱚᱠᱷᱚᱱ ᱪᱟᱹᱞᱩᱭ ᱢᱮ᱾ ᱞᱟᱭᱤᱵᱷ ᱨᱮ ᱡᱮᱛ ᱜᱷᱟᱹᱲᱤᱢ ᱛᱟᱦᱮᱱᱟ, ᱱᱟᱣᱟ ᱥᱟᱵᱥᱠᱨᱟᱭᱵᱟᱨ ᱦᱚᱸᱢ ᱧᱟᱢ ᱠᱚᱣᱟ, ᱥᱟᱶᱛᱮ ᱱᱟᱣᱟ ᱚᱰᱤᱭᱮᱱᱥ ᱠᱚᱦᱚᱸᱢ ᱧᱟᱢ ᱠᱚᱣᱟ᱾ ᱴᱷᱤᱠ ᱜᱮᱭᱟ ᱫᱟᱫᱟ, ᱚᱲᱟᱜ ᱪᱟᱞᱟᱣ ᱛᱚᱵᱮ ᱟᱹᱰᱤ ᱛᱮᱭᱟᱨᱚᱜ ᱠᱟᱱᱟ᱾ ᱟᱪᱪᱷᱟ, ᱴᱷᱤᱠ ᱜᱮᱭᱟ᱾ ᱢᱟ ᱛᱟᱦᱚᱞᱮ ᱛᱮᱛᱟᱝ ᱥᱮᱨᱟᱞᱤ ᱠᱤᱥᱠᱩ ᱦᱟᱸᱜ ᱤᱧ ᱯᱟᱦᱴᱟ ᱠᱷᱚᱱᱟᱜ ᱦᱚᱸ ᱡᱚᱦᱟᱨ, ᱟᱨ ᱡᱷᱟᱨᱱᱟ ᱢᱟ ᱤᱧ ᱯᱟᱦᱴᱟ ᱠᱷᱚᱱᱟᱜ ᱦᱚᱸ ᱢᱩᱪᱟᱹᱫ ᱡᱚᱦᱟᱨ, ᱥᱟᱶᱛᱮ ᱥᱟᱨᱤᱛᱟ ᱠᱩᱲᱤ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ, ᱟᱨ ᱱᱟᱯᱟᱭ ᱛᱮ ᱛᱟᱦᱮᱱ ᱛᱟᱵᱚᱱ ᱯᱮ ᱥᱟᱱᱟᱢ ᱠᱚᱜᱮ᱾ ᱟᱨ ᱪᱮᱫ ᱤᱧ ᱢᱮᱱ ᱛᱟᱵᱚᱱᱟ, ᱱᱤᱭᱟᱹ ᱢᱮᱱ ᱠᱟᱛᱮ ᱜᱮ ᱞᱟᱭᱤᱵᱷ ᱤᱧ ᱵᱚᱱᱫᱚᱭᱮᱫ ᱛᱟᱵᱚᱱᱟ᱾ ᱟᱹᱰᱤ ᱜᱷᱟᱹᱲᱤᱡ ᱜᱮ ᱞᱟᱭᱤᱵᱷ ᱨᱤᱧ ᱦᱩᱭᱮᱱ ᱛᱟᱵᱚᱱᱟ, 1 ᱜᱷᱚᱱᱴᱟ 40 ᱢᱤᱱᱤᱴ ᱤᱧ ᱦᱩᱭᱮᱱ ᱛᱟᱵᱚᱱᱟ᱾ ᱱᱚᱛᱮ ᱢᱟ ᱪᱮᱫ ᱦᱚᱸ ᱵᱟᱭ ᱧᱮᱞᱚᱜ ᱠᱟᱱᱟ, ᱦᱚᱸᱜᱼᱚᱭ ᱦᱟᱱᱛᱮ ᱟᱞᱚ ᱠᱚᱦᱚᱸ ᱠᱚ ᱡᱩᱞ ᱟᱠᱟᱫᱟ ᱠᱚ, ᱟᱨ ᱱᱚᱛᱮ ᱢᱟ ᱯᱩᱨᱟᱹᱴᱟ ᱜᱮ ᱧᱩᱛ ᱟᱠᱟᱱᱟ ᱦᱟᱸᱜ᱾ ᱵᱟᱭ ᱵᱟᱭ ᱫᱟᱫᱟ, ᱦᱮᱸ, ᱵᱟᱭ ᱵᱟᱭ ᱥᱟᱱᱟᱢ ᱠᱚᱜᱮ᱾ ᱱᱟᱯᱟᱭ ᱛᱮ ᱛᱟᱦᱮᱱ ᱛᱟᱵᱚᱱ ᱯᱮ᱾ ᱟᱫᱚ ᱵᱟᱹᱲᱛᱤ ᱠᱤᱪᱷᱩ ᱵᱟᱹᱧ ᱞᱟᱹᱭᱮᱫ ᱛᱟᱵᱚᱱᱟ ᱦᱟᱸᱜ, ᱤᱧ ᱦᱚᱸ ᱨᱮᱭᱟᱲ ᱟᱠᱟᱫᱤᱧᱟ ᱦᱟᱸᱜ᱾ ᱡᱟᱠᱮᱴ ᱠᱚ ᱥᱳᱭᱮᱴᱟᱨ ᱠᱚᱧ ᱦᱚᱨᱚᱜᱟ ᱦᱟᱸᱜ᱾ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱢᱟ, ᱴᱟᱴᱟ, ᱵᱟᱭ ᱵᱟᱭ᱾